ᱥᱟᱱᱟᱢ ᱠᱚᱜᱮ ᱡᱚᱦᱟᱨ᱾ ᱮᱦᱚᱵ ᱨᱮ ᱪᱮᱫ ᱞᱤᱧ ᱨᱚᱲᱟ, ᱡᱟᱦᱟᱱᱟᱜ ᱜᱮᱞᱤᱧ ᱨᱚᱲ ᱠᱮᱫ, ᱟᱫᱚ ᱟᱹᱞᱤᱧᱟᱜ ᱯᱚᱨᱤᱪᱚᱭ ᱮᱢ ᱟᱛᱮ ᱪᱮᱫ ᱯᱷᱟᱭᱫᱟ ᱦᱩᱭᱩᱜᱼᱟ? ᱡᱟᱦᱟᱸ ᱠᱚ ᱢᱮᱱᱟ, ᱫᱤᱠᱩ ᱫᱚᱠᱚ ᱢᱮᱱᱟ ᱯᱚᱨᱤᱪᱚᱭ ᱫᱚ ᱟᱯ ᱠᱤ ᱛᱟᱨᱤᱯᱷ, ᱤᱱᱠᱟ ᱛᱟᱨᱤᱯᱷ, ᱤᱱᱠᱟ ᱛᱟᱨᱤᱯᱷ ᱵᱟᱛᱟᱭᱮ᱾ ᱛᱚ ᱤᱧᱟᱹᱜ ᱛᱟᱨᱤᱯᱷ ᱡᱮ ᱤᱧᱟᱹᱜ ᱯᱚᱨᱤᱪᱚᱭ ᱡᱟᱦᱟᱸ ᱠᱚ ᱢᱮᱱᱟ ᱤᱱᱴᱨᱳᱰᱟᱠᱥᱚᱱ, ᱤᱧᱟᱹᱜ ᱛᱟᱨᱤᱯᱷ ᱨᱮᱱᱟᱜ ᱠᱳᱭ ᱵᱷᱮᱞᱩ ᱵᱟᱹᱱᱩᱜᱼᱟ᱾ ᱪᱤᱠᱟᱹᱛᱮ ᱱᱟ ᱥᱟᱱᱛᱟᱲᱤ ᱟᱵᱚ ᱦᱚᱲ ᱤᱱᱰᱟᱥᱴᱨᱤ ᱨᱮ ᱱᱟ ᱤᱧ ᱠᱳᱭ ᱥᱩᱯᱟᱨᱥᱴᱟᱨ ᱠᱟᱹᱱᱟᱹᱧ, ᱱᱟ ᱠᱳᱭ ᱱᱮᱛᱟ ᱠᱟᱹᱱᱟᱹᱧ, ᱭᱟ ᱠᱳᱭ ᱥᱤᱝᱜᱟᱨ ᱠᱟᱹᱱᱟᱹᱧ, ᱭᱟ ᱫᱚ ᱪᱤᱞᱤ ᱠᱟᱹᱱᱟᱹᱧ, ᱪᱮᱫ ᱦᱚᱸ ᱵᱟᱝᱟ᱾ ᱤᱧ ᱢᱤᱫᱴᱤᱡ ᱢᱟᱱᱮ ᱥᱟᱫᱷᱟᱨᱚᱱ ᱦᱚᱲ ᱠᱟᱹᱱᱟᱹᱧ, ᱢᱟᱱᱮ ᱟᱹᱰᱤ ᱚᱨᱰᱤᱱᱟᱨᱤ ᱯᱤᱯᱚᱞ, ᱢᱟᱱᱮ ᱢᱤᱫᱴᱤᱡ ᱥᱟᱫᱟ ᱥᱤᱫᱟᱹ ᱦᱚᱲ ᱠᱟᱹᱱᱟᱹᱧ᱾ ᱛᱚ ᱤᱧᱟᱹᱜ ᱯᱚᱨᱤᱪᱚᱭ ᱨᱮᱱᱟᱜ ᱠᱳᱭ ᱡᱚᱨᱩᱨᱤ ᱵᱟᱹᱱᱩᱜᱼᱟ᱾ ᱞᱮᱠᱤᱱ ᱤᱠᱷᱟᱹᱱ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ ᱡᱮ ᱛᱮᱦᱮᱧᱟᱜ ᱵᱷᱤᱰᱤᱭᱳ ᱛᱟᱵᱚ ᱧᱮᱞ ᱯᱮ᱾ ᱟᱹᱰᱤ, ᱱᱚᱣᱟ ᱵᱷᱤᱰᱤᱭᱳ ᱨᱮ ᱟᱹᱰᱤ ᱤᱢᱯᱚᱨᱴᱟᱱᱴ ᱠᱟᱛᱷᱟ ᱠᱚᱨᱮᱱᱟᱜ ᱜᱟᱞᱚᱪ ᱢᱮᱱᱟᱜᱼᱟ᱾ ᱟᱨ ᱱᱚᱣᱟ ᱟᱞᱚᱯᱮ ᱥᱠᱤᱯᱟ, ᱟᱞᱚᱯᱮ ᱯᱟᱨᱚᱢ ᱜᱤᱰᱤᱭᱟ᱾ ᱪᱮᱥᱴᱟᱭᱟᱹᱧ ᱤᱧᱟᱹᱜ ᱠᱟᱛᱷᱟ ᱵᱟᱨᱛᱟ ᱨᱮ ᱵᱳᱨᱤᱝᱱᱮᱥ ᱟᱞᱚ ᱛᱟᱦᱮᱱ ᱢᱟ᱾ ᱟᱯᱮ ᱠᱚ ᱵᱟᱹᱧ ᱵᱳᱨᱤᱝ ᱦᱚᱪᱚ ᱯᱮᱭᱟ, ᱵᱮᱥ ᱵᱮᱥ ᱠᱟᱛᱷᱟᱧ ᱢᱮᱱᱟ᱾ ᱦᱚᱸ, ᱤᱧᱟᱹᱜ ᱛᱷᱚᱯᱲᱟ ᱴᱷᱤᱠ ᱵᱟᱹᱱᱩᱜᱼᱟ, ᱤᱧ ᱢᱤᱫᱴᱤᱡ ᱥᱴᱟᱨ ᱵᱟᱝ ᱠᱟᱹᱱᱟᱹᱧ, ᱤᱧ ᱢᱤᱫᱴᱤᱡ ᱥᱤᱝᱜᱟᱨ ᱪᱮ ᱢᱤᱫᱴᱤᱡ ᱥᱮᱞᱤᱵᱨᱤᱴᱤ ᱵᱟᱝ ᱠᱟᱹᱱᱟᱹᱧ, ᱵᱟᱠᱷᱟᱱ ᱢᱤᱫᱴᱤᱡ ᱞᱤᱰᱟᱨ ᱵᱟᱝ ᱠᱟᱹᱱᱟᱹᱧ, ᱱᱮᱛᱟ ᱵᱟᱝ ᱠᱟᱹᱱᱟᱹᱧ᱾ ᱮᱱ ᱨᱮᱦᱚᱸ ᱤᱧ ᱪᱮᱥᱴᱟᱭᱟ, ᱢᱟᱱᱮ ᱤᱧ ᱪᱷᱩᱴᱟᱹᱣ ᱟᱹᱧ ᱠᱩᱨᱩᱢᱩᱴᱩ ᱡᱮ ᱟᱯᱮ ᱠᱚ ᱤᱧᱟᱹᱜ ᱱᱚᱣᱟ ᱜᱟᱞᱚᱪ ᱟᱠᱷᱲᱟ ᱨᱮ ᱟᱛᱮᱱ ᱮᱵᱷᱮᱱ ᱟᱛᱮ ᱞᱩᱛᱩᱨ ᱵᱤᱫ ᱟᱛᱮ ᱤᱧᱟᱹᱜ ᱠᱟᱛᱷᱟ ᱟᱸᱡᱚᱢ ᱨᱮᱱᱟᱜ ᱪᱮᱫ ᱞᱮᱠᱟ ᱨᱮᱯᱮ ᱨᱤᱠᱟᱹᱭᱟ, ᱥᱟᱯᱲᱟᱣ ᱟᱯᱮ, ᱠᱩᱨᱩᱢᱩᱴᱩ ᱟᱯᱮ, ᱚᱱᱟ ᱵᱟᱠᱷᱨᱟ ᱢᱟᱱᱮ ᱜᱟᱵᱮ ᱫᱷᱟᱨᱟ ᱠᱟᱛᱷᱟ ᱠᱚ ᱟᱨ ᱟᱯᱮᱭᱟᱜ ᱱᱚᱣᱟ ᱡᱟᱦᱟᱸ ᱠᱚ ᱢᱮᱛᱟᱜᱼᱟ ᱱᱚᱣᱟ ᱦᱨᱤᱫᱚᱭ, ᱱᱚᱣᱟ ᱡᱟᱦᱟᱸ ᱠᱚ ᱢᱮᱛᱟᱜᱼᱟ ᱚᱱᱛᱚᱨ ᱢᱚᱱᱮ ᱨᱮ ᱠᱟᱹᱡ ᱪᱩᱢᱩᱞ ᱟᱨ ᱡᱚᱴᱮᱫ ᱵᱟᱡᱟᱣ ᱞᱮᱠᱟᱱ ᱜᱟᱞᱢᱟᱨᱟᱣ ᱠᱚᱧ ᱜᱟᱞᱢᱟᱨᱟᱣᱟ᱾ ᱛᱚ ᱵᱷᱤᱰᱤᱭᱳ ᱮᱦᱚᱵᱟᱵᱚ, ᱤᱱᱟᱹ ᱢᱟᱲᱟᱝ ᱨᱮ ᱠᱟᱹᱡ ᱫᱷᱟᱨᱟ ᱵᱨᱮᱠ ᱤᱧ ᱦᱟᱛᱟᱣᱮᱫᱼᱟ᱾ ᱤᱧᱟᱹᱜ ᱨᱚᱲ ᱨᱮᱱᱟᱜ ᱢᱟᱱᱮ ᱪᱮᱯᱴᱟᱨ ᱥᱮ ᱢᱩᱫᱽᱫᱟ ᱫᱚ ᱱᱚᱣᱟ ᱠᱟᱱᱟ ᱡᱮ ᱱᱚᱣᱟ ᱢᱨᱤᱛᱛᱤᱠᱟ ᱨᱮᱦᱚᱸ ᱟᱨ ᱵᱟᱝᱠᱷᱟᱱ ᱟᱵᱚ ᱵᱷᱟᱨᱚᱛ ᱫᱤᱥᱚᱢ ᱨᱮᱦᱚᱸ ᱥᱮ ᱟᱵᱚ ᱦᱚᱲ ᱡᱟᱦᱟᱸ ᱵᱚ ᱢᱮᱛᱟ ᱠᱚ ᱠᱟᱱᱟ ᱥᱟᱱᱛᱟᱲ, ᱵᱟᱝᱠᱷᱟᱱ ᱦᱚᱲ ᱡᱟᱹᱛᱤ ᱵᱚ ᱢᱮᱛᱟ ᱠᱚ ᱠᱟᱱᱟ᱾ ᱟᱵᱚ ᱱᱚᱛᱮ ᱢᱟᱱᱮ ᱡᱷᱟᱲᱠᱷᱚᱸᱰ ᱠᱷᱚᱱ ᱱᱚᱛᱮ ᱫᱚ ᱪᱮᱫ ᱵᱚ ᱢᱮᱛᱟ ᱠᱚ ᱠᱟᱱᱟ? ᱱᱚᱛᱮ ᱫᱚ ᱥᱟᱱᱛᱟᱲ ᱵᱚ ᱢᱮᱱᱟ᱾ ᱟᱨ ᱦᱟᱱᱛᱮ ᱫᱚ ᱪᱮᱫ ᱠᱚ ᱢᱮᱱᱟ? ᱰᱩᱢᱠᱟᱹ ᱠᱷᱚᱱ ᱦᱟᱱᱟ ᱯᱟᱥᱴᱟ ᱦᱚᱲ᱾ ᱱᱚᱣᱟ ᱦᱚᱲ ᱡᱟᱹᱛᱤ ᱪᱮ ᱢᱟᱱᱣᱟ ᱡᱟᱹᱛᱤ ᱪᱮ ᱥᱟᱱᱛᱟᱲ ᱡᱟᱹᱛᱤ ᱪᱮ ᱥᱟᱱᱟᱢ ᱡᱟᱹᱛᱤ ᱪᱮ ᱵᱷᱟᱨᱚᱛ ᱡᱟᱠᱟᱛ ᱨᱮᱱ ᱥᱟᱱᱟᱢ ᱦᱚᱲ ᱢᱚᱫᱽᱫᱷᱮ ᱨᱮ ᱢᱤᱫᱴᱤᱡ ᱯᱨᱚᱵᱞᱮᱢ ᱠᱨᱤᱭᱮᱴᱚᱜ ᱠᱟᱱᱟ᱾ ᱚᱱᱟ ᱫᱚ ᱠᱨᱤᱭᱮᱴᱚᱜ ᱠᱟᱱ ᱛᱟᱦᱮᱱ ᱜᱮ ᱢᱟᱲᱟᱝ ᱦᱚᱸ, ᱢᱟᱲᱟᱝ ᱠᱟᱹᱡ ᱠᱨᱤᱭᱮᱴᱚᱜ ᱠᱟᱱ ᱛᱟᱦᱮᱸᱫ, ᱠᱚᱢ ᱵᱷᱟᱜᱽ ᱨᱮ ᱠᱚᱢ ᱯᱚᱯᱩᱞᱮᱥᱚᱱ ᱠᱚ ᱛᱟᱦᱮᱸ ᱠᱟᱱᱟ, ᱠᱚᱢ ᱟᱠᱟᱨ ᱛᱮᱠᱚ ᱱᱮᱭᱟᱣ ᱛᱟᱯᱟᱢ ᱟᱹᱲᱡᱷᱟᱹᱣ ᱛᱟᱦᱮᱸ ᱠᱟᱱᱟ᱾ ᱱᱤᱛᱚᱜ ᱯᱚᱯᱩᱞᱮᱥᱚᱱ ᱫᱤᱱ ᱠᱚ ᱫᱤᱱ ᱜᱨᱳ ᱤᱫᱤᱜ ᱠᱟᱱᱟ, ᱵᱟᱲᱦᱟᱣ ᱤᱫᱤᱜ ᱠᱟᱱᱟ᱾ ᱮᱱᱠᱷᱟᱱ ᱱᱚᱣᱟ ᱱᱮᱭᱟᱣ ᱛᱟᱯᱟᱢ ᱦᱚᱸ ᱡᱟᱦᱟᱸ ᱞᱮᱠᱟ ᱢᱟᱲᱟᱝ ᱤᱞᱮᱠᱴᱨᱤᱥᱤᱴᱤ ᱜᱚᱴᱟ ᱠᱚ ᱤᱞᱮᱠᱴᱨᱤᱯᱷᱟᱭ, ᱤᱞᱮᱠᱴᱨᱤᱠ ᱤᱭᱟᱹ ᱞᱮᱫᱟ ᱠᱚ, ᱤᱞᱮᱠᱴᱨᱤᱯᱷᱤᱠᱮᱥᱚᱱ ᱦᱩᱭ ᱞᱮᱱᱟ, ᱛᱚ ᱚᱱᱟ ᱨᱮᱱᱟᱜ ᱢᱮᱱᱴᱮᱱᱮᱱᱥ ᱩᱱᱟᱹᱜ ᱠᱚᱢ ᱫᱷᱟᱨᱟ ᱮᱨᱤᱭᱟ ᱨᱮᱠᱚ ᱤᱞᱮᱠᱴᱨᱤᱯᱷᱤᱠᱮᱥᱚᱱ ᱨᱮ ᱠᱚᱢ ᱢᱮᱱᱴᱮᱱᱮᱱᱥ ᱛᱟᱦᱮᱸ ᱠᱟᱱᱟ᱾ ᱱᱤᱛᱚᱜ ᱟᱹᱛᱩ ᱟᱹᱛᱩ ᱜᱚᱴᱟ ᱤᱞᱮᱠᱴᱨᱤᱠ ᱪᱟᱞᱟᱣ ᱮᱱᱟ, ᱱᱟᱯᱟᱭ ᱠᱟᱛᱷᱟ ᱠᱟᱱ ᱜᱮᱭᱟ, ᱵᱟᱹᱛᱤ ᱵᱟᱠᱷᱨᱟ ᱪᱟᱞᱟᱣ ᱮᱱᱟ, ᱮᱱᱠᱷᱟᱱ ᱚᱱᱟ ᱨᱮᱱᱟᱜ ᱢᱮᱱᱴᱮᱱᱮᱱᱥ ᱦᱚᱸ ᱟᱨ ᱰᱤᱯᱟᱨᱴᱢᱮᱱᱴ ᱦᱚᱸ ᱵᱟᱲᱦᱟᱣ ᱮᱱᱟ᱾ ᱱᱤᱛᱚᱜ ᱤᱱᱟᱹ ᱥᱮᱫᱟᱭᱟᱜ ᱰᱤᱯᱟᱨᱴᱢᱮᱱᱴ ᱫᱚ ᱵᱟᱭ ᱜᱟᱱᱚᱜ ᱠᱟᱱᱟ᱾ ᱛᱚ ᱚᱱᱠᱟᱜᱮ ᱦᱚᱲ ᱵᱚ ᱥᱟᱸᱜᱮᱭᱮᱱᱟ, ᱦᱚᱲ ᱵᱚ ᱥᱟᱸᱜᱮᱭᱮᱱᱟ, ᱨᱤᱠᱳᱭᱟᱨᱢᱮᱱᱴ ᱣᱟᱱᱴᱥ ᱛᱟᱵᱚ ᱟᱹᱰᱤ ᱡᱳᱨ ᱵᱟᱲᱦᱟᱣ ᱮᱱᱟ᱾ ᱛᱚ ᱱᱤᱛᱚᱜ ᱱᱚᱣᱟ ᱪᱤᱠᱟᱹᱜ ᱠᱟᱱᱟ, ᱟᱵᱚ ᱨᱮᱯᱮᱡ ᱛᱟᱯᱟᱝ ᱜᱚᱯᱚᱡ ᱫᱟᱝᱜᱟ, ᱨᱮᱯᱮᱡ ᱛᱟᱯᱟᱝ ᱜᱚᱯᱚᱡ ᱫᱟᱝᱜᱟ, ᱨᱟᱡᱽᱱᱤᱛᱤᱠ ᱤᱥᱩᱡᱽ, ᱱᱚᱣᱟ ᱠᱚ ᱟᱹᱰᱤ ᱰᱷᱮᱨ ᱵᱟᱲᱦᱟᱣ ᱮᱱᱟ᱾ ᱟᱨ ᱱᱚᱣᱟ ᱠᱚ ᱥᱟᱱᱟᱢ ᱜᱮ ᱚᱱᱟ ᱠᱚ ᱠᱟᱱ ᱜᱮᱭᱟ, ᱠᱤᱱᱛᱩ ᱱᱚᱣᱟ ᱨᱮ ᱪᱮᱫ ᱪᱤᱠᱟᱹ ᱟᱠᱟᱱᱟ, ᱢᱟᱱᱮ ᱟᱞᱟᱜᱽ ᱟᱞᱟᱜᱽ ᱢᱩᱠᱷᱟᱹᱨ ᱵᱚ ᱦᱚᱨᱚᱜ ᱠᱟᱜ ᱠᱟᱱᱟ᱾ ᱢᱟᱱᱮ ᱤᱧ ᱨᱟᱡᱽᱱᱤᱛᱤᱠ ᱫᱟᱝᱜᱟᱧ ᱠᱨᱤᱭᱮᱴᱮᱜᱼᱟ, ᱨᱟᱡᱽᱱᱤᱛᱤᱠ ᱤᱥᱩᱧ ᱠᱨᱤᱭᱮᱴᱟ, ᱛᱟᱯᱟᱝ ᱦᱚᱸᱧ ᱤᱧᱟᱹᱜ ᱨᱚᱲ ᱛᱮ, ᱢᱟᱱᱮ ᱩᱲᱤᱭᱟ ᱛᱮᱠᱚ ᱢᱮᱱᱟ, "ᱠᱚᱲᱟ ᱠᱚᱱᱟ ᱵᱚᱞᱮ ᱠᱤᱨᱤ ᱯᱚᱲᱤᱜᱮᱞᱟ᱾" ᱤᱧᱟᱹᱜ ᱡᱟᱦᱟᱸ ᱨᱚᱲ ᱛᱮ ᱦᱚᱲ ᱫᱚ ᱡᱩᱢᱤᱫ ᱫᱟᱲᱮᱭᱟᱠᱚᱣᱟᱹᱧ, ᱦᱚᱲᱤᱧ ᱡᱩᱢᱤᱫ ᱫᱟᱲᱮᱭᱟᱠᱚᱣᱟ, ᱵᱮᱥᱤᱧ ᱠᱟᱹᱢᱤ ᱦᱚᱪᱚ ᱫᱟᱲᱮᱭᱟᱠᱚᱣᱟ ᱤᱧᱟᱹᱜ ᱨᱚᱲ ᱛᱮ᱾ ᱤᱧᱟᱹᱜ ᱨᱚᱲ ᱛᱮ ᱵᱟᱹᱲᱤᱡ ᱦᱚᱧ ᱠᱟᱹᱢᱤ ᱦᱚᱪᱚ ᱫᱟᱲᱮᱭᱟᱠᱚᱣᱟ, ᱜᱚᱯᱚᱡ ᱦᱚᱪᱚ ᱫᱟᱲᱮᱭᱟᱠᱚᱣᱟᱹᱧ, ᱛᱟᱯᱟᱢ ᱦᱚᱪᱚ ᱫᱟᱲᱮᱭᱟᱠᱚᱣᱟᱹᱧ᱾ ᱢᱟᱱᱮ ᱱᱚᱝᱠᱟᱱ ᱱᱚᱝᱠᱟᱱ ᱥᱳᱨᱥ, ᱩᱛᱥᱚ ᱡᱟᱦᱟᱸ ᱠᱚ ᱢᱮᱱᱟ, ᱱᱚᱝᱠᱟᱱᱟᱜ ᱢᱟᱱᱮ ᱩᱭᱦᱟᱹᱨ ᱪᱤᱱᱛᱟᱹᱱ ᱟᱨ ᱠᱟᱹᱢᱤ ᱦᱚᱨᱟ ᱛᱟᱵᱚ ᱡᱟᱱᱟᱢᱚᱜ ᱠᱟᱱᱟ, ᱥᱤᱨᱡᱚᱱᱚᱜ ᱠᱟᱱᱟ, ᱦᱮᱸ ᱥᱮ? ᱥᱟᱸᱜᱮᱭᱮᱱᱟ ᱪᱮ ᱵᱚ? ᱠᱷᱟᱱ ᱟᱞᱟᱜᱽ ᱟᱞᱟᱜᱽ ᱵᱩᱫᱽᱫᱷᱤᱢᱟᱱ, ᱢᱩᱨᱠᱷᱚ, ᱜᱮᱭᱟᱱᱤ ᱟᱹᱰᱤ ᱯᱨᱚᱠᱟᱨ ᱠᱚ ᱚᱰᱚᱠ ᱮᱱᱟ᱾ ᱚᱠᱚᱭ ᱢᱮᱱᱟ ᱱᱚᱣᱟ ᱫᱚ ᱱᱚᱝᱠᱟ, ᱚᱠᱚᱭ ᱢᱮᱱᱟ ᱚᱱᱟ ᱫᱚ ᱚᱱᱠᱟ ᱫᱚ ᱵᱟᱝᱟ, ᱱᱷᱟᱝᱠᱟ, ᱱᱷᱟᱝᱠᱟ᱾ ᱛᱚ ᱥᱟᱢᱟᱡᱤᱠ ᱫᱟᱝᱜᱟ ᱛᱟᱵᱚ ᱦᱩᱭᱩᱜ ᱠᱟᱱᱟ, ᱦᱮᱸ ᱥᱮ? ᱥᱟᱱᱟᱢ ᱡᱟᱹᱛᱤ ᱢᱚᱫᱽᱫᱷᱮ ᱨᱮ᱾ ᱟᱪᱪᱷᱟ, ᱥᱟᱱᱟᱢ ᱡᱟᱹᱛᱤ ᱠᱚᱣᱟᱜ ᱢᱟ ᱵᱷᱟᱨᱚᱛ ᱡᱟᱠᱟᱛ ᱨᱮ ᱥᱟᱱᱟᱢ ᱟᱵᱚ ᱡᱚᱛᱚ ᱜᱮ ᱮᱢᱟᱱ ᱛᱮᱢᱟᱱ ᱢᱮᱥᱟ ᱟᱠᱟᱱᱟ ᱵᱚ ᱱᱚᱣᱟ ᱫᱷᱟᱹᱨᱛᱤ ᱨᱮ᱾ ᱛᱚ ᱚᱱᱟ ᱟᱹᱰᱤ ᱢᱟᱨᱟᱝ ᱪᱮᱯᱴᱟᱨ ᱠᱟᱱᱟ, ᱚᱱᱟ ᱫᱚ ᱟᱹᱰᱤ ᱢᱟᱨᱟᱝ ᱪᱮᱯᱴᱟᱨ ᱠᱟᱱᱟ᱾ ᱠᱤᱱᱛᱩ ᱪᱚᱞᱚ ᱦᱩᱰᱤᱧ ᱫᱷᱟᱨᱟ ᱪᱮᱯᱴᱟᱨ ᱵᱚ ᱪᱟᱞᱟᱜᱼᱟ᱾ ᱟᱵᱚ ᱥᱟᱱᱛᱟᱲ ᱡᱟᱹᱛᱤ, ᱟᱵᱚ ᱦᱚᱲ ᱡᱟᱹᱛᱤ ᱢᱚᱫᱽᱫᱷᱮ ᱨᱮ, ᱟᱵᱚ ᱢᱚᱫᱽᱫᱷᱮ ᱨᱮ ᱢᱟᱱᱮ ᱚᱨ ᱚᱯᱚᱨ ᱥᱟᱶᱛᱮ ᱢᱟᱱᱮ ᱱᱩᱠᱩ ᱢᱤᱫᱴᱤᱡ ᱠᱷᱟᱹᱧᱪᱤ ᱨᱮ ᱡᱟᱦᱟᱸ ᱞᱮᱠᱟ ᱤᱭᱟᱹᱢ ᱫᱚᱦᱚ ᱠᱚᱣᱟ, ᱠᱟᱴᱠᱚᱢ, ᱟᱨ ᱚᱰᱚᱠᱚᱜ ᱥᱟᱱᱟᱭᱟ ᱟᱨ ᱢᱤᱫ ᱦᱚᱲᱮ ᱚᱨ ᱨᱩᱣᱟᱹᱲᱮᱭᱟ᱾ ᱛᱚ ᱱᱚᱣᱟ ᱪᱤᱡᱽ ᱢᱮᱱᱟᱜᱼᱟ, ᱚᱱᱟ ᱫᱚ ᱵᱟᱹᱧ ᱢᱮᱱᱮᱫᱼᱟ ᱡᱮ ᱤᱧ ᱵᱟᱹᱧ ᱚᱱᱠᱟᱱ ᱠᱟᱱᱟ, ᱪᱮ ᱤᱧ ᱜᱤᱧ ᱚᱨ ᱟᱬᱜᱚᱭᱮᱫ ᱠᱚᱣᱟ, ᱪᱮ ᱤᱧ ᱜᱤᱧ ᱴᱷᱮᱞᱟᱣ ᱨᱟᱠᱟᱵᱮᱫ ᱠᱚᱣᱟ, ᱚᱱᱟ ᱫᱚ ᱵᱟᱹᱧ ᱢᱮᱱᱮᱫᱼᱟ᱾ ᱡᱟᱦᱟᱸᱭ ᱵᱟᱝ ᱡᱟᱦᱟᱸᱭ ᱠᱚ ᱠᱟᱹᱢᱤ ᱠᱟᱱ ᱜᱮᱭᱟ ᱱᱚᱣᱟ ᱠᱚ, ᱢᱟᱱᱮ ᱰᱤᱥᱯᱤᱭᱩᱴ ᱠᱨᱤᱭᱮᱴ ᱮᱫᱼᱟ ᱠᱚ᱾ ᱛᱚ ᱚᱱᱟ ᱰᱤᱥᱯᱤᱭᱩᱴ ᱠᱨᱤᱭᱮᱴ ᱮᱫᱼᱟ ᱠᱚ, ᱚᱱᱟ ᱨᱮᱱᱟᱜ ᱢᱤᱫᱴᱤᱡ ᱪᱮᱯᱴᱟᱨ ᱛᱟᱠᱚ ᱛᱟᱦᱮᱱ ᱠᱟᱱᱟ, ᱚᱱᱟ ᱨᱮᱱᱟᱜ ᱢᱤᱫᱴᱤᱡ ᱴᱚᱯᱤᱠ ᱠᱚ ᱟᱹᱜᱩ ᱠᱟᱜ ᱠᱟᱱᱟ, ᱤᱧ ᱫᱚ ᱱᱚᱣᱟ ᱵᱟᱠᱷᱨᱟ ᱱᱚᱣᱟᱧ ᱠᱟᱹᱢᱤ ᱠᱟᱱᱟ, ᱚᱱᱟ ᱠᱚ ᱤᱭᱟᱹᱭᱟ᱾ ᱟᱵᱚ ᱥᱟᱱᱛᱟᱲ ᱠᱚᱣᱟᱜ ᱩᱭᱦᱟᱹᱨ ᱛᱟᱵᱚ ᱪᱮᱫ ᱢᱮᱱᱟᱜᱼᱟ? ᱡᱮ ᱦᱟᱥᱟ ᱠᱚ ᱨᱮᱡᱤᱧ ᱠᱟᱱᱟ, ᱫᱷᱚᱨᱚᱢ ᱫᱩᱣᱟᱹᱨ ᱛᱤᱧ ᱠᱚ ᱞᱟᱹᱸᱫᱩᱲᱮᱜᱼᱟ, ᱫᱷᱚᱨᱚᱢ ᱨᱮᱱᱟᱜ ᱥᱚᱢᱢᱟᱱ ᱵᱟᱭ ᱧᱟᱢᱚᱜ ᱠᱟᱱᱟ, ᱪᱮᱫ ᱠᱚᱪᱚᱝ ᱟᱹᱰᱤ ᱰᱷᱮᱨ ᱱᱚᱝᱠᱟ, ᱢᱟᱱᱮ ᱟᱹᱰᱤ ᱰᱷᱮᱨ ᱪᱮᱯᱴᱟᱨ ᱢᱮᱱᱟᱜᱼᱟ᱾ ᱚᱠᱚᱭ ᱢᱮᱱᱟ ᱤᱧ ᱫᱚ ᱦᱚᱥᱯᱤᱴᱟᱞ ᱨᱮ ᱵᱟᱠᱚ ᱨᱟᱱ ᱞᱮᱫᱤᱧᱟ, ᱚᱠᱚᱭ ᱢᱮᱱᱟ ᱤᱧ ᱫᱚ ᱚᱝᱜᱚᱱᱵᱟᱲᱤ ᱨᱮ ᱞᱩᱵᱩᱜ ᱵᱟᱠᱚ ᱮᱢᱟᱫᱤᱧᱟ, ᱤᱧᱤᱡ ᱮᱨᱟ ᱫᱚ ᱥᱟᱭᱟ ᱛᱟᱭ ᱵᱟᱠᱚ ᱮᱢᱟᱭ ᱠᱟᱱᱟ, ᱨᱮᱡᱮ ᱠᱟᱱᱟ ᱠᱚ, ᱟᱹᱰᱤ ᱯᱨᱚᱠᱟᱨ ᱢᱟᱱᱮ ᱚᱱᱟ ᱞᱟᱸᱫᱟ ᱠᱚᱢᱮᱰᱤ ᱞᱮᱠᱟᱢ ᱢᱮᱱ ᱞᱮᱠᱷᱟᱱ, ᱪᱮ ᱱᱚᱣᱟ ᱫᱚ ᱟᱡᱤᱵ ᱟᱡᱤᱵ ᱪᱮᱯᱴᱟᱨ ᱠᱟᱱᱟ᱾ ᱛᱚ ᱤᱧ ᱢᱤᱫᱴᱤᱡ ᱱᱚᱝᱠᱟᱧ ᱩᱭᱦᱟᱹᱨᱟ, ᱛᱚ ᱤᱧ ᱞᱮᱠᱟ ᱩᱭᱦᱟᱹᱨ ᱫᱚ ᱡᱚᱨᱩᱨᱤ ᱫᱚ ᱵᱟᱹᱱᱩᱜ ᱟᱱᱟᱝ, ᱠᱤᱱᱛᱩᱧ ᱩᱭᱦᱟᱹᱨᱟ᱾ ᱱᱚᱝᱠᱟ ᱪᱮᱫ ᱞᱮᱠᱟᱧ ᱩᱭᱦᱟᱹᱨᱟ? ᱱᱚᱣᱟ ᱫᱷᱟᱹᱨᱛᱤ ᱨᱮ ᱤᱧᱤᱧ ᱡᱟᱱᱟᱢ ᱮᱱᱟ, ᱤᱧ ᱵᱟᱵᱟ ᱚᱠᱚᱭ ᱵᱷᱚᱨᱥᱟ ᱨᱮ ᱡᱟᱱᱟᱢ ᱠᱟᱹᱫᱤᱧᱟᱭ ᱤᱧ ᱵᱟᱹᱧ ᱵᱟᱰᱟᱭᱟ, ᱪᱮ ᱱᱚᱣᱟ ᱫᱷᱟᱹᱨᱛᱤ ᱨᱤᱱᱤᱡ CM ᱫᱷᱟᱨᱮ ᱤᱭᱟᱹ ᱢᱟᱱᱮ ᱵᱷᱚᱨᱥᱟ ᱨᱮ ᱡᱟᱱᱟᱢ ᱠᱤᱫᱤᱧᱟᱭ, ᱪᱮ PM ᱵᱷᱚᱨᱥᱟ ᱨᱮ ᱡᱟᱱᱟᱢ ᱠᱤᱫᱤᱧᱟᱭ, ᱪᱮ ᱢᱤᱫᱴᱤᱡ ᱯᱟᱨᱴᱤ ᱵᱷᱚᱨᱥᱟ ᱨᱮ ᱡᱟᱱᱟᱢ ᱠᱤᱫᱤᱧᱟᱭ, ᱪᱮ ᱥᱟᱱᱛᱟᱲ ᱡᱩᱢᱤᱫ ᱵᱷᱚᱨᱥᱟ ᱨᱮ ᱡᱟᱱᱟᱢ ᱠᱤᱫᱤᱧᱟᱭ, ᱪᱮ ᱚᱱᱟ ᱚᱝᱜᱚᱱᱵᱟᱲᱤ ᱨᱮᱱᱟᱜ ᱞᱩᱵᱩᱜ ᱡᱚᱢ ᱟᱥᱟ ᱨᱮ ᱡᱟᱱᱟᱢ ᱞᱤᱫᱤᱧᱟᱭ, ᱪᱮ ᱥᱴᱟᱭᱯᱮᱱᱰ ᱧᱟᱢ ᱪᱚᱠᱠᱚᱨ ᱨᱮ ᱡᱟᱱᱟᱢ ᱞᱤᱫᱤᱧᱟᱭ, ᱪᱮ ᱠᱚᱱᱴᱨᱳᱞ ᱡᱟᱦᱟᱸ ᱠᱚ ᱢᱮᱱᱟ ᱠᱳᱴᱟ ᱪᱟᱣᱞᱮ ᱛᱮ ᱱᱟᱦᱟᱜ ᱵᱚ ᱟᱹᱥᱩᱞᱚᱜᱼᱟ, ᱚᱱᱟ ᱩᱭᱦᱟᱹᱨ ᱛᱮ ᱡᱟᱱᱟᱢ ᱞᱤᱫᱤᱧᱟᱭ᱾ ᱤᱧ ᱟᱭᱳ ᱥᱟᱞᱟᱜ ᱪᱮᱫᱟᱜ ᱮ ᱵᱟᱯᱞᱟ ᱞᱮᱱᱟ, ᱚᱠᱟ ᱞᱮᱠᱟ ᱛᱮᱠᱤᱱ ᱠᱩᱨᱩᱢᱩᱴᱩ ᱠᱤᱱ ᱟᱹᱯᱩᱥᱩᱞᱟᱹ ᱢᱮᱱᱛᱮ, ᱚᱠᱟ ᱞᱮᱠᱟ ᱛᱮ ᱪᱚᱝ ᱡᱟᱱᱟᱢ ᱠᱤᱫᱤᱧᱟ᱾ ᱟᱪᱪᱷᱟ, ᱪᱷᱚᱲᱚ, ᱡᱟᱱᱟᱢ ᱠᱤᱫᱤᱧᱟ, ᱩᱱᱤ ᱜᱚᱡ ᱮᱱᱟᱭ᱾ ᱤᱧ ᱱᱤᱛᱚᱜ ᱢᱤᱱᱟᱹᱧᱟ ᱱᱚᱣᱟ ᱫᱷᱟᱹᱨᱛᱤ ᱨᱮ, ᱤᱧ ᱨᱮᱱ ᱜᱤᱫᱽᱨᱟᱹ, ᱤᱧᱟᱹᱜ ᱯᱚᱨᱤᱵᱟᱨ ᱪᱮᱫ ᱞᱮᱠᱟᱧ ᱢᱮᱱᱮᱡᱽᱢᱮᱱᱴ ᱠᱚᱣᱟ? ᱪᱮᱫ ᱤᱧᱟᱹᱜ ᱱᱚᱣᱟ ᱜᱮᱛᱚᱧ ᱩᱭᱦᱟᱹᱨ ᱠᱟᱱᱟ ᱡᱮ ᱤᱧ ᱫᱚ ᱡᱟᱦᱟᱸᱭ ᱠᱚ ᱵᱟᱠᱚ ᱤᱢᱟᱹᱧᱟ ᱜᱚᱲᱚ ᱜᱚᱯᱚᱲᱚ, ᱮᱱᱠᱷᱟᱱ ᱫᱚ ᱤᱧ ᱫᱚ ᱟᱹᱰᱤ, ᱢᱟᱱᱮ, ᱢᱟᱭᱤᱱᱰ ᱛᱤᱧ ᱵᱟᱭ ᱠᱟᱹᱢᱤᱭᱟ, ᱤᱧᱟᱹᱜ ᱦᱟᱛᱟᱝ ᱛᱤᱧ ᱞᱚᱞᱚᱜᱼᱟ, ᱢᱟᱭᱟᱝ ᱛᱤᱧ ᱞᱚᱞᱚᱜᱼᱟ᱾ ᱤᱧ ᱚᱠᱚᱭ ᱵᱷᱚᱨᱥᱟ ᱨᱤᱧ ᱵᱟᱯᱞᱟ ᱟᱠᱟᱱᱟ? ᱤᱧ ᱨᱮᱱ ᱜᱤᱫᱽᱨᱟᱹ ᱠᱚᱫᱚ ᱚᱠᱚᱭ ᱵᱷᱚᱨᱥᱟ ᱨᱤᱧ, ᱢᱟᱱᱮ, ᱫᱷᱟᱹᱨᱛᱤ ᱨᱤᱧ ᱟᱬᱜᱚ ᱠᱮᱫ ᱠᱚᱣᱟ? ᱱᱚᱣᱟ ᱫᱷᱟᱹᱨᱛᱤ ᱨᱮ ᱠᱮᱵᱚᱞ ᱥᱚᱨᱠᱟᱨᱮ ᱜᱚᱲᱚ ᱫᱟᱲᱮᱭᱟᱹᱧᱟ ᱮᱱᱟᱝ ᱤᱧ ᱨᱮᱱ ᱜᱤᱫᱽᱨᱟᱹ ᱠᱚ ᱦᱟᱨᱟᱜᱼᱟ? ᱤᱧ ᱱᱚᱝᱠᱟ ᱵᱟᱹᱧ ᱵᱷᱟᱹᱵᱤᱭᱟ᱾ ᱤᱧ ᱵᱷᱟᱹᱵᱤᱭᱟ ᱤᱧ ᱪᱮᱫ ᱤᱧ ᱠᱟᱹᱢᱤ ᱠᱟᱱᱟ, ᱛᱤᱱᱟᱹᱜ ᱤᱧ ᱪᱷᱩᱴᱟᱹᱣ ᱠᱟᱱᱟ, ᱛᱤᱱᱟᱹᱜ ᱠᱩᱨᱩᱢᱩᱴᱩ, ᱛᱤᱱᱟᱹᱜ ᱤᱧ ᱟᱨᱡᱟᱣᱮᱫᱼᱟ, ᱛᱤᱱᱟᱹᱜ ᱤᱧ ᱚᱞᱚᱜ ᱠᱟᱱᱟ, ᱛᱤᱱᱟᱹᱜ ᱜᱮᱭᱟᱱᱤᱧ ᱦᱟᱥᱚᱞᱮᱫᱼᱟ᱾ ᱤᱧ ᱢᱤᱫᱴᱤᱡ ᱵᱷᱟᱥᱟᱧ ᱵᱟᱰᱟᱭᱟ, ᱡᱟᱦᱟᱸ ᱠᱚ ᱢᱮᱱᱟ ᱞᱤᱝᱜᱩᱭᱤᱥᱴ, ᱢᱤᱫᱴᱤᱡ ᱣᱟᱨᱰ ᱠᱚ ᱢᱮᱛᱟᱜᱼᱟ, "Who knows more than one language, he is linguist." ᱢᱟᱱᱮ ᱢᱤᱫᱴᱮᱱ ᱠᱷᱚᱱ ᱵᱟᱹᱲᱛᱤ ᱵᱷᱟᱥᱟᱢ ᱵᱟᱲᱟᱭ ᱞᱮᱠᱷᱟᱱ ᱩᱱᱤ ᱫᱚ ᱞᱤᱝᱜᱩᱭᱤᱥᱴ ᱠᱚ ᱢᱮᱛᱟᱭᱟ᱾ ᱛᱚ ᱤᱧ ᱛᱤᱱᱟᱹᱜ ᱴᱤ ᱵᱷᱟᱥᱟᱧ ᱵᱟᱰᱟᱭᱟ, ᱛᱤᱱᱟᱹᱜ ᱦᱚᱲ ᱥᱟᱞᱟᱜ ᱤᱧ ᱵᱮᱯᱟᱨ ᱫᱟᱲᱮᱭᱟᱜᱼᱟ, ᱛᱤᱱᱟᱹᱜ ᱦᱚᱲ ᱥᱟᱞᱟᱜ ᱤᱧ ᱨᱚᱯᱚᱲ ᱫᱟᱲᱮᱭᱟᱜᱼᱟ, ᱛᱤᱱᱟᱹᱜ ᱦᱚᱲ ᱥᱟᱞᱟᱜ ᱠᱟᱛᱷᱟ ᱵᱟᱨᱛᱟ ᱛᱮ ᱤᱧᱟᱹᱜ ᱟᱱᱰᱟᱨᱥᱴᱮᱱᱰᱤᱝ, ᱢᱤᱪᱩᱣᱟᱞ ᱟᱱᱰᱟᱨᱥᱴᱮᱱᱰᱤᱝ ᱦᱩᱭ ᱫᱟᱲᱮᱭᱟᱜᱼᱟ, ᱚᱱᱟ ᱤᱧᱟᱹᱜ ᱠᱣᱟᱞᱤᱴᱤ ᱟᱨ ᱠᱟᱞᱟ ᱠᱟᱱᱟ, ᱤᱧᱟᱹᱜ ᱚᱱᱟ ᱟᱨᱴ ᱠᱟᱱᱟ ᱛᱤᱧ᱾ ᱦᱮᱸ ᱪᱮ? ᱮᱱᱠᱷᱟᱱ ᱤᱧ ᱫᱚ ᱤᱧᱟᱹᱜ ᱵᱷᱚᱨᱥᱟ ᱨᱤᱧ ᱡᱚᱱᱢᱚ ᱟᱠᱟᱱᱟ, ᱤᱧᱟᱹᱜ ᱵᱷᱚᱨᱥᱟ ᱨᱤᱧ ᱯᱨᱮᱠᱴᱤᱥᱮᱜᱼᱟ, ᱤᱧᱟᱹᱜ ᱵᱷᱚᱨᱥᱟ ᱨᱤᱧ ᱟᱹᱥᱩᱞᱚᱜᱼᱟ, ᱤᱧᱟᱹᱜ ᱵᱷᱚᱨᱥᱟ ᱨᱤᱧ ᱠᱩᱨᱩᱢᱩᱴᱩᱭᱟ, ᱱᱚᱝᱠᱟᱱ ᱩᱭᱦᱟᱹᱨ ᱤᱧᱤᱧ ᱫᱚᱦᱚᱭᱟ᱾ ᱦᱩᱭ ᱫᱟᱲᱮᱭᱟᱜᱼᱟ ᱜᱟᱞᱟᱛ ᱩᱭᱦᱟᱹᱨ ᱠᱟᱱᱟ, ᱵᱟᱹᱲᱤᱡ ᱩᱭᱦᱟᱹᱨ ᱠᱟᱱᱟ᱾ ᱟᱨᱦᱚᱸ ᱚᱠᱚᱭᱟᱜ ᱪᱚᱝ ᱚᱠᱟ ᱞᱮᱠᱟ ᱛᱟᱵᱚ ᱩᱭᱦᱟᱹᱨ᱾ ᱛᱚ ᱤᱧ ᱫᱚ ᱡᱟᱦᱟᱸ ᱞᱮᱠᱟ ᱠᱚ ᱢᱮᱱᱟ, ᱟᱢ ᱱᱚᱝᱠᱟᱢ ᱩᱭᱦᱟᱹᱨ ᱠᱮᱜᱼᱟ, ᱟᱞᱮ ᱱᱚᱝᱠᱟ ᱞᱮ ᱩᱭᱦᱟᱹᱨ ᱠᱮᱜᱼᱟ᱾ ᱵᱩᱰᱷᱤ ᱜᱟᱹᱭ ᱠᱟᱴᱟᱜ ᱠᱟᱱᱟ, ᱟᱢ ᱦᱟᱲᱟᱢ ᱰᱟᱝᱨᱟ ᱫᱚ ᱪᱮᱫ ᱮᱢ ᱚᱥᱩᱵᱤᱫᱷᱟᱜ ᱠᱟᱱᱟ? ᱤᱧ ᱫᱚ ᱦᱟᱲᱟᱢ ᱰᱟᱝᱨᱟ ᱫᱚᱧ ᱵᱟᱝ ᱠᱟᱱᱟ, ᱤᱧ ᱢᱟᱹᱱᱢᱤ ᱠᱟᱹᱱᱟᱹᱧ ᱟᱨ ᱥᱟᱱᱟᱢ ᱦᱚᱸᱠᱚ ᱢᱟᱹᱱᱢᱤ ᱠᱟᱱ ᱜᱮᱭᱟ᱾ ᱛᱚ ᱤᱧ ᱢᱤᱢᱤᱫ ᱫᱷᱟᱣ ᱤᱧ ᱵᱷᱟᱹᱵᱤᱭᱟ, ᱡᱩᱫᱤ ᱟᱵᱚᱣᱟᱜ ᱛᱷᱤᱝᱠᱤᱝ ᱡᱟᱦᱟᱸ ᱠᱚ ᱢᱮᱱᱟ, ᱩᱭᱦᱟᱹᱨ ᱢᱟᱛᱚ ᱢᱤᱫ ᱢᱟ ᱵᱟᱭ ᱢᱤᱫᱚᱜᱼᱟ, ᱟᱞᱟᱜᱽ ᱟᱞᱟᱜᱚᱜ ᱜᱮᱭᱟ᱾ ᱟᱫᱚ ᱱᱚᱣᱟ ᱢᱤᱫ ᱞᱮᱱᱠᱷᱟᱱ ᱪᱮᱫ ᱚᱥᱩᱵᱤᱫᱷᱟ ᱦᱩᱭᱩᱜᱼᱟ, ᱚᱱᱟᱧ ᱩᱭᱦᱟᱹᱨᱟ᱾ ᱚᱥᱩᱵᱤᱫᱷᱟ ᱪᱮᱫ ᱠᱨᱤᱭᱮᱴᱚᱜ ᱠᱟᱱᱟ? ᱱᱚᱣᱟ ᱡᱤᱱᱤᱥ ᱠᱚ ᱞᱟᱹᱭ ᱥᱟᱱᱟᱧ ᱠᱟᱱᱟ, ᱜᱟᱞᱚᱪ ᱥᱟᱱᱟᱧ ᱠᱟᱱᱟ᱾ ᱱᱚᱣᱟ ᱵᱷᱤᱰᱤᱭᱳ ᱛᱮᱭᱟᱨ ᱨᱮᱱᱟᱜ ᱟᱹᱰᱤ ᱡᱚᱨᱩᱨᱤ ᱯᱟᱲᱟᱣ ᱮᱱᱟ᱾ ᱚᱱᱠᱟ ᱫᱚ ᱢᱟᱱᱮ ᱤᱧᱟᱹᱜ ᱩᱱᱟᱹᱜ ᱢᱟᱱᱮ ᱱᱚᱣᱟ ᱨᱮ ᱵᱟᱭ ᱤᱪᱪᱷᱟ ᱥᱟᱱᱟᱧ ᱠᱟᱱ ᱛᱟᱦᱮᱸᱫ᱾ ᱱᱚᱣᱟ ᱨᱮᱱᱟᱜ ᱠᱟᱨᱚᱱ ᱦᱩᱭᱱᱟ, ᱢᱟᱱᱮ ᱣᱟᱨᱞᱰ ᱦᱤᱥᱴᱨᱤ ᱨᱮ ᱟᱨ ᱵᱟᱝᱠᱷᱟᱱ ᱫᱚ ᱢᱮᱱ ᱞᱮᱠᱷᱟᱱ ᱦᱤᱥᱴᱨᱤ ᱚᱯᱷ ᱤᱱᱰᱤᱭᱟ ᱫᱚ ᱵᱟᱹᱧ ᱢᱮᱱᱟ, ᱱᱚᱣᱟ ᱯᱨᱤᱛᱷᱤᱵᱤ, ᱱᱚᱣᱟ ᱢᱨᱤᱛᱤᱠᱟ ᱡᱟᱦᱟᱸ ᱦᱤᱞᱳᱜ ᱠᱷᱚᱱ ᱛᱮᱭᱟᱨ ᱟᱠᱟᱱᱟ, ᱱᱚᱣᱟ ᱦᱚᱭ ᱦᱤᱸᱥᱤᱫ, ᱱᱚᱣᱟ ᱫᱷᱟᱹᱨᱛᱤ ᱡᱟᱦᱟᱸ ᱦᱤᱞᱳᱜ ᱠᱷᱚᱱ ᱱᱚᱰᱮ ᱚᱯᱮᱞ ᱮᱱᱟ, ᱛᱮᱭᱟᱨ ᱟᱠᱟᱱᱟ, ᱚᱱᱟ ᱵᱷᱤᱛᱟᱹᱨ ᱨᱮ ᱛᱮᱦᱮᱧ ᱢᱤᱫᱴᱤᱡ ᱟᱹᱰᱤ ᱠᱷᱟᱥ, ᱢᱤᱫᱴᱤᱡ ᱵᱤᱪᱤᱛᱨᱚ ᱯᱚᱨᱤᱵᱚᱨᱛᱚᱱ ᱫᱮᱠᱷᱟ ᱟᱨ ᱦᱮᱡ ᱟᱠᱟᱱᱟ᱾ ᱚᱱᱟ ᱦᱩᱭᱱᱟ ᱟᱵᱚ ᱥᱟᱱᱛᱟᱲ ᱥᱚᱢᱟᱡᱽ ᱦᱚᱲ, ᱵᱟᱝᱠᱷᱟᱱ ᱦᱚᱲ ᱵᱚ ᱢᱮᱱᱟ, ᱚᱱᱟ ᱵᱷᱤᱛᱟᱹᱨ ᱨᱮ ᱢᱤᱫ ᱦᱚᱲ ᱟᱹᱰᱤ ᱵᱷᱮᱜᱟᱨ ᱨᱚᱠᱚᱢ ᱟᱡᱟᱜ ᱫᱟᱲᱮ ᱛᱟᱭ ᱢᱟᱱᱮ ᱛᱮᱦᱮᱧ ᱛᱮᱭᱟᱨ ᱟᱠᱟᱱᱟ᱾ ᱟᱨ ᱪᱷᱩᱴᱟᱹᱣ ᱦᱚᱸ ᱛᱟᱭ ᱟᱹᱰᱤ ᱵᱷᱮᱜᱟᱨ ᱜᱮᱭᱟ᱾ ᱩᱱᱤᱭᱟᱜ ᱱᱚᱣᱟ ᱡᱟᱦᱟᱸ ᱛᱟᱭ ᱡᱤᱛᱠᱟᱹᱨ ᱫᱚ ᱡᱟᱦᱟᱱᱟᱜ ᱜᱮᱵᱚᱱ ᱢᱮᱱ ᱠᱮᱫ, ᱡᱤᱛᱠᱟᱹᱨ ᱵᱚᱱ ᱢᱮᱱ, ᱟᱨ ᱵᱟᱝᱠᱷᱟᱱ ᱡᱤᱛᱠᱟᱹᱨ ᱫᱚ ᱵᱟᱝ ᱨᱮᱦᱚᱸ, ᱡᱤᱛᱠᱟᱹᱨ ᱫᱚ ᱵᱟᱨ ᱦᱚᱲ ᱠᱤᱱ ᱛᱟᱯᱟᱢᱟ, ᱚᱱᱟ ᱵᱷᱤᱛᱟᱹᱨ ᱨᱮ ᱡᱤᱛᱠᱟᱹᱨ᱾ ᱱᱚᱣᱟ ᱫᱚ ᱢᱟᱱᱮ ᱱᱚᱣᱟ ᱡᱮ ᱡᱟᱦᱟᱸ ᱠᱚ ᱢᱮᱱᱟ ᱰᱮᱵᱷᱞᱚᱯᱢᱮᱱᱴ, ᱯᱨᱳᱜᱨᱮᱥ, ᱡᱟᱦᱟᱸ ᱠᱚ ᱢᱮᱱᱟ ᱦᱚᱨᱚᱵᱚᱨᱚ, ᱡᱟᱦᱟᱸ ᱠᱚ ᱢᱮᱱᱟ ᱩᱥᱟᱹᱨᱟ ᱜᱟᱵᱟᱱ ᱟᱠᱟᱫᱼᱟᱭ, ᱚᱱᱟ ᱟᱹᱰᱤ ᱵᱤᱪᱤᱛᱨᱚ ᱜᱮᱭᱟ᱾ ᱚᱱᱟ ᱦᱩᱭᱱᱟ, ᱮᱴᱟᱜ ᱦᱚᱲ ᱫᱚ ᱵᱟᱹᱧ ᱢᱮᱱᱮᱫᱼᱟ, ᱟᱵᱚᱭᱤᱡ ᱛᱮᱦᱮᱧ ᱱᱩᱠᱤᱱ ᱢᱟᱹᱱᱤᱡ, ᱢᱟᱱᱮ ᱫᱨᱚᱯᱚᱫᱤ ᱢᱩᱨᱢᱩ ᱛᱤᱠᱤᱱ, ᱡᱟᱦᱟᱸ ᱡᱮ ᱟᱵᱚ ᱫᱟᱹᱭ ᱵᱚ ᱢᱮᱱ ᱪᱮ ᱠᱟᱹᱠᱤ ᱟᱭᱳ ᱵᱚ ᱢᱮᱱ, ᱢᱟᱱᱮ ᱠᱟᱹᱠᱤ ᱟᱭᱳ ᱢᱟᱱᱮ ᱡᱟᱦᱟᱸ ᱠᱚ ᱢᱮᱱᱟ ᱟᱭᱳ ᱵᱟᱨᱟᱵᱟᱨᱤ, ᱦᱮᱸ ᱪᱮ? ᱟᱭᱳ ᱫᱚ ᱢᱟᱱᱮ ᱱᱤᱡᱮᱨ ᱟᱭᱳ ᱵᱚᱭᱚᱥ ᱮᱢ ᱢᱮᱛᱟᱭ ᱠᱷᱟᱱ ᱟᱭᱳ, ᱢᱟᱱᱮ ᱵᱟᱝ ᱨᱮᱦᱚᱸ ᱫᱟᱹᱭ ᱞᱮᱠᱟᱱᱤᱡ, ᱵᱟᱝᱠᱷᱟᱱ ᱟᱭᱳ ᱞᱮᱠᱟᱱᱤᱡ, ᱡᱟᱦᱟᱱᱟᱜ ᱜᱮᱢ ᱢᱮᱱ, ᱪᱮ ᱵᱟᱝᱠᱷᱟᱱ ᱫᱚ ᱵᱚᱭᱦᱟ ᱞᱮᱠᱟᱱᱤᱡ᱾ ᱟᱹᱞᱤᱧ ᱫᱚ ᱵᱷᱤᱰᱤᱭᱳ ᱠᱚᱫᱚ ᱵᱟᱭ ᱵᱮᱱᱟᱣ ᱥᱟᱱᱟ ᱞᱤᱧᱟ᱾ ᱟᱫᱚ ᱢᱤᱢᱤᱫ ᱫᱷᱟᱣ ᱱᱚᱝᱠᱟᱞᱤᱧ ᱵᱷᱟᱹᱵᱤᱭᱟ, ᱡᱮᱢᱚᱱ ᱯᱟᱪᱮᱫ ᱟᱹᱞᱤᱧᱟᱜ ᱱᱚᱣᱟ ᱵᱷᱤᱰᱤᱭᱳ ᱛᱮ, ᱟᱹᱞᱤᱧᱟᱜ ᱨᱚᱲ ᱛᱮ ᱟᱵᱚ ᱫᱤᱥᱚᱢ ᱨᱮᱭᱟᱜ, ᱢᱟᱱᱮ ᱵᱷᱟᱨᱚᱛ ᱡᱟᱠᱟᱛ ᱨᱮᱭᱟᱜ ᱤᱧ ᱠᱟᱛᱷᱟᱭᱟ, ᱦᱚᱸ ᱵᱷᱟᱞᱟᱭ ᱩᱱᱟᱹᱜ ᱵᱮᱥ, ᱢᱟᱱᱮ ᱩᱱᱟᱹᱜ ᱵᱷᱟᱞᱟᱭ ᱦᱩᱭ ᱫᱟᱲᱮᱭᱟᱜᱼᱟ ᱪᱮ ᱵᱟᱝᱟ᱾ ᱟᱹᱞᱤᱧ ᱢᱟ ᱨᱮᱸᱜᱮᱡ ᱦᱚᱲ ᱠᱟᱱᱟᱞᱤᱧ, ᱟᱹᱞᱤᱧᱟᱜ ᱢᱟᱱᱮ ᱠᱳᱭ ᱞᱤᱰᱟᱨ ᱪᱮ ᱠᱳᱭ ᱥᱴᱟᱨ ᱢᱟᱞᱤᱧ ᱵᱟᱝ ᱠᱟᱱᱟ, ᱡᱮ ᱫᱤᱥᱚᱢ ᱨᱮᱭᱟᱜ ᱵᱷᱟᱞᱟᱭ ᱯᱟᱪᱮᱫ ᱟᱹᱞᱤᱧᱟᱜ ᱠᱟᱛᱷᱟ ᱨᱮ ᱠᱤᱪᱷᱤ ᱫᱟᱲᱮ ᱢᱮᱱᱟᱜᱼᱟ ᱯᱟᱪᱮᱫ, ᱚᱱᱟᱛᱮ ᱟᱵᱚ ᱫᱤᱥᱚᱢ ᱜᱚᱴᱟ ᱨᱮᱱᱟᱜ ᱯᱟᱪᱮᱫ ᱵᱷᱟᱞᱟᱭ ᱦᱩᱭᱩᱜᱼᱟ᱾ ᱫᱤᱥᱚᱢ ᱡᱟᱠᱟᱛ ᱨᱮᱱᱟᱜ ᱞᱤᱧ ᱢᱮᱱᱮᱫᱼᱟ, ᱥᱟᱱᱟᱢ ᱢᱟᱱᱣᱟ ᱠᱚ ᱵᱟᱠᱷᱨᱟ ᱞᱤᱧ ᱢᱮᱱᱮᱫᱼᱟ, ᱡᱮ ᱟᱹᱞᱤᱧᱟᱜ ᱱᱚᱝᱠᱟ ᱯᱟᱨᱴᱤᱠᱩᱞᱟᱨ ᱯᱷᱤᱞᱤᱝ ᱛᱟᱹᱞᱤᱧ ᱵᱟᱹᱱᱩᱜ ᱟᱱᱟ ᱡᱮ ᱟᱵᱚ ᱠᱷᱟᱹᱞᱤ ᱥᱟᱱᱛᱟᱲ ᱠᱚ ᱵᱟᱠᱷᱨᱟ ᱜᱮ ᱵᱷᱟᱞᱟᱭ ᱦᱩᱭᱩᱜ ᱢᱟ᱾ ᱱᱚᱣᱟ ᱢᱟᱱᱣᱟ ᱟᱹᱫᱤᱢ ᱢᱟᱱᱮ ᱡᱚᱜᱚᱛ ᱨᱮ, ᱱᱚᱣᱟ ᱢᱨᱤᱛᱤᱠᱟ ᱨᱮ, ᱱᱚᱣᱟ ᱫᱷᱟᱹᱨᱛᱤ ᱨᱮ, ᱱᱚᱣᱟ ᱵᱷᱟᱨᱚᱛ ᱨᱮ ᱟᱹᱰᱤ ᱯᱨᱚᱠᱟᱨ ᱡᱟᱹᱛᱤ ᱛᱟᱵᱚ ᱢᱮᱱᱟᱜ ᱠᱚᱣᱟ᱾ ᱡᱮ ᱱᱚᱣᱟ ᱠᱟᱛᱷᱟ ᱯᱟᱪᱮᱫ ᱟᱹᱞᱤᱧᱟᱜ ᱮᱴᱟᱜ ᱡᱟᱹᱛᱤ ᱠᱚᱦᱚᱸ ᱠᱚ ᱠᱩᱥᱤᱭᱟᱜᱼᱟ, ᱥᱟᱶᱛᱮ ᱟᱵᱚ ᱥᱟᱱᱛᱟᱲ ᱦᱚᱸᱠᱚ ᱠᱩᱥᱤᱭᱟᱜ ᱫᱚᱨᱠᱟᱨ ᱠᱟᱱᱟ᱾ ᱟᱫᱚ ᱠᱚ ᱠᱩᱥᱤᱭᱟᱜᱼᱟ ᱪᱮ ᱵᱟᱝᱟ, ᱚᱱᱟ ᱫᱚ ᱵᱟᱹᱞᱤᱧ ᱢᱮᱱ ᱫᱟᱲᱮᱭᱟᱜᱼᱟ᱾ ᱱᱚᱣᱟ ᱨᱚᱲ ᱢᱟᱲᱟᱝ ᱨᱮ ᱱᱚᱣᱟ ᱦᱚᱸᱞᱤᱧ ᱢᱮᱱᱮᱫᱼᱟ, ᱟᱹᱰᱤ ᱯᱨᱚᱠᱟᱨ ᱦᱚᱲ ᱢᱮᱱᱟᱜ ᱵᱚᱱᱟ, ᱩᱭᱦᱟᱹᱨ ᱛᱤᱭᱳᱜ ᱦᱚᱲ ᱦᱚᱸ ᱢᱮᱱᱟᱜ ᱠᱚᱣᱟ, ᱵᱟᱝ ᱩᱭᱦᱟᱹᱨ ᱛᱤᱭᱳᱜ ᱦᱚᱲ ᱦᱚᱸ ᱢᱮᱱᱟᱜ ᱠᱚᱣᱟ᱾ ᱚᱱᱟ ᱫᱚ ᱵᱟᱹᱞᱤᱧ ᱢᱮᱱᱟ ᱡᱮ ᱟᱹᱞᱤᱧ ᱫᱚ ᱟᱹᱰᱤ ᱩᱭᱦᱟᱹᱨ ᱛᱤᱭᱳᱜ ᱦᱚᱲ ᱠᱟᱱᱟᱞᱤᱧ᱾ ᱟᱹᱞᱤᱧ ᱦᱚᱸ ᱯᱟᱪᱮᱫ ᱩᱭᱦᱟᱹᱨ ᱛᱤᱭᱳᱜ ᱫᱚᱞᱤᱧ ᱵᱟᱹᱱᱩᱜ, ᱪᱮ ᱵᱟᱝᱠᱷᱟᱱ ᱩᱭᱦᱟᱹᱨ ᱛᱤᱭᱳᱜ ᱦᱚᱲ ᱠᱟᱱ ᱜᱮᱪᱚᱞᱤᱧ᱾ ᱛᱟᱯᱚᱨᱮ ᱦᱚᱲ ᱢᱮᱱᱟᱜ ᱵᱚᱱᱟ, ᱫᱤᱠᱩ ᱛᱮᱠᱚ ᱢᱮᱱᱟ ᱪᱚᱨᱚᱢᱯᱚᱱᱛᱷᱤ, ᱱᱚᱨᱚᱢᱯᱚᱱᱛᱷᱤ, ᱢᱟᱱᱮ ᱞᱚᱞᱚ ᱦᱟᱛᱟᱝ ᱦᱚᱲ ᱢᱮᱱᱟᱜ ᱵᱚᱱᱟ, ᱟᱨᱦᱚᱸ ᱩᱱᱠᱩ ᱫᱚᱠᱚ ᱢᱮᱛᱟ ᱠᱚ ᱠᱟᱱᱟ ᱪᱚᱨᱚᱢᱯᱚᱱᱛᱷᱤ᱾ ᱱᱚᱨᱚᱢᱯᱚᱱᱛᱷᱤ ᱢᱮᱱᱟᱜ ᱠᱚᱣᱟ, ᱡᱟᱦᱟᱸᱭ ᱪᱮ ᱱᱚᱨᱚᱢ ᱟᱨ ᱨᱮᱭᱟᱲ ᱥᱟᱺᱦᱤᱡ ᱠᱚ ᱩᱭᱦᱟᱹᱨ ᱛᱤᱭᱳᱜᱟ, ᱛᱟᱨᱯᱚᱨᱮ ᱮᱠᱥᱚᱱ ᱠᱚ ᱤᱫᱤᱭᱟ, ᱨᱚᱲ ᱥᱟᱱᱟ ᱠᱚᱣᱟ, ᱮᱢᱟᱱ ᱥᱟᱱᱟ ᱠᱚᱣᱟ᱾ ᱟᱹᱞᱤᱧᱟᱜ ᱠᱟᱛᱷᱟ ᱫᱚ ᱩᱱᱤ ᱦᱚᱲ ᱢᱟᱱᱮ ᱠᱚᱥᱴᱚᱭ ᱵᱩᱡᱷᱟᱹᱣᱟ, ᱡᱟᱦᱟᱸᱭ ᱦᱚᱲ ᱢᱟᱱᱮ ᱦᱚᱴ ᱵᱞᱟᱰᱮᱰ ᱦᱚᱲ ᱠᱟᱱᱟᱭ, ᱢᱤᱫᱴᱤᱡ ᱞᱚᱞᱚ ᱢᱟᱭᱟᱝ ᱦᱚᱲ ᱠᱟᱱᱟᱭ, ᱞᱚᱞᱚ ᱦᱟᱛᱟᱝ ᱦᱚᱲ ᱠᱟᱱᱟᱭ, ᱟᱨ ᱥᱚᱨᱴᱠᱟᱴᱞᱤ ᱢᱟᱱᱮ ᱦᱩᱲ ᱢᱮᱱᱛᱮ ᱨᱟᱹᱜᱤ ᱜᱚᱫᱚᱜᱼᱟᱭ, ᱟᱨ ᱡᱟᱦᱟᱱᱟᱜ ᱜᱮ ᱵᱤᱪᱟᱹᱨ ᱜᱚᱫᱟᱭ, ᱦᱮᱸ, ᱱᱩᱭ ᱱᱚᱝᱠᱟᱭ ᱨᱚᱲᱮᱫᱼᱟ, ᱱᱩᱭ ᱚᱠᱟ ᱨᱤᱱᱤᱡ ᱦᱚᱲ ᱠᱟᱱᱟᱭ, ᱱᱷᱟᱝᱠᱟᱭᱟ ᱵᱚ, ᱦᱟᱱᱠᱟᱭᱟ ᱵᱚ, ᱵᱟᱠᱷᱟᱱ ᱱᱚᱣᱟ ᱤᱭᱩᱴᱩᱵᱽ ᱨᱮ ᱨᱚᱲᱮᱫᱼᱟᱭ ᱱᱚᱝᱠᱟ ᱫᱷᱟᱨᱟ, ᱱᱚᱣᱟ ᱤᱭᱩᱴᱩᱵᱽ ᱵᱚ ᱨᱤᱯᱳᱨᱴᱟ ᱡᱮ ᱵᱟᱹᱲᱤᱡ ᱡᱤᱱᱤᱥ ᱱᱚᱰᱮ ᱨᱚᱲᱚᱜ ᱠᱟᱱᱟ᱾ ᱚᱱᱟ ᱠᱟᱛᱷᱟ ᱫᱚ ᱵᱟᱝᱟ᱾ ᱢᱤᱫᱴᱤᱡ ᱤᱭᱩᱴᱩᱵᱽ, ᱟᱹᱞᱤᱧᱟᱜ ᱤᱭᱩᱴᱩᱵᱽ ᱟᱹᱰᱤ ᱦᱚᱲ ᱠᱚ ᱮᱫᱽᱨᱮᱭᱟ᱾ ᱚᱱᱟ ᱪᱤᱠᱟᱹ, ᱢᱟᱱᱮ, ᱟᱹᱞᱤᱧᱟᱜ ᱚᱱᱠᱟ ᱜᱟᱹᱞᱛᱤ ᱵᱟᱹᱱᱩᱜ ᱨᱮᱦᱚᱸ, ᱢᱤᱥᱴᱮᱠᱮᱱᱞᱤ, ᱢᱟᱱᱮ, ᱟᱠᱚ ᱤᱱᱵᱷᱮᱞᱤᱰ ᱠᱞᱤᱠ ᱠᱚᱠᱚ ᱮᱢ ᱟᱠᱟᱫᱼᱟ᱾ ᱪᱮᱫ ᱦᱚᱸ ᱵᱟᱝ ᱠᱟᱱᱟ᱾ ᱨᱤᱯᱳᱨᱴ ᱫᱟᱲᱮᱭᱟᱜᱼᱟ ᱠᱚ ᱡᱮ ᱱᱩᱭ ᱪᱮᱫ ᱪᱚᱝ ᱢᱤᱫᱴᱤᱡ ᱟᱱᱥᱳᱥᱟᱞ ᱪᱤᱡᱽ ᱮ ᱟᱲᱟᱜᱮᱜᱼᱟ, ᱡᱟᱦᱟᱸᱨᱮ ᱟᱱᱥᱳᱥᱟᱞᱤᱡᱤᱢ ᱢᱮᱱᱟᱜᱼᱟ, ᱪᱮ ᱵᱟᱝᱠᱷᱟᱱ ᱵᱟᱹᱲᱤᱡ ᱠᱟᱛᱷᱟ, ᱥᱮᱠᱥᱩᱣᱟᱞ ᱠᱚᱱᱴᱮᱱᱴ ᱛᱟᱦᱮᱱ ᱠᱟᱱᱟ, ᱠᱚᱱᱴᱮᱱᱴ ᱛᱟᱦᱮᱱ ᱠᱟᱱᱟ, ᱪᱮ ᱦᱮᱴᱯᱷᱩᱞ ᱰᱤᱥᱠᱟᱥᱚᱱ ᱛᱟᱦᱮᱱ ᱠᱟᱱᱟ, ᱪᱮ ᱵᱟᱝᱠᱷᱟᱱ ᱚᱠᱚᱭ, ᱢᱟᱱᱮ, ᱢᱚᱱᱮᱨᱮ ᱟଘᱟᱛ ᱮ ᱮᱢᱟ ᱠᱚ ᱠᱟᱱᱟ, ᱪᱮ ᱵᱟᱝᱠᱷᱟᱱ ᱫᱚ ᱱᱚᱣᱟ ᱠᱚᱠᱚ ᱢᱮᱱ ᱫᱟᱲᱮᱭᱟᱜᱼᱟ ᱡᱮ ᱢᱤᱥᱞᱤᱰᱤᱝ ᱯᱞᱟᱱ ᱮ ᱞᱟᱹᱭᱮᱜᱼᱟ, ᱚᱱᱠᱟ ᱠᱟᱛᱷᱟ ᱠᱚᱫᱚ ᱵᱟᱝᱟ᱾ ᱵᱮᱥ ᱡᱤᱱᱤᱥ ᱜᱮᱞᱤᱧ ᱨᱚᱲᱟ, ᱠᱤᱱᱛᱩ ᱛᱟᱨᱟ ᱦᱚᱲ ᱱᱚᱣᱟ ᱠᱚ ᱵᱷᱟᱹᱵᱤᱭᱟ, ᱱᱚᱣᱟ ᱫᱚ ᱟᱠᱚ ᱵᱟᱠᱷᱨᱟ ᱵᱟᱹᱲᱤᱡᱚᱜ ᱠᱟᱱᱟ᱾ ᱚᱱᱠᱟ ᱦᱩᱭ ᱫᱟᱲᱮᱭᱟᱜᱼᱟ᱾ ᱩᱱᱠᱩ ᱦᱚᱲ ᱟᱹᱞᱤᱧᱟᱜ ᱱᱚᱣᱟ ᱯᱨᱳᱜᱨᱟᱢ ᱠᱚ ᱟᱹᱲᱤᱥ ᱫᱟᱲᱮᱭᱟᱜᱼᱟ, ᱟᱹᱞᱤᱧᱟᱜ ᱨᱤᱯᱳᱨᱴ ᱫᱟᱲᱮᱭᱟᱜᱼᱟ ᱠᱚ ᱤᱭᱩᱴᱩᱵᱽ ᱨᱮ᱾ ᱞᱮᱠᱤᱱ ᱤᱠᱷᱟᱹᱱ ᱡᱟᱦᱟᱸ ᱛᱤᱱᱟᱹᱜ ᱜᱮᱠᱚ ᱨᱤᱯᱳᱨᱴ ᱨᱮᱦᱚᱸ, ᱚᱱᱟ ᱨᱮᱱᱟᱜ ᱨᱟᱥᱛᱟ ᱟᱹᱞᱤᱧ ᱴᱷᱮᱱ ᱢᱮᱱᱟᱜᱼᱟ᱾ ᱟᱹᱞᱤᱧ ᱴᱮᱠᱱᱤᱠᱮᱞᱤ ᱟᱹᱰᱤ ᱰᱷᱮᱨ ᱨᱤᱪ ᱜᱮᱭᱟᱞᱤᱧ᱾ ᱡᱟᱦᱟᱸᱭ ᱨᱤᱯᱳᱨᱴᱟ, ᱩᱱᱤᱭᱟᱜ ᱟᱡᱟᱜ ᱛᱟᱭ ᱵᱟᱭᱳᱰᱟᱴᱟ ᱟᱹᱞᱤᱧ ᱴᱷᱮᱱ ᱦᱤᱡᱩᱜᱼᱟ, ᱩᱱᱤ ᱥᱟᱞᱟᱜ ᱡᱟᱡᱽᱢᱮᱱᱴ ᱦᱩᱭᱩᱜᱼᱟ᱾ ᱫᱚᱨᱠᱟᱨ ᱯᱟᱲᱟᱣ ᱞᱮᱱᱠᱷᱟᱱ ᱟᱹᱞᱤᱧ ᱩᱱᱤ ᱥᱟᱞᱟᱜ ᱯᱷᱟᱭᱤᱴ ᱫᱟᱲᱮᱭᱟᱜᱼᱟ ᱞᱤᱧ, ᱢᱟᱱᱮ ᱩᱱᱤ ᱩᱯᱨᱮ ᱠᱮᱥ ᱠᱞᱮᱢ ᱫᱟᱲᱮᱭᱟᱜᱼᱟ ᱞᱤᱧ ᱡᱮ ᱵᱤᱱᱟᱹ ᱠᱟᱨᱚᱱ ᱛᱮ ᱟᱢ ᱤᱧᱟᱹᱜ ᱵᱷᱤᱰᱤᱭᱳ ᱵᱟᱢ ᱤᱭᱟᱹ ᱫᱟᱲᱮᱭᱟᱜᱼᱟ᱾ ᱛᱚ ᱱᱚᱣᱟ ᱫᱚ ᱤᱭᱩᱴᱩᱵᱽ ᱪᱮᱱᱮᱞ ᱪᱮ ᱵᱷᱤᱰᱤᱭᱳ ᱪᱮ ᱢᱚᱱᱤᱴᱟᱭᱤᱡᱽ, ᱱᱚᱣᱟ ᱫᱚ ᱢᱮᱴᱟᱨ ᱫᱚ ᱵᱟᱝ ᱠᱟᱱᱟ᱾ ᱢᱮᱴᱟᱨ ᱫᱚ ᱱᱚᱣᱟ ᱠᱟᱱᱟ, ᱟᱹᱞᱤᱧ ᱫᱤᱥᱚᱢ ᱵᱟᱠᱷᱨᱟ, ᱢᱟᱱᱣᱟ ᱵᱟᱠᱷᱨᱟ, ᱱᱮᱥᱚᱱ ᱵᱟᱠᱷᱨᱟ ᱚᱠᱟ ᱡᱤᱱᱤᱥ ᱯᱟᱪᱮᱫ ᱵᱮᱥ ᱞᱤᱧ ᱩᱭᱦᱟᱹᱨᱮᱜᱼᱟ, ᱢᱮᱱ ᱥᱟᱱᱟᱭᱮᱫ ᱞᱤᱧᱟ, ᱚᱱᱟ ᱨᱮᱱᱟᱜ ᱟᱹᱞᱤᱧᱟᱜ ᱢᱚᱱᱮ ᱵᱷᱤᱛᱟᱹᱨ ᱨᱮ ᱡᱟᱦᱟᱸ ᱠᱩᱨᱩᱢᱩᱴᱩ ᱟᱡ ᱛᱮᱜᱮ ᱛᱮᱭᱟᱨᱚᱜ ᱠᱟᱱᱟ, ᱚᱱᱟᱨᱮ ᱟᱹᱞᱤᱧᱟᱜ ᱵᱮᱠᱛᱤᱜᱚᱛ ᱵᱷᱟᱵᱽ ᱨᱮ, ᱯᱟᱨᱥᱚᱱᱟᱞᱤ ᱠᱳᱭ ᱯᱷᱟᱭᱫᱟ ᱫᱚ ᱛᱟᱹᱞᱤᱧ ᱵᱟᱹᱱᱩᱜ ᱟᱱᱟ᱾ ᱠᱤᱱᱛᱩ ᱱᱚᱣᱟ ᱫᱷᱟᱹᱨᱛᱤ ᱨᱮ ᱟᱹᱞᱤᱧ ᱡᱮᱦᱮᱛᱩ ᱞᱤᱧ ᱡᱟᱱᱟᱢ ᱟᱠᱟᱱᱟ, ᱟᱨ ᱪᱚᱞᱚ ᱠᱤᱪᱷᱤ ᱦᱚᱲ ᱠᱚᱣᱟᱜ ᱵᱷᱟᱹᱞᱟᱹᱭ ᱵᱟᱝᱠᱷᱟᱱ ᱥᱟᱹᱦᱤᱡᱚᱜ ᱨᱮᱱᱟᱜ ᱠᱟᱛᱷᱟ ᱢᱮᱱ ᱵᱤᱰᱟᱹᱣ ᱟᱵᱚ᱾ ᱚᱱᱟᱛᱮ ᱱᱚᱣᱟ ᱢᱟᱠᱚ ᱢᱮᱱ ᱟᱠᱟᱫ ᱜᱮᱭᱟ, ᱡᱟᱦᱟᱸᱭ ᱵᱮᱥ ᱮ ᱠᱟᱹᱢᱤᱭᱟ ᱩᱱᱤ ᱟᱜᱷᱟᱛ ᱮ ᱧᱟᱢᱟ᱾ ᱛᱚ ᱵᱮᱥ ᱠᱟᱹᱢᱤ ᱨᱮ ᱟᱜᱷᱟᱛ ᱢᱟ ᱢᱮᱱᱟᱜ ᱜᱮᱭᱟ, ᱚᱱᱟ ᱛᱩᱞᱩᱡ ᱛᱮᱦᱚᱸ ᱟᱜᱷᱟᱛ ᱠᱚ ᱵᱟᱝ ᱵᱚᱛᱚᱨ ᱵᱚᱨᱚ ᱟᱛᱮ, ᱫᱮᱭᱟ ᱟᱛᱮ ᱟᱹᱞᱤᱧ ᱛᱤᱱᱟᱹᱜ ᱜᱟᱱ ᱠᱟᱛᱷᱟ ᱟᱯᱮ ᱴᱷᱮᱱ ᱞᱤᱧ ᱥᱚᱫᱚᱨᱮᱜᱼᱟ᱾ ᱟᱫᱚ ᱱᱚᱣᱟ ᱵᱷᱤᱰᱤᱭᱳ ᱠᱚ ᱵᱟᱝ ᱥᱠᱤᱯ ᱟᱛᱮ ᱠᱟᱹᱡ ᱟᱸᱡᱚᱢ ᱥᱟᱸᱜᱮ ᱯᱮ ᱛᱟᱵᱚ᱾ ᱚᱠᱟ ᱠᱚ ᱵᱷᱩᱞ ᱵᱟᱹᱲᱤᱡ ᱞᱤᱧ ᱢᱮᱱᱮᱜᱼᱟ, ᱠᱚᱢᱮᱱᱴ ᱢᱟᱯᱮ ᱠᱚᱢᱮᱱᱴ ᱜᱮᱭᱟ ᱱᱟᱦᱟᱜ, ᱟᱨᱦᱚᱸ ᱯᱷᱳᱱ ᱦᱚᱸᱯᱮ ᱯᱷᱳᱱ ᱫᱟᱲᱮᱭᱟᱞᱤᱧᱟ᱾ ᱛᱮᱦᱮᱧ ᱯᱚᱨᱤᱥᱛᱷᱤᱛᱤ ᱟᱹᱰᱤ ᱠᱨᱤᱴᱤᱠᱟᱞ ᱪᱟᱵᱟᱭᱮᱱᱟ᱾ ᱱᱚᱝᱠᱟ ᱪᱟᱵᱟᱭᱮᱱᱟ ᱛᱮᱦᱮᱧ ᱯᱚᱨᱤᱥᱛᱷᱤᱛᱤ, ᱢᱤᱫ ᱯᱟᱥᱴᱟ, ᱢᱤᱢᱤᱫ ᱫᱷᱟᱣ ᱢᱤᱫ ᱯᱟᱥᱴᱟ ᱨᱟᱹᱥᱠᱟᱹ ᱟᱹᱰᱤ ᱡᱳᱨ ᱵᱩᱡᱷᱟᱹᱜ ᱠᱟᱱᱟ᱾ ᱨᱟᱹᱥᱠᱟᱹ ᱨᱮᱱᱟᱜ ᱠᱟᱨᱚᱱ ᱦᱩᱭᱱᱟ, ᱢᱟᱱᱮ ᱟᱵᱚ ᱱᱚᱣᱟ ᱫᱷᱟᱹᱨᱛᱤ ᱥᱤᱨᱡᱚᱱ ᱟᱠᱟᱱ ᱠᱷᱚᱱ ᱱᱤᱛᱚᱜ ᱫᱷᱟᱹᱵᱤᱡ ᱛᱮ ᱨᱟᱡᱟ ᱢᱮᱱᱛᱮ, ᱨᱟᱥᱴᱨᱚ ᱢᱟᱱᱮ ᱫᱤᱥᱚᱢ ᱨᱮᱱ ᱯᱚᱛᱤ ᱨᱟᱡᱟ ᱢᱮᱱᱛᱮ ᱟᱵᱚ ᱥᱟᱱᱛᱟᱲ ᱡᱟᱹᱛᱤ ᱵᱟᱹᱱᱩᱜ ᱠᱚᱣᱟ᱾ ᱡᱩᱫᱤ ᱛᱮᱦᱮᱧ ᱱᱩᱠᱤᱱ ᱢᱟᱱᱤᱡ ᱫᱨᱳᱯᱚᱫᱤ ᱢᱮᱰᱟᱢ ᱛᱟᱹᱠᱤᱱ ᱠᱤᱱ ᱱᱚᱣᱟ ᱨᱮᱠᱤᱱ ᱥᱮᱴᱮᱨᱚᱜ ᱠᱟᱱᱟ ᱟᱹᱠᱤᱱᱟᱜ ᱠᱩᱨᱩᱢᱩᱴᱩ ᱛᱮ, ᱮᱱᱠᱷᱟᱱ ᱚᱠᱟ ᱞᱮᱠᱟᱱ ᱦᱚᱲ ᱪᱚ ᱱᱚᱝᱠᱟ ᱦᱚᱸᱠᱚ ᱢᱮᱱᱟ, ᱨᱚᱵᱚᱨ ᱥᱴᱟᱢᱯ ᱪᱮ ᱦᱟᱱᱠᱟ ᱢᱮᱱᱟᱭᱟ, ᱱᱟᱝᱠᱟ ᱢᱮᱱᱟᱭᱟ᱾ ᱴᱷᱤᱠ ᱜᱮᱭᱟ, ᱟᱯᱮᱭᱟᱜ ᱩᱭᱦᱟᱹᱨ ᱛᱟᱯᱮ ᱚᱱᱠᱟᱱᱟ, ᱨᱚᱵᱚᱨ ᱥᱴᱟᱢᱯ ᱠᱚ ᱫᱚᱦᱚᱭ ᱠᱟᱱᱟ᱾ ᱛᱚ ᱟᱹᱞᱤᱧ ᱞᱤᱧ ᱢᱮᱱᱮᱫᱼᱟ ᱱᱚᱣᱟ, ᱪᱮ ᱟᱯᱮᱭᱟᱜ ᱛᱟᱵᱚ ᱱᱤᱱᱟᱹᱜ ᱫᱚᱢ ᱢᱮᱱᱟᱜᱼᱟ, ᱢᱤᱫᱴᱤᱡ ᱦᱚᱲ ᱨᱚᱵᱚᱨ ᱥᱴᱟᱢᱯ ᱞᱮᱠᱟ ᱫᱚᱦᱚ ᱟᱛᱮ ᱨᱮᱦᱚᱸ ᱦᱟᱱᱟ ᱨᱟᱥᱴᱨᱚᱯᱚᱛᱤ ᱡᱟᱦᱟᱸ ᱚᱲᱟᱜ ᱨᱮᱱᱟᱜ ᱮ ᱛᱟᱦᱮᱱᱟ, ᱚᱱᱟ ᱚᱲᱟᱜ ᱨᱮᱯᱮ ᱛᱟᱦᱮᱸ ᱦᱚᱪᱚ ᱫᱟᱲᱮᱭᱟᱭᱟ᱾ ᱢᱤᱫ ᱫᱤᱱ ᱵᱟᱨ ᱫᱤᱱ ᱨᱮᱦᱚᱸ, ᱵᱟᱨ ᱫᱤᱱ ᱯᱮ ᱫᱤᱱ ᱨᱮᱦᱚᱸ ᱵᱚᱞᱚ ᱨᱮᱱᱟᱜ ᱯᱟᱣᱟᱨ ᱯᱮ ᱮᱢ ᱫᱟᱲᱮᱭᱟᱭᱟ᱾ ᱪᱟᱦᱮ ᱨᱚᱵᱚᱨ ᱥᱴᱟᱢᱯ ᱥᱟᱹᱦᱤ, ᱤᱱᱠᱟᱹ ᱨᱮᱦᱚᱸ ᱚᱱᱟ ᱚᱲᱟᱜ ᱨᱮ ᱚᱰᱚᱠ ᱵᱚᱞᱚᱱ ᱨᱮᱱᱟᱜ ᱫᱟᱲᱮ ᱯᱮ ᱡᱟᱣᱨᱟ ᱫᱟᱲᱮᱭᱟᱭᱟ᱾ ᱚᱱᱠᱟᱱ ᱜᱩᱱ ᱢᱮᱱᱟᱜ ᱛᱟᱯᱮ᱾ ᱤᱧ ᱢᱟᱧ ᱵᱷᱟᱹᱵᱤᱭᱮᱫᱼᱟ ᱱᱩᱭᱟᱜ ᱜᱩᱱ ᱢᱮᱱᱟᱜᱼᱟ, ᱵᱤᱨᱫᱟᱹ ᱢᱮᱱᱟᱜᱼᱟ, ᱫᱟᱲᱮ ᱢᱮᱱᱟᱜᱼᱟ, ᱚᱞ ᱯᱟᱲᱦᱟᱣ, ᱵᱤᱨᱫᱟᱹ ᱫᱟᱲᱮ, ᱜᱮᱭᱟᱱ ᱢᱮᱱᱟᱜᱼᱟ, ᱟᱹᱠᱤᱞ ᱟᱠᱟᱱᱟᱭ᱾ ᱱᱚᱣᱟ ᱤᱫᱤ ᱛᱮ ᱱᱚᱣᱟ ᱡᱟᱭᱜᱟᱭ ᱥᱮᱴᱮᱨ ᱟᱠᱟᱱᱟ᱾ ᱛᱚ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱡᱮᱦᱮᱛᱩ ᱨᱟᱹᱥᱠᱟᱹᱧ ᱵᱩᱡᱷᱟᱹᱣᱮᱫᱼᱟ, ᱤᱧ ᱟᱨ ᱟᱡ ᱢᱚᱫᱽᱫᱷᱮ ᱨᱮᱫᱚ ᱤᱧ ᱫᱚ ᱟᱹᱰᱤ ᱢᱤᱫᱴᱤᱡ ᱥᱟᱫᱷᱟᱨᱚᱱ ᱦᱚᱲ ᱠᱟᱹᱱᱟᱹᱧ, ᱱᱚᱱ ᱯᱚᱞᱤᱴᱤᱠᱟᱞ ᱦᱚᱲ ᱠᱟᱹᱱᱟᱹᱧ, ᱟᱹᱰᱤ ᱦᱩᱰᱤᱧ ᱦᱩᱰᱤᱧ ᱦᱚᱲ ᱠᱟᱹᱱᱟᱹᱧ, ᱢᱤᱫᱴᱤᱡ ᱟᱹᱥᱩᱞᱚᱜ ᱦᱚᱸ ᱵᱟᱹᱧ ᱪᱮᱫ ᱟᱠᱟᱱᱟ᱾ ᱠᱤᱱᱛᱩ ᱨᱟᱹᱥᱠᱟᱹ ᱱᱚᱣᱟᱧ ᱵᱩᱡᱷᱟᱹᱣᱮᱫᱼᱟ, ᱢᱤᱫ ᱚᱢᱚᱨ 10 ᱥᱮᱨᱢᱟ ᱢᱟᱲᱟᱝ ᱨᱮᱭᱟᱜ ᱠᱟᱛᱷᱟ, 10 ᱵᱚᱨᱥᱚ ᱢᱟᱲᱟᱝ ᱨᱮᱭᱟᱜ ᱠᱟᱛᱷᱟ, ᱛᱤᱱ ᱡᱚᱦᱚᱜ ᱥᱚᱨᱯᱚᱸᱪ ᱢᱮᱱᱛᱮ ᱛᱤᱨᱤᱝ ᱵᱞᱚᱠ ᱨᱮ ᱤᱧ ᱵᱟᱹᱦᱩ ᱱᱟᱦᱟᱜ ᱛᱤᱸᱜᱩ ᱦᱚᱪᱚ ᱞᱮᱫᱮᱭᱟᱞᱮ᱾ ᱛᱚ ᱚᱱᱟ ᱥᱚᱨᱯᱚᱸᱪ ᱨᱮ ᱛᱩᱨᱩᱭ ᱦᱚᱲ ᱜᱟᱱ ᱠᱚ ᱛᱤᱸᱜᱩ ᱞᱮᱱᱟ᱾ ᱟᱹᱞᱤᱧ ᱫᱚ ᱦᱟᱹᱠᱩ ᱪᱤᱱᱦᱟᱹ ᱞᱤᱧ ᱛᱟᱦᱮᱸ ᱠᱟᱱᱟ, ᱜᱚᱴᱟ ᱦᱟᱞᱞᱟ ᱪᱟᱵᱟ ᱞᱮᱱᱟ ᱟᱹᱞᱤᱧ ᱞᱤᱧ ᱫᱟᱲᱮᱭᱟᱜ ᱠᱟᱱᱟ ᱢᱮᱱᱛᱮ᱾ ᱛᱚ ᱪᱮᱫ ᱪᱤᱠᱟᱹᱭᱮᱱᱟ, ᱪᱮᱫ ᱫᱚ ᱵᱟᱝᱟ, ᱡᱟᱦᱳ ᱟᱹᱞᱤᱧᱟᱜ ᱜᱩᱱ ᱵᱤᱨᱫᱟᱹ ᱜᱮ ᱤᱱᱟᱹᱜ ᱜᱮ ᱛᱟᱦᱮᱸ ᱠᱟᱱᱟ᱾ ᱛᱚ ᱟᱹᱞᱤᱧ ᱥᱮᱠᱮᱱᱰ ᱠᱚᱱᱴᱮᱥᱴ ᱨᱮᱞᱤᱧ ᱛᱟᱦᱮᱸ ᱞᱮᱱᱟ, ᱟᱹᱰᱤ ᱠᱷᱩᱵ ᱠᱚᱢ ᱵᱷᱳᱴ ᱛᱮᱞᱤᱧ ᱦᱟᱨᱟᱣ ᱮᱱᱟ, ᱟᱨ ᱫᱩᱠ ᱫᱚ ᱵᱟᱹᱞᱤᱧ ᱵᱩᱡᱷᱟᱹᱣ ᱞᱮᱫᱟ᱾ ᱟᱨ ᱡᱟᱦᱟᱸᱭ ᱫᱟᱲᱮᱭᱮᱱᱟᱭ, ᱱᱩᱭ ᱛᱤᱨᱤᱝ ᱯᱚᱧᱪᱟᱭᱮᱛ ᱨᱮᱱᱟᱜ ᱥᱚᱨᱯᱚᱧᱪ, ᱩᱱᱤ ᱫᱚ ᱟᱹᱰᱤ ᱫᱤᱱ ᱠᱷᱚᱱᱮ ᱫᱟᱲᱮ ᱟᱹᱜᱩ ᱠᱟᱱ ᱛᱟᱦᱮᱸᱫ ᱜᱮ, ᱟᱡ ᱵᱟᱹᱦᱩᱭ ᱫᱟᱲᱮᱭᱮᱱᱟ᱾ ᱟᱫᱚ ᱩᱱᱤ ᱡᱟᱦᱟᱸᱭ ᱥᱚᱨᱯᱚᱧᱪ ᱠᱟᱱ ᱛᱟᱦᱮᱸᱫ, ᱩᱱᱤ ᱫᱚ ᱠᱚᱝᱜᱨᱮᱥ ᱯᱟᱨᱴᱤ ᱠᱟᱱ ᱛᱟᱦᱮᱸᱫ᱾ ᱛᱚ ᱚᱱᱟ ᱥᱚᱨᱯᱚᱧᱪ ᱵᱷᱳᱴ ᱯᱚᱨᱮ ᱯᱚᱨᱮ ᱜᱮ ᱢᱤᱫ ᱥᱮᱨᱢᱟ ᱵᱟᱨ ᱥᱮᱨᱢᱟ ᱯᱚᱨᱮ MLA, MP ᱠᱚᱣᱟᱜ ᱵᱷᱳᱴ ᱛᱟᱵᱚ ᱟᱵᱚ ᱩᱲᱤᱥᱥᱟ ᱨᱮ ᱥᱮᱴᱮᱨ ᱮᱱᱟ, ᱩᱲᱤᱥᱥᱟ ᱨᱮᱱᱟᱜ ᱠᱟᱛᱷᱟᱧ ᱢᱮᱱᱟ᱾ ᱛᱚ ᱱᱩᱠᱤᱱ ᱫᱨᱚᱯᱚᱫᱤ ᱢᱮᱰᱟᱢ ᱛᱟᱹᱠᱤᱱ ᱚᱱᱟ ᱴᱟᱭᱤᱢ ᱨᱮ ᱟᱹᱠᱤᱱᱤᱡ ᱦᱟᱡᱵᱮᱱᱰ ᱛᱟᱹᱠᱤᱱ ᱥᱭᱟᱢ ᱢᱩᱨᱢᱩ ᱯᱟᱞᱮ ᱫᱚ ᱧᱩᱛᱩᱢ ᱟᱹᱠᱤᱱᱟ, ᱵᱮᱝᱠ ᱠᱚᱨᱮ ᱠᱤᱱ ᱪᱟᱹᱠᱨᱤ ᱛᱟᱦᱮᱸᱫ ᱚᱠᱟ ᱨᱮᱪᱚᱝ᱾ ᱥᱟᱶᱛᱮ ᱟᱹᱠᱤᱱ ᱟᱨ ᱥᱟᱶᱛᱮ ᱟᱨ ᱢᱤᱫᱴᱤᱡ ᱠᱚᱲᱟᱭ ᱦᱮᱡ ᱞᱮᱱᱟ, ᱩᱱᱤ ᱠᱚᱲᱟᱣᱟᱜ ᱧᱩᱛᱩᱢ ᱛᱟᱭ ᱡᱚᱭᱨᱟᱢ ᱢᱟᱨᱰᱤ᱾ ᱩᱱᱠᱤᱱ ᱩᱱ ᱡᱚᱦᱚᱜ ᱤᱞᱮᱠᱥᱚᱱ MLA ᱠᱚᱣᱟᱜ ᱛᱟᱦᱮᱸ ᱠᱟᱱᱟ, ᱠᱷᱟᱱ ᱫᱨᱚᱯᱚᱫᱤ ᱢᱮᱰᱟᱢ ᱛᱟᱹᱠᱤᱱ ᱟᱹᱠᱤᱱ ᱤᱞᱮᱠᱥᱚᱱ ᱨᱮᱠᱤᱱ ᱯᱷᱟᱭᱤᱴᱟ ᱢᱮᱱᱛᱮ᱾ ᱟᱫᱚ ᱛᱤᱨᱤᱝ ᱯᱚᱧᱪᱟᱭᱮᱛ ᱦᱮᱡ ᱠᱟᱛᱮ, ᱛᱤᱨᱤᱝ ᱵᱞᱚᱠ ᱦᱮᱡ ᱠᱟᱛᱮ ᱜᱚᱲᱚ ᱜᱚᱯᱚᱲᱚ ᱞᱮᱠᱟ ᱚᱠᱚᱭ ᱠᱚᱠᱤᱱ ᱯᱟᱱᱛᱮ ᱵᱟᱲᱟᱭᱮᱫ ᱠᱚ ᱛᱟᱦᱮᱸᱫ᱾ ᱚᱱᱟ ᱴᱟᱭᱤᱢ ᱨᱮ ᱱᱩᱠᱤᱱ ᱦᱚᱸ BJP party ᱨᱮᱱ ᱛᱟᱦᱮᱸ ᱠᱟᱱᱟ ᱠᱤᱱ ᱢᱟᱲᱟᱝ ᱠᱷᱚᱱ᱾ ᱮᱱᱠᱷᱟᱱ ᱡᱟᱦᱟᱸᱭ ᱥᱚᱨᱯᱚᱧᱪ ᱫᱟᱲᱮᱭᱟᱜ ᱠᱟᱱᱟ, ᱩᱱᱤ ᱢᱟ ᱠᱚᱝᱜᱨᱮᱥ ᱠᱟᱱᱟᱭ, ᱜᱚᱲᱚ ᱟᱹᱠᱤᱱᱟᱭ ᱵᱟᱭ ᱜᱚᱲᱚ ᱟᱹᱠᱤᱱᱟ᱾ ᱠᱷᱟᱱ ᱚᱱᱛᱮ ᱨᱮᱠᱤᱱ ᱯᱟᱛᱟ ᱞᱟᱜᱟᱣ ᱠᱮᱜᱼᱟ, ᱟᱨ ᱚᱠᱚᱭ ᱠᱚ ᱜᱚᱲᱚ ᱜᱚᱯᱚᱲᱚ ᱞᱮᱠᱟᱱ ᱢᱮᱱᱟᱜ ᱠᱚᱣᱟ᱾ ᱵᱟᱝᱟ, ᱦᱟᱨᱩᱣᱟ ᱥᱚᱨᱯᱚᱧᱪ ᱢᱤᱫᱴᱤᱡ ᱛᱟᱵᱚ ᱢᱮᱱᱟᱭᱟ᱾ ᱪᱤᱞᱤ? ᱟᱹᱞᱤᱧ ᱢᱟᱱᱮ ᱱᱟᱦᱟᱜ ᱮᱨᱟ ᱛᱟᱹᱞᱤᱧ ᱡᱚᱢᱩᱱᱟ ᱢᱩᱨᱢᱩ᱾ ᱟᱹᱞᱤᱧ ᱫᱚ ᱱᱟᱦᱟᱜ ᱪᱷᱳᱴᱳ ᱢᱟᱹᱡᱷᱤ, ᱥᱭᱟᱢ ᱦᱚᱸᱠᱚ ᱢᱮᱛᱟᱞᱤᱧᱟ, ᱥᱚᱨᱮᱱ ᱦᱚᱲ ᱠᱟᱱᱟᱞᱤᱧ, ᱪᱷᱳᱴᱳ ᱥᱚᱨᱮᱱ᱾ ᱟᱨ ᱟᱹᱞᱤᱧ ᱮᱨᱟ ᱛᱟᱹᱞᱤᱧ ᱦᱟᱨᱩᱣᱟ ᱥᱚᱨᱯᱚᱧᱪ ᱱᱟᱦᱟᱜ ᱡᱚᱢᱩᱱᱟ ᱢᱩᱨᱢᱩ᱾ ᱛᱚ ᱩᱱᱤ ᱪᱟᱞᱟᱜ ᱢᱮ᱾ ᱟᱫᱚ ᱩᱱᱤ ᱪᱤᱞᱤ ᱯᱟᱹᱴᱤ ᱠᱟᱱᱟᱭ? ᱩᱱᱤ ᱫᱚ ᱪᱤᱞᱤ ᱯᱟᱨᱴᱤ ᱯᱷᱟᱴᱤ ᱠᱚᱫᱚ ᱵᱟᱝ ᱠᱟᱱᱟ, ᱚᱠᱟ ᱯᱟᱨᱴᱤ ᱨᱤᱱᱤᱡ ᱦᱚᱸ ᱵᱤᱨᱳᱫᱷ ᱦᱚᱸ ᱵᱟᱝ ᱠᱟᱱᱟ, ᱚᱠᱟ ᱯᱟᱨᱴᱤ ᱨᱤᱱᱤᱡ ᱟᱹᱰᱤ ᱜᱷᱚᱱᱤᱥᱴᱷᱚ ᱦᱚᱸ ᱵᱟᱝ ᱠᱟᱱᱟ, ᱚᱠᱚᱭ ᱥᱟᱞᱟᱜ ᱠᱳᱭ ᱢᱟᱱᱮ ᱯᱷᱤᱞᱤᱝᱥ ᱜᱮ ᱛᱟᱭ ᱵᱟᱹᱱᱩᱜᱼᱟ, ᱡᱚᱛᱚ ᱦᱚᱲ ᱥᱟᱞᱟᱜ ᱱᱟᱯᱟᱭ ᱜᱮ᱾ ᱛᱚ ᱚᱱᱟ ᱴᱟᱭᱤᱢ ᱨᱮ ᱫᱨᱚᱯᱚᱫᱤ ᱢᱮᱰᱟᱢ ᱛᱟᱹᱠᱤᱱ, ᱟᱹᱠᱤᱱ ᱥᱣᱟᱢᱤ ᱟᱨ ᱩᱱᱤ ᱡᱚᱭᱨᱟᱢ ᱢᱟᱨᱰᱤ, ᱱᱩᱠᱩ ᱟᱹᱞᱤᱧᱟᱜ ᱚᱲᱟᱜ ᱠᱚ ᱦᱮᱡ ᱞᱮᱱᱟ ᱢᱤᱫᱴᱤᱡ ᱡᱟᱭᱞᱳ ᱜᱟᱹᱰᱤ ᱛᱮ᱾ ᱟᱹᱞᱤᱧ ᱠᱚ ᱢᱮᱛᱟᱞᱤᱧ ᱠᱟᱱᱟ, "ᱜᱚᱢᱠᱮ, ᱱᱚᱝᱠᱟ ᱱᱚᱝᱠᱟ ᱱᱤᱛᱚᱜ ᱢᱟ MLA MP ᱵᱷᱳᱴ ᱪᱟᱹᱞᱩ ᱟᱠᱟᱱᱟ, ᱠᱟᱹᱡ ᱦᱩᱱᱟᱹᱝ ᱫᱟᱬᱟᱱ ᱠᱚᱢ ᱜᱚᱲᱚ ᱧᱚᱜ ᱟᱞᱮᱭᱟ᱾" ᱢᱮᱛᱟ ᱠᱚ ᱠᱟᱹᱱᱟᱹᱧ, "ᱴᱷᱤᱠ ᱜᱮᱭᱟ, ᱪᱚᱞᱚ ᱪᱟᱞᱟᱜ ᱟᱵᱚ᱾" BJP ᱨᱮᱠᱤᱱ ᱛᱟᱦᱮᱸ ᱠᱟᱱᱟ᱾ ᱟᱞᱮ ᱞᱮ ᱪᱟᱞᱟᱣ ᱮᱱᱟ ᱜᱟᱹᱰᱤ ᱛᱮ, ᱪᱟᱞᱟᱣ ᱮᱱᱟᱞᱮ ᱵᱷᱚᱨᱚᱛᱯᱚᱲᱟ ᱠᱚᱞᱮ ᱫᱟᱬᱟ ᱠᱮᱜᱼᱟ, ᱚᱱᱛᱮ ᱯᱩᱠᱷᱩᱨᱤᱭᱟᱹ ᱠᱚᱨᱮ ᱞᱮ ᱫᱟᱬᱟ ᱠᱮᱜᱼᱟ᱾ ᱵᱷᱚᱨᱚᱛᱯᱚᱲᱟ ᱢᱮᱱᱛᱮ ᱢᱤᱫᱴᱤᱡ ᱢᱟᱥᱴᱚᱨ ᱛᱟᱵᱚ ᱛᱟᱦᱮᱸ, ᱢᱮᱱᱟᱭ ᱜᱮᱭᱟ ᱱᱟᱦᱟᱜ ᱱᱤᱛᱚᱜ ᱦᱚᱸ, ᱫᱮᱵᱩᱞᱟᱞ ᱢᱮᱱᱛᱮ ᱢᱤᱫᱴᱤᱡ ᱢᱟᱥᱴᱚᱨ ᱢᱮᱱᱟᱭᱟ᱾ ᱤᱭᱟᱹ ᱫᱷᱟᱨᱟ ᱜᱟᱹᱰᱤ ᱞᱟᱜᱟᱭᱟ, ᱢᱚᱴᱚᱨ ᱥᱟᱭᱠᱮᱞ, ᱯᱚᱞᱥᱟᱨ ᱯᱟᱞᱫᱚ᱾ ᱩᱱᱠᱤᱱ ᱚᱲᱟᱜ ᱞᱮ ᱪᱟᱞᱟᱣᱮᱱᱟ, ᱩᱱᱠᱤᱱ ᱟᱹᱠᱤᱱᱟᱜ ᱡᱟᱦᱟᱸ ᱛᱤᱱᱟᱹᱜ ᱡᱟᱵᱚᱛᱤᱭᱚ ᱜᱚᱲᱚ ᱜᱚᱯᱚᱲᱚ ᱥᱟᱨᱦᱟᱣ ᱟᱨ ᱢᱟᱱᱮ ᱠᱚᱞᱮ ᱨᱮᱠᱤᱱ ᱤᱫᱤ ᱠᱮᱫ ᱞᱮᱭᱟ ᱟᱨ ᱜᱚᱴᱟ ᱠᱤᱱ ᱟᱥᱮᱱ ᱠᱮᱫ ᱞᱮᱭᱟ, ᱫᱟᱬᱟ ᱠᱮᱫᱼᱟ ᱞᱮ᱾ ᱱᱚᱝᱠᱟ ᱵᱟᱨ ᱯᱮ ᱫᱤᱱ ᱞᱮ ᱫᱟᱬᱟ ᱵᱟᱲᱟ ᱞᱮᱫᱟ᱾ ᱚᱱᱟ ᱴᱟᱭᱤᱢ ᱨᱮ ᱱᱩᱠᱤᱱ ᱢᱮᱰᱟᱢ ᱛᱟᱹᱠᱤᱱ ᱟᱹᱞᱤᱧ ᱯᱷᱳᱱ ᱱᱚᱢᱵᱚᱨ ᱠᱤᱱ ᱮᱢᱟᱫ ᱞᱤᱧ ᱛᱟᱦᱮᱸᱫ᱾ ᱚᱱᱟ ᱯᱷᱳᱱ ᱱᱚᱢᱵᱚᱨ ᱱᱤᱛᱚᱜ ᱦᱚᱸ ᱯᱟᱞᱮ ᱢᱮᱱᱟᱜ ᱜᱮᱭᱟ᱾ ᱱᱩᱠᱤᱱ ᱫᱨᱚᱯᱚᱫᱤ ᱢᱮᱰᱟᱢ ᱛᱟᱹᱠᱤᱱᱟᱜ ᱚᱱᱟ ᱯᱷᱳᱱ ᱱᱚᱢᱵᱚᱨ, ᱚᱱᱠᱟ ᱞᱟᱹᱭ ᱡᱚᱝ ᱢᱟ ᱚᱰ ᱜᱮ ᱵᱩᱡᱷᱟᱹᱜ ᱠᱟᱱᱟ, ᱮᱱᱨᱮᱦᱚᱸ ᱢᱩᱪᱟᱹᱫ ᱢᱟᱱᱮ ᱱᱚᱢᱵᱚᱨ ᱞᱤᱧ ᱢᱮᱛᱟ ᱠᱚᱣᱟ 036᱾ ᱮᱦᱚᱵ ᱥᱮᱫ ᱫᱚ ᱛᱟᱹᱠᱤᱱ 94, ᱢᱩᱪᱟᱹᱫ ᱥᱮᱫ ᱫᱚ 036᱾ ᱱᱚᱣᱟ ᱱᱚᱢᱵᱚᱨ ᱠᱤᱱ ᱮᱢᱟᱫ ᱞᱤᱧ ᱛᱟᱦᱮᱸᱫ᱾ ᱛᱚ ᱤᱱᱟᱹ ᱥᱮᱨᱢᱟ ᱯᱟᱞᱮ ᱫᱚ ᱟᱞᱮᱭᱟᱜ ᱠᱚᱯᱟᱲ ᱚᱠᱚᱭᱟᱜ ᱦᱚᱸ ᱵᱟᱭ ᱵᱮᱥᱟ᱾ ᱟᱹᱞᱤᱧ ᱥᱚᱨᱯᱚᱧᱪ ᱨᱮ ᱟᱹᱞᱤᱧ ᱮᱨᱟᱭ ᱦᱮᱨᱟᱣᱮᱱᱟ ᱢᱟᱲᱟᱝ, ᱢᱟᱱᱮ ᱵᱟᱨ ᱯᱮ ᱫᱤᱱ, ᱵᱟᱨ ᱯᱮ ᱥᱮᱨᱢᱟ, ᱢᱤᱫ ᱥᱮᱨᱢᱟ ᱢᱟᱲᱟᱝ ᱨᱮ᱾ ᱛᱟᱨᱯᱚᱨᱮ MLA election ᱦᱮᱡ ᱮᱱᱟ ᱟᱨ ᱫᱨᱚᱯᱚᱫᱤ ᱢᱮᱰᱟᱢ ᱛᱟᱹᱠᱤᱱ ᱦᱚᱸᱠᱤᱱ ᱦᱮᱨᱟᱣᱮᱱᱟ᱾ ᱦᱮᱨᱟᱣᱮᱱᱟ ᱠᱤᱱ, ᱟᱹᱠᱤᱱ ᱚᱠᱟ ᱞᱮᱠᱟ ᱠᱤᱱ ᱛᱟᱦᱮᱸ ᱠᱟᱱᱟ ᱚᱱᱟ ᱢᱟ ᱵᱟᱹᱞᱤᱧ ᱵᱟᱲᱟᱭᱟ᱾ ᱟᱹᱞᱤᱧ ᱥᱚᱨᱯᱚᱧᱪ ᱨᱮᱞᱤᱧ ᱦᱮᱨᱟᱣ ᱞᱮᱱᱟ ᱟᱨ ᱚᱱᱟ ᱥᱟᱶᱛᱮ ᱫᱨᱚᱯᱚᱫᱤ ᱢᱮᱰᱟᱢ ᱛᱟᱹᱠᱤᱱ ᱦᱚᱸ ᱜᱚᱲᱚᱣᱟᱫ ᱠᱤᱱ ᱛᱟᱦᱮᱸᱫ ᱞᱮ, ᱦᱮᱨᱟᱣ ᱮᱱᱟ ᱠᱤᱱ᱾ ᱟᱹᱞᱤᱧ ᱢᱮᱱᱴᱟᱞᱤ ᱟᱹᱰᱤ ᱥᱚᱠ ᱞᱤᱧ ᱵᱩᱡᱷᱟᱹᱣ ᱠᱮᱜᱼᱟ᱾ ᱛᱟᱨᱯᱚᱨᱮ ᱯᱷᱳᱱ ᱠᱚ ᱵᱟᱹᱞᱤᱧ ᱯᱷᱳᱱ ᱵᱟᱲᱟ ᱞᱮᱫᱼᱟ, ᱱᱚᱢᱵᱚᱨ ᱢᱟᱹᱠᱤᱱ ᱮᱢᱟᱫ ᱞᱤᱧ ᱛᱟᱦᱮᱸᱫ ᱜᱮ᱾ ᱩᱱ ᱡᱚᱦᱚᱜ ᱠᱤᱱ ᱦᱮᱡ ᱵᱟᱲᱟ ᱞᱮᱱᱟ ᱟᱨ ᱯᱷᱳᱱ ᱠᱚᱫᱚ ᱛᱤᱥ ᱦᱚᱸ ᱵᱟᱹᱞᱤᱧ ᱯᱷᱳᱱ ᱵᱟᱲᱟ ᱞᱮᱫᱼᱟ᱾ ᱦᱮᱨᱟᱣ ᱮᱱᱟ ᱠᱤᱱ, ᱟᱨᱦᱚᱸ ᱫᱚᱦᱲᱟ ᱢᱟᱱᱮ MLA ᱠᱚᱨᱮ ᱯᱟᱞᱮ ᱫᱚ ᱠᱤᱱ ᱛᱤᱸᱜᱩ ᱞᱮᱱᱟ, ᱚᱱᱟ ᱯᱚᱨᱮ ᱦᱚᱸ MLA ᱨᱮ ᱯᱟᱞᱮ ᱫᱚ ᱠᱤᱱ ᱛᱤᱸᱜᱩ ᱞᱮᱱᱟ, ᱡᱟᱦᱟᱸ BJP party ᱥᱮᱫ ᱠᱷᱚᱱ ᱵᱟᱹᱠᱤᱱ ᱫᱟᱲᱮ ᱞᱮᱱᱟ᱾ ᱤᱱᱟᱹ ᱛᱟᱠ ᱨᱮ ᱚᱥᱩᱵᱤᱫᱷᱟ ᱥᱩᱵᱤᱫᱷᱟ ᱪᱮᱫ ᱠᱚᱪᱚ ᱛᱟᱹᱠᱤᱱ ᱦᱩᱭ ᱞᱮᱱᱟ, ᱚᱱᱟ ᱢᱟᱲᱟᱝ ᱛᱟᱭᱱᱚᱢ ᱡᱟ ᱦᱳᱠ, ᱦᱚᱯᱚᱱ ᱠᱚ ᱛᱟᱹᱠᱤᱱ ᱠᱚ ᱵᱟᱹᱜᱤ ᱫᱤᱥᱚᱢᱟᱫ ᱵᱚᱱᱟ, ᱢᱟᱱᱮ ᱵᱚᱸᱜᱟ ᱫᱤᱥᱚᱢ ᱥᱮᱫ ᱠᱚ ᱪᱟᱞᱟᱣ ᱮᱱᱟ᱾ ᱟᱹᱠᱤᱱ ᱦᱟᱡᱵᱮᱱᱰ ᱡᱟᱦᱟᱸᱭ ᱥᱭᱟᱢ ᱢᱩᱨᱢᱩ ᱠᱟᱱᱟ ᱠᱤᱱ ᱛᱚ, ᱩᱱᱠᱤᱱ ᱠᱤᱱ, ᱤᱠᱟᱹ ᱠᱟᱹᱞᱤᱧ ᱯᱮ ᱡᱩᱫᱤ ᱟᱹᱠᱤᱱᱟᱜ ᱴᱟᱭᱴᱮᱞ ᱱᱟᱦᱟᱜ ᱵᱮᱥ ᱴᱷᱤᱠ ᱵᱟᱹᱞᱤᱧ ᱞᱟᱹᱭ ᱫᱟᱲᱮᱭᱟᱜ ᱠᱟᱱᱟ᱾ ᱩᱱᱠᱤᱱ ᱦᱚᱸᱠᱤᱱ ᱵᱚᱸᱜᱟ ᱫᱤᱥᱚᱢ ᱮᱱᱟ᱾ ᱟᱭᱳ ᱠᱚ ᱛᱟᱹᱠᱤᱱ ᱡᱚᱛᱚ ᱠᱚ ᱵᱚᱸᱜᱟ ᱫᱤᱥᱚᱢ ᱮᱱᱟ᱾ ᱟᱹᱠᱤᱱ ᱢᱟᱱᱮ, ᱟᱹᱠᱤᱱ ᱦᱚᱸᱞᱤᱧ ᱟᱸᱡᱚᱢ ᱞᱮᱫᱼᱟ, ᱰᱤᱯᱨᱮᱥᱚᱱ ᱞᱮᱠᱟ ᱠᱤᱱ ᱰᱤᱯᱨᱮᱥᱚᱱ ᱮᱱᱟ᱾ ᱚᱱᱟ ᱯᱚᱨᱮ ᱟᱹᱰᱤ ᱫᱤᱱ ᱯᱚᱨᱮ ᱞᱤᱧ ᱟᱸᱡᱚᱢ ᱠᱮᱜᱼᱟ ᱡᱮ ᱢᱟᱱᱮ ᱠᱟᱹᱡ ᱫᱷᱟᱨᱟ ᱯᱷᱳᱱ ᱦᱤᱡᱩᱜ ᱠᱟᱱ ᱛᱟᱦᱮᱸᱫ, ᱛᱚ ᱮᱱᱠᱷᱟᱱ ᱢᱟᱭᱤᱱᱰ ᱛᱟᱹᱞᱤᱧ ᱟᱵᱥᱮᱱᱴ ᱮᱱᱟ, ᱦᱟᱱᱛᱮ ᱞᱤᱧ ᱪᱟᱞᱟᱣ ᱮᱱᱟ᱾ ᱛᱚ ᱱᱚᱣᱟ ᱞᱤᱧ ᱞᱟᱹᱭᱮᱫ ᱛᱟᱦᱮᱸᱫ ᱡᱮ ᱚᱱᱟ ᱯᱚᱨᱮ ᱟᱹᱠᱤᱱ ᱦᱚᱸ ᱟᱭᱳ ᱛᱟᱹᱠᱤᱱ ᱠᱚ ᱛᱟᱹᱠᱤᱱ ᱟᱨᱦᱚᱸ ᱦᱟᱡᱵᱮᱱᱰ ᱛᱟᱹᱠᱤᱱ ᱟᱹᱠᱤᱱ, ᱢᱟᱱᱮ ᱡᱩᱨᱤ ᱛᱤᱨᱤ ᱯᱟᱹᱨᱤ ᱡᱟᱦᱟᱸ ᱠᱚ ᱢᱮᱱᱟᱜᱼᱟ, ᱩᱱᱠᱤᱱ ᱦᱚᱸᱠᱤᱱ ᱵᱚᱸᱜᱟ ᱫᱤᱥᱚᱢ ᱮᱱᱟ᱾ ᱜᱤᱫᱽᱨᱟᱹ ᱠᱚᱦᱚᱸ ᱠᱚ ᱵᱟᱹᱜᱤᱭᱟᱫ ᱠᱤᱱᱟ᱾ ᱛᱟᱨᱯᱚᱨᱮ ᱟᱹᱠᱤᱱ ᱦᱚᱸ ᱚᱱᱠᱟ ᱱᱤᱛᱚᱜ ᱢᱮᱱᱴᱟᱞᱤ ᱟᱹᱰᱤ ᱥᱚᱠ ᱠᱤᱱ ᱛᱟᱦᱮᱸᱭᱮᱱᱟ᱾ ᱟᱹᱞᱤᱧ ᱫᱚ ᱵᱟᱹᱞᱤᱧ ᱯᱷᱳᱱ ᱵᱟᱲᱟ ᱞᱮᱫᱟ᱾ ᱟᱹᱰᱤ ᱫᱤᱱ ᱯᱚᱨ ᱞᱤᱧ ᱟᱸᱡᱚᱢᱮᱜᱼᱟ ᱡᱮ ᱡᱷᱟᱲᱠᱷᱚᱸᱰ ᱨᱮᱱ ᱜᱚᱵᱷᱚᱨᱱᱚᱨ ᱠᱤᱱ ᱛᱮᱭᱟᱨ ᱮᱱᱟ᱾ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ, ᱟᱹᱰᱤ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ᱾ ᱪᱚᱞᱚ, ᱟᱹᱞᱤᱧ ᱚᱲᱟᱜ ᱡᱟᱦᱟᱸᱭ ᱦᱮᱡ ᱞᱮᱱᱟ, ᱟᱹᱞᱤᱧ ᱧᱟᱯᱟᱢ ᱵᱟᱲᱟ ᱞᱮᱱᱟᱞᱤᱧ᱾ ᱟᱨ ᱟᱡᱟᱜ ᱜᱟᱹᱰᱤ ᱨᱮ, ᱡᱟᱦᱟᱸ ᱡᱟᱭᱞᱳ ᱜᱟᱹᱰᱤ ᱛᱮᱠᱤᱱ ᱦᱮᱡ ᱞᱮᱱᱟ, ᱚᱠᱚᱭᱟᱜ ᱜᱟᱹᱰᱤ ᱠᱟᱱ ᱛᱟᱦᱮᱸᱫ, ᱟᱹᱠᱤᱱ ᱦᱟᱡᱵᱮᱱᱰ ᱠᱤᱱ ᱦᱮᱡ ᱞᱮᱱᱟ᱾ ᱟᱨ ᱩᱱᱤ ᱡᱚᱭᱨᱟᱢ ᱠᱚᱲᱟ ᱱᱟᱦᱟᱜ ᱡᱟᱦᱟᱸᱭ ᱩᱱᱤ ᱦᱮᱡ ᱞᱮᱱᱟ, ᱟᱨ ᱢᱤᱫᱴᱤᱡ ᱵᱟᱨᱭᱟ ᱠᱚᱲᱟ ᱠᱚ ᱛᱟᱦᱮᱸ ᱠᱟᱱᱟ, ᱩᱱᱠᱩᱣᱟᱜ ᱧᱩᱛᱩᱢ ᱟᱨ ᱯᱷᱳᱱ ᱱᱚᱢᱵᱚᱨ ᱵᱟᱹᱞᱤᱧ ᱠᱩᱞᱤ ᱞᱮᱫ ᱠᱤᱱᱟ᱾ ᱡᱚᱭᱨᱟᱢᱟᱜ ᱯᱷᱳᱱ ᱱᱚᱢᱵᱚᱨ ᱦᱚᱸ, ᱱᱚᱣᱟ ᱯᱷᱳᱱ ᱠᱚ ᱟᱹᱰᱤ ᱫᱷᱟᱣ ᱨᱟᱹᱯᱩᱫ ᱮᱱ ᱠᱷᱟᱱ ᱢᱮᱱᱟᱜᱼᱟ ᱪᱮ ᱵᱟᱹᱱᱩᱜ ᱟᱱᱟᱝ᱾ ᱛᱟᱨᱯᱚᱨᱮ ᱨᱟᱹᱥᱠᱟᱹ ᱞᱤᱧ ᱵᱩᱡᱷᱟᱹᱣ ᱠᱮᱫᱟ, ᱡᱟᱦᱟᱸ ᱜᱚᱵᱷᱚᱨᱱᱚᱨ ᱱᱟᱠᱤᱱ᱾ ᱜᱚᱵᱷᱚᱨᱱᱚᱨ ᱯᱚᱨᱮ ᱯᱷᱳᱱ ᱫᱚ ᱵᱟᱹᱞᱤᱧ ᱯᱷᱳᱱ ᱞᱮᱫᱟ᱾ ᱪᱤᱠᱟᱹᱛᱮ ᱩᱱᱠᱤᱱ ᱱᱩᱱᱟᱹᱜ ᱢᱟᱨᱟᱝ ᱯᱚᱫᱽ ᱨᱮᱠᱤᱱ ᱥᱮᱴᱮᱨ ᱠᱚᱜᱼᱟ, ᱟᱹᱠᱤᱱ ᱨᱮᱱ ᱛᱤᱱᱟᱹᱜ ᱜᱟᱱ ᱪᱤᱞᱤ ᱠᱚᱪᱚ ᱠᱚ ᱛᱟᱦᱮᱱᱟ ᱞᱟᱛᱟᱨ ᱨᱮ, ᱩᱱᱠᱩ ᱠᱚᱴᱷᱮᱱ ᱯᱷᱳᱱ ᱛᱟᱦᱮᱱᱟ, ᱮᱢᱟᱱ ᱛᱮᱢᱟᱱ ᱛᱟᱦᱮᱱᱟ᱾ ᱮᱠ ᱱᱚᱢᱵᱚᱨ ᱠᱟᱛᱷᱟ᱾ ᱫᱩᱭ ᱱᱚᱢᱵᱚᱨ ᱠᱟᱛᱷᱟ ᱱᱚᱣᱟ ᱞᱤᱧ ᱩᱭᱦᱟᱹᱨ ᱠᱮᱜᱼᱟ ᱡᱮ ᱤᱧ ᱮᱢᱮᱞᱮ ᱨᱤᱧ ᱜᱚᱲᱚ ᱫᱟᱲᱮᱭᱟᱫ ᱠᱤᱱ ᱛᱟᱦᱮᱸᱫ, ᱜᱚᱲᱚᱣᱟᱫ ᱠᱤᱱ ᱛᱟᱦᱮᱸᱫ ᱫᱟᱬᱟ ᱵᱟᱲᱟ᱾ ᱟᱞᱮ ᱛᱤᱨᱤᱝ ᱵᱞᱚᱠ ᱠᱤᱱ ᱦᱮᱡ ᱞᱮᱱᱟ, ᱵᱷᱚᱨᱚᱛᱯᱚᱲᱟ ᱠᱚ, ᱯᱩᱠᱷᱩᱨᱤᱭᱟᱹ ᱠᱚ, ᱱᱚᱣᱟ ᱠᱚ ᱪᱮᱫ ᱚᱠᱟ ᱠᱚᱪᱚ ᱞᱮ ᱫᱟᱬᱟ ᱞᱟᱜᱼᱟ ᱦᱮᱸ ᱪᱮ, ᱡᱟᱭᱞᱳ ᱜᱟᱹᱰᱤ ᱛᱮ᱾ ᱠᱤᱱᱛᱩ ᱡᱤᱛᱠᱟᱹᱨ ᱦᱚᱸ ᱵᱟᱹᱠᱤᱱ ᱡᱤᱛᱠᱟᱹᱨ ᱞᱮᱱᱟ, ᱟᱹᱞᱤᱧ ᱦᱚᱸ ᱥᱚᱨᱯᱚᱧᱪ ᱞᱤᱧ ᱦᱟᱨᱟᱣ ᱞᱮᱱᱟ᱾ ᱛᱟᱨᱯᱚᱨᱮ ᱟᱪᱟᱱᱟᱠ ᱡᱩᱫᱤ ᱜᱚᱵᱷᱚᱨᱱᱚᱨ ᱱᱟᱠᱤᱱ, ᱟᱹᱰᱤ ᱥᱣᱟᱨᱛᱷᱚᱯᱚᱨ ᱦᱚᱲ ᱞᱮᱠᱟ ᱟᱹᱞᱤᱧ ᱯᱷᱳᱱ ᱛᱮᱞᱤᱧ ᱯᱷᱳᱱ ᱜᱚᱫ ᱟᱹᱠᱤᱱᱟ᱾ ᱩᱱᱟᱹᱜ ᱫᱤᱱ ᱯᱚᱨᱮ ᱩᱭᱦᱟᱹᱨ ᱛᱤᱭᱳᱜᱟ ᱠᱤᱱ, ᱵᱟᱹᱠᱤᱱ ᱩᱭᱦᱟᱹᱨ ᱛᱤᱭᱳᱜᱟ᱾ ᱢᱟᱱᱮ, ᱤᱫᱩ ᱪᱚᱝ ᱫᱷᱩᱸᱫᱽᱞᱟᱹ ᱫᱷᱩᱸᱫᱽᱞᱟᱹ, ᱩᱱ ᱡᱚᱦᱚᱜ ᱱᱤᱛᱚᱜ ᱦᱚᱸ ᱟᱹᱞᱤᱧᱟᱜ ᱱᱚᱝᱠᱟ ᱫᱟᱹᱲᱤᱭᱟᱹ ᱠᱚ ᱫᱚᱦᱚ ᱟᱠᱟᱱᱟ, ᱪᱮᱦᱨᱟ ᱠᱚ ᱠᱷᱟᱨᱟᱯ ᱪᱟᱵᱟᱭᱮᱱᱟ᱾ ᱩᱱ ᱡᱚᱦᱚᱜ ᱢᱤᱫᱴᱤᱡ, ᱦᱳᱭ, ᱠᱚᱲᱟ ᱞᱮᱠᱟ ᱞᱤᱧ ᱧᱮᱞᱚᱜ ᱛᱟᱦᱮᱸᱫ, ᱵᱟᱠᱷᱟᱱ ᱫᱟᱹᱲᱤᱭᱟᱹ ᱠᱚ ᱯᱩᱨᱟᱹ ᱦᱮᱱᱰᱥᱚᱢ ᱫᱷᱟᱨᱟ ᱞᱤᱧ ᱧᱮᱞᱚᱜ ᱛᱟᱦᱮᱸᱫ, ᱢᱤᱫᱴᱤᱡ ᱜᱤᱫᱽᱨᱟᱹ ᱠᱚᱲᱟ ᱞᱮᱠᱟ᱾ ᱱᱤᱛᱚᱜ ᱚᱱᱟ ᱴᱷᱤᱠᱟᱹ ᱞᱤᱧᱟ ᱠᱤᱱ, ᱵᱟᱹᱠᱤᱱ ᱴᱷᱤᱠᱟᱹ ᱞᱤᱧᱟ, ᱟᱹᱞᱤᱧᱟᱜ ᱱᱚᱢᱵᱚᱨ ᱠᱤᱱ ᱴᱷᱤᱠᱟᱹᱭᱟ, ᱵᱟᱹᱠᱤᱱ ᱴᱷᱤᱠᱟᱹᱭᱟ᱾ ᱟᱹᱰᱤ ᱥᱟᱨᱛᱷᱚᱵᱟᱱ ᱦᱚᱲ ᱞᱮᱠᱟ ᱯᱷᱳᱱ ᱜᱚᱫ ᱟᱹᱠᱤᱱᱟᱞᱤᱧ, ᱚᱱᱟ ᱰᱤᱥᱴᱟᱵᱚᱜᱼᱟ ᱠᱤᱱ ᱪᱮᱫ ᱠᱟᱹᱢᱤ ᱠᱚᱨᱮ ᱵᱟᱹᱞᱤᱧ ᱯᱷᱳᱱ ᱫᱟ᱾ ᱵᱤᱛᱟᱹᱣ ᱮᱱᱟ ᱚᱱᱠᱟ ᱜᱮ ᱟᱹᱰᱤ ᱫᱤᱱ᱾ ᱟᱨᱦᱚᱸ ᱱᱤᱭᱟᱹ ᱫᱚᱞᱤᱧ ᱟᱸᱡᱚᱢ ᱮᱫᱟ ᱡᱟᱦᱟᱸ ᱯᱨᱮᱥᱤᱰᱮᱱᱴ ᱠᱤᱱ ᱛᱮᱭᱟᱨᱚᱜ ᱠᱟᱱᱟ ᱟᱵᱚ ᱤᱱᱰᱤᱭᱟ ᱨᱮᱱᱟᱜ᱾ ᱤᱱᱟᱹ ᱦᱤᱞᱳᱜ ᱩᱱᱟᱹᱜ ᱨᱟᱹᱥᱠᱟᱹ ᱞᱤᱧ ᱵᱩᱡᱷᱟᱹᱣ ᱠᱟᱜᱼᱟ, ᱩᱱᱟᱹᱜ ᱨᱟᱹᱥᱠᱟᱹ ᱞᱤᱧ ᱵᱩᱡᱷᱟᱹᱣ ᱠᱟᱜᱼᱟ᱾ ᱟᱹᱞᱤᱧ ᱪᱤᱞᱤ ᱯᱟᱨᱴᱤ ᱠᱷᱚᱱ ᱠᱤᱱ ᱫᱟᱲᱮᱭᱟᱜ ᱠᱟᱱᱟ, ᱪᱮᱫ ᱠᱚ ᱪᱤᱞᱤ ᱚᱠᱚᱭ ᱠᱚ ᱱᱚᱢᱤᱱᱮᱥᱚᱱ ᱥᱳ ᱠᱟᱜ ᱞᱤᱧᱟ, ᱚᱱᱟ ᱠᱚᱫᱚ ᱟᱹᱞᱤᱧ ᱫᱚ ᱢᱟᱭᱤᱱᱰ ᱨᱮᱫᱚ ᱵᱟᱝ᱾ ᱟᱵᱚ ᱥᱟᱱᱛᱟᱲ ᱡᱟᱹᱛᱤ ᱡᱟᱦᱟᱸ ᱞᱮᱠᱟ ᱱᱚᱵᱤᱱ ᱜᱚᱢᱠᱮ ᱛᱟᱹᱠᱤᱱ ᱠᱤᱱ ᱢᱮᱱ ᱠᱮᱫ ᱞᱮᱠᱟ, ᱤᱧ ᱫᱚ ᱯᱟᱨᱴᱤ ᱫᱚ ᱵᱟᱹᱧ ᱧᱮᱞᱟ, ᱢᱟᱴᱤᱧ ᱧᱮᱞᱟ᱾ ᱟᱹᱰᱤ ᱢᱟᱨᱟᱝ ᱦᱟᱭ ᱠᱳᱣᱟᱞᱤᱴᱤ ᱠᱟᱛᱷᱟ ᱠᱤᱱ ᱢᱮᱱ ᱠᱮᱫᱟ᱾ ᱱᱚᱣᱟ ᱵᱟᱠᱷᱨᱟ ᱫᱚ ᱥᱟᱭ ᱥᱟᱭ ᱱᱚᱵᱤᱱ ᱥᱚᱨᱠᱟᱨ ᱞᱤᱧ ᱡᱚᱦᱟᱨᱟᱭ ᱠᱟᱱᱟ᱾ ᱦᱮᱸ ᱥᱮ? ᱚᱱᱠᱟᱜᱮ ᱟᱹᱞᱤᱧ ᱞᱤᱧ ᱵᱷᱟᱹᱵᱤ ᱠᱮᱫᱼᱟ, ᱪᱮᱫ ᱯᱟᱨᱴᱤ ᱯᱷᱟᱴᱤ ᱠᱚᱫᱚ ᱤᱧ ᱫᱚ ᱪᱮᱫ ᱦᱚᱸ ᱵᱟᱹᱧ ᱵᱟᱲᱟᱭᱟ, ᱟᱵᱚ ᱦᱚᱲ ᱛᱟᱵᱚ ᱯᱨᱮᱥᱤᱰᱮᱱᱴ ᱛᱮᱭᱟᱨᱚᱜ ᱠᱟᱱᱟ᱾ ᱤᱧ ᱢᱮᱱᱮᱫᱼᱟ, ᱱᱚᱝᱠᱟ ᱠᱷᱚᱵᱚᱨᱤᱧ ᱧᱟᱢᱮᱫᱼᱟ, ᱱᱚᱣᱟ ᱯᱚᱨᱮᱧ ᱜᱚᱡ ᱜᱤᱰᱤ ᱜᱚᱫᱚᱜ ᱨᱮᱦᱚᱸ ᱱᱚᱰᱮ ᱞᱩᱛᱩᱨ ᱨᱮ ᱟᱸᱡᱚᱢ ᱴᱷᱤᱠ ᱠᱟᱛᱮᱧ ᱜᱩᱡᱩᱜ ᱠᱟᱱᱟ᱾ ᱢᱟᱱᱮ ᱦᱟᱱᱟ ᱯᱩᱨ ᱨᱤᱧ ᱪᱟᱞᱟᱜ ᱨᱮᱦᱚᱸ ᱟᱸᱡᱚᱢ ᱛᱤᱭᱳᱜ ᱠᱟᱛᱮᱧ ᱤᱫᱤ ᱛᱚᱨᱟᱭᱟ ᱡᱮ ᱟᱞᱮ ᱚᱱᱠᱟ ᱢᱟᱲᱟᱝ ᱟᱹᱰᱤ ᱫᱤᱱᱤᱧ ᱵᱷᱟᱹᱵᱤ ᱛᱟᱦᱮᱸᱫ, ᱟᱪᱪᱷᱟ, ᱟᱵᱚᱨᱮᱱ ᱦᱚᱲ ᱫᱚ ᱯᱨᱚᱫᱷᱟᱱ ᱢᱚᱱᱛᱨᱤ ᱠᱚ ᱛᱮᱭᱟᱨ ᱫᱟᱲᱮᱭᱟᱜᱼᱟ ᱪᱮ ᱵᱟᱝ? ᱟᱵᱚᱨᱮᱱ ᱱᱚᱝᱠᱟ ᱢᱟᱠᱚ ᱪᱷᱩᱴᱟᱹᱣ ᱟᱠᱟᱱ ᱜᱮᱭᱟ, ᱟᱹᱰᱤ ᱰᱷᱮᱨ ᱛᱟᱵᱚ ᱢᱟᱱᱮ ᱯᱚᱞᱤᱴᱤᱥᱤᱭᱟᱱ ᱠᱚ ᱢᱮᱱᱟᱜ ᱠᱚᱣᱟ, ᱮᱢᱟᱱ ᱠᱚ, ᱟᱠᱚ ᱱᱚᱣᱟ ᱠᱚ ᱪᱷᱩᱴᱟᱹᱣ ᱠᱚᱜ ᱠᱟᱱ ᱜᱮᱭᱟ ᱟᱹᱰᱤ ᱟᱞᱟᱜᱽ ᱟᱞᱟᱜᱽ ᱯᱟᱨᱴᱤ ᱨᱮᱱ᱾ ᱛᱚ ᱤᱧ ᱵᱷᱟᱹᱵᱤᱭᱟ, ᱟᱫᱚ ᱢᱤᱫ ᱫᱤᱱ ᱜᱟᱱ ᱯᱨᱚᱫᱷᱟᱱ ᱢᱚᱱᱛᱨᱤ ᱠᱚᱠᱚ ᱛᱮᱭᱟᱨ ᱫᱟᱲᱮᱭᱟᱜᱼᱟ ᱪᱮ ᱵᱟᱝ, ᱱᱚᱝᱠᱟᱧ ᱵᱷᱟᱹᱵᱤ ᱵᱟᱲᱟᱭ ᱛᱟᱦᱮᱸᱫ ᱢᱚᱱᱮ ᱢᱚᱱᱮᱛᱮ, ᱠᱩᱠᱢᱩ ᱞᱮᱠᱟ ᱫᱷᱩᱸᱫᱽᱞᱟᱹ ᱫᱷᱩᱸᱫᱽᱞᱟᱹ᱾ ᱟᱫᱚ ᱱᱚᱝᱠᱟᱭᱮᱱᱟ, ᱢᱟ ᱥᱟᱹᱨᱤᱛᱮ ᱢᱤᱫ ᱫᱤᱱᱤᱧ ᱟᱸᱡᱚᱢᱟ ᱡᱮ ᱢᱟᱱᱮ ᱢᱟᱲᱟᱝ ᱠᱤᱱ ᱜᱚᱵᱷᱚᱨᱱᱚᱨ ᱵᱟᱠᱷᱨᱟ ᱠᱤᱱ ᱵᱟᱝ ᱜᱮᱭᱟ, ᱯᱨᱮᱥᱤᱰᱮᱱᱴ ᱵᱟᱠᱷᱨᱟ ᱠᱤᱱ ᱱᱚᱢᱤᱱᱮᱥᱚᱱ ᱵᱟᱲᱟ ᱞᱟᱜ ᱜᱮ ᱪᱚᱝ ᱱᱚᱣᱟ ᱢᱟᱲᱟᱝ ᱨᱮ ᱢᱤᱫ ᱵᱟᱨ ᱫᱷᱟᱣ ᱜᱟᱱ, ᱠᱤᱱᱛᱩ ᱱᱤᱭᱟᱹ ᱫᱷᱟᱣ ᱠᱤᱱ ᱛᱮᱭᱟᱨᱚᱜ ᱨᱮᱱᱟᱜ ᱯᱚᱥᱤᱵᱤᱞᱤᱴᱤ 100%, ᱢᱟᱱᱮ 100 ᱠᱷᱚᱱ 99 ᱪᱮ ᱵᱟᱝᱠᱷᱟᱱ ᱨᱮᱦᱚᱸ 90 ᱵᱟᱝᱠᱷᱟᱱ 85% ᱮ ᱫᱮᱠᱷᱟ ᱧᱮᱞᱚᱜ ᱠᱟᱱᱟ᱾ ᱛᱚ ᱢᱚᱱᱮ ᱨᱮ ᱤᱱᱟᱹ ᱦᱤᱞᱳᱜ ᱩᱱᱟᱹᱜ ᱞᱤᱧ ᱨᱟᱹᱥᱠᱟᱹᱭᱮᱱᱟᱞᱤᱧ, ᱢᱟᱱᱮ ᱱᱚᱣᱟ ᱯᱚᱨᱮᱧ ᱜᱩᱡᱩᱜ ᱨᱮᱦᱚᱸ ᱴᱷᱤᱠ ᱜᱮᱭᱟᱹᱧ, ᱢᱟᱱᱮ ᱟᱸᱡᱚᱢ ᱛᱤᱭᱳᱜ ᱟᱠᱟᱫᱟᱹᱧ ᱡᱮ ᱟᱞᱮ ᱥᱟᱱᱛᱟᱲ ᱦᱚᱲ ᱛᱟᱞᱮ ᱨᱟᱡᱟᱭ ᱛᱮᱭᱟᱨ ᱮᱱᱟ ᱱᱚᱣᱟ ᱫᱷᱟᱹᱨᱛᱤ ᱵᱷᱟᱨᱚᱛ ᱫᱤᱥᱚᱢ ᱨᱮ, ᱡᱟᱦᱟᱸᱭ ᱜᱮ ᱛᱮᱭᱟᱨ ᱮᱱ, ᱡᱟᱦᱟᱸᱭ ᱜᱮ ᱛᱮᱭᱟᱨ ᱠᱮᱫᱮ᱾ ᱟᱹᱰᱤ ᱤᱱᱟᱹ ᱦᱤᱞᱳᱜ ᱵᱟᱥᱛᱚᱵᱤᱠ ᱨᱮ ᱟᱹᱞᱤᱧ ᱨᱟᱹᱥᱠᱟᱹ ᱛᱮ ᱢᱟᱱᱮ ᱵᱚᱸᱜᱟ ᱵᱩᱨᱩ ᱠᱚᱣᱟᱜ ᱢᱟᱱᱮ ᱩᱱᱠᱩᱣᱟᱜ ᱠᱤᱨᱟᱹ ᱡᱚᱢ ᱟᱛᱮ ᱡᱟᱦᱟᱸ ᱠᱚ ᱢᱮᱱᱟ, ᱠᱟᱥᱟᱢ ᱠᱚ ᱢᱮᱱᱟ, ᱚᱱᱟ ᱡᱚᱢ ᱟᱛᱮ ᱞᱤᱧ ᱢᱮᱱᱟ, ᱢᱮᱫ ᱫᱟᱜ ᱛᱟᱹᱞᱤᱧ ᱚᱰᱚᱠᱚᱜ ᱠᱟᱱ ᱛᱟᱦᱮᱸᱫ, ᱨᱟᱜ ᱥᱟᱱᱟᱭᱮᱫ ᱞᱤᱧ ᱛᱟᱦᱮᱸᱫ᱾ ᱚᱱᱟ ᱫᱚ ᱫᱩᱠ ᱛᱮᱫᱚ ᱵᱟᱹᱞᱤᱧ ᱨᱟᱜᱮᱫ ᱛᱟᱦᱮᱸᱫ, ᱪᱮᱫ ᱞᱮᱠᱟ ᱪᱚᱝ ᱨᱤᱭᱮᱠᱥᱚᱱ ᱱᱟᱞᱤᱧ, ᱢᱟᱱᱮ ᱥᱟᱦᱮᱫ ᱠᱚ ᱛᱟᱹᱞᱤᱧ ᱢᱤᱫ ᱰᱚᱸᱰᱮᱠ ᱚᱠᱟ ᱞᱮᱠᱟ ᱪᱚᱝ ᱦᱩᱭᱱᱟ, ᱢᱟᱱᱮ ᱟᱨ ᱢᱮᱫ ᱫᱟᱜ ᱡᱚᱨᱚᱜ ᱞᱮᱠᱟᱞᱤᱧ ᱵᱩᱡᱷᱟᱹᱣ ᱠᱮᱜᱼᱟ᱾ ᱟᱨ ᱢᱮᱛᱟ ᱠᱚ ᱠᱟᱱᱟᱞᱤᱧ ᱚᱲᱟᱜ ᱨᱮ ᱜᱤᱫᱽᱨᱟᱹ ᱠᱚ ᱮᱢᱟᱱ ᱠᱚ, ᱧᱮᱞ ᱯᱮ ᱵᱮᱴᱟ ᱠᱚᱲᱟ ᱜᱤᱫᱽᱨᱟᱹᱧ ᱢᱮᱛᱟᱭ ᱠᱟᱱᱟ, ᱵᱤᱴᱤ, ᱟᱨ ᱟᱡ ᱟᱭᱳ ᱞᱤᱧ ᱢᱮᱛᱟᱭ ᱠᱟᱱᱟ, ᱧᱮᱞ ᱢᱮ ᱟᱵᱚ ᱦᱚᱲ ᱩᱱᱟᱹᱜ ᱯᱟᱣᱟᱨᱯᱷᱩᱞ ᱦᱚᱲ ᱠᱟᱱᱟᱭ, ᱢᱮᱛᱟᱭ ᱠᱟᱱᱟ, ᱩᱱᱟᱹᱜ ᱯᱟᱣᱟᱨᱯᱷᱩᱞ, ᱩᱱᱟᱹᱜ ᱠᱳᱣᱟᱞᱤᱴᱤ ᱦᱚᱲ ᱠᱟᱱᱟᱭ ᱡᱮ ᱫᱤᱥᱚᱢ ᱡᱟᱠᱟᱛ ᱨᱮ ᱟᱡ ᱢᱤᱫᱴᱤᱡ ᱨᱟᱡᱟ ᱠᱚ ᱵᱟᱪᱷᱚᱱᱮ ᱠᱟᱱᱟ᱾ ᱢᱮᱱ ᱥᱟᱞᱩᱴ, ᱵᱟᱨ ᱵᱟᱨ ᱥᱟᱞᱩᱴ, ᱟᱹᱰᱤ ᱫᱷᱟᱣ ᱥᱟᱞᱩᱴ, ᱢᱟᱱᱮ ᱤᱧ ᱫᱚ ᱱᱤᱥᱟᱹ ᱵᱩᱞ ᱞᱮᱠᱟᱧ ᱯᱟᱜᱽᱞᱟᱭᱮᱱᱟ, ᱦᱚᱥ ᱠᱤᱫᱟᱹᱧ ᱵᱟᱭ ᱛᱟᱦᱮᱸ ᱮᱱᱟ᱾ ᱢᱟᱱᱮ ᱚᱠᱟ ᱞᱮᱠᱟᱧ ᱵᱩᱡᱷᱟᱹᱣ ᱠᱮᱜᱼᱟ, ᱚᱠᱟ ᱞᱮᱠᱟ ᱪᱚᱝ᱾ ᱟᱨ ᱤᱧ ᱴᱷᱮᱱ ᱯᱷᱳᱱ ᱱᱚᱢᱵᱚᱨ ᱦᱚᱸ ᱢᱮᱱᱟᱜ ᱜᱮᱭᱟ᱾ ᱤᱧ ᱢᱮᱱᱟ, ᱱᱚᱣᱟ ᱠᱚᱫᱚ ᱵᱟᱹᱧ ᱯᱷᱳᱱᱟ, ᱤᱧ ᱵᱟᱠᱷᱨᱟ ᱫᱚ ᱱᱤᱱᱟᱹᱜ ᱜᱮ ᱟᱹᱰᱤ ᱠᱟᱯᱷᱤ ᱠᱟᱱᱟ ᱡᱮ ᱩᱱᱤ ᱫᱚ ᱟᱵᱚ ᱨᱟᱡᱟᱭ ᱛᱮᱭᱟᱨᱚᱜ ᱠᱟᱱᱟ᱾ ᱟᱹᱰᱤ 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 ᱡᱚᱦᱟᱨ ᱱᱩᱭ ᱫᱨᱚᱯᱚᱫᱤ ᱢᱮᱰᱟᱢ ᱛᱟᱵᱚ᱾ ᱥᱟᱶᱛᱮ ᱱᱚᱣᱟ ᱫᱤᱥᱚᱢ ᱨᱮ ᱟᱹᱰᱤ ᱠᱣᱟᱞᱤᱴᱤ ᱦᱚᱲ ᱠᱚᱠᱚ ᱡᱟᱱᱟᱢ ᱟᱠᱟᱱᱟ, ᱚᱱᱟᱧ ᱩᱭᱦᱟᱹᱨ ᱵᱟᱲᱟ ᱠᱮᱫᱟ᱾ ᱪᱮᱠᱟ ᱛᱮᱠᱚ ᱢᱮᱱᱟ, ᱟᱵᱫᱩᱞ ᱠᱟᱞᱟᱢ ᱜᱚᱢᱠᱮ ᱡᱟᱦᱟᱸᱭ ᱛᱟᱦᱮᱸ ᱠᱟᱱᱟ ᱨᱟᱥᱴᱨᱚᱯᱚᱛᱤ, ᱩᱱᱤ ᱠᱚ ᱢᱮᱱᱟ ᱜᱤᱫᱽᱨᱟᱹ ᱡᱚᱦᱚᱜ ᱯᱮᱯᱚᱨ ᱠᱚ ᱦᱟᱹᱴᱤᱧ ᱵᱟᱲᱟᱭ ᱛᱟᱦᱮᱸᱫ, ᱟᱹᱠᱷᱨᱤᱧ ᱛᱟᱦᱮᱸᱫ᱾ ᱩᱱᱤ ᱛᱟᱵᱚ ᱡᱟᱦᱟᱸ ᱨᱟᱥᱴᱨᱚᱯᱚᱛᱤ ᱛᱮᱭᱟᱨ ᱫᱟᱲᱮ ᱟᱠᱟᱫᱟᱭ, ᱩᱱᱤ ᱦᱚᱸ ᱟᱹᱰᱤ ᱟᱹᱰᱤ ᱥᱟᱞᱩᱴ᱾ ᱱᱚᱣᱟ ᱵᱷᱟᱨᱚᱛ ᱫᱤᱥᱚᱢ ᱟᱹᱰᱤ ᱟᱹᱰᱤ ᱥᱟᱞᱩᱴ, ᱱᱚᱣᱟ ᱦᱤᱱᱫᱩᱥᱛᱟᱱ ᱟᱹᱰᱤ ᱟᱹᱰᱤ ᱥᱟᱞᱩᱴ᱾ ᱱᱚᱰᱮ ᱱᱚᱝᱠᱟᱱ, ᱱᱚᱣᱟ ᱢᱟᱴᱤ ᱨᱮ ᱱᱚᱝᱠᱟᱱ ᱦᱚᱲ ᱠᱚ ᱡᱟᱱᱟᱢᱚᱜ ᱠᱟᱱᱟ ᱡᱮ ᱢᱤᱫᱴᱤᱡ ᱯᱮᱯᱚᱨᱮ ᱟᱹᱠᱷᱨᱤᱧᱟ, ᱩᱱᱤ ᱨᱟᱥᱴᱨᱚᱯᱚᱛᱤ ᱛᱮᱭᱟᱨ ᱫᱟᱲᱮᱭᱟᱜᱼᱟ᱾ ᱟᱨ ᱢᱤᱫᱴᱤᱡ ᱪᱟᱭ ᱟᱹᱠᱷᱨᱤᱧᱟ ᱠᱚ ᱢᱮᱱᱮᱫᱼᱟ, ᱦᱮᱸ ᱪᱮ, ᱦᱤᱱᱚᱥᱛᱟ ᱛᱮᱠᱚ ᱢᱮᱱᱮᱫᱼᱟ ᱪᱮ ᱥᱟᱨᱦᱟᱣ ᱛᱮᱠᱚ ᱢᱮᱱᱮᱫᱼᱟ, ᱟᱠᱚ ᱠᱚ ᱵᱟᱰᱟᱭᱟ᱾ ᱠᱤᱱᱛᱩ ᱤᱧᱟᱹᱜ ᱢᱚᱱᱮ ᱫᱚ ᱥᱟᱨᱦᱟᱣ ᱢᱮᱱᱟᱜᱼᱟ᱾ ᱢᱤᱫᱴᱤᱡ ᱪᱟᱭ ᱟᱹᱠᱷᱨᱤᱧᱟ, ᱩᱱᱤ ᱯᱨᱚᱫᱷᱟᱱ ᱢᱚᱱᱛᱨᱤ ᱛᱮᱭᱟᱨ ᱫᱟᱲᱮᱭᱟᱜᱼᱟ᱾ ᱟᱹᱰᱤ ᱟᱹᱰᱤ ᱥᱟᱞᱩᱴ, ᱟᱹᱰᱤ ᱟᱹᱰᱤ ᱥᱟᱞᱩᱴ᱾ ᱱᱩᱠᱩ ᱧᱮᱞᱛᱮ ᱤᱧ ᱢᱮᱱᱟᱹᱧ, ᱤᱱᱠᱟᱹ ᱤᱧ ᱦᱚᱸ ᱱᱩᱭ ᱪᱟᱸᱫᱟ ᱵᱚᱸᱜᱟ ᱪᱮᱫ ᱞᱮᱠᱟᱨᱮ ᱛᱮᱭᱟᱨᱤᱧ ᱢᱮᱥᱮ, ᱤᱧ ᱦᱚᱸ ᱱᱚᱝᱠᱟ, ᱤᱧ ᱫᱚ ᱢᱚᱱᱛᱨᱤ ᱫᱚ ᱵᱟᱹᱧ ᱢᱚᱱᱛᱨᱤ, ᱪᱮ ᱡᱟᱦᱟᱱᱟᱜ ᱤᱧ ᱛᱮᱭᱟᱨᱚᱜ ᱵᱟᱹᱧ ᱛᱮᱭᱟᱨᱚᱜ, ᱠᱤᱱᱛᱩ ᱫᱤᱥᱚᱢ ᱦᱚᱲ ᱠᱚ ᱴᱷᱤᱠᱟᱹ ᱫᱟᱲᱮᱭᱟᱹᱧ ᱢᱟ, ᱱᱩᱭ ᱦᱚᱸ ᱢᱤᱫᱴᱤᱡ ᱦᱚᱲ ᱢᱮᱱᱟᱭᱟ, ᱡᱮ ᱱᱩᱭ ᱟᱹᱰᱤ ᱨᱮᱸᱜᱮᱡ ᱦᱚᱲ ᱠᱟᱱᱟᱭ ᱟᱨ ᱱᱚᱝᱠᱟᱭ ᱛᱮᱭᱟᱨ ᱫᱟᱲᱮᱭᱟᱫᱟ ᱯᱨᱚᱫᱷᱟᱱ ᱢᱚᱱᱛᱨᱤ ᱠᱟᱛᱷᱟ᱾ ᱚᱱᱟ ᱥᱟᱶᱛᱮᱧ ᱢᱮᱱᱟ, ᱟᱪᱪᱷᱟ, ᱨᱟᱢᱫᱮᱵ ᱵᱟᱵᱟ ᱞᱮᱠᱟᱱ ᱦᱚᱲ ᱛᱟᱵᱚ ᱧᱮᱞ ᱠᱚᱯᱮ᱾ ᱨᱟᱢᱫᱮᱵ ᱵᱟᱵᱟ, ᱩᱱᱤ 8 ᱥᱟᱞ ᱛᱤᱱ ᱡᱚᱦᱚᱜ ᱛᱟᱦᱮᱸ ᱠᱟᱱᱟ, 8 ᱵᱚᱨᱥᱚ, 8 ᱵᱚᱨᱥᱚ, 8 ᱤᱭᱟᱨᱥ ᱡᱚᱦᱚᱜ ᱟᱡ ᱥᱠᱩᱞ ᱠᱷᱚᱱ ᱨᱩᱣᱟᱹᱲ ᱠᱟᱱ ᱡᱚᱦᱚᱜ ᱟᱪᱟᱱᱟᱠ ᱮ ᱵᱷᱤᱸᱫᱟᱹᱲ ᱮᱱᱟ, ᱞᱮᱯᱷᱴ ᱥᱟᱭᱤᱰ ᱛᱮ ᱢᱟᱱᱮ ᱯᱟᱨᱟᱞᱤᱥᱤᱥ ᱮᱱᱟ, ᱢᱟᱱᱮ ᱞᱟᱠᱣᱟ ᱢᱟᱨᱟᱣ ᱠᱮᱫᱮᱭᱟ᱾ ᱩᱱᱤ ᱢᱮᱛᱟ ᱫᱮᱭᱟ ᱠᱚ, "ᱟᱢ ᱫᱚ ᱟᱨ ᱡᱤᱵᱚᱱ ᱵᱷᱳᱨ ᱱᱚᱝᱠᱟ ᱜᱮ ᱟᱯᱟᱦᱤᱡ ᱜᱮᱢ ᱛᱟᱦᱮᱱᱟ᱾" ᱪᱮᱫ ᱮ ᱪᱤᱠᱟᱹᱭᱟ? ᱱᱚᱝᱠᱟᱛᱮ ᱵᱩᱦᱤ ᱠᱚᱭ ᱯᱟᱲᱦᱟᱣᱟ, ᱯᱟᱲᱦᱟᱣ, ᱯᱟᱲᱦᱟᱣ, ᱯᱟᱲᱦᱟᱣ ᱛᱮ ᱚᱠᱟ ᱞᱮᱠᱟᱛᱮ ᱭᱳᱜᱟ ᱵᱩᱦᱤ ᱦᱮᱡ ᱮᱱᱟ, ᱯᱟᱲᱦᱟᱣ ᱠᱮᱜᱼᱟᱭ, ᱯᱷᱚᱞᱳ ᱠᱮᱜᱼᱟᱭ, ᱯᱟᱲᱦᱟᱣ ᱠᱮᱜᱼᱟᱭ, ᱟᱥᱨᱚᱢ ᱨᱮ ᱛᱟᱦᱮᱸᱭᱮᱱᱟ᱾ ᱟᱥᱨᱚᱢ ᱨᱮ ᱛᱟᱦᱮᱸᱭᱮᱱᱟ, ᱟᱥᱨᱚᱢ ᱨᱮ ᱛᱟᱦᱮᱸᱭᱮᱱᱟᱭ, ᱭᱳᱜᱟ ᱵᱩᱦᱤ ᱯᱟᱲᱦᱟᱣ ᱠᱮᱜᱼᱟᱭ ᱱᱚᱝᱠᱟ, ᱚᱱᱟ ᱠᱳᱥᱤᱥ ᱨᱮ ᱛᱟᱦᱮᱸᱭᱮᱱᱟ, ᱪᱷᱩᱴᱟᱹᱣ ᱮᱱᱟᱭ, ᱪᱷᱩᱴᱟᱹᱣ ᱮᱱᱟᱭ᱾ ᱛᱟᱨᱟ ᱦᱚᱲ ᱵᱚ ᱭᱳᱜᱟ ᱚᱵᱷᱭᱟᱥ ᱵᱟᱲᱟᱭ ᱜᱮᱭᱟ ᱪᱮ, ᱢᱤᱫ ᱫᱤᱱ ᱵᱟᱨ ᱫᱤᱱ ᱵᱚ ᱯᱟᱲᱦᱟᱣᱟ, 5 ᱯᱚᱫ, 5 ᱫᱤᱱ ᱱᱚᱝᱠᱟ ᱵᱚ ᱪᱷᱩᱴᱟᱹᱣ ᱵᱟᱲᱟ ᱜᱚᱫᱚᱜᱼᱟ, ᱛᱟᱨᱯᱚᱨᱮ ᱵᱚ ᱵᱷᱟᱜᱟᱣᱮᱱᱟ, ᱟᱵᱚᱣᱟᱜ ᱠᱟᱹᱡ ᱥᱟᱨᱛᱷᱚ ᱯᱩᱨᱚᱱ ᱧᱚᱜ ᱮᱱᱟ, ᱪᱟᱵᱟᱭᱮᱱᱟ᱾ ᱵᱟᱠᱷᱟᱱ ᱵᱚ ᱚᱱᱠᱟ, ᱢᱟᱱᱮ, ᱟᱵᱚᱣᱟᱜ ᱩᱱᱟᱹᱜ ᱤᱭᱟᱹ ᱛᱟᱵᱚ᱾ ᱩᱱᱤ ᱫᱚᱭ ᱢᱮᱱᱟ, "ᱵᱟᱝᱟ, ᱟᱹᱣᱨᱤᱧ ᱜᱩᱡᱩᱜ ᱵᱷᱳᱨ ᱤᱧ ᱡᱳᱜᱟᱵᱷᱭᱟᱥ ᱤᱧ ᱫᱚᱦᱚᱭᱟ᱾" ᱞᱮᱯᱷᱴ ᱥᱟᱭᱤᱰ ᱯᱟᱨᱟᱞᱤᱥᱤᱥ ᱜᱮᱛᱟᱭ ᱛᱟᱦᱮᱸ ᱠᱟᱱᱟ, ᱩᱱᱤ ᱴᱷᱤᱠ ᱮᱱᱟᱭ᱾ ᱫᱤᱥᱚᱢ ᱦᱚᱲ ᱱᱤᱛᱚᱜ ᱮ ᱞᱟᱹᱭ ᱟᱠᱚ ᱠᱟᱱᱟ, ᱱᱚᱣᱟ ᱥᱮᱨᱮᱧ ᱮ ᱟᱸᱡᱚᱢ ᱦᱚᱪᱚᱭᱮᱫ ᱠᱚᱣᱟ᱾ ᱥᱮᱨᱮᱧ ᱢᱟᱱᱮ ᱫᱚ ᱱᱟᱦᱟᱜ ᱱᱚᱣᱟ ᱫᱚ ᱥᱮᱨᱮᱧ ᱫᱚ ᱵᱟᱝ ᱠᱟᱱᱟ, ᱥᱮᱨᱮᱧ ᱵᱤᱨᱫᱟᱹ ᱞᱮᱠᱟᱱᱟᱜ ᱡᱤᱱᱤᱥ ᱮ ᱪᱮᱫ ᱟᱠᱚ ᱠᱟᱱᱟ᱾ ᱡᱳᱜᱟᱵᱷᱭᱟᱥ᱾ ᱱᱚᱣᱟ ᱢᱟᱴᱤ, ᱵᱷᱟᱨᱚᱛ ᱢᱟᱴᱤ ᱨᱮ ᱨᱟᱢᱫᱮᱵ ᱵᱟᱵᱟ ᱞᱮᱠᱟᱱ ᱦᱚᱲ ᱢᱮᱱᱟᱜ ᱠᱚᱣᱟ, ᱡᱟᱦᱟᱸ ᱪᱮ ᱢᱟᱱᱮ ᱦᱚᱲᱢᱚ ᱦᱚᱸᱠᱚ ᱴᱷᱤᱠ ᱫᱟᱲᱮᱭᱟᱜ ᱠᱟᱱᱟ, ᱥᱟᱶᱛᱮ ᱵᱮᱯᱟᱨ ᱨᱮᱦᱚᱸ ᱠᱚ ᱴᱚᱯᱯᱚᱨ ᱠᱟᱱᱟ᱾ ᱢᱩᱠᱮᱥ ᱞᱮᱠᱟᱱ ᱦᱚᱲ ᱢᱮᱱᱟᱜ ᱠᱚᱣᱟ, ᱢᱩᱠᱮᱥ ᱟᱢᱵᱟᱱᱤ ᱞᱮᱠᱟᱱ ᱦᱚᱲ᱾ ᱱᱩᱠᱩᱣᱟᱜ ᱧᱩᱛᱩᱢ ᱜᱚᱴᱟ ᱦᱟᱨᱞᱟᱜ ᱠᱟᱱᱟ᱾ ᱚᱱᱟ ᱥᱟᱶᱛᱮ ᱢᱩᱪᱟᱹᱫ ᱨᱮ ᱟᱨᱦᱚᱸ ᱫᱚᱦᱲᱟ ᱟᱵᱚᱭᱤᱡ ᱱᱩᱠᱤᱱ ᱫᱨᱚᱯᱚᱫᱤ ᱢᱮᱰᱟᱢ ᱛᱟᱹᱠᱤᱱ ᱞᱤᱧ ᱡᱚᱦᱟᱨ ᱟᱹᱠᱤᱱ ᱠᱟᱱᱟ᱾ ᱱᱩᱠᱤᱱ ᱞᱮᱠᱟᱱ ᱦᱚᱲ ᱦᱚᱸ ᱢᱮᱱᱟᱜ ᱠᱚᱣᱟ ᱡᱮ ᱠᱩᱲᱤ ᱟᱛᱮ, ᱥᱟᱱᱟᱢ ᱠᱩᱲᱤ ᱡᱟᱹᱛᱤ ᱡᱚᱱᱢᱚ ᱟᱛᱮ ᱥᱟᱱᱟᱢ ᱚᱲᱟᱜ ᱨᱮᱱ ᱦᱚᱲ ᱠᱚ ᱜᱚᱡ ᱵᱟᱹᱜᱤᱭᱟᱵᱚᱱ ᱠᱟᱱᱟ᱾ ᱢᱤᱫᱴᱤᱡ ᱣᱟᱨᱰ ᱢᱮᱢᱵᱚᱨ ᱠᱤᱱ ᱛᱟᱦᱮᱸ ᱠᱟᱱᱟ, ᱞᱤᱧ ᱟᱸᱡᱚᱢ ᱠᱮᱜᱼᱟ᱾ ᱣᱟᱨᱰ ᱢᱮᱢᱵᱚᱨ ᱠᱷᱚᱱ ᱯᱷᱟᱭᱤᱴ, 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 ᱯᱷᱟᱭᱤᱴ ᱠᱮᱜᱼᱟ ᱠᱤᱱ, ᱮᱠᱫᱚᱢ MLA ᱨᱮ ᱠᱤᱱ ᱫᱟᱲᱮ ᱞᱮᱱᱟ᱾ ᱯᱟᱞᱛᱚ ᱦᱩᱭ ᱫᱟᱲᱮᱭᱟᱜᱼᱟ ᱵᱟᱨ ᱫᱷᱟᱣ ᱯᱟᱞᱛᱚ ᱠᱤᱱ ᱫᱟᱲᱮ ᱞᱮᱱᱟ, ᱯᱟᱞᱛᱚ ᱚᱱᱠᱟ ᱫᱷᱟᱨᱟ᱾ ᱛᱟᱨᱯᱚᱨᱮ ᱚᱱᱟ ᱯᱚᱨᱮ ᱟᱨᱦᱚᱸ ᱠᱤᱱ ᱨᱮᱜᱩᱞᱟᱨ ᱠᱤᱱ ᱦᱮᱨᱟᱣ ᱮᱱᱟ᱾ ᱚᱱᱟ ᱯᱚᱨᱮ ᱜᱚᱵᱷᱚᱨᱱᱚᱨ ᱮᱱᱟ ᱠᱤᱱ, ᱟᱨ ᱠᱚ ᱱᱤᱛᱚᱜ ᱠᱤᱱ ᱨᱟᱥᱴᱨᱚᱯᱚᱛᱤ ᱮᱱᱟ᱾ ᱱᱚᱣᱟ ᱢᱟᱴᱤ ᱨᱮ ᱫᱨᱚᱯᱚᱫᱤ ᱢᱮᱰᱟᱢ ᱞᱮᱠᱟᱱ ᱢᱮᱰᱟᱢ ᱜᱤᱧ ᱢᱮᱱᱟ, ᱯᱟᱪᱮ ᱪᱚᱝ ᱫᱟᱹᱭ ᱪᱮ ᱟᱭᱳ ᱪᱮ ᱠᱟᱹᱠᱤ ᱡᱟᱦᱟᱱᱟᱜ ᱜᱤᱧ ᱢᱮᱱᱠᱷᱟᱱ ᱯᱟᱪᱮ ᱟᱹᱲᱤᱥ ᱩᱥᱟᱹᱫᱚᱜᱼᱟ ᱯᱟᱪᱮᱫ, ᱚᱱᱟ ᱢᱟ ᱵᱟᱹᱧ ᱵᱷᱟᱹᱵᱤᱭᱮᱫᱼᱟ, ᱚᱱᱠᱟᱱ ᱦᱚᱲ ᱫᱚ ᱵᱟᱝ ᱠᱟᱱᱟᱭ, ᱟᱹᱰᱤ ᱱᱤᱨᱚᱲ ᱱᱤᱥᱴᱟᱹ ᱢᱚᱱᱮ ᱦᱚᱲ ᱠᱟᱱᱟᱭ᱾ ᱠᱤᱱᱛᱩ ᱮᱱᱨᱮᱦᱚᱸ ᱚᱱᱮᱧ ᱥᱟᱞᱩᱴ ᱟᱹᱠᱤᱱ ᱠᱟᱱᱟ, ᱱᱚᱣᱟ ᱵᱷᱟᱨᱚᱛ ᱢᱟᱴᱤ ᱨᱮ ᱱᱚᱝᱠᱟ ᱠᱤᱱ ᱡᱟᱱᱟᱢ ᱮᱱᱟ ᱟᱨ ᱱᱚᱝᱠᱟ ᱵᱤᱨᱫᱟᱹ ᱟᱨ ᱱᱚᱝᱠᱟ ᱫᱟᱲᱮ ᱛᱟᱹᱠᱤᱱ ᱠᱤᱱ ᱟᱨᱡᱟᱣ ᱫᱟᱲᱮᱭᱟᱫᱟ᱾ ᱟᱫᱚ ᱱᱚᱣᱟ ᱠᱚ ᱟᱸᱡᱚᱢ ᱯᱚᱨᱮ ᱡᱟᱦᱟᱸ ᱨᱟᱹᱥᱠᱟᱹ ᱵᱩᱡᱷᱟᱹᱜ ᱠᱟᱱᱟ, ᱱᱚᱣᱟ ᱨᱟᱹᱥᱠᱟᱹ ᱵᱩᱡᱷᱟᱹᱣ ᱯᱚᱨᱮ ᱟᱨᱦᱚᱸ ᱩᱞᱴᱟᱹ ᱩᱞᱴᱟᱹ ᱠᱟᱛᱷᱟ ᱠᱚᱠᱚ ᱢᱮᱱᱟ᱾ ᱱᱚᱣᱟ ᱠᱚ ᱢᱮᱱᱟ, ᱟᱪᱪᱷᱟ, ᱤᱧ ᱢᱤᱫᱴᱤᱡ ᱦᱩᱰᱤᱧ ᱵᱚᱭᱦᱟ ᱞᱮᱠᱟᱛᱤᱧ ᱢᱮᱱᱟ, ᱩᱱᱤᱭᱟᱜ ᱧᱩᱛᱩᱢ ᱫᱚ ᱛᱟᱭ ᱦᱩᱭᱩᱜ ᱠᱟᱱᱟ ᱵᱟᱹᱨᱤᱭᱟᱹᱲ ᱦᱮᱢᱵᱨᱚᱢ᱾ ᱱᱚᱣᱟ ᱫᱚ ᱢᱚᱭᱩᱨᱵᱷᱚᱸᱡᱽ ᱨᱮᱱᱟᱜ ᱥᱮᱠᱨᱮᱡ ᱜᱷᱟᱴ ᱠᱚ ᱢᱮᱛᱟᱜᱼᱟ, ᱡᱷᱚᱨᱟᱰᱤ ᱥᱩᱨ, ᱚᱸᱰᱮ ᱛᱟᱦᱮᱱᱟ, ᱠᱩᱫᱩᱨᱥᱟᱹᱭ ᱥᱮᱠᱨᱮᱡ ᱜᱷᱟᱴ ᱨᱮ᱾ ᱩᱱᱤ ᱫᱚ ᱢᱤᱫᱴᱤᱡ ᱤᱧ ᱦᱩᱰᱤᱧ ᱵᱚᱭᱦᱟ ᱞᱮᱠᱟᱱᱤᱡ ᱠᱟᱱᱟᱭ᱾ ᱤᱧ ᱟᱡ ᱚᱠᱟ ᱞᱮᱠᱟᱭ ᱢᱟᱱᱟᱣᱤᱧᱟ ᱵᱟᱹᱧ ᱵᱟᱲᱟᱭᱟ, ᱤᱧ ᱫᱚ ᱟᱱᱛᱚᱨᱤᱠᱚᱛᱟ ᱢᱤᱫᱴᱤᱡ ᱦᱩᱰᱤᱧ ᱵᱚᱭᱦᱟ ᱞᱮᱠᱟᱧ ᱢᱟᱱᱟᱣᱟ᱾ ᱥᱮᱫᱟᱭ ᱠᱷᱚᱱ ᱜᱮ, ᱜᱤᱫᱽᱨᱟᱹ ᱠᱷᱚᱱ ᱵᱮᱥᱟᱭ, ᱫᱩᱥᱴᱟᱹᱢᱤ ᱟᱹᱰᱤ ᱯᱨᱚᱠᱟᱨ ᱛᱟᱭ ᱢᱮᱱᱟᱜᱼᱟ᱾ ᱵᱮᱥ ᱦᱚᱸ ᱟᱹᱰᱤ ᱵᱮᱥᱟᱭ, ᱫᱩᱥᱴᱟᱢᱤ ᱦᱚᱸ ᱫᱩᱥᱴᱟᱢᱤ, ᱢᱟᱱᱮ ᱵᱨᱮᱱ ᱛᱟᱭ ᱩᱱᱤᱭᱟᱜ ᱪᱮᱫ ᱞᱮᱠᱟ ᱵᱷᱟᱭᱨᱟᱥ ᱫᱷᱟᱨᱟ ᱜᱮ᱾ ᱵᱮᱥᱟᱭ ᱟᱹᱰᱤ ᱡᱳᱨ, ᱟᱹᱰᱤ ᱡᱳᱨ ᱨᱮᱦᱚᱸ ᱫᱩᱥᱴᱟᱢᱤᱭᱟ᱾ ᱛᱚ ᱩᱱᱤ ᱤᱧ ᱢᱟᱱᱮ ᱫᱟᱫᱟ ᱫᱟᱫᱟᱭ ᱢᱤᱛᱟᱹᱧᱟ᱾ ᱟᱡ ᱠᱷᱚᱱ ᱫᱚ ᱞᱟᱜᱽᱵᱷᱟᱜᱽ ᱤᱧ ᱢᱟᱱᱮ 20-21 ᱥᱟᱞ, ᱢᱟᱱᱮ 21 ᱤᱭᱟᱨᱥ ᱜᱟᱱᱤᱧ ᱢᱟᱨᱟᱝᱟ᱾ ᱟᱡᱟᱜ ᱱᱤᱛᱚᱜ ᱛᱟᱭ ᱱᱤᱭᱟᱨ ᱮᱵᱟᱣᱩᱴ 23 ᱜᱟᱱ ᱦᱩᱭᱩᱜ ᱠᱟᱱ ᱠᱷᱟᱱ ᱤᱧᱟᱹᱜ ᱢᱟᱱᱮ 45 ᱯᱞᱟᱥ ᱥᱮᱫ ᱪᱟᱞᱟᱜ ᱠᱟᱱᱟ᱾ ᱛᱚ ᱤᱧ ᱠᱷᱚᱱ ᱢᱟᱱᱮ ᱞᱟᱜᱽᱵᱷᱟᱜᱽ 20-22 ᱵᱚᱨᱥᱚ ᱦᱩᱰᱤᱧᱟ, ᱠᱤᱱᱛᱩ ᱟᱡ ᱵᱟᱹᱦᱩ ᱢᱤᱫᱴᱤᱡ ᱢᱩᱨᱢᱩ ᱠᱩᱲᱤ ᱠᱟᱱᱟᱭ, ᱤᱧ ᱵᱟᱹᱦᱩ ᱦᱚᱸ ᱢᱩᱨᱢᱩ ᱠᱩᱲᱤ ᱠᱟᱱᱟᱭ᱾ ᱱᱩᱠᱤᱱ ᱟᱹᱠᱤᱱ ᱫᱟᱹᱭ ᱥᱟᱹᱜᱟᱹᱭ ᱵᱚᱭᱦᱟ ᱞᱮᱠᱟ ᱠᱤᱱ ᱫᱚᱦᱚ ᱟᱠᱟᱫ᱾ ᱩᱱᱤ ᱤᱧ ᱫᱟᱫᱟ ᱫᱟᱫᱟᱭ ᱢᱤᱛᱟᱹᱧᱟ᱾ ᱟᱡᱟᱜ ᱚᱲᱟᱜ ᱨᱮᱱᱟᱜ ᱡᱮᱢᱚᱱ ᱡᱟᱦᱟᱱᱟᱜ ᱚᱥᱩᱵᱤᱫᱷᱟ ᱥᱩᱵᱤᱫᱷᱟ, ᱨᱩᱣᱟᱹ ᱦᱟᱹᱥᱩ, ᱡᱟᱦᱟᱱᱟᱜ ᱜᱮ ᱡᱟᱦᱟᱸ ᱛᱤᱱᱨᱮ ᱦᱚᱦᱚᱭᱟᱭ, ᱫᱟᱹᱲ ᱪᱟᱞᱟᱜ ᱤᱧ᱾ ᱟᱡᱟᱜ ᱫᱩᱠ ᱵᱤᱯᱚᱫ ᱨᱮ ᱡᱟᱦᱟᱱᱟᱜ ᱨᱮᱜᱮ, ᱯᱩᱭᱥᱟᱹ ᱴᱟᱠᱟ ᱠᱚᱫᱚ ᱵᱟᱹᱧ ᱮᱢ ᱫᱟᱲᱮᱭᱟᱭ ᱨᱮᱦᱚᱸ, ᱢᱟᱱᱮ ᱚᱸᱰᱮ ᱪᱟᱞᱟᱣ ᱠᱟᱛᱮ ᱜᱚᱲᱚ ᱜᱚᱯᱚᱲᱚ, ᱯᱩᱭᱥᱟᱹ ᱴᱟᱠᱟ ᱫᱚ ᱮᱢ ᱫᱟᱲᱮᱭᱟᱭ ᱜᱤᱭᱟᱹᱧ᱾ ᱤᱧ ᱜᱮ ᱨᱮᱸᱜᱮᱡ ᱦᱚᱲ ᱠᱟᱹᱱᱟᱹᱧ, ᱚᱠᱟᱨᱤᱧ ᱮᱢᱟᱭᱟ? ᱯᱩᱭᱥᱟᱹ ᱦᱚᱸ ᱛᱤᱧ ᱵᱟᱭ ᱛᱟᱦᱮᱱᱟ᱾ ᱟᱨᱦᱚᱸ ᱩᱞᱴᱟᱹ ᱵᱚᱨᱚᱱ ᱟᱡ ᱮ ᱮᱢ ᱫᱟᱲᱮᱭᱟᱹᱧᱟ, ᱟᱡ ᱮ ᱤᱢᱟᱹᱧᱟ, ᱚᱱᱟ ᱦᱩᱭ ᱫᱟᱲᱮᱭᱟᱜᱼᱟ, ᱠᱤᱱᱛᱩ ᱤᱧ ᱢᱟ ᱵᱟᱹᱧ ᱮᱢ ᱫᱟᱲᱮᱭᱟᱭ ᱠᱟᱱᱟ᱾ ᱠᱤᱱᱛᱩ ᱟᱡᱟᱜ ᱫᱩᱠ ᱵᱤᱯᱚᱫ, ᱡᱟᱦᱟᱱᱟᱜ ᱨᱟᱥᱛᱟ ᱜᱷᱟᱴ ᱚᱥᱩᱵᱤᱫᱷᱟ ᱥᱩᱵᱤᱫᱷᱟ, ᱵᱩᱫᱷᱤ ᱦᱩᱫᱤᱥ ᱞᱮᱠᱟ ᱤᱧ ᱪᱟᱞᱟᱜᱼᱟ᱾ ᱟᱫᱚ ᱟᱹᱰᱤ ᱵᱮᱥᱤᱧ ᱵᱩᱡᱷᱟᱹᱣᱟ ᱟᱨ ᱤᱧ ᱦᱚᱸ ᱟᱹᱰᱤ ᱪᱮᱦᱨᱟ ᱥᱚᱢᱢᱟᱱᱮ ᱤᱢᱟᱹᱧᱟ᱾ ᱟᱫᱚ ᱱᱩᱭ ᱠᱚᱲᱟ ᱜᱤᱫᱽᱨᱟᱹ ᱤᱧ ᱟᱹᱰᱤ ᱡᱳᱨ ᱵᱷᱟᱵᱽᱱᱟᱧ ᱵᱩᱡᱷᱟᱹᱣᱟ᱾ ᱪᱮᱫ ᱞᱮᱠᱟᱨᱮ ᱵᱷᱟᱵᱽᱱᱟᱧ ᱵᱩᱡᱷᱟᱹᱣᱟ? ᱩᱱᱤ ᱢᱟᱱᱮ ᱪᱮᱫ ᱞᱤᱰᱟᱨᱥᱤᱯ ᱠᱣᱟᱞᱤᱴᱤ ᱛᱟᱭ ᱢᱮᱱᱟᱜᱼᱟ, ᱪᱮ ᱡᱟᱦᱟᱸ ᱠᱚ ᱢᱮᱱᱟ ᱪᱚᱨᱚᱢᱯᱚᱱᱛᱷᱤ, ᱡᱟᱦᱟᱸ ᱠᱚ ᱢᱮᱱᱟ ᱩᱜᱽᱨᱚ ᱢᱚᱥᱛᱤᱥᱠᱚ ᱛᱟᱭ ᱢᱮᱱᱟᱜᱼᱟ, ᱪᱮ ᱵᱞᱟᱰ ᱛᱟᱭ ᱢᱟᱱᱮ ᱩᱥᱱᱚ ᱵᱤᱨᱡᱚ ᱵᱤᱥᱤᱥᱴᱚ ᱦᱚᱲ ᱠᱟᱱᱟ, ᱵᱞᱟᱰ ᱛᱟᱭ ᱞᱚᱞᱚ ᱜᱮ ᱛᱟᱦᱮᱱᱟ᱾ ᱢᱤᱢᱤᱫ ᱫᱷᱟᱣ ᱟᱹᱰᱤ ᱟᱡᱤᱵ ᱟᱡᱤᱵ ᱪᱮᱯᱴᱟᱨ ᱠᱚ ᱟᱹᱜᱩ ᱠᱟᱛᱮ ᱦᱤᱡᱩᱜᱼᱟᱭ᱾ ᱱᱚᱝᱠᱟᱱ ᱱᱚᱝᱠᱟᱱ ᱪᱮᱯᱴᱟᱨ ᱮ ᱢᱤᱛᱟᱹᱧᱟ, "ᱫᱟᱫᱟ, ᱟᱵᱚ ᱫᱚ ᱱᱟᱦᱟᱜ ᱱᱤᱛᱚᱜ ᱫᱚ ᱥᱟᱱᱛᱟᱲ ᱫᱚᱠᱚ ᱞᱟᱜᱟ ᱵᱚᱱ ᱞᱟᱹᱜᱤᱫ᱾" ᱟᱪᱪᱷᱟ, ᱞᱟᱜᱟ ᱵᱚᱱ ᱞᱟᱹᱜᱤᱫ? ᱚᱠᱚᱭ? ᱵᱤᱡᱮᱯᱤ ᱥᱚᱨᱠᱟᱨᱮ ᱞᱟᱜᱟ ᱵᱚᱱ ᱞᱟᱹᱜᱤᱫ᱾ ᱱᱤᱛᱚᱜ ᱫᱚ ᱟᱵᱚᱣᱟᱜ ᱡᱟᱦᱮᱨ ᱜᱟᱲ ᱠᱚᱠᱚ ᱨᱟᱹᱯᱩᱫ ᱠᱚ ᱮᱦᱚᱵ ᱪᱟᱵᱟ ᱠᱮᱫᱟ᱾ ᱟᱪᱪᱷᱟ, ᱴᱷᱤᱠ ᱜᱮᱭᱟ᱾ ᱟᱨ ᱱᱤᱛᱚᱜ ᱫᱚ ᱟᱵᱚ ᱫᱚᱠᱚ ᱜᱚᱡ ᱵᱚᱱ ᱞᱟᱹᱜᱤᱫ, ᱱᱚᱝᱠᱟᱱ ᱱᱚᱝᱠᱟᱱ ᱠᱟᱛᱷᱟᱭ ᱢᱤᱛᱟᱹᱧᱟ᱾ ᱟᱪᱪᱷᱟ, ᱟᱹᱰᱤ ᱟᱡᱤᱵ ᱟᱡᱤᱵ ᱵᱩᱡᱷᱟᱹᱜᱼᱟ᱾ ᱛᱤᱱᱟᱹᱜ ᱜᱟᱱ ᱦᱚᱲ ᱢᱮᱱᱟᱜ ᱠᱚᱣᱟ ᱛᱟᱵᱚ ᱱᱚᱝᱠᱟ ᱠᱟᱛᱷᱟ ᱠᱚ ᱨᱚᱲᱟ᱾ ᱚᱠᱚᱭ ᱠᱚ ᱢᱮᱱᱟ ᱦᱟᱸᱰᱮ ᱠᱷᱚᱱ ᱠᱚ ᱞᱟᱜᱟ ᱠᱮᱫᱮᱭᱟ, ᱚᱠᱚᱭ ᱠᱚ ᱢᱮᱱᱟ ᱱᱟᱰᱮ ᱠᱷᱚᱱ ᱠᱚ ᱞᱟᱜᱟ ᱠᱮᱫᱮᱭᱟ, ᱚᱠᱚᱭ ᱠᱚ ᱢᱮᱱᱟ ᱞᱟᱜᱟᱭᱮᱫ ᱵᱚᱱᱟ ᱠᱚ, ᱫᱮᱞᱟ ᱵᱚ ᱫᱟᱹᱲ ᱠᱟᱜᱼᱟ᱾ ᱢᱤᱫ ᱫᱤᱱ ᱤᱧᱟᱹᱜ ᱱᱚᱝᱠᱟ ᱦᱩᱭᱩᱜ ᱠᱟᱱᱟ, ᱚᱱᱟ ᱪᱮᱫ ᱩᱲᱤᱭᱟ ᱛᱮ ᱪᱮᱫ ᱠᱚ ᱢᱮᱱᱟ, ᱠᱚᱠᱩᱣᱟ ᱵᱚᱭᱚ ᱠᱚ ᱪᱮᱫ ᱠᱚ ᱢᱮᱱᱟ, ᱤᱧ ᱵᱟᱹᱧ ᱵᱟᱲᱟᱭᱟ᱾ ᱢᱟᱱᱮ ᱢᱤᱫᱴᱤᱡ ᱠᱟᱹᱦᱱᱤᱧ ᱟᱸᱡᱚᱢ ᱞᱮᱫᱼᱟ ᱚᱞᱚᱜ ᱡᱚᱦᱚᱜ, ᱢᱟᱱᱮ ᱢᱤᱫᱴᱤᱡ ᱯᱟᱞᱮ ᱫᱚ ᱤᱭᱟᱹᱭ ᱛᱟᱦᱮᱸ ᱠᱟᱱᱟ, ᱠᱩᱞᱟᱹᱭ᱾ ᱚᱱᱟ ᱠᱟᱹᱦᱱᱤ ᱵᱮᱥ ᱴᱷᱤᱠ ᱵᱟᱹᱧ ᱩᱭᱦᱟᱹᱨ ᱟᱠᱟᱫᱼᱟ᱾ ᱱᱚᱝᱠᱟᱭ ᱟᱹᱛᱤᱧ ᱵᱟᱲᱟᱭ ᱠᱟᱱᱟ ᱥᱩᱨ ᱠᱚᱨᱮ᱾ ᱟᱫᱚ ᱴᱟᱴᱠᱟ ᱪᱮᱫ ᱡᱚ ᱪᱚᱝ ᱪᱮ ᱪᱮᱫ ᱧᱩᱨ ᱮᱱᱟ, ᱰᱷᱩᱯ ᱢᱮᱱᱛᱮ ᱟᱡ ᱥᱩᱨ ᱨᱮ᱾ ᱩᱱᱤ ᱫᱚ ᱴᱟᱴᱠᱟᱭ ᱪᱚᱢᱠᱟᱣᱮᱱᱟ, ᱫᱟᱹᱲ ᱠᱮᱜᱼᱟᱭ ᱥᱚᱠᱛᱚ᱾ ᱛᱟᱨᱯᱚᱨᱮ ᱧᱮᱞᱮ ᱠᱟᱱᱟ ᱠᱚ, "ᱮ ᱵᱷᱟᱭ, ᱵᱚᱭᱦᱟ, ᱵᱚᱭᱦᱟ, ᱚᱠᱟ ᱛᱮᱢ ᱪᱟᱞᱟᱜ ᱠᱟᱱᱟ?" ᱵᱟᱝᱟ, ᱢᱮᱱᱮ, "ᱟᱵᱚᱣᱟᱜ ᱫᱷᱟᱹᱨᱛᱤ ᱪᱮ ᱞᱟᱸᱫᱩᱲᱚᱜ ᱠᱟᱱᱟ, ᱫᱷᱟᱥᱠᱟᱜ ᱠᱟᱱᱟ᱾" ᱟᱨᱦᱚᱸ ᱮᱴᱟᱜ ᱠᱩᱞᱟᱹᱭ ᱠᱚᱦᱚᱸ ᱠᱚ ᱫᱟᱹᱲ ᱟᱠᱟᱜᱼᱟ᱾ "ᱮ, ᱥᱟᱹᱨᱤᱜᱮ ᱚᱠᱟᱨᱮᱢ ᱧᱮᱞ ᱟᱠᱟᱜᱼᱟ?" ᱩᱱᱤ ᱢᱮᱱᱮ, "ᱫᱟᱹᱲ ᱞᱮᱢᱟ, ᱛᱟᱭᱱᱚᱢ ᱛᱮᱵᱚ ᱠᱟᱛᱷᱟᱜᱼᱟ᱾" ᱫᱟᱹᱲ ᱠᱟᱜᱼᱟᱭ, ᱫᱟᱹᱲ ᱠᱟᱜᱼᱟᱭ᱾ ᱟᱨᱦᱚᱸ ᱮᱴᱟᱜ ᱠᱚᱠᱚ ᱧᱟᱢ ᱵᱟᱲᱟᱭᱮᱫ ᱠᱚᱣᱟ, ᱨᱟᱥᱛᱟ ᱨᱮ ᱧᱟᱯᱟᱢ ᱠᱟᱱᱟ ᱠᱚ, "ᱪᱮᱫ ᱯᱮ ᱫᱟᱹᱲ ᱠᱟᱜᱼᱟ?" "ᱵᱟᱝᱟ, ᱫᱷᱟᱹᱨᱛᱤ ᱛᱟᱵᱚ ᱞᱟᱸᱫᱩᱲᱚᱜ ᱠᱟᱱᱟ, ᱯᱩᱨᱟᱹ ᱨᱟᱹᱯᱩᱫᱚᱜ ᱞᱟᱹᱜᱤᱫ, ᱫᱷᱚᱝᱥᱚᱜ ᱞᱟᱹᱜᱤᱫ᱾" ᱟᱨᱦᱚᱸ ᱚᱱᱠᱟ ᱜᱮᱠᱚ ᱠᱩᱫᱟᱹᱣ ᱠᱟᱛᱮ ᱠᱚ ᱠᱩᱞᱤᱭᱮ ᱠᱟᱱᱟ ᱡᱟᱦᱟᱸ ᱨᱮᱜᱮ, ᱪᱷᱚᱠ ᱢᱟᱨᱚᱲ ᱨᱟᱥᱛᱟ ᱜᱷᱟᱴ ᱨᱮ, "ᱵᱟᱝᱟ, ᱫᱷᱟᱹᱨᱛᱤ ᱛᱟᱵᱚ ᱨᱟᱹᱯᱩᱫᱚᱜ ᱠᱟᱱᱟ, ᱞᱟᱸᱫᱩᱲᱚᱜ ᱠᱟᱱᱟ, ᱮᱢᱟᱱᱚᱜ ᱠᱟᱱᱟ᱾" ᱛᱟᱭᱱᱚᱢ ᱚᱱᱟ ᱠᱟᱹᱦᱱᱤ ᱵᱮᱥ ᱴᱷᱤᱠ ᱵᱟᱹᱧ ᱩᱭᱦᱟᱹᱨᱟ, ᱞᱟᱥᱴ ᱨᱮ ᱚᱠᱚᱭ ᱠᱟᱱᱟᱭ? ᱚᱠᱚᱭ ᱠᱟᱱᱟᱭ? ᱛᱩᱭᱩ ᱪᱮ ᱚᱠᱚᱭ? ᱪᱤᱞᱤ ᱪᱚ, ᱛᱩᱭᱩ ᱪᱮ ᱪᱤᱞᱤ ᱪᱚ ᱦᱤᱡᱩᱜᱼᱟᱭ ᱪᱚ᱾ ᱩᱱᱤ ᱢᱮᱛᱟ ᱠᱚᱣᱟ, "ᱵᱚᱭᱦᱟ, ᱚᱠᱟ ᱛᱮᱯᱮ ᱫᱟᱹᱲ ᱠᱟᱜᱼᱟ?" "ᱵᱟᱝᱟ, ᱫᱷᱟᱹᱨᱛᱤ ᱛᱟᱵᱚ ᱞᱟᱸᱫᱩᱲᱚᱜ ᱞᱟᱹᱜᱤᱫ, ᱱᱤᱛᱚᱜ ᱨᱟᱹᱯᱩᱫᱚᱜ ᱞᱟᱹᱜᱤᱫ᱾" ᱥᱟᱹᱨᱤ ᱜᱮ? ᱩᱱᱤ ᱢᱮᱛᱟ ᱠᱚ ᱠᱟᱱᱟ, "ᱥᱴᱚᱯ, ᱛᱤᱸᱜᱩᱱ ᱯᱮ᱾" ᱵᱚᱛᱚᱨ ᱪᱟᱵᱟ ᱟᱠᱟᱱᱟ ᱠᱚ, ᱩᱫᱽᱜᱟᱹᱨ ᱪᱟᱵᱟ ᱟᱠᱟᱱᱟ᱾ ᱟᱫᱚ ᱪᱮᱫ ᱪᱤᱠᱟᱹ ᱯᱮ ᱱᱚᱝᱠᱟ ᱟᱠᱟᱱᱟ? ᱫᱮᱞᱟ ᱥᱮ ᱵᱚ ᱪᱟᱞᱟᱜᱼᱟ᱾ ᱵᱟᱝᱟ, ᱵᱟᱞᱮ ᱪᱟᱞᱟᱜᱼᱟ, ᱫᱮᱞᱟ ᱵᱚ ᱪᱟᱞᱟᱜᱼᱟ, ᱫᱮᱞᱟ, ᱫᱮᱞᱟ᱾ ᱥᱟᱵ ᱠᱟᱛᱮ ᱤᱫᱤ ᱠᱮᱫ ᱠᱚᱣᱟᱭ᱾ ᱚᱠᱟᱨᱮ, ᱩᱠᱩᱨᱤᱡ ᱚᱠᱟᱨᱮ ᱱᱚᱣᱟ ᱫᱷᱟᱹᱨᱛᱤ ᱞᱟᱸᱫᱩᱲᱚᱜ ᱠᱟᱱᱟ, ᱨᱟᱹᱯᱩᱫᱚᱜ ᱠᱟᱱᱟ? ᱚᱠᱟᱨᱮ ᱟᱢᱮᱢ ᱛᱟᱦᱮᱱ ᱠᱟᱱ ᱛᱟᱦᱮᱸᱫ ᱛᱤᱱ ᱡᱚᱦᱚᱜ? ᱠᱩᱞᱤ ᱵᱟᱲᱟ ᱠᱮᱫᱮ ᱠᱷᱟᱱᱮ ᱛᱤᱱ ᱡᱚᱦᱚᱜ᱾ ᱛᱟᱭᱱᱚᱢ ᱚᱱᱟ ᱵᱮᱞ ᱡᱟᱦᱟᱸ ᱠᱚ ᱢᱮᱛᱟᱜᱼᱟ ᱥᱤᱸᱡᱚ, ᱥᱤᱸᱡᱚ ᱜᱮᱠᱚ ᱢᱮᱛᱟᱜᱼᱟ ᱟᱵᱚ ᱫᱚ ᱵᱮᱞ ᱫᱚ᱾ ᱟᱨ ᱟᱞᱟᱜᱽ ᱟᱞᱟᱜᱽ ᱡᱟᱭᱜᱟ ᱨᱮ ᱚᱠᱟ ᱞᱮᱠᱟ ᱠᱚ ᱢᱮᱱᱟ, ᱦᱮᱸ ᱪᱮ? ᱚᱱᱟ ᱫᱟᱨᱮ ᱞᱟᱛᱟᱨ ᱨᱮ ᱩᱱᱤ ᱫᱚ ᱠᱩᱢᱵᱟᱹ ᱛᱟᱭ᱾ ᱧᱮᱞ ᱠᱮᱜᱼᱟ ᱠᱚ, ᱚᱠᱟᱨᱮ ᱞᱟᱸᱫᱩᱲᱚᱜ ᱠᱟᱱᱟ? ᱚᱱᱟ ᱠᱚ ᱱᱚᱛᱮ ᱨᱮ ᱱᱚᱝᱠᱟ ᱰᱷᱩᱯ ᱢᱮᱱᱛᱮᱧ ᱟᱸᱡᱚᱢ ᱠᱮᱜᱼᱟ, ᱵᱟᱡᱟᱣ ᱧᱚᱜ ᱮᱱᱟᱹᱧ ᱪᱟᱞᱚᱢ ᱥᱮᱫ ᱦᱚᱸ, ᱪᱚᱢᱠᱟᱣ ᱮᱱᱟᱹᱧ, ᱫᱟᱹᱲ ᱠᱮᱜᱼᱟᱹᱧ᱾ ᱟᱫᱚ ᱠᱚ ᱧᱮᱞᱮᱜᱼᱟ, ᱱᱤᱱᱟᱹᱜ ᱢᱟᱨᱟᱝ ᱵᱮᱞ ᱡᱚ ᱧᱩᱨ ᱟᱠᱟᱱᱟ, ᱦᱮᱲᱮᱢ ᱜᱮ, ᱡᱚᱡᱚᱢ ᱥᱟᱱᱟ ᱠᱮᱫ ᱠᱚᱣᱟ, ᱩᱱᱟᱹᱜ ᱥᱤᱵᱤᱞᱟ᱾ ᱞᱮᱲᱮᱢ ᱞᱮᱲᱮᱢ ᱧᱩᱨ ᱟᱠᱟᱱᱟ, ᱯᱚᱥᱟᱜ ᱟᱠᱟᱱᱟ ᱠᱤᱪᱷᱤ ᱜᱟᱱ᱾ ᱟᱫᱚ ᱩᱱᱤ ᱨᱟᱠᱟᱵ ᱠᱮᱜᱼᱟᱭ, ᱡᱚᱢ ᱠᱮᱜᱼᱟᱭ, ᱞᱟᱸᱫᱟ ᱠᱮᱜᱼᱟᱭ᱾ ᱢᱮᱱᱟ, "ᱮ ᱵᱷᱟᱹᱭ, ᱡᱚᱛᱚᱣᱟᱜ ᱵᱟᱢ ᱵᱟᱰᱟᱭ ᱛᱩᱞᱩᱡ ᱛᱮᱢ ᱢᱮᱱ ᱜᱚᱫ ᱠᱟᱜ ᱠᱟᱱᱟ ᱡᱟᱦᱟᱱᱟᱜ ᱜᱮ, ᱚᱱᱟ ᱢᱟ, ᱱᱚᱣᱟ ᱢᱟ ᱠᱚᱠᱩᱣᱟ ᱵᱷᱚᱭ ᱪᱮ ᱪᱮᱫ ᱠᱚ ᱢᱮᱱᱟ ᱩᱲᱤᱭᱟ ᱛᱮ?" ᱛᱚ ᱱᱚᱣᱟ ᱚᱠᱚᱭ ᱪᱚᱠᱚ ᱞᱟᱜᱟᱭ ᱠᱟᱱ ᱜᱮᱭᱟ ᱛᱟᱵᱚ ᱥᱟᱱᱛᱟᱲ ᱦᱚᱸ, ᱵᱟᱠᱷᱟᱱ ᱚᱠᱟ ᱨᱮᱪᱚᱝ ᱯᱟᱞᱮ ᱛᱚ ᱡᱟᱦᱮᱨ ᱜᱟᱲ ᱦᱚᱸᱠᱚ ᱨᱟᱹᱯᱩᱫᱮᱫ ᱜᱮᱭᱟ, ᱵᱟᱠᱷᱟᱱ ᱪᱮᱫ ᱪᱚᱠᱚ ᱪᱮᱠᱟᱭᱮᱫ ᱜᱮᱭᱟ, ᱦᱩᱭ ᱫᱟᱲᱮᱭᱟᱜᱼᱟ, ᱥᱚᱛᱚ ᱦᱚᱸ ᱠᱟᱱ ᱜᱮᱭᱟ᱾ ᱠᱤᱱᱛᱩ ᱱᱚᱣᱟ ᱠᱚᱨᱮ ᱠᱷᱚᱱ ᱪᱮᱫ ᱞᱮᱠᱟ ᱛᱮᱵᱚ ᱵᱟᱧᱪᱟᱣᱟ? ᱛᱚ ᱱᱚᱣᱟ ᱠᱚᱥᱪᱮᱱ ᱵᱟᱹᱨᱭᱟᱹᱲ ᱵᱟᱹᱵᱩ ᱤᱧ ᱠᱩᱞᱤᱭᱮᱭᱟ᱾ ᱟᱫᱚᱧ ᱢᱮᱛᱟᱭ ᱠᱟᱱᱟ, "ᱵᱟᱹᱵᱩ, ᱢᱤᱫᱴᱤᱡ ᱵᱤᱨᱫᱟᱹᱧ ᱵᱟᱲᱟᱭᱟ᱾" "ᱪᱮᱫ ᱵᱤᱨᱫᱟᱹ?" ᱢᱮᱛᱟᱭᱟᱹᱧ, "ᱫᱟᱲᱮ ᱟᱨᱡᱟᱣ ᱡᱚᱝ ᱢᱮ᱾" ᱱᱚᱣᱟ ᱫᱚ ᱢᱤᱫᱴᱤᱡ ᱣᱟᱨᱰ ᱢᱮᱱᱟᱜᱼᱟ, ᱡᱚᱨ ᱡᱟᱨ ᱢᱩᱞᱩᱠ ᱛᱟᱨ, ᱡᱟᱦᱟᱸᱭᱟᱜ ᱡᱚᱨ ᱩᱱᱤᱭᱟᱜ ᱫᱤᱥᱚᱢ᱾ ᱢᱟᱨᱟᱝ ᱦᱟᱹᱠᱩ ᱦᱩᱰᱤᱧ ᱦᱟᱹᱠᱩ ᱡᱚᱢ ᱠᱚᱜᱮᱭᱟ᱾ ᱨᱟᱡᱟ, ᱨᱟᱡᱽᱱᱤᱛᱤ, ᱯᱚᱞᱤᱴᱤᱠᱥ ᱥᱮ ᱪᱮᱫ ᱵᱚᱱ ᱢᱮᱛᱟᱜ ᱠᱟᱱᱟ, ᱤᱧ ᱡᱟᱦᱟᱸ ᱜᱮ, ᱤᱧ ᱵᱚᱠᱟ ᱜᱮ ᱛᱟᱦᱮᱸ ᱠᱟᱹᱱᱟᱹᱧ, ᱥᱮᱫᱟᱭ ᱠᱟᱹᱦᱱᱤᱧ ᱟᱸᱡᱚᱢ ᱛᱟᱦᱮᱸᱫ᱾ ᱨᱟᱡᱽᱱᱤᱛᱤ ᱚᱠᱟ ᱠᱷᱚᱱ ᱮᱦᱚᱵ ᱞᱮᱱᱟ? ᱢᱟᱲᱟᱝ ᱫᱚ ᱵᱤᱨ ᱨᱮᱵᱚ ᱛᱟᱦᱮᱸ ᱠᱟᱱᱟ, ᱮᱱᱠᱷᱟᱱ ᱵᱤᱨ ᱠᱚᱣᱟᱜ ᱠᱟᱹᱦᱱᱤ ᱠᱚ ᱟᱸᱡᱚᱢ ᱛᱟᱦᱮᱸᱫ᱾ ᱵᱤᱨ ᱨᱮ ᱚᱠᱚᱭ ᱠᱚ ᱨᱟᱡᱟᱭᱟ ᱠᱚ ᱢᱮᱱᱮᱫᱼᱟ? ᱚᱠᱚᱭ ᱠᱟᱱᱟᱭ ᱵᱤᱨ ᱨᱤᱱᱤᱡ ᱨᱟᱡᱟ ᱫᱚ? ᱛᱟᱹᱨᱩᱵ ᱪᱮ ᱪᱮᱴᱨᱟ? ᱦᱮᱸ ᱜᱚ? ᱞᱟᱭᱚᱱ᱾ ᱦᱳᱭ, ᱩᱱᱤ ᱫᱚ ᱵᱚ ᱢᱮᱛᱟᱭ ᱠᱟᱱᱟ ᱡᱟᱦᱳ ᱪᱮᱴᱨᱟ᱾ ᱪᱮᱴᱨᱟ ᱫᱚ ᱛᱟᱵᱚ ᱵᱤᱨ ᱨᱤᱱᱤᱡ ᱨᱟᱡᱟ ᱠᱟᱱᱟᱭ᱾ ᱪᱮᱫ ᱞᱟᱹᱜᱤᱫ? ᱩᱱᱤ ᱡᱚᱛᱚ ᱦᱚᱲᱮ ᱵᱚᱛᱚᱨ ᱦᱚᱪᱚ ᱫᱟᱲᱮᱭᱟᱠᱚᱣᱟ ᱟᱨ ᱡᱚᱛᱚ ᱦᱚᱲ ᱟᱡᱟᱜ ᱠᱟᱛᱷᱟ ᱛᱮᱠᱚ ᱟᱸᱡᱚᱢᱟ ᱟᱨ ᱡᱚᱢ ᱫᱟᱲᱮᱭᱟᱠᱚᱣᱟᱭ᱾ ᱟᱨ ᱟᱡ ᱥᱤᱠᱟᱨ ᱠᱚ ᱟᱹᱜᱩᱭᱟ, ᱟᱡ ᱟᱠᱚ ᱠᱚ ᱡᱚᱢᱟ, ᱟᱡ ᱠᱤᱪᱷᱩ ᱠᱚ ᱮᱢᱟ, ᱟᱠᱚ ᱦᱚᱸᱠᱚ ᱡᱚᱢᱟ᱾ ᱩᱱᱤ ᱨᱟᱡᱟ ᱨᱟᱡᱽᱱᱤᱛᱤ, ᱱᱚᱣᱟ ᱫᱚ ᱵᱤᱨ ᱠᱷᱚᱱ ᱮᱦᱚᱵ ᱞᱮᱱᱟ ᱱᱚᱣᱟ᱾ ᱛᱟᱨᱯᱚᱨ ᱚᱱᱟ ᱵᱤᱨ ᱨᱮ ᱢᱟᱹᱱᱢᱤ ᱵᱚ ᱛᱟᱦᱮᱸ ᱠᱟᱱᱟ, ᱱᱚᱝᱠᱟ ᱦᱩᱭᱩᱜ ᱠᱟᱱᱟ ᱨᱟᱡᱟ ᱨᱟᱡᱽᱱᱤᱛᱤ᱾ ᱛᱟᱢ ᱚᱲᱟᱜ ᱫᱩᱣᱟᱹᱨ ᱛᱮᱭᱟᱨ ᱤᱫᱤᱭᱮᱱᱟ᱾ ᱛᱟᱭᱱᱚᱢ ᱵᱚ ᱢᱮᱱ ᱠᱮᱜᱼᱟ, ᱚᱠᱚᱭ ᱫᱟᱲᱮᱭᱟᱭ ᱡᱚᱛᱚ ᱠᱷᱚᱱ ᱩᱱᱤ ᱜᱮᱵᱚ ᱨᱟᱡᱟᱭᱟ᱾ ᱛᱚ ᱱᱚᱣᱟ ᱫᱚ ᱫᱟᱲᱮ ᱟᱢ ᱡᱩᱫᱤᱢ ᱟᱨᱡᱟᱣ ᱠᱟᱜᱼᱟ, ᱢᱮᱛᱟᱭ ᱠᱟᱹᱱᱟᱹᱧ, ᱵᱟᱹᱨᱭᱟᱹᱲ ᱱᱟᱜ ᱤᱧ ᱵᱩᱡᱷᱟᱹᱣ ᱠᱟᱱᱟ, ᱮᱴᱟᱜ ᱦᱚᱲ ᱠᱚ ᱛᱟᱵᱚ ᱟᱞᱚᱯᱮ ᱢᱟᱭᱤᱱᱰᱟ᱾ ᱪᱤᱠᱟᱹᱛᱮ ᱤᱧ ᱫᱚ ᱠᱳᱭ ᱯᱟᱨᱴᱤ ᱨᱤᱱᱤᱡ ᱦᱚᱲᱤᱧ ᱵᱟᱝ ᱠᱟᱱᱟ, ᱠᱳᱭ ᱯᱟᱨᱴᱤ ᱨᱮᱱᱟᱜ, ᱤᱧ ᱫᱚ ᱡᱚᱛᱚ ᱯᱟᱨᱴᱤ ᱠᱟᱹᱱᱟᱹᱧ᱾ ᱡᱟᱦᱟᱸ ᱛᱤᱱᱟᱹᱜ ᱜᱮ ᱛᱟᱵᱚ ᱱᱚᱣᱟ ᱵᱷᱟᱨᱚᱛ ᱨᱮ ᱯᱟᱨᱴᱤ ᱢᱮᱱᱟᱜ ᱠᱚᱣᱟ ᱛᱟᱵᱚ, ᱡᱟᱦᱟᱸᱭ ᱡᱚᱛᱚ ᱯᱟᱨᱴᱤ ᱜᱮ ᱵᱮᱥ ᱩᱫᱽᱫᱮᱥᱥᱚ ᱜᱮᱠᱚ ᱫᱚᱦᱚ ᱟᱠᱟᱫᱼᱟ᱾ ᱡᱚᱛᱚ ᱜᱮ ᱟᱵᱚ ᱵᱷᱟᱨᱚᱛ ᱫᱤᱥᱚᱢ ᱪᱮᱨᱦᱟ ᱜᱚᱲᱦᱚᱱ ᱥᱟᱱᱟᱭᱮᱫ ᱠᱚᱣᱟ᱾ ᱮᱲᱮᱛᱮ ᱥᱟᱹᱨᱤᱛᱮ ᱡᱟᱦᱟᱸ ᱛᱮᱜᱮ ᱚᱱᱟ ᱟᱠᱚ ᱚᱱᱟ ᱪᱮᱭᱟᱨ ᱨᱮ ᱠᱩᱨᱥᱤ ᱨᱮ ᱫᱩᱲᱩᱵ ᱠᱟᱛᱮ ᱯᱟᱪᱮ ᱪᱚᱠᱚ ᱮᱲᱮ ᱵᱚᱱ ᱛᱟᱭᱱᱚᱢ ᱛᱮ, ᱚᱱᱟ ᱫᱚ ᱵᱟᱹᱧ ᱢᱮᱱ ᱫᱟᱲᱮᱭᱟᱜᱼᱟ᱾ ᱠᱤᱱᱛᱩ ᱱᱚᱣᱟ ᱯᱟᱨᱴᱤ ᱠᱚᱨᱮᱱᱟᱜ ᱧᱩᱛᱩᱢ ᱡᱟᱦᱟᱸ ᱞᱮᱠᱟ ᱢᱮᱱᱟᱜ ᱛᱟᱵᱚ, ᱱᱮᱥᱱᱟᱞ ᱠᱚᱝᱜᱨᱮᱥ, ᱠᱚᱝᱜᱨᱮᱥ ᱯᱟᱨᱴᱤ ᱠᱚ, ᱵᱟᱝᱠᱷᱟᱱ ᱵᱷᱟᱨᱚᱛᱤᱭᱚ ᱡᱚᱱᱚᱛᱟ ᱯᱟᱨᱴᱤ, ᱵᱷᱟᱨᱚᱛ ᱨᱮᱱᱟᱜ ᱡᱚᱱᱚᱛᱟ ᱯᱟᱨᱴᱤ, ᱟᱨ ᱵᱟᱝᱠᱷᱟᱱ ᱫᱚ ᱡᱷᱟᱲᱠᱷᱚᱸᱰ ᱢᱩᱠᱛᱤ ᱢᱳᱨᱪᱟ, ᱡᱷᱟᱲᱠᱷᱚᱸᱰ ᱨᱮᱱ ᱢᱩᱠᱛᱤ ᱢᱟᱱᱮ ᱫᱚ ᱟᱡᱟᱫ ᱢᱳᱨᱪᱟ ᱢᱟᱱᱮ ᱫᱚ ᱱᱟᱜ ᱟᱠᱚᱣᱟᱜ ᱢᱤᱫᱴᱤᱡ ᱥᱚᱝᱜᱚᱴᱷᱚᱱ ᱦᱤᱥᱟᱹᱵ᱾ ᱡᱟᱦᱟᱱᱟᱜ ᱜᱮ, ᱱᱚᱣᱟ ᱯᱟᱨᱴᱤ ᱢᱟ ᱚᱠᱟ ᱯᱟᱨᱴᱤ ᱦᱚᱸ, ᱡᱟᱦᱟᱱ ᱡᱮᱢᱚᱱ ᱡᱚᱛᱚ ᱯᱟᱨᱴᱤ, ᱥᱟᱱᱟᱢ ᱯᱟᱨᱴᱤ, ᱱᱩᱠᱩᱣᱟᱜ ᱢᱟᱱᱮ ᱟᱠᱚᱣᱟᱜ ᱯᱞᱟᱱ ᱮᱡᱮᱱᱰᱟ ᱱᱚᱣᱟ ᱜᱮᱠᱚ ᱞᱟᱹᱭᱮᱜᱼᱟ ᱡᱮ ᱟᱞᱮ ᱫᱚ ᱥᱟᱱᱟᱢ ᱠᱚᱜᱮ ᱟᱞᱮᱭᱟᱜ ᱫᱤᱞ ᱟᱨ ᱦᱨᱫᱚᱭ ᱛᱮ ᱫᱤᱥᱚᱢ ᱡᱚᱛᱚᱱ ᱥᱟᱱᱟᱭᱮᱫ ᱞᱮᱭᱟ, ᱫᱤᱥᱚᱢ ᱨᱮᱱ ᱦᱚᱲ ᱨᱟᱹᱥᱠᱟᱹ ᱨᱮ ᱫᱚᱦᱚ ᱦᱚᱪᱚ ᱥᱟᱱᱟᱭᱮᱫ ᱞᱮᱭᱟ, ᱠᱟᱹᱢᱤ ᱥᱟᱱᱟᱭᱮᱫ ᱞᱮᱭᱟ᱾ ᱯᱨᱚᱥᱤᱡᱚᱨ ᱛᱟᱠᱚ ᱟᱞᱟᱜᱽ ᱟᱞᱟᱜᱽ ᱠᱚ ᱞᱟᱹᱭᱮᱜᱼᱟ, ᱩᱱᱤ ᱱᱚᱝᱠᱟᱭ ᱠᱟᱹᱢᱤ ᱠᱮᱜᱼᱟ, ᱤᱧ ᱚᱱᱠᱟᱱ ᱠᱟᱹᱢᱤ ᱦᱚᱲᱤᱧ ᱵᱟᱝ ᱠᱟᱱᱟ, ᱦᱟᱹᱱᱤ ᱱᱚᱝᱠᱟᱭ ᱠᱟᱹᱢᱤᱭᱟ, ᱤᱧ ᱠᱷᱟᱱ ᱵᱮᱥᱤᱧ ᱠᱟᱹᱢᱤᱭᱟ, ᱱᱚᱣᱟ ᱠᱚᱠᱚ ᱢᱮᱱᱟ᱾ ᱤᱧ ᱫᱚ ᱚᱱᱟ ᱪᱤᱠᱟᱹᱧ ᱢᱮᱱᱟ, ᱪᱚᱞᱚ, ᱡᱚᱛᱚ ᱜᱮ ᱵᱮᱥ ᱜᱮᱭᱟ ᱠᱚ ᱯᱟᱨᱴᱤ ᱫᱚ, ᱵᱟᱠᱚ ᱵᱟᱹᱲᱤᱡᱼᱟ, ᱟᱨ ᱵᱟᱝᱠᱷᱟᱱ ᱵᱟᱹᱲᱤᱡ ᱜᱮ ᱠᱷᱟᱱ ᱠᱚ ᱡᱚᱛᱚ ᱠᱚ ᱯᱟᱨᱴᱤ ᱠᱚ ᱵᱟᱹᱲᱤᱡ ᱜᱮᱭᱟ᱾ ᱵᱟᱝ, ᱵᱮᱥ ᱜᱮᱭᱟ ᱠᱚ ᱱᱩᱠᱩ ᱯᱟᱨᱴᱤ ᱡᱚᱛᱚ ᱜᱮ᱾ ᱚᱱᱟ ᱪᱤᱠᱟᱹ ᱤᱧ ᱫᱚ ᱚᱠᱟ ᱯᱟᱨᱴᱤ ᱨᱮᱱᱟᱜ ᱯᱷᱤᱞᱤᱝ ᱯᱷᱞᱟᱝ ᱠᱚᱫᱚ ᱪᱮᱫ ᱦᱚᱸ ᱛᱤᱧ ᱵᱟᱹᱱᱩᱜᱼᱟ᱾ ᱟᱫᱚ ᱱᱚᱜᱼᱚ ᱱᱚᱣᱟᱧ ᱢᱮᱱᱮᱫ ᱛᱟᱦᱮᱸᱫ ᱠᱟᱛᱷᱟ, ᱡᱮ ᱢᱮᱱᱮᱫᱼᱟᱭ, ᱟᱵᱚ ᱫᱚᱠᱚ ᱜᱚᱡᱮᱫ ᱵᱚᱱᱟ, ᱟᱵᱚ ᱫᱚᱠᱚ ᱞᱟᱜᱟᱭᱮᱫ ᱵᱚᱱᱟ, ᱟᱵᱚ ᱫᱚᱠᱚ ᱱᱟᱝᱠᱟᱭᱮᱫ ᱵᱚᱱᱟ, ᱦᱟᱱᱠᱟᱭᱮᱫ ᱵᱚᱱᱟ᱾ ᱱᱚᱣᱟ ᱛᱮ ᱪᱮᱫ ᱞᱮᱠᱟ ᱵᱚ ᱵᱟᱧᱪᱟᱣᱟ? ᱵᱤᱡᱮᱯᱤ ᱥᱚᱨᱠᱟᱨᱮ ᱞᱟᱜᱟᱭᱮᱫ ᱵᱚᱱᱟ᱾ ᱟᱫᱚᱧ ᱢᱮᱛᱟᱭ ᱠᱟᱱᱟ, ᱭᱟ ᱵᱚᱠᱟ ᱜᱮᱭᱟᱢ ᱟᱢ ᱫᱚ, ᱡᱚᱨ ᱡᱟᱨ ᱢᱩᱞᱩᱠ ᱛᱟᱨᱮᱢ ᱵᱟᱲᱟᱭᱟ ᱪᱮ ᱵᱟᱹᱧ ᱢᱮᱛᱟᱭ ᱠᱟᱱᱟ᱾ ᱡᱟᱦᱟᱸᱭᱟᱜ ᱫᱟᱲᱮ ᱩᱱᱤᱭᱟᱜ ᱟᱲᱮ, ᱩᱱᱤᱭᱟᱜ ᱫᱤᱥᱚᱢ᱾ ᱫᱟᱲᱮ ᱢᱤᱫ ᱴᱷᱮᱱ ᱡᱟᱣᱨᱟ ᱡᱚᱝ ᱢᱮᱧ ᱢᱮᱛᱟᱭ ᱠᱟᱱᱟ᱾ ᱟᱪᱪᱷᱟ, ᱫᱟᱲᱮ ᱫᱚ ᱚᱠᱟ ᱞᱮᱠᱟᱱ ᱫᱟᱲᱮ? ᱠᱷᱟᱱ ᱟᱡ ᱪᱮᱫ ᱪᱚᱝ ᱮ ᱵᱩᱡᱷᱟᱹᱣᱟ, ᱤᱫᱤ ᱪᱚᱝ᱾ ᱫᱟᱲᱮ ᱫᱚ ᱢᱮᱛᱟᱭ ᱠᱟᱹᱱᱟᱹᱧ, ᱢᱟᱱᱟᱣ ᱟᱢ ᱟᱨ ᱵᱟᱢ ᱢᱟᱱᱟᱣ ᱟᱢ᱾ ᱯᱷᱟᱥᱴ ᱦᱩᱭᱱᱟ ᱥᱯᱤᱨᱤᱪᱩᱣᱟᱞ ᱯᱟᱣᱟᱨ ᱢᱤᱫᱴᱤᱡ ᱯᱷᱟᱥᱴ᱾ ᱚᱱᱟ ᱫᱚ ᱵᱟᱹᱧ ᱢᱮᱛᱟᱢ ᱠᱟᱱᱟ ᱰᱟᱹᱱ ᱪᱮᱫᱚᱜ ᱢᱮ, ᱚᱱᱟ ᱫᱚ ᱵᱟᱹᱧ ᱢᱮᱛᱟᱢ ᱠᱟᱱᱟ ᱚᱡᱷᱟ ᱪᱮᱫᱚᱜ ᱢᱮ, ᱚᱱᱟ ᱫᱚ ᱵᱟᱹᱧ ᱢᱮᱛᱟᱢ ᱠᱟᱱᱟ ᱪᱮᱫ ᱪᱮᱫᱚᱜ ᱢᱮ, ᱦᱟᱱᱟ ᱪᱮᱫᱚᱜ ᱢᱮ, ᱱᱚᱣᱟ ᱪᱮᱫᱚᱜ ᱢᱮ, ᱪᱮᱫ ᱤᱧᱤᱧ ᱵᱤᱨᱫᱟᱹᱧ ᱞᱟᱹᱭᱟᱢᱟ, ᱚᱱᱟ ᱫᱚ ᱵᱟᱝ᱾ ᱟᱢ ᱢᱤᱫᱴᱤᱡ ᱡᱟᱦᱟᱸᱭ ᱜᱮ ᱢᱤᱫᱴᱤᱡ ᱪᱟᱸᱫᱚ ᱵᱚᱸᱜᱟ ᱢᱤᱫᱴᱤᱡ ᱮᱢ ᱢᱟᱱᱟᱣᱮᱭᱟ, ᱩᱱᱤ ᱪᱟᱸᱫᱚ ᱵᱚᱸᱜᱟ ᱟᱞᱚᱢ ᱚᱯᱚᱢᱟᱱᱮ, ᱫᱤᱱ ᱢᱤᱫ ᱫᱷᱟᱣ ᱯᱩᱡᱟᱹᱭᱮᱢ, ᱢᱤᱫ ᱫᱷᱟᱣ ᱩᱭᱦᱟᱹᱨᱮᱢ᱾ ᱡᱟᱦᱟᱸᱭ ᱠᱟᱱ ᱜᱮ ᱪᱟᱸᱫᱚ ᱵᱚᱸᱜᱟ, ᱢᱟᱨᱟᱝ ᱵᱩᱨᱩ, ᱡᱟᱦᱮᱨ ᱟᱭᱳ ᱠᱷᱚᱱ ᱮᱦᱚᱵ ᱠᱟᱛᱮ ᱟᱹᱰᱤ ᱯᱨᱚᱠᱟᱨ ᱵᱚᱸᱜᱟ ᱢᱮᱱᱟᱜ ᱠᱚᱣᱟ ᱱᱚᱣᱟ ᱫᱷᱟᱹᱨᱛᱤ ᱨᱮ᱾ ᱩᱱᱤ ᱟᱢ ᱡᱟᱦᱟᱸᱭ ᱟᱢᱤᱡ ᱤᱥᱴᱚ ᱫᱮᱵᱚᱛᱟ, ᱩᱱᱤ ᱯᱩᱡᱟᱹᱭᱮᱢ ᱫᱤᱱ ᱜᱮ, ᱢᱤᱫ ᱫᱤᱱ ᱫᱚ ᱵᱟᱝᱟ᱾ ᱟᱢ ᱛᱮᱦᱮᱧᱮᱢ ᱯᱩᱡᱟᱹ ᱠᱮᱫᱟ, ᱦᱤᱲᱤᱧ ᱠᱮᱫᱟᱢ, ᱜᱟᱯᱟ ᱢᱮᱭᱟᱝ ᱚᱠᱟ ᱨᱮᱪᱚᱢ ᱮᱱᱮᱡ ᱥᱮᱨᱮᱧᱟ, ᱠᱷᱟᱹᱞᱤ ᱮᱱᱮᱡ ᱥᱮᱨᱮᱧ ᱟᱛᱮ ᱦᱟᱺᱰᱤ ᱧᱩ ᱟᱛᱮ ᱞᱩᱵᱷ ᱵᱟᱠᱷᱨᱟ ᱜᱮᱢ ᱯᱩᱡᱟᱹᱭᱟ, ᱚᱱᱟ ᱫᱚ ᱵᱟᱝ᱾ ᱫᱤᱱ ᱯᱩᱡᱟᱹᱭᱮᱢ, ᱟᱢᱟᱜ ᱛᱚᱯᱚᱥᱭᱟ ᱞᱮᱠᱟ ᱟᱸᱡᱚᱢ ᱢᱮ, ᱵᱚᱸᱜᱟ ᱫᱟᱲᱮ ᱛᱟᱢ ᱫᱚᱦᱚᱭ ᱢᱮ᱾ ᱤᱧ ᱵᱟᱹᱧ ᱢᱮᱱᱟ ᱡᱮ ᱯᱟᱨᱴᱤᱠᱩᱞᱟᱨ ᱦᱟᱱᱟ ᱪᱮ ᱱᱟᱣᱟ, ᱚᱱᱠᱟ ᱫᱚ ᱵᱟᱝ, ᱡᱚᱛᱚ ᱵᱮᱥ ᱜᱮᱭᱟ, ᱡᱚᱛᱚ ᱥᱟᱱᱟᱢ ᱵᱚᱸᱜᱟ ᱵᱩᱨᱩ ᱠᱚ ᱵᱮᱥ ᱜᱮᱭᱟ, ᱵᱟᱠᱚ ᱵᱟᱹᱲᱤᱡᱼᱟ᱾ ᱵᱚᱸᱜᱟ ᱫᱟᱲᱮ ᱛᱟᱢ ᱠᱮᱴᱮᱡ ᱢᱮ᱾ ᱛᱟᱨᱯᱚᱨᱮ ᱯᱷᱟᱭᱱᱟᱱᱥᱤᱭᱟᱞ ᱯᱟᱣᱟᱨ, ᱩᱱᱟᱹᱜ ᱰᱷᱮᱨ ᱯᱩᱭᱥᱟᱹ ᱤᱱᱠᱚᱢ ᱢᱮ, ᱩᱱᱟᱹᱜ ᱰᱷᱮᱨ ᱯᱩᱭᱥᱟᱹ ᱤᱱᱠᱚᱢ ᱢᱮ, ᱩᱱᱟᱹᱜ ᱰᱷᱮᱨ ᱯᱩᱭᱥᱟᱹ ᱴᱟᱠᱟ ᱤᱱᱠᱚᱢ ᱢᱮ, ᱩᱱᱟᱹᱜ ᱰᱷᱮᱨ ᱫᱷᱚᱱ ᱪᱟᱣᱞᱮ, ᱦᱩᱲᱩ ᱪᱟᱣᱞᱮ ᱤᱱᱠᱚᱢ ᱢᱮ, ᱠᱤᱥᱟᱹᱬ ᱢᱮᱱᱛᱮ ᱠᱚ ᱦᱤᱥᱟᱹᱵ ᱢᱮ ᱢᱟ᱾ ᱟᱢᱟᱜ ᱠᱷᱚᱨᱪᱟ ᱛᱮ ᱫᱩᱱᱤᱭᱟᱹ ᱨᱮᱱ ᱛᱤᱱᱟᱹᱜ ᱜᱟᱱ ᱦᱚᱲ ᱪᱚᱠᱚ ᱪᱚᱲᱟᱜ ᱢᱟ, ᱦᱮᱸ ᱪᱮ? ᱮᱱᱠᱷᱟᱱ ᱟᱢ ᱴᱷᱮᱱ ᱡᱟᱦᱟᱸᱭ ᱨᱟᱹᱯᱩᱫ ᱦᱤᱡᱩᱜᱼᱟ, ᱟᱢᱟᱜ ᱡᱷᱟᱹᱱᱴᱤ, ᱩᱱ ᱡᱚᱦᱚᱜ ᱟᱠᱚ ᱠᱚ ᱫᱟᱞᱮᱭᱟ ᱯᱟᱵᱽᱞᱤᱠ ᱜᱮ᱾ ᱟᱨ ᱵᱟᱝᱠᱷᱟᱱ ᱩᱱᱤ ᱨᱟᱹᱯᱩᱫ ᱢᱟᱲᱟᱝ ᱨᱮ ᱩᱭᱦᱟᱹᱨᱟ ᱢᱮᱱᱟ, "ᱩᱱᱟᱹᱜ ᱢᱟᱨᱟᱝ ᱯᱟᱠᱟ ᱫᱚᱞᱟᱱ ᱨᱮᱭᱟᱜ ᱚᱠᱟ ᱥᱮᱫ ᱮᱢ ᱨᱟᱹᱯᱩᱫᱟ? ᱟᱢᱟᱜ ᱯᱟᱠᱟ ᱫᱚᱞᱟᱱ ᱨᱮ ᱟᱢᱟᱜ ᱢᱚᱱ ᱢᱩᱱᱫᱽᱨᱤ, ᱚᱱᱟ ᱚᱠᱚᱭ ᱨᱟᱹᱯᱩᱫᱟ?" ᱴᱟᱠᱟ ᱫᱟᱲᱮ ᱛᱟᱢ ᱛᱟᱦᱮᱱ ᱢᱟ ᱥᱚᱠᱛᱚ, ᱴᱟᱠᱟ ᱫᱟᱲᱮ, ᱯᱩᱭᱥᱟᱹ ᱴᱟᱠᱟ, ᱫᱷᱚᱱ ᱫᱟᱲᱮ, ᱮᱢᱟᱱ ᱛᱮᱢᱟᱱ᱾ ᱟᱪᱪᱷᱟ, ᱚᱱᱟ ᱥᱟᱶᱛᱮ ᱟᱨᱦᱚᱸᱧ ᱢᱮᱛᱟ ᱫᱮᱭᱟ ᱵᱤᱨᱫᱟᱹ ᱫᱟᱲᱮ, ᱴᱟᱠᱟ ᱫᱟᱲᱮ, ᱟᱨᱤᱧ ᱢᱮᱛᱟᱭ ᱠᱟᱱᱟ ᱯᱷᱤᱡᱤᱠᱟᱞ ᱯᱟᱣᱟᱨ᱾ ᱯᱷᱤᱡᱤᱠᱟᱞ ᱯᱟᱣᱟᱨ ᱨᱮ ᱟᱹᱰᱤ ᱰᱷᱮᱨ ᱪᱤᱡᱽ ᱢᱮᱱᱟᱜᱼᱟ᱾ ᱟᱢ ᱦᱚᱲᱢᱚ ᱛᱟᱢ ᱴᱷᱤᱠ ᱫᱚᱦᱚᱭ ᱢᱮ᱾ ᱟᱢ ᱦᱚᱸ ᱚᱠᱟ ᱞᱮᱠᱟᱨᱮ ᱦᱚᱲᱢᱚ ᱛᱟᱢ ᱠᱷᱟᱨᱟᱯᱚᱜ ᱠᱟᱱᱟ, ᱵᱮᱥ ᱫᱟᱲᱮᱭᱟᱜ ᱢᱮ ᱱᱤᱡᱮᱛᱮ᱾ ᱦᱚᱲ ᱨᱩᱣᱟᱹ ᱨᱟᱵᱟᱝ ᱦᱚᱲ ᱦᱚᱸ ᱵᱮᱥ ᱫᱟᱲᱮᱭᱟᱠᱚ ᱢᱮ᱾ ᱜᱩᱡᱩᱜ ᱫᱩᱲᱩᱵ ᱟᱠᱟᱱᱟ ᱠᱚ ᱡᱟᱦᱟᱸᱭ ᱨᱮᱸᱜᱮᱡ ᱚᱨᱮᱡ ᱛᱟᱵᱚ, ᱩᱱᱠᱩ ᱦᱚᱸ ᱵᱮᱥ ᱫᱟᱲᱮᱭᱟᱠᱚ ᱢᱮ, ᱟᱢ ᱦᱚᱸ ᱵᱮᱥ ᱫᱟᱲᱮᱭᱟᱠᱚ ᱢᱮ᱾ ᱱᱚᱣᱟ ᱫᱚ ᱯᱷᱤᱡᱤᱠᱟᱞ ᱯᱟᱣᱟᱨ᱾ ᱱᱚᱝᱠᱟ ᱫᱚ ᱵᱟᱝᱟ ᱟᱢᱤᱡ ᱮᱨᱟ ᱚᱥᱩᱵᱤᱫᱷᱟᱜ ᱟᱭ, ᱜᱤᱫᱽᱨᱟᱹᱭ ᱟᱬᱜᱚᱱᱟ, ᱟᱢ ᱦᱟᱸᱰᱮᱢ ᱤᱫᱤᱭᱮᱭᱟ ᱚᱠᱟ ᱨᱮᱪᱚᱝ, ᱟᱨᱮᱢ ᱢᱮᱱᱟ ᱡᱟᱹᱛᱤ ᱯᱷᱤᱞᱤᱝᱟᱢ, ᱪᱮᱫ ᱮᱢ ᱯᱷᱤᱞᱤᱝᱟᱢ, ᱦᱟᱱᱟᱢ ᱯᱷᱤᱞᱤᱝᱟ, ᱩᱱᱤ ᱫᱤᱠᱩ ᱴᱷᱮᱱ ᱪᱮ ᱥᱟᱱᱛᱟᱲ ᱴᱷᱮᱱ ᱡᱟᱦᱟᱸᱭ ᱴᱷᱮᱱ ᱜᱮᱢ ᱤᱫᱤ ᱠᱮᱫᱮᱭᱟ, ᱩᱱᱤ ᱟᱢᱤᱡ ᱮᱨᱟ ᱦᱚᱨᱚᱜ ᱵᱟᱸᱫᱮ ᱚᱪᱚᱜ ᱟᱛᱮ ᱧᱮᱞᱮᱭᱟ ᱟᱨ ᱜᱤᱫᱽᱨᱟᱹᱭ ᱟᱬᱜᱚᱣᱟᱢᱟ ᱟᱨᱮᱢ ᱟᱹᱜᱩᱭᱮᱭᱟ᱾ ᱟᱨᱦᱚᱸ ᱟᱢ ᱢᱤᱫᱴᱤᱡ ᱱᱚᱰᱮ ᱢᱮᱱᱟᱢ ᱫᱟᱞᱤᱧ ᱠᱟᱱᱟ ᱠᱚ, ᱜᱚᱡᱤᱧ ᱠᱟᱱᱟ ᱠᱚ, ᱯᱷᱤᱞᱤᱝᱚᱜ ᱠᱟᱱᱟᱢ᱾ ᱛᱚ ᱚᱱᱟᱧ ᱢᱮᱛᱟᱢ ᱠᱟᱱᱟ, ᱯᱷᱤᱡᱤᱠᱟᱞ ᱯᱟᱣᱟᱨ ᱛᱟᱢ ᱡᱚᱜᱟᱲ ᱢᱮ, ᱯᱷᱤᱡᱤᱠᱟᱞ ᱯᱟᱣᱟᱨ, ᱦᱮᱞᱛᱷ ᱛᱟᱢ ᱵᱮᱥ ᱫᱚᱦᱚᱭ ᱢᱮ, ᱦᱚᱲᱟᱜ ᱦᱮᱞᱛᱷ ᱵᱮᱥ ᱫᱚᱦᱚᱭ ᱢᱮ, ᱡᱚᱛᱚ ᱦᱚᱲᱟᱜ, ᱟᱨ ᱟᱢᱟᱜ ᱫᱟᱲᱮ ᱛᱟᱢ ᱱᱚᱝᱠᱟ ᱫᱟᱲᱮ ᱛᱟᱦᱮᱱ ᱢᱟ, ᱦᱮᱸ ᱪᱮ? ᱚᱱᱟ ᱯᱚᱨᱮᱧ ᱢᱮᱛᱟ ᱫᱮᱭᱟ ᱤᱭᱩᱱᱤᱴᱤ᱾ ᱦᱚᱲ ᱠᱚᱣᱟᱜ, ᱟᱢ ᱠᱚᱢ ᱥᱮ ᱠᱚᱢ ᱟᱢᱟᱜ ᱯᱷᱮᱢᱤᱞᱤ ᱨᱮ ᱟᱢ ᱵᱟᱹᱦᱩ ᱟᱨ ᱟᱹᱵᱤᱱᱟᱜ ᱢᱤᱫᱴᱤᱡ ᱤᱭᱩᱱᱤᱴᱤ ᱢᱮᱱᱟᱜ ᱪᱮ ᱵᱟᱝ, ᱜᱚᱲᱚ ᱜᱚᱯᱚᱲᱚ ᱢᱮᱱᱟᱜ ᱪᱮ ᱵᱟᱝ, ᱞᱟᱹᱯᱟᱹᱭ ᱠᱟᱱᱟ ᱪᱮ ᱵᱟᱝ, ᱟᱢ ᱟᱭᱳ ᱵᱟᱵᱟ ᱥᱟᱞᱟᱜ ᱜᱚᱲᱚ ᱜᱚᱯᱚᱲᱚ, ᱟᱢᱨᱮᱱ ᱵᱚᱭᱦᱟ ᱥᱟᱞᱟᱜ ᱜᱚᱲᱚ ᱜᱚᱯᱚᱲᱚ, ᱚᱱᱟ ᱥᱟᱶᱛᱮ ᱟᱲᱚᱥ ᱯᱟᱲᱚᱥ ᱡᱟᱦᱟᱸ ᱠᱚ ᱢᱮᱱᱟ ᱟᱵᱚ ᱟᱹᱛᱩ ᱨᱮᱱ, ᱩᱱᱠᱩ ᱠᱚ ᱥᱟᱞᱟᱜ ᱟᱢᱟᱜ ᱜᱚᱯᱚᱲᱚ, ᱥᱟᱱᱟᱢ ᱠᱚ ᱥᱟᱞᱟᱜ ᱜᱚᱯᱚᱲᱚ, ᱵᱮᱥ ᱜᱚᱯᱚᱲᱚ᱾ ᱛᱟᱯᱟᱢ ᱵᱟᱠᱷᱨᱟ ᱚᱠᱟᱨᱮ ᱵᱚ ᱪᱟᱞᱟᱜᱼᱟ, ᱚᱱᱟ ᱜᱚᱯᱚᱲᱚ ᱫᱚ ᱵᱟᱝ᱾ ᱚᱠᱚᱭ ᱵᱚ ᱜᱚᱡᱮᱭᱟ, ᱚᱱᱟ ᱵᱟᱠᱷᱨᱟ ᱫᱚ ᱵᱟᱝ᱾ ᱚᱠᱚᱭ ᱵᱟᱹᱲᱤᱡ ᱦᱚᱨ ᱰᱟᱦᱟᱨ ᱛᱮ ᱵᱚ ᱤᱫᱤᱭᱟ, ᱚᱱᱟ ᱫᱚ ᱵᱟᱝ᱾ ᱜᱚᱲᱚ ᱜᱚᱯᱚᱲᱚ, ᱨᱩᱣᱟᱹ ᱦᱟᱹᱥᱩ, ᱚᱠᱚᱭ ᱪᱚ ᱚᱠᱟ ᱨᱮᱠᱚ ᱠᱚ ᱟᱠᱨᱚᱢᱚᱬ ᱮᱱᱟ, ᱚᱸᱰᱮ ᱠᱷᱚᱱ ᱦᱚᱲ ᱠᱚ ᱚᱣᱟᱨ ᱧᱚᱜ ᱫᱟᱲᱮᱭᱟᱢᱟ, ᱟᱢᱟᱜ ᱥᱟᱯᱳᱨᱴ ᱨᱮ ᱠᱤᱪᱷᱩ ᱠᱚ ᱨᱚᱲ ᱫᱟᱲᱮᱭᱟᱢᱟ, ᱚᱱᱟ ᱨᱮᱱᱟᱜ ᱤᱭᱩᱱᱤᱴᱤ ᱯᱟᱣᱟᱨ ᱦᱤᱡᱩᱜᱼᱟ᱾ ᱛᱟᱨᱯᱚᱨᱮ ᱚᱱᱟ ᱯᱚᱨᱮ ᱠᱚᱱᱵᱷᱤᱱᱥ ᱯᱟᱣᱟᱨ ᱛᱟᱢ ᱛᱟᱦᱮᱱᱟ᱾ ᱠᱚᱱᱵᱷᱤᱱᱥ ᱯᱟᱣᱟᱨ ᱫᱚ ᱦᱚᱲ ᱵᱩᱡᱷᱟᱹᱣ ᱫᱟᱲᱮᱭᱟᱭ ᱢᱮ, ᱚᱠᱚᱭ ᱵᱟᱹᱲᱤᱡ ᱦᱚᱨ ᱰᱟᱦᱟᱨ ᱨᱮ ᱪᱟᱞᱟᱜ ᱠᱟᱱᱟ, ᱵᱟᱹᱲᱤᱡᱚᱜ ᱠᱟᱱᱟ, ᱟᱞᱚᱢ ᱪᱟᱞᱟᱜᱼᱟ᱾ ᱟᱢ ᱦᱚᱸ ᱵᱩᱡᱷᱟᱹᱣ ᱢᱮ, ᱱᱤᱡᱮ ᱠᱚ ᱠᱚᱱᱵᱷᱤᱱᱥ ᱢᱮ, ᱱᱤᱡᱮᱨ ᱢᱟᱭᱤᱱᱰ ᱢᱚᱱᱮ ᱛᱟᱢ᱾ ᱟᱨ ᱥᱟᱱᱟᱢ ᱠᱚ ᱚᱲᱟᱜ ᱨᱮᱱ ᱦᱚᱲ ᱵᱩᱡᱷᱟᱹᱣ ᱫᱟᱲᱮᱭᱟᱠᱚ ᱢᱮ, ᱟᱨ ᱟᱠᱚᱣᱟᱜ ᱠᱟᱛᱷᱟ ᱦᱚᱸ ᱵᱩᱡᱷᱟᱹᱣ ᱫᱟᱲᱮᱭᱟᱜ ᱢᱮ ᱟᱢ ᱦᱚᱸ᱾ ᱟᱠᱚᱣᱟᱜ ᱠᱟᱛᱷᱟ ᱟᱢ ᱵᱩᱡᱷᱟᱹᱣ ᱢᱮ, ᱟᱢᱟᱜ ᱠᱟᱛᱷᱟ ᱟᱠᱚ ᱠᱚ ᱵᱩᱡᱷᱟᱹᱣ᱾ ᱱᱚᱣᱟ ᱯᱟᱣᱟᱨ ᱛᱟᱢ ᱡᱩᱴᱟᱹᱣ ᱢᱮ᱾ ᱱᱚᱝᱠᱟ ᱜᱮ ᱟᱹᱰᱤ ᱰᱷᱮᱨ ᱯᱟᱣᱟᱨ ᱫᱚᱨᱠᱟᱨ᱾ ᱠᱚᱢ ᱥᱮ ᱠᱚᱢ ᱯᱟᱸᱪᱴᱤ ᱯᱟᱣᱟᱨ ᱫᱚ ᱫᱚᱨᱠᱟᱨ᱾ ᱱᱤᱭᱟᱹ ᱛᱤ ᱨᱮ ᱫᱟᱲᱮ ᱮᱠ, ᱫᱩᱭ, ᱛᱤᱱ, ᱪᱟᱨ, ᱯᱟᱸᱪᱴᱤ, ᱢᱚᱬᱮ ᱜᱚᱴᱟᱝ ᱠᱟᱹᱴᱩᱵ ᱢᱟ ᱫᱚᱨᱠᱟᱨ ᱜᱮ᱾ ᱟᱨ ᱱᱤᱭᱟᱹ ᱮᱠᱞᱟ ᱠᱟᱹᱴᱩᱵ ᱛᱮᱫᱚ ᱵᱟᱭ ᱜᱟᱱᱚᱜᱼᱟ᱾ ᱟᱢ ᱠᱷᱟᱹᱞᱤ ᱛᱮᱦᱮᱧ ᱥᱞᱳᱜᱟᱱᱟᱢ, ᱚᱠᱟ ᱨᱮᱪᱚᱝ ᱥᱴᱨᱟᱭᱤᱠ ᱨᱮᱢ ᱫᱩᱲᱩᱵᱼᱟ, ᱚᱠᱟ ᱨᱮᱪᱚᱝ ᱪᱮᱫ ᱨᱮᱪᱚᱝ ᱫᱩᱲᱩᱵᱼᱟ, ᱫᱷᱟᱨᱱᱟ ᱨᱮᱢ ᱫᱩᱲᱩᱵᱼᱟ, ᱚᱠᱟᱨᱮᱢ ᱢᱮᱱᱟ ᱤᱧ ᱫᱚ ᱞᱩᱵᱩᱜ ᱵᱟᱠᱚ ᱤᱢᱟᱹᱧ ᱠᱟᱱᱟ ᱚᱝᱜᱚᱱᱵᱟᱲᱤ ᱨᱮ, ᱚᱠᱟᱢ ᱢᱮᱱᱟ ᱤᱧ ᱜᱤᱫᱽᱨᱟᱹ ᱦᱟᱱᱮ ᱯᱮᱱᱴ ᱵᱟᱠᱚ ᱮᱢᱟᱫᱮᱭᱟ, ᱚᱠᱚᱭ ᱚᱠᱟ ᱪᱮᱫ ᱪᱚᱝ ᱟᱹᱰᱤ ᱰᱷᱮᱨ ᱤᱥᱩᱢ ᱛᱮᱭᱟᱨᱟ᱾ ᱮ ᱵᱷᱟᱭ, ᱟᱢᱤᱡ ᱜᱤᱫᱽᱨᱟᱹ ᱟᱢᱮᱢ ᱡᱟᱱᱟᱢ ᱟᱠᱟᱫᱮᱭᱟ, ᱟᱢ ᱵᱟᱵᱟ ᱟᱢᱮ ᱡᱟᱱᱟᱢ ᱟᱠᱟᱫ ᱢᱮ, ᱯᱷᱟᱥᱴ ᱚᱠᱚᱭᱟᱜ, ᱤᱧ ᱵᱟᱹᱧ ᱢᱮᱱᱟ ᱟᱞᱚᱯᱮ ᱟᱥᱟᱜᱼᱟ, ᱟᱥᱟᱜ ᱡᱚᱢᱟᱵᱚ ᱡᱚᱛᱚ ᱦᱚᱲ, ᱡᱟᱦᱟᱸ ᱨᱮᱜᱮ ᱧᱟᱢᱚᱜ ᱠᱟᱱᱟ, ᱥᱚᱨᱠᱟᱨᱮ ᱮᱢᱟᱵᱚᱱ ᱠᱟᱱᱟ, ᱡᱚᱢᱟᱵᱚ᱾ ᱠᱤᱱᱛᱩ ᱚᱱᱟ ᱨᱮᱱᱟᱜ ᱵᱟᱝᱟ, ᱱᱚᱣᱟ ᱫᱚ ᱚᱨᱛᱷᱟᱛ ᱤᱧ ᱫᱚ ᱥᱚᱨᱠᱟᱨ ᱜᱮ ᱟᱹᱥᱩᱞᱤᱧ ᱢᱟᱭ, ᱜᱟᱹᱲᱭᱟᱹ ᱜᱤᱧ ᱛᱟᱦᱮᱸ ᱠᱚᱜ ᱢᱟ᱾ ᱛᱚ ᱱᱚᱣᱟ ᱠᱤᱪᱷᱤ ᱟᱹᱥᱩᱞᱚᱜ ᱨᱮᱱᱟᱜ ᱫᱟᱲᱮ ᱫᱚᱨᱠᱟᱨ᱾ ᱟᱪᱪᱷᱟ, ᱛᱟᱨᱯᱚᱨᱮ ᱥᱟᱱᱟᱢ ᱠᱚᱴᱷᱮᱱ ᱤᱧᱟᱹᱜ ᱢᱤᱫᱴᱤᱡ ᱱᱮᱦᱚᱨ ᱠᱟᱱᱟ, ᱠᱩᱥᱤᱭᱟᱜᱼᱟ ᱯᱮ ᱵᱟᱯᱮ ᱠᱩᱥᱤᱭᱟᱜᱼᱟ, ᱤᱧᱟᱹᱜ ᱠᱟᱛᱷᱟ ᱫᱚ ᱦᱩᱭ ᱫᱟᱲᱮᱭᱟᱜᱼᱟ ᱵᱟᱹᱲᱤᱡ ᱤᱧ ᱨᱚᱲ᱾ ᱛᱚ ᱱᱚᱣᱟ ᱫᱟᱲᱮ ᱠᱚ ᱛᱟᱵᱚ ᱟᱹᱰᱤ ᱰᱷᱮᱨ ᱵᱟᱹᱱᱩᱜ ᱟᱱᱟ᱾ ᱟᱵᱚ ᱠᱷᱟᱥ ᱠᱚᱨᱮ ᱠᱤ ᱮᱴᱟᱜ ᱦᱚᱲ ᱫᱚ ᱚᱠᱟ ᱞᱮᱠᱟ, ᱤᱧ ᱠᱚ ᱢᱤᱛᱟᱹᱧᱟ ᱟᱹᱰᱤ ᱫᱷᱟᱣ, ᱟᱪᱪᱷᱟ, ᱵᱚᱸᱜᱟ ᱵᱩᱨᱩ ᱡᱟᱦᱟᱸ ᱛᱤᱱᱟᱹᱜ ᱢᱮᱱᱟᱜ ᱠᱚᱣᱟ, ᱚᱠᱚᱭ ᱵᱚᱸᱜᱟ ᱵᱩᱨᱩᱢ ᱯᱟᱹᱛᱭᱟᱹᱣᱟᱭᱟ ᱵᱟᱢ ᱯᱟᱹᱛᱭᱟᱹᱣᱟᱭᱟ, ᱪᱮᱠᱟᱭᱟᱢ? ᱤᱧ ᱢᱮᱛᱟ ᱠᱚᱣᱟ, ᱤᱧ ᱫᱚ ᱟᱵᱚ ᱥᱟᱨᱱᱟ ᱫᱷᱚᱨᱚᱢ ᱨᱮᱱ ᱥᱟᱱᱟᱢ ᱵᱚᱸᱜᱟ ᱵᱩᱨᱩᱧ ᱠᱩᱥᱤᱭᱟᱠᱚᱣᱟ, ᱥᱟᱱᱟᱢ ᱠᱚᱴᱷᱮᱱ ᱤᱧᱟᱹᱜ ᱜᱚᱰ ᱡᱚᱦᱟᱨ ᱱᱤᱛᱚᱜ ᱤᱧ ᱡᱚᱦᱟᱨ᱾ ᱦᱤᱱᱫᱩ ᱠᱚ ᱞᱟᱹᱭ ᱢᱟᱱᱮ ᱟᱨ ᱛᱟᱦᱞᱮ ᱦᱤᱱᱫᱩᱥᱛᱟᱱ ᱨᱮᱱᱟᱜ ᱦᱤᱱᱫᱩ ᱫᱷᱚᱨᱢᱚ ᱨᱮᱱ ᱥᱟᱱᱟᱢ ᱵᱚᱸᱜᱟ ᱵᱩᱨᱩ ᱴᱷᱮᱱ ᱡᱚᱦᱟᱨ, ᱢᱩᱥᱚᱞᱢᱟᱱ ᱫᱷᱚᱨᱚᱢ ᱨᱮᱱ ᱥᱟᱱᱟᱢ ᱵᱚᱸᱜᱟ ᱡᱚᱦᱟᱨ, ᱠᱷᱨᱤᱥᱴᱤᱭᱟᱱ ᱨᱮᱱ ᱡᱚᱦᱟᱨ, ᱡᱟᱦᱟᱸ ᱛᱤᱱᱟᱹᱜ ᱜᱮ ᱵᱚᱸᱜᱟ ᱵᱩᱨᱩ ᱠᱚ ᱧᱟᱢᱚᱜᱼᱟ, ᱡᱚᱛᱚ ᱜᱮ ᱤᱧ ᱫᱚ ᱟᱯᱟᱛ ᱠᱟᱱ ᱜᱮᱭᱟ ᱯᱮ, ᱤᱧ ᱫᱚ ᱢᱩᱨᱩᱠ ᱢᱟᱹᱱᱢᱤ ᱠᱟᱹᱱᱟᱹᱧ᱾ ᱤᱧ ᱫᱚ ᱢᱩᱨᱩᱠ ᱢᱟᱹᱱᱢᱤ ᱠᱟᱹᱱᱟᱹᱧ, ᱟᱯᱮ ᱫᱚᱯᱮ ᱟᱯᱟᱛ ᱠᱟᱱᱟ, ᱥᱟᱱᱟᱢ ᱠᱚᱴᱷᱮᱱ ᱡᱚᱦᱟᱨ᱾ ᱮᱱᱠᱷᱟᱱ ᱢᱤᱫ ᱦᱚᱲᱮ ᱠᱩᱞᱤ ᱠᱤᱫᱤᱧᱟ, "ᱟᱢ ᱫᱚ ᱟᱹᱰᱤ ᱯᱷᱟᱞᱛᱩ ᱦᱚᱲ ᱠᱟᱱᱟᱢ, ᱪᱮᱫ ᱪᱮᱠᱟ?" ᱮ ᱵᱷᱟᱭ, ᱤᱧ ᱢᱮᱛᱟᱭ ᱠᱟᱱᱟ, ᱵᱚᱸᱜᱟ ᱵᱩᱨᱩ ᱠᱚᱫᱚ ᱡᱚᱛᱚ ᱟᱵᱚ ᱢᱤᱫᱴᱤᱡ ᱯᱷᱮᱢᱤᱞᱤ ᱞᱮᱠᱟᱱ ᱠᱟᱱᱟ ᱠᱚ᱾ ᱱᱩᱠᱩ ᱵᱷᱤᱛᱟᱹᱨ ᱨᱮᱦᱚᱸ ᱯᱨᱮᱥᱤᱰᱮᱱᱴ ᱢᱤᱫᱴᱤᱡ ᱢᱮᱱᱟᱭᱟ, ᱱᱩᱠᱩ ᱵᱷᱤᱛᱟᱹᱨ ᱨᱮᱦᱚᱸ MLA, MP ᱢᱮᱱᱟᱜ ᱠᱚᱣᱟ, ᱠᱮᱵᱤᱱᱮᱴ ᱢᱮᱱᱟᱜᱼᱟ᱾ ᱨᱟᱠᱷᱚᱥ, ᱡᱚᱡᱚᱢᱤᱡ, ᱵᱷᱩᱛ ᱰᱟᱹᱬᱤ ᱦᱚᱸ ᱱᱚᱣᱟ ᱵᱷᱤᱛᱟᱹᱨ ᱨᱮ ᱦᱤᱡᱩᱜ ᱠᱟᱱᱟᱭ᱾ ᱟᱫᱚ ᱥᱟᱱᱟᱢ ᱜᱤᱧ ᱡᱚᱦᱟᱨ ᱟᱠᱚᱣᱟ᱾ ᱚᱱᱟ ᱪᱤᱠᱟᱹ ᱪᱤᱠᱟᱹᱛᱤᱧ ᱢᱮᱛᱟᱭ ᱠᱟᱱᱟ, ᱱᱩᱠᱩ ᱫᱚ ᱵᱟᱹᱧ ᱯᱷᱤᱞᱤᱝ ᱫᱟᱲᱮᱭᱟᱠᱚᱣᱟ, ᱵᱟᱹᱧ ᱵᱷᱮᱜᱮᱫ ᱫᱟᱲᱮᱭᱟᱠᱚᱣᱟ, ᱤᱧ ᱫᱚ ᱥᱟᱱᱟᱢ ᱠᱚᱜᱮᱧ ᱡᱚᱦᱟᱨ ᱟᱠᱚ ᱠᱟᱱᱟ᱾ ᱪᱮᱫᱟᱜ ᱤᱧ ᱢᱮᱛᱟᱭ ᱠᱟᱱᱟ? ᱚᱱᱟ ᱨᱮᱱᱟᱜ ᱠᱟᱨᱚᱱ ᱦᱩᱭᱱᱟ, ᱧᱮᱞ ᱢᱮ, ᱱᱩᱠᱩᱢ ᱯᱷᱤᱞᱤᱝ ᱠᱚᱣᱟ, ᱮᱱᱠᱷᱟᱱ ᱟᱢ ᱫᱚ ᱜᱨᱮᱴ ᱯᱷᱤᱞᱟᱨ, ᱢᱟᱱᱮ ᱢᱤᱫᱴᱤᱡ ᱤᱭᱟᱹ ᱠᱟᱱᱟᱢ, ᱢᱟᱱᱮ ᱦᱚᱲ ᱦᱚᱲ ᱢᱚᱫᱽᱫᱷᱮ ᱨᱮ ᱮᱠᱛᱟᱢ ᱨᱟᱹᱯᱩᱫᱟ, ᱤᱭᱩᱱᱤᱴᱤᱢ ᱨᱟᱹᱯᱩᱫᱟ, ᱜᱟᱯᱟᱞᱟᱝ ᱮᱢ ᱨᱟᱹᱯᱩᱫᱟ, ᱡᱟᱦᱟᱸ ᱠᱚ ᱢᱮᱱᱟ ᱡᱚᱯᱲᱟᱣ ᱡᱚᱯᱚᱴᱟᱣ ᱜᱮᱢ ᱪᱟᱵᱟᱭᱮᱱᱟ᱾ ᱟᱨ ᱵᱟᱢ ᱡᱚᱴᱟᱣ ᱠᱷᱟᱱ ᱪᱮᱫ ᱞᱮᱠᱟᱨᱮᱢ ᱛᱟᱦᱮᱱᱟ, ᱪᱮᱫ ᱞᱮᱠᱟᱨᱮ ᱯᱚᱴᱟᱣᱮᱢ ᱛᱟᱦᱮᱱᱟ, ᱪᱮᱫ ᱞᱮᱠᱟᱨᱮᱢ ᱢᱟᱲᱟᱝᱚᱜᱼᱟ? ᱡᱷᱚᱛᱚ ᱟᱵᱚ ᱫᱚᱵᱚ ᱜᱚᱯᱚᱲᱚ ᱠᱟᱱ ᱜᱮᱭᱟ, ᱟᱵᱚ ᱫᱚ ᱢᱤᱫᱴᱤᱡ ᱠᱟᱱ ᱜᱮᱭᱟ ᱵᱚ, ᱵᱚᱭᱦᱟ ᱠᱟᱱ ᱜᱮᱭᱟ ᱵᱚ᱾ ᱚᱲᱟᱜ ᱨᱮᱦᱚᱸ ᱵᱚᱭᱦᱟ ᱵᱚᱭᱦᱟ ᱵᱚ ᱨᱮᱯᱮᱡ ᱜᱮᱭᱟ, ᱡᱟᱦᱟᱱᱟᱜ ᱢᱤᱢᱤᱫ ᱫᱷᱟᱣ ᱱᱮᱭᱟᱣ ᱜᱚᱫᱚᱜ ᱟᱵᱚ, ᱨᱟᱯᱟᱜ ᱜᱚᱫᱚᱜ ᱟᱵᱚ, ᱮᱱᱦᱚᱸ ᱟᱵᱚ ᱫᱚ ᱵᱷᱟᱨᱚᱛ ᱨᱮ, ᱱᱚᱣᱟ ᱫᱤᱥᱚᱢ ᱨᱮ ᱢᱟᱱᱣᱟ ᱫᱚᱵᱚ ᱢᱤᱫᱴᱤᱡ ᱜᱚᱲᱚ ᱜᱚᱯᱚᱲᱚ ᱡᱤᱱᱤᱥ ᱠᱟᱱ ᱜᱮᱭᱟ᱾ ᱱᱚᱣᱟ ᱜᱚᱲᱚ ᱜᱚᱯᱚᱲᱚ ᱪᱮᱫᱟᱜ ᱢᱤᱫᱴᱤᱡ ᱠᱟᱱᱟ, ᱚᱱᱟ ᱨᱮᱱᱟᱜ ᱛᱤᱱᱟᱹᱜ ᱜᱟᱱ ᱮᱠᱡᱟᱢᱯᱚᱞ ᱦᱚᱸ ᱢᱮᱱᱟᱜᱼᱟ, ᱢᱟᱱᱟᱣ ᱢᱟᱱᱛᱤ ᱫᱚᱨᱠᱟᱨ᱾ ᱛᱮᱦᱮᱧ ᱟᱵᱚ ᱪᱮᱫ ᱛᱮᱵᱚ ᱟᱹᱥᱩᱞᱚᱜ ᱠᱟᱱᱟ? ᱪᱟᱥ ᱛᱮᱵᱚ ᱟᱹᱥᱩᱞᱚᱜ ᱠᱟᱱᱟ᱾ ᱡᱟᱦᱟᱱᱟᱜ ᱜᱮ ᱟᱵᱚᱣᱟᱜ ᱵᱟᱲᱜᱮ ᱨᱮᱵᱚ ᱨᱚᱦᱚᱭᱮᱜᱼᱟ, ᱚᱸᱰᱮ ᱥᱟᱞᱯᱷᱮᱴ ᱦᱚᱸᱵᱚ ᱟᱹᱜᱩᱭᱮᱫ ᱜᱮᱭᱟ, ᱱᱤᱡᱮ ᱢᱟ ᱵᱟᱵᱚ ᱛᱮᱭᱟᱨᱮᱜᱼᱟ᱾ ᱟᱹᱰᱤ ᱰᱷᱮᱨ ᱢᱟᱨᱟᱝ ᱢᱟᱨᱟᱝ ᱠᱟᱛᱷᱟ ᱢᱮᱱᱟᱜᱼᱟ᱾ ᱡᱮᱢᱚᱱ ᱥᱮᱫᱟᱭ ᱫᱚᱠᱚ ᱢᱮᱱ ᱞᱮᱫᱟ, "ᱞᱟᱲ ᱥᱟᱠᱚᱢ ᱫᱷᱩᱲᱤ ᱥᱤᱸᱫᱩᱨ"᱾ ᱱᱮᱛᱟᱨ ᱫᱚ ᱚᱱᱟ ᱡᱩᱜᱽ ᱫᱚ ᱵᱟᱝ ᱠᱟᱱᱟ᱾ ᱱᱮᱛᱟᱨ ᱫᱚ ᱥᱤᱸᱫᱩᱨ ᱵᱚ ᱠᱤᱨᱤᱧᱮᱜᱼᱟ ᱨᱮᱰᱤᱢᱮᱰ ᱯᱚᱠᱮᱴ ᱨᱮ, ᱪᱮᱫ ᱠᱮᱢᱤᱠᱮᱞᱥ ᱚᱞ ᱠᱚᱜ ᱠᱟᱱᱟ, ᱠᱤᱨᱤᱧᱮᱜᱼᱟ ᱵᱚ᱾ ᱚᱱᱟ ᱥᱤᱸᱫᱩᱨ ᱛᱮ ᱟᱵᱚᱨᱮᱱ ᱵᱚᱸᱜᱟ ᱵᱩᱨᱩ ᱵᱚ ᱵᱟᱦᱟ ᱥᱤᱸᱫᱩᱨ ᱟᱬᱜᱚᱭᱮᱫ ᱠᱚᱣᱟ᱾ ᱮᱱᱠᱷᱟᱱ ᱱᱤᱛᱚᱜ ᱚᱱᱟ ᱥᱤᱸᱫᱩᱨ ᱞᱟᱝ ᱧᱮᱞᱟ, ᱮᱱᱠᱷᱟᱱ ᱱᱚᱣᱟ ᱥᱤᱸᱫᱩᱨ ᱫᱚ ᱪᱮᱫ ᱪᱤᱠᱟᱹᱭᱮᱱᱟ? ᱟᱵᱚ ᱫᱚ ᱱᱤᱡᱮ ᱵᱚ ᱛᱮᱭᱟᱨᱮᱜᱼᱟ᱾ ᱱᱚᱣᱟ ᱚᱠᱚᱭ ᱪᱚᱝ ᱟᱵᱚ ᱞᱮᱠᱟᱱᱤᱡ ᱥᱟᱱᱛᱟᱲ ᱵᱚᱭᱦᱟ, ᱫᱤᱠᱩ ᱵᱚᱭᱦᱟ, ᱪᱤᱞᱤ ᱵᱚᱭᱦᱟ ᱪᱚᱝ ᱮ ᱛᱮᱭᱟᱨᱟᱵᱚᱱ ᱠᱟᱱᱟ, ᱟᱡ ᱮ ᱵᱮᱯᱟᱨ ᱠᱟᱱᱟ, ᱟᱹᱥᱩᱞᱚᱜ ᱠᱟᱱᱟᱭ, ᱟᱨᱮ ᱮᱢᱟᱵᱚᱱ ᱠᱟᱱᱟ, ᱚᱱᱟ ᱛᱮᱵᱚ ᱥᱤᱸᱫᱩᱨᱮᱫ ᱠᱚᱣᱟ᱾ ᱮᱱᱠᱷᱟᱱ ᱟᱢ ᱡᱩᱫᱤ ᱯᱷᱤᱞᱤᱝ ᱮᱢ ᱫᱚᱦᱚᱭᱟ, ᱮᱱᱠᱷᱟᱱ ᱫᱚ ᱢᱟ ᱟᱢ ᱫᱚ ᱛᱚᱵᱮ ᱟᱢᱤᱡ ᱵᱚᱸᱜᱟ ᱵᱩᱨᱩ ᱫᱚᱠᱚ ᱪᱷᱟᱹᱰᱩᱭᱮᱱᱟ, ᱤᱛᱩᱫ ᱮᱱᱟ ᱠᱚ, ᱚᱱᱟ ᱠᱟᱛᱷᱟ ᱫᱚ ᱵᱟᱝ᱾ ᱟᱢ ᱦᱚᱸᱢ ᱵᱚᱸᱜᱟ ᱟᱠᱚ ᱠᱟᱱᱟ, ᱟᱡ ᱦᱚᱸᱭ ᱵᱚᱸᱜᱟ ᱟᱠᱚ ᱠᱟᱱᱟ, ᱩᱱᱠᱩ ᱵᱟᱠᱷᱨᱟᱭ ᱛᱮᱭᱟᱨᱮᱜᱼᱟ, ᱵᱟᱠᱚ ᱪᱷᱟᱹᱰᱩᱭᱮ ᱠᱟᱱᱟ ᱱᱩᱠᱩ ᱫᱚ᱾ ᱟᱨ ᱡᱩᱫᱤ ᱩᱱᱟᱹᱜ ᱮᱢ ᱦᱤᱥᱟᱹᱵ ᱠᱤᱛᱟᱹᱵᱟ, ᱮᱱᱠᱷᱟᱱ ᱢᱟ ᱛᱚᱵᱮ ᱟᱢ ᱱᱤᱡᱮᱛᱮ ᱥᱤᱸᱫᱩᱨ ᱛᱮᱭᱟᱨ ᱢᱮ᱾ ᱟᱨ ᱚᱱᱟᱛᱮ ᱵᱚᱸᱜᱟ ᱵᱩᱨᱩ ᱠᱚᱢ᱾ ᱚᱱᱟ ᱥᱤᱸᱫᱩᱨ ᱯᱷᱮᱠᱴᱨᱤ ᱛᱟᱵᱚ ᱵᱟᱹᱱᱩᱜ ᱟᱱᱟᱝ, ᱟᱵᱚᱣᱟᱜ, ᱤᱧᱟᱹᱜ ᱵᱟᱹᱱᱩᱜ ᱟᱱᱟᱝ, ᱟᱯᱮᱭᱟᱜ ᱠᱚᱫᱚ ᱢᱮᱱᱟᱜ ᱜᱮᱭᱟ ᱯᱟᱞᱮ ᱫᱚ᱾ ᱥᱤᱸᱫᱩᱨ ᱯᱷᱮᱠᱴᱨᱤ ᱵᱟᱹᱱᱩᱜ ᱟᱱᱟᱝ ᱢᱤᱫᱴᱤᱡ᱾ ᱛᱤᱱᱟᱹᱜ ᱪᱚᱝ ᱠᱷᱚᱨᱪᱚᱜᱼᱟ, ᱚᱱᱟ ᱯᱷᱮᱠᱴᱨᱤ ᱦᱩᱱᱟᱹᱝ ᱛᱮᱭᱟᱨ ᱠᱟᱜ ᱠᱷᱟᱱ ᱤᱧ ᱨᱮᱱ ᱵᱚᱸᱜᱟ ᱵᱩᱨᱩ ᱚᱱᱟ ᱛᱮᱜᱮᱧ ᱯᱩᱡᱟᱹ ᱠᱚᱣᱟ, ᱮᱴᱟᱜ ᱥᱤᱸᱫᱩᱨ ᱵᱟᱹᱧ ᱤᱭᱩᱡᱟ᱾ ᱡᱩᱫᱤ ᱮᱴᱟᱜᱟᱜ ᱤᱭᱩᱡᱽ ᱯᱟᱲᱟᱣᱟᱹᱧ ᱠᱟᱱ ᱠᱷᱟᱱ ᱪᱮᱫᱟᱜ ᱯᱷᱤᱞᱤᱝ ᱤᱧ ᱫᱚᱦᱚᱭᱟ? ᱪᱮᱫᱟᱜ ᱤᱧ ᱢᱮᱱᱟ ᱤᱧ ᱫᱚ ᱩᱱᱠᱩ ᱥᱟᱞᱟᱜ, ᱩᱱᱠᱩ ᱫᱚᱠᱚ ᱵᱟᱹᱲᱤᱡ ᱜᱮᱭᱟ, ᱤᱧ ᱫᱩᱧ ᱵᱮᱥ ᱜᱮᱭᱟ, ᱤᱧ ᱫᱩᱧ ᱵᱟᱹᱲᱤᱡ ᱜᱮᱭᱟ, ᱩᱱᱠᱩ ᱫᱚᱠᱚ ᱵᱮᱥ ᱜᱮᱭᱟ? ᱥᱟᱱᱟᱢ ᱜᱮᱵᱚ ᱵᱟᱹᱲᱤᱡᱟ, ᱥᱟᱱᱟᱢ ᱜᱮᱵᱚ ᱵᱮᱥᱟ, ᱵᱟᱝᱠᱷᱟᱱ ᱡᱚᱛᱚ ᱦᱚᱲ ᱜᱮ ᱢᱤᱫᱴᱤᱡ ᱵᱚᱭᱦᱟ ᱠᱟᱱᱟ᱾ ᱟᱪᱪᱷᱟ, ᱚᱱᱟ ᱢᱤᱫᱴᱤᱡ ᱟᱞᱟᱜᱽ ᱠᱟᱛᱷᱟ᱾ ᱱᱚᱣᱟ ᱦᱚᱸ ᱡᱩᱫᱤ ᱩᱜᱽᱨᱚ ᱢᱟᱭᱤᱱᱰ ᱵᱟᱞᱟ, ᱡᱟᱦᱟᱸ ᱦᱚᱲ ᱠᱚ ᱢᱮᱛᱟᱜᱼᱟ ᱜᱚᱨᱚᱢ ᱵᱞᱟᱰ ᱵᱟᱞᱟ, ᱩᱱᱠᱩ ᱫᱚ ᱤᱧ ᱠᱚ ᱨᱟᱹᱜᱤᱭᱟᱹᱧᱟ᱾ ᱠᱤᱱᱛᱩ ᱱᱚᱣᱟ ᱥᱚᱛᱚ ᱠᱟᱛᱷᱟ ᱠᱟᱱᱟ᱾ ᱤᱧᱟᱹᱜ ᱠᱟᱛᱷᱟ ᱡᱩᱫᱤ ᱵᱤᱨᱳᱫᱷ ᱠᱟᱛᱮ ᱯᱮ ᱫᱮᱠᱷᱟᱣ ᱫᱟᱲᱮᱭᱟᱜᱼᱟ, ᱮᱱᱠᱷᱟᱱ ᱤᱧᱟᱹᱜ ᱪᱮᱱᱮᱞ ᱵᱟᱠᱷᱨᱟ ᱨᱤᱯᱳᱨᱴ ᱯᱮ ᱮᱢ ᱫᱟᱲᱮᱭᱟᱜᱼᱟ᱾ ᱟᱯᱮ ᱚᱠᱟ ᱱᱚᱣᱟ ᱥᱮᱠᱥᱩᱣᱟᱞ ᱠᱚᱱᱴᱮᱠᱴ ᱢᱮᱱᱟᱜ ᱛᱮᱯᱮ ᱨᱤᱯᱳᱨᱴᱟ, ᱠᱚᱢᱯᱞᱮᱱ ᱟᱯᱮ, ᱪᱮ ᱢᱤᱫᱴᱤᱡ ᱦᱮᱴᱯᱷᱩᱞ ᱢᱤᱫᱴᱤᱡ ᱪᱮᱯᱴᱟᱨ ᱛᱟᱦᱮᱱ ᱠᱟᱱᱟ, ᱪᱮ ᱢᱤᱫᱴᱤᱡ ᱱᱚᱣᱟ ᱨᱮ ᱢᱟᱱᱮ ᱢᱤᱥᱞᱤᱰᱤᱝ ᱮᱫ ᱠᱚᱣᱟᱹᱧ ᱚᱠᱚᱭ? ᱵᱟᱝᱟ, ᱱᱚᱣᱟ ᱥᱚᱛᱚ ᱠᱟᱛᱷᱟ ᱠᱟᱱᱟ᱾ ᱚᱱᱟ ᱯᱚᱨᱮ ᱫᱚᱲᱦᱟ ᱵᱚᱱ ᱧᱮᱞᱟ, ᱟᱵᱚ ᱤᱧ ᱵᱟᱠᱷᱨᱟ, ᱤᱧᱟᱹᱜ ᱚᱲᱟᱜ ᱨᱮ ᱪᱩᱞᱦᱟᱹ ᱡᱩᱞᱩᱜ ᱠᱟᱱᱟ᱾ ᱱᱚᱣᱟ ᱪᱩᱞᱦᱟᱹ ᱪᱮᱫ ᱛᱤᱧ ᱡᱩᱞᱮᱜᱼᱟ? ᱢᱟᱹᱪᱤᱥ ᱛᱤᱧ ᱡᱩᱞᱮᱜᱼᱟ᱾ ᱟᱪᱪᱷᱟ, ᱚᱱᱟ ᱢᱟᱹᱪᱤᱥ ᱛᱮᱜᱮ ᱤᱧ ᱵᱚᱸᱜᱟ ᱵᱩᱨᱩ ᱫᱤᱭᱟᱹᱲᱟᱧ ᱞᱟᱜᱟᱣ ᱟᱠᱚ ᱠᱟᱱᱟ ᱱᱚᱝᱠᱟ᱾ ᱠᱷᱟᱱ ᱚᱱᱟ ᱢᱟᱹᱪᱤᱥ ᱚᱠᱚᱭ ᱛᱮᱭᱟᱨ ᱠᱮᱜᱼᱟ? ᱩᱱᱤ ᱚᱱᱟ ᱥᱮᱸᱜᱮᱞ ᱩᱱᱤ ᱴᱷᱮᱱ ᱟᱹᱜᱩ ᱯᱟᱲᱟᱣᱟᱹᱧ ᱠᱟᱱᱟ᱾ ᱩᱱᱤ ᱦᱚᱸ ᱤᱧᱟᱹᱜ ᱫᱤᱣᱟᱹᱲᱟ, ᱤᱧᱟᱹᱜ ᱚᱲᱟᱜ ᱨᱮ ᱪᱟᱣᱞᱮ ᱡᱩᱞᱩᱜ ᱤᱥᱤᱱᱚᱜ ᱵᱟᱠᱷᱨᱟ, ᱞᱟᱡ ᱫᱟᱠᱟ ᱤᱥᱤᱱᱚᱜ ᱵᱟᱠᱷᱨᱟ ᱛᱮᱭᱟᱨ ᱟᱵᱚᱱ ᱠᱟᱱᱟ ᱚᱱᱟ ᱢᱟᱹᱪᱤᱥ᱾ ᱩᱱᱤᱭᱟᱜ ᱫᱟᱲᱮ ᱜᱚᱲᱚ ᱜᱚᱯᱚᱲᱚ ᱟᱵᱚ ᱥᱟᱞᱟᱜ ᱢᱮᱥᱟ ᱟᱛᱮ ᱚᱱᱟ ᱫᱟᱠᱟ ᱵᱚ ᱡᱚᱢᱮᱫ ᱛᱟᱦᱮᱸᱫ᱾ ᱟᱨ ᱵᱚᱸᱜᱟ ᱠᱚ ᱱᱚᱝᱠᱟ ᱛᱮᱵᱚ ᱫᱤᱭᱟᱹᱲᱟ ᱵᱚ ᱡᱩᱞᱟᱹᱣ ᱟᱠᱚ ᱠᱟᱱᱟ᱾ ᱛᱟᱨᱯᱚᱨᱮ ᱤᱧ ᱚᱱᱟ ᱯᱚᱨᱮ ᱚᱱᱟᱛᱮ ᱫᱟᱲᱮᱧ ᱧᱟᱢᱟ᱾ ᱜᱚᱴᱟ ᱫᱤᱱ ᱨᱚᱲ ᱯᱟᱲᱟᱣᱟᱹᱧ ᱠᱟᱱᱟ, ᱛᱚ ᱤᱧ ᱴᱷᱮᱱ ᱟᱹᱰᱤ ᱦᱚᱲ ᱠᱚ ᱦᱤᱡᱩᱜᱼᱟ᱾ ᱚᱱᱟ ᱪᱤᱠᱟᱹ ᱠᱟᱹᱡ ᱰᱤᱥᱴᱟᱵᱽ ᱧᱚᱜᱚᱜ ᱠᱟᱱᱟ, ᱫᱟᱜ ᱤᱧ ᱧᱩᱭᱟ᱾ ᱦᱳᱭ, ᱚᱱᱟ ᱢᱟᱹᱪᱤᱥ ᱵᱚ ᱵᱮᱵᱚᱦᱟᱨᱟ, ᱚᱱᱟ ᱥᱮᱸᱜᱮᱞ, ᱟᱨ ᱚᱱᱟ ᱛᱮᱵᱚ ᱢᱮᱱᱟ, "ᱤᱧᱟᱹᱜ ᱫᱟᱲᱮ ᱵᱷᱮᱜᱟᱨ ᱜᱮᱭᱟ, ᱤᱧ ᱵᱷᱮᱜᱟᱨ ᱜᱮᱭᱟ, ᱤᱧ ᱫᱚ ᱥᱮᱸᱜᱮᱞ ᱚᱵᱷᱤᱡᱟᱱ ᱠᱟᱹᱱᱟᱹᱧ᱾" ᱥᱮᱸᱜᱮᱞ ᱛᱮᱫᱚ ᱟᱵᱚ ᱫᱚ ᱡᱚᱢ ᱡᱤᱱᱤᱥ ᱵᱚ ᱛᱮᱭᱟᱨᱟ, ᱫᱤᱭᱟᱹᱲᱟ ᱵᱚ ᱡᱩᱞᱟᱹᱣᱟ, ᱟᱨ ᱵᱟᱝᱠᱷᱟᱱ ᱥᱮᱸᱜᱮᱞ ᱛᱮᱫᱚ ᱦᱟᱹᱛᱤ ᱠᱚᱵᱚ ᱞᱟᱜᱟ ᱠᱚᱣᱟ ᱵᱩᱨᱩ ᱫᱤᱥᱚᱢ ᱨᱮᱫᱚ᱾ ᱟᱨ ᱢᱚᱭᱛᱨᱚ ᱵᱷᱟᱵᱽ ᱫᱚ ᱟᱯᱟᱛᱟᱨ ᱛᱮᱫᱚ ᱵᱟᱭ ᱪᱟᱞᱟᱜᱼᱟ, ᱵᱟᱭ ᱛᱮᱭᱟᱨᱚᱜᱼᱟ᱾ ᱦᱮᱸ ᱪᱮ? ᱟᱵᱚᱣᱟᱜ ᱥᱮᱸᱜᱮᱞ ᱛᱮᱵᱚ ᱟᱯᱟᱛᱟᱨ ᱠᱷᱟᱱ ᱟᱵᱚ ᱮᱱᱠᱷᱟᱱ ᱢᱚᱭᱛᱨᱤᱛᱟ ᱛᱟᱵᱚ ᱮᱠᱤᱛᱟ ᱵᱟᱭ ᱦᱩᱭᱩᱜᱼᱟ᱾ ᱟᱨ ᱱᱚᱣᱟ ᱥᱮᱸᱜᱮᱞ ᱱᱩᱱᱟᱹᱜ ᱢᱟᱨᱟᱝ ᱯᱟᱣᱟᱨ ᱡᱤᱱᱤᱥ ᱠᱟᱱᱟ, ᱟᱹᱰᱤ ᱯᱟᱣᱟᱨ ᱡᱤᱱᱤᱥ ᱠᱟᱱᱟ᱾ ᱟᱵᱚ ᱮᱱᱟᱨᱡᱤ ᱮᱢᱟ ᱵᱚᱱ ᱠᱟᱱᱟ, ᱟᱵᱚᱣᱟᱜ ᱠᱷᱟᱫᱽᱫᱚ ᱰᱟᱭᱡᱮᱥᱴ ᱮ᱾ ᱦᱮᱸ ᱪᱮ? ᱟᱵᱚᱣᱟᱜ ᱱᱚᱰᱮ ᱦᱚᱸ ᱯᱮᱱᱠᱨᱤᱭᱟᱥ ᱢᱮᱱᱟᱜᱼᱟ᱾ ᱯᱮᱱᱠᱨᱤᱭᱟᱥ ᱢᱟᱱᱮ ᱚᱜᱽᱱᱟᱥᱚᱭ, ᱚᱜᱽᱱᱤ ᱣᱟᱨᱰ ᱠᱷᱚᱱ ᱚᱜᱽᱱᱟᱥᱚᱭ ᱠᱟᱱᱟ, ᱚᱜᱽᱱᱤ ᱵᱚ ᱢᱮᱱᱟ᱾ ᱱᱚᱣᱟ ᱥᱮᱸᱜᱮᱞ ᱯᱟᱣᱟᱨᱯᱷᱩᱞ ᱪᱤᱡᱽ ᱠᱟᱱᱟ, ᱠᱤᱱᱛᱩ ᱱᱚᱣᱟ ᱨᱮᱱᱟᱜ ᱟᱨ ᱢᱤᱫᱴᱤᱡ ᱢᱮᱱᱟᱜᱼᱟ, ᱯᱟᱣᱟᱨ ᱪᱤᱡᱽ ᱢᱮᱱᱟᱜᱼᱟ᱾ ᱥᱮᱸᱜᱮᱞ ᱤᱬᱤᱡᱚᱜᱼᱟ ᱫᱟᱜ ᱛᱮ, ᱥᱟᱫᱷᱟᱨᱚᱱ ᱢᱟᱱᱮ ᱟᱵᱚ ᱵᱚ ᱢᱮᱱᱟ ᱡᱟᱦᱟᱸ ᱪᱮ ᱡᱚᱞ ᱦᱤ ᱡᱤᱵᱚᱱ ᱦᱮ, ᱱᱚᱣᱟ ᱨᱮᱦᱚᱸ ᱵᱤᱥᱞᱮᱥᱚᱱ ᱢᱮᱱᱟᱜᱼᱟ᱾ ᱯᱨᱚᱛᱷᱚᱢ ᱡᱤᱵᱚᱱ ᱫᱚ ᱦᱩᱭᱱᱟ ᱵᱟᱭᱩ, ᱯᱨᱟᱬ ᱵᱟᱭᱩ, ᱦᱚᱭ ᱡᱤᱣᱤ ᱦᱟᱥᱟ ᱦᱚᱲᱢᱚ᱾ ᱢᱤᱫ ᱰᱚᱸᱰᱮᱠ ᱵᱚᱱᱫ ᱞᱮᱠᱷᱟᱱ ᱡᱤᱵᱚᱱ ᱪᱟᱞᱟᱣᱮᱱᱟ᱾ 1 ᱜᱷᱚᱱᱴᱟ ᱦᱚᱸ ᱪᱮ 1 ᱢᱤᱱᱤᱴ ᱦᱚᱸ ᱢᱩᱥᱠᱤᱞ ᱡᱤᱵᱚᱱ ᱪᱟᱞᱟᱜ᱾ ᱫᱤᱛᱤᱭᱚ ᱨᱮ ᱛᱟᱵᱚ ᱦᱩᱭᱱᱟ ᱡᱚᱲᱚ, ᱫᱟᱜ᱾ ᱫᱟᱜ ᱫᱚ ᱮᱠ ᱫᱤᱱ 1 ᱜᱷᱚᱱᱴᱟ ᱵᱟᱢ ᱧᱩᱭ ᱨᱮᱦᱚᱸ, ᱮᱠ ᱫᱤᱱ ᱵᱟᱢ ᱧᱩ ᱜᱚᱫ ᱨᱮᱦᱚᱸ ᱦᱚᱴᱟᱛ ᱵᱟᱢ ᱜᱩᱡᱩᱜᱼᱟ, ᱠᱚᱥᱴᱚᱜ ᱟᱢ᱾ ᱫᱤᱛᱤᱭᱚ ᱡᱤᱵᱚᱱ ᱠᱟᱱᱟ᱾ ᱯᱨᱚᱛᱷᱚᱢ ᱡᱤᱵᱚᱱ ᱫᱚ ᱵᱟᱭᱩ, ᱯᱨᱟᱬ ᱵᱟᱭᱩ᱾ ᱛᱚ ᱱᱚᱣᱟ ᱥᱮᱸᱜᱮᱞ ᱱᱩᱠᱤᱱ ᱵᱟᱱᱟᱨ ᱡᱤᱵᱚᱱ ᱛᱮ ᱤᱬᱤᱡᱚᱜᱼᱟ᱾ ᱟᱨ ᱵᱟᱭᱩ ᱛᱮᱫᱚ ᱥᱮᱸᱜᱮᱞ ᱥᱚᱠᱛᱚ ᱦᱟᱣ ᱦᱟᱣ ᱡᱩᱞ ᱦᱚᱸ ᱡᱩᱞᱩᱜᱼᱟ, ᱴᱷᱚᱸᱜᱟ ᱛᱮᱢ ᱚᱢᱟ, ᱚᱢ ᱛᱮᱢ ᱡᱩᱞ ᱫᱟᱲᱮᱭᱟᱜᱼᱟ᱾ ᱚᱠᱟ ᱞᱮᱠᱟᱱ ᱦᱚᱭᱮᱢ ᱟᱹᱜᱩ ᱞᱮᱠᱷᱟᱱ ᱥᱮᱸᱜᱮᱞ ᱤᱬᱤᱡᱚᱜᱼᱟ᱾ ᱚᱱᱠᱟᱜᱮ ᱟᱨ ᱫᱤᱛᱤᱭᱚ ᱡᱤᱵᱚᱱ ᱛᱟᱵᱚ ᱦᱩᱭᱱᱟ ᱡᱚᱲᱚ, ᱫᱟᱜ᱾ ᱫᱟᱜ ᱛᱮ ᱥᱮᱸᱜᱮᱞᱮᱢ ᱤᱬᱤᱡ ᱫᱟᱲᱮᱭᱟᱜᱼᱟ ᱟᱨ ᱡᱤᱵᱚᱱᱮᱢ ᱵᱟᱹᱭᱥᱟᱹᱣ ᱫᱟᱲᱮᱭᱟᱜᱼᱟ᱾ ᱟᱹᱰᱤ ᱠᱣᱟᱞᱤᱴᱤ ᱪᱤᱡᱽ ᱠᱟᱱᱟ ᱫᱟᱜ, ᱥᱟᱫᱷᱟᱨᱚᱱ ᱪᱤᱡᱽ᱾ ᱚᱱᱮ ᱚᱱᱠᱟ ᱥᱟᱫᱷᱟᱨᱚᱱ ᱪᱤᱡᱽ ᱫᱚ ᱵᱟᱝ ᱠᱟᱱᱟ, ᱚᱥᱟᱫᱷᱟᱨᱚᱱ ᱜᱮᱭᱟ᱾ ᱤᱧ ᱚᱱᱠᱟᱧ ᱢᱮᱱ ᱵᱷᱩᱞ ᱠᱮᱜᱼᱟ, ᱵᱟᱹᱲᱤᱡ ᱠᱮᱜᱼᱟ᱾ ᱡᱚᱛᱚ ᱦᱚᱲ ᱜᱮᱵᱚ ᱯᱟᱣᱟᱨᱯᱷᱩᱞ ᱜᱮᱭᱟ, ᱵᱟᱝᱠᱷᱟᱱ ᱡᱚᱛᱚ ᱦᱚᱲ ᱜᱮᱵᱚ ᱠᱚᱢᱡᱳᱨ ᱜᱮᱭᱟ᱾ ᱟᱵᱚ ᱢᱮᱱᱟ ᱦᱟᱹᱠᱩ ᱵᱚ ᱡᱚᱢᱮ ᱠᱟᱱᱟ, ᱦᱟᱹᱠᱩ ᱫᱚ ᱯᱟᱣᱟᱨᱯᱷᱩᱞ ᱜᱮᱭᱟ ᱟᱵᱚ ᱠᱷᱚᱱ, ᱫᱟᱜ ᱨᱮ ᱛᱟᱦᱮᱸ ᱫᱟᱲᱮᱭᱟᱜᱼᱟ, ᱟᱵᱚ ᱫᱚ ᱵᱟᱵᱚ ᱛᱟᱦᱮᱸ ᱫᱟᱲᱮᱭᱟᱜᱼᱟ ᱫᱟᱜ ᱨᱮᱫᱚ᱾ ᱟᱵᱚ ᱥᱛᱚᱨ ᱨᱮᱵᱚ ᱛᱟᱦᱮᱸ ᱫᱟᱲᱮᱭᱟᱜᱼᱟ, ᱚᱸᱰᱮ ᱵᱚ ᱯᱟᱣᱟᱨᱯᱷᱩᱞ ᱜᱮᱭᱟ᱾ ᱟᱵᱚ ᱫᱚ ᱱᱚᱣᱟ ᱢᱟᱱᱮ ᱤᱭᱟᱹ ᱨᱮ, ᱨᱚᱦᱚᱲ ᱨᱮᱵᱚ ᱛᱟᱦᱮᱸ ᱫᱟᱲᱮᱭᱟᱜᱼᱟ, ᱚᱸᱰᱮ ᱵᱚ ᱯᱟᱣᱟᱨᱯᱷᱩᱞ᱾ ᱡᱟᱭᱜᱟ ᱟᱞᱟᱜᱽ ᱟᱞᱟᱜᱽ ᱜᱮᱭᱟ, ᱦᱮᱸ ᱪᱮ? ᱟᱵᱚ ᱚᱱᱠᱟ ᱛᱟᱵᱚ ᱢᱮᱱᱟᱜ ᱥᱤᱥᱴᱮᱢ᱾ ᱟᱫᱚ ᱚᱱᱟ ᱯᱚᱨᱮ ᱥᱮᱸᱜᱮᱞ ᱦᱚᱸ ᱵᱟᱵᱚ ᱛᱮᱭᱟᱨ ᱫᱟᱲᱮᱭᱟᱜ ᱠᱟᱱᱟ, ᱢᱟᱪᱤᱥ ᱯᱷᱮᱠᱴᱨᱤ ᱦᱚᱸ ᱛᱟᱵᱚ ᱵᱟᱹᱱᱩᱜᱼᱟ᱾ ᱟᱨ ᱡᱩᱫᱤ ᱥᱟᱱᱛᱟᱲ ᱵᱚᱭᱦᱟ ᱠᱚ ᱡᱟᱦᱟᱸᱭ ᱠᱚ ᱛᱟᱵᱚ ᱢᱟᱪᱤᱥ ᱯᱷᱮᱠᱴᱨᱤ ᱠᱚ ᱛᱮᱭᱟᱨ ᱟᱠᱟᱫ, ᱮᱱᱠᱷᱟᱱ ᱟᱹᱞᱤᱧ ᱥᱮᱫ ᱠᱷᱚᱱ ᱡᱚᱦᱟᱨ᱾ ᱚᱱᱟ ᱯᱚᱨᱮ ᱟᱨ ᱢᱤᱫᱴᱤᱡ ᱡᱚᱛᱚ ᱠᱷᱚᱱ ᱢᱟᱨᱟᱝ ᱪᱤᱡᱽ ᱢᱮᱱᱟᱜᱼᱟ, ᱵᱩᱞᱩᱝ, ᱥᱚᱞᱴ᱾ ᱱᱚᱣᱟ ᱵᱚ ᱢᱮᱥᱟ ᱞᱮ ᱮᱱᱟᱝ ᱟᱵᱚᱣᱟᱜ ᱫᱟᱠᱟ ᱛᱟᱵᱚ ᱥᱤᱵᱤᱞᱚᱜᱼᱟ, ᱩᱛᱩ ᱥᱤᱵᱤᱞᱚᱜᱼᱟ, ᱮᱢᱟᱱ ᱛᱮᱢᱟᱱ᱾ ᱟᱪᱪᱷᱟ, ᱱᱚᱣᱟ ᱠᱚ ᱛᱟᱵᱚ ᱵᱟᱹᱱᱩᱜᱼᱟ᱾ ᱱᱚᱣᱟ ᱵᱩᱞᱩᱝ ᱛᱮᱭᱟᱨ ᱫᱚ ᱟᱵᱚᱣᱟᱜ ᱯᱷᱮᱠᱴᱨᱤ ᱡᱚᱨᱩᱨᱤ ᱜᱮᱭᱟ᱾ ᱪᱮᱫᱟᱜ? ᱟᱪᱪᱷᱟ, ᱵᱩᱞᱩᱝ ᱚᱠᱟ ᱠᱚᱨᱮ ᱛᱮᱭᱟᱨᱚᱜ ᱠᱟᱱᱟ? ᱚᱱᱟ ᱯᱷᱮᱠᱴᱨᱤ ᱠᱚᱨᱮ ᱯᱟᱪᱮᱫ ᱚᱠᱚᱭ ᱠᱚᱪᱚ ᱵᱩᱞᱩᱝ ᱠᱚ ᱛᱮᱭᱟᱨᱟ, ᱪᱩᱰᱩᱣᱟᱜ ᱠᱟᱱ ᱪᱚ ᱠᱚ᱾ ᱚᱱᱟ ᱟᱵᱚ ᱢᱟ ᱯᱷᱤᱞᱤᱝ ᱵᱚ ᱠᱨᱤᱭᱮᱴᱮᱜᱼᱟ᱾ ᱤᱧ ᱫᱩᱧ ᱢᱮᱱᱟ ᱯᱷᱤᱞᱤᱝᱥ ᱟᱞᱚ ᱯᱮ ᱠᱨᱤᱭᱮᱴᱟ᱾ ᱚᱸᱰᱮ ᱥᱟᱱᱛᱟᱲ ᱦᱚᱸᱠᱚ ᱠᱟᱹᱢᱤ ᱠᱷᱟᱱ ᱥᱟᱱᱛᱟᱲ ᱦᱚᱸᱠᱚ ᱪᱩᱰᱩᱣᱟᱜ ᱜᱮᱭᱟ, ᱢᱤᱫ ᱫᱚ ᱫᱤᱠᱩ ᱦᱚᱸᱠᱚ ᱪᱩᱰᱩᱣᱟᱜ ᱜᱮᱭᱟ, ᱟᱨ ᱵᱟᱝ ᱠᱚ ᱪᱩᱰᱩᱣᱟᱜ ᱠᱟᱱ ᱠᱷᱟᱱ ᱮᱱᱠᱷᱟᱱ ᱟᱹᱰᱤ ᱱᱟᱯᱟᱭ᱾ ᱪᱮᱫ ᱦᱩᱭᱩᱜ ᱠᱟᱱᱟ ᱯᱷᱮᱠᱴᱨᱤ ᱨᱮ, ᱚᱱᱟ ᱫᱚ ᱵᱟᱵᱚ ᱵᱟᱲᱟᱭᱟ᱾ ᱵᱟᱹᱧ ᱫᱳᱥᱮᱫ ᱠᱚᱣᱟ ᱵᱩᱞᱩᱝ ᱯᱷᱮᱠᱴᱨᱤ ᱵᱟᱞᱟ ᱠᱚ ᱪᱩᱰᱩᱣᱟᱜ ᱠᱟᱱᱟ᱾ ᱪᱮᱫ ᱪᱚᱝ ᱚᱸᱰᱮ ᱚᱠᱟ ᱞᱮᱠᱟ ᱪᱚᱠᱚ ᱥᱟᱵᱮᱜᱼᱟ, ᱚᱠᱟ ᱞᱮᱠᱟ ᱪᱚᱠᱚ ᱤᱭᱟᱹᱭᱟ, ᱯᱷᱮᱠᱴᱨᱤ ᱢᱤᱫ ᱫᱷᱟᱣ ᱪᱟᱞᱟᱣ ᱵᱟᱲᱟᱜ ᱢᱮ᱾ ᱡᱩᱫᱤ ᱯᱷᱤᱞᱤᱝ ᱟᱢ, ᱚᱠᱚᱭ ᱪᱚ ᱪᱩᱰᱩᱣᱟᱜ ᱚᱱᱟ ᱟᱨ ᱛᱮᱭᱟᱨ ᱠᱟᱛᱮ ᱯᱮᱠᱤᱝ ᱠᱟᱛᱮ ᱮᱢᱟᱢ ᱠᱷᱟᱱᱮᱢ ᱪᱤᱠᱟᱹᱭᱟ? ᱛᱚ ᱵᱩᱞᱩᱝ ᱯᱷᱮᱠᱴᱨᱤ ᱫᱚ ᱟᱵᱚᱣᱟᱜ ᱛᱟᱦᱮᱱ ᱫᱚᱨᱠᱟᱨ, ᱡᱟᱦᱟᱸᱛᱮ ᱟᱵᱚᱣᱟᱜ ᱥᱤᱵᱤᱞᱚᱜ ᱠᱟᱱᱟ ᱢᱚᱪᱟ᱾ ᱟᱪᱪᱷᱟ, ᱚᱱᱟ ᱪᱷᱟᱲᱟ ᱟᱵᱚ ᱢᱟᱹᱱᱢᱤ ᱠᱚ ᱦᱮᱡ ᱟᱠᱟᱱᱟ ᱱᱚᱣᱟ ᱫᱷᱟᱹᱨᱛᱤ ᱨᱮ ᱯᱩᱨᱟᱹ ᱵᱤᱱ ᱵᱚᱥᱛᱨᱚ ᱛᱮ, ᱡᱟᱦᱟᱸ ᱠᱚ ᱢᱮᱱᱟ ᱞᱟᱝᱴᱟ ᱠᱟᱛᱮ, ᱞᱟᱢᱴᱟ ᱟᱛᱮ, ᱵᱷᱩᱭᱛᱩᱝ ᱜᱮ᱾ ᱱᱚᱣᱟ ᱵᱷᱩᱭᱛᱩᱝ, ᱱᱚᱣᱟ ᱞᱩᱜᱽᱲᱤ ᱛᱮ ᱟᱵᱚ ᱮᱥᱮᱫᱮᱜᱼᱟ ᱱᱚᱣᱟ ᱠᱚᱫᱚ᱾ ᱟᱪᱪᱷᱟ, ᱛᱤᱱᱟᱹᱜ ᱜᱟᱱ ᱞᱩᱜᱽᱲᱤ ᱟᱵᱚ ᱥᱟᱱᱛᱟᱲ ᱦᱚᱲ ᱵᱚ ᱛᱮᱭᱟᱨᱮᱫᱼᱟ ᱱᱤᱡᱮᱛᱮ? ᱟᱵᱚ ᱞᱩᱜᱽᱲᱤ ᱵᱟᱹᱱᱩᱜ ᱟᱱᱟᱝ ᱛᱟᱵᱚ ᱱᱤᱡᱮᱨᱟᱜ᱾ ᱞᱩᱜᱽᱲᱤ ᱮᱢᱟᱱ ᱟᱹᱰᱤ ᱯᱨᱚᱠᱟᱨ ᱵᱚᱭᱦᱟ ᱛᱟᱵᱚ ᱡᱟᱦᱟᱸᱭ ᱢᱮᱱᱟᱜ ᱠᱚᱣᱟ ᱮᱴᱟᱜ ᱡᱟᱹᱛᱤ, ᱩᱱᱠᱩ ᱟᱵᱚᱨᱮᱱ ᱵᱚᱭᱦᱟ ᱠᱟᱱᱟ ᱠᱚ, ᱫᱟᱫᱟ ᱠᱟᱱᱟ ᱠᱚ, ᱵᱟᱵᱟ ᱠᱟᱱᱟ ᱠᱚ, ᱡᱟᱦᱟᱱ ᱠᱚ ᱠᱟᱱ ᱜᱮ, ᱢᱟᱨᱟᱝᱵᱟ ᱠᱟᱱᱟ ᱠᱚ, ᱜᱚᱲᱚᱢ ᱦᱟᱲᱟᱢ ᱠᱟᱱᱟ ᱠᱚ᱾ ᱟᱨ ᱵᱟᱝᱠᱷᱟᱱ ᱟᱢ ᱡᱩᱫᱤᱢ ᱢᱮᱱᱮᱜᱼᱟ ᱩᱱᱠᱩ ᱠᱚ ᱥᱚᱱᱛᱨᱟᱥᱵᱟᱫᱤ ᱠᱟᱱᱟ ᱥᱮ ᱪᱤᱞᱤ ᱠᱟᱱᱟ, ᱩᱱᱠᱩ ᱱᱚᱣᱟ ᱞᱩᱜᱽᱲᱤ ᱠᱚ ᱛᱮᱭᱟᱨ ᱟᱵᱚᱱ ᱠᱟᱱᱟ, ᱡᱟᱦᱟᱸ ᱪᱮ ᱟᱵᱚᱣᱟᱜ ᱤᱡᱽᱡᱚᱛ ᱵᱚ ᱰᱷᱟᱠᱟᱣᱮᱫ ᱟᱨ ᱵᱚ ᱛᱟᱦᱮᱱ ᱠᱟᱱᱟ᱾ ᱚᱱᱟ ᱥᱟᱶᱛᱮ ᱥᱮᱸᱜᱮᱞ ᱤᱧ ᱞᱟᱹᱭ ᱠᱮᱜᱼᱟ᱾ ᱱᱤᱛᱚᱜ ᱢᱟ ᱡᱚᱢ ᱡᱤᱱᱤᱥ ᱦᱚᱸ ᱯᱮᱠᱤᱝ ᱟᱛᱮ ᱠᱚ ᱟᱹᱜᱩ ᱟᱵᱚᱱ ᱠᱟᱱᱟ ᱟᱨ ᱵᱚ ᱡᱚᱢᱮᱜᱼᱟ᱾ ᱪᱟᱣᱞᱮ ᱨᱮ, ᱪᱮᱫ ᱨᱮ, ᱥᱟᱥᱟᱝ ᱨᱮ, ᱢᱚᱥᱞᱟ ᱨᱮ, ᱡᱚᱛᱚᱣᱟᱜ ᱨᱮ᱾ ᱱᱤᱛᱚᱜ ᱜᱮ ᱚᱲᱟᱜ ᱠᱷᱚᱱᱮᱢ ᱪᱟᱞᱟᱜᱼᱟ, ᱚᱠᱟ ᱯᱟᱨᱴᱤ ᱨᱮᱢ ᱡᱚᱢᱟ ᱡᱚᱛᱚ ᱦᱚᱲ ᱥᱟᱞᱟᱜ? ᱫᱤᱞᱞᱤᱢ ᱪᱟᱞᱟᱣ ᱠᱚᱜᱼᱟ, ᱴᱨᱮᱱ ᱨᱮᱢ ᱡᱚᱢᱟ, ᱠᱚᱠᱚᱭ ᱠᱚ ᱞᱮᱠᱟᱢ ᱡᱚᱢᱟ, ᱦᱟᱸᱰᱮ ᱱᱟᱰᱮᱱᱟᱜ ᱠᱤᱨᱤᱧ ᱟᱛᱮ᱾ ᱟᱢᱟᱜ ᱪᱟᱣᱞᱮ ᱤᱫᱤᱭᱟᱛᱮ ᱚᱱᱛᱮ ᱨᱮ ᱤᱥᱤᱱ ᱵᱟᱢ ᱫᱟᱲᱮᱭᱟᱜᱼᱟ᱾ ᱚᱠᱚᱭ ᱪᱚᱝᱮ ᱟᱹᱜᱩᱣᱟᱢᱟ, ᱩᱞᱤ ᱫᱟᱜ ᱪᱚᱝᱮ ᱧᱩᱨ ᱟᱠᱟᱣᱟᱱ, ᱪᱮᱫ ᱪᱚᱝᱮ ᱧᱩᱨ ᱟᱠᱟᱣᱟᱱ, ᱚᱱᱟᱢ ᱡᱚᱢᱟ ᱴᱨᱮᱱ ᱨᱮ᱾ ᱦᱟᱸᱰᱮ ᱱᱟᱰᱮᱢ ᱡᱚᱢ ᱟᱛᱮᱢ ᱦᱤᱡᱩᱜᱼᱟ, ᱱᱚᱰᱮ ᱦᱮᱡ ᱠᱟᱛᱮᱢ ᱢᱮᱱᱟ, "ᱤᱧ ᱫᱚ ᱟᱹᱰᱤ ᱢᱟᱨᱟᱝ ᱱᱚᱝᱠᱟᱱ ᱦᱚᱲ ᱠᱟᱹᱱᱟᱹᱧ, ᱦᱟᱱᱠᱟᱱ ᱠᱟᱹᱱᱟᱹᱧ, ᱱᱩᱠᱩ ᱫᱚᱠᱚ ᱦᱩᱰᱤᱧ ᱡᱟᱹᱛᱤ ᱠᱟᱱᱟ, ᱦᱟᱹᱱᱠᱩ ᱫᱚᱠᱚ ᱢᱟᱨᱟᱝ ᱡᱟᱹᱛᱤ ᱠᱟᱱᱟ᱾" ᱥᱟᱞᱟ ᱡᱟᱹᱛᱤ ᱠᱟᱱᱟᱢ ᱪᱮ ᱦᱟᱹᱛᱤ ᱠᱟᱱᱟᱢ, ᱦᱟᱹᱛᱤ ᱠᱟᱱ ᱠᱷᱟᱱᱮᱢ ᱢᱟᱨᱟᱝ ᱫᱷᱟᱨᱟᱢ ᱧᱮᱞᱚᱜᱼᱟ᱾ ᱛᱚ ᱚᱱᱟ ᱯᱚᱨᱮ ᱡᱩᱫᱤ ᱵᱮᱥᱤ ᱜᱚᱨᱵᱚ ᱵᱚ ᱵᱩᱡᱷᱟᱹᱣᱮᱫᱼᱟ ᱟᱵᱚ, ᱤᱧ ᱡᱩᱫᱤ ᱵᱮᱥᱤ ᱜᱚᱨᱵᱚᱧ ᱵᱩᱡᱷᱟᱹᱣᱮᱫᱼᱟ, ᱮᱱᱠᱷᱟᱱ ᱤᱧ ᱫᱚ ᱥᱟᱱᱛᱟᱲ ᱠᱟᱹᱱᱟᱹᱧ, ᱤᱧ ᱫᱚ ᱛᱤᱧ ᱥᱟᱱᱛᱟᱲ ᱯᱩᱭᱥᱟᱹ ᱜᱤᱧ ᱚᱰᱚᱠᱟ, ᱥᱟᱱᱛᱟᱲ ᱯᱩᱭᱥᱟᱹ ᱜᱮ᱾ ᱤᱧᱤᱡ ᱥᱟᱱᱛᱟᱲ ᱜᱮ ᱛᱤᱧ ᱜᱚᱵᱷᱚᱨᱱᱚᱨ, ᱥᱟᱱᱛᱟᱲ ᱜᱮ, ᱚᱱᱟ ᱫᱚ ᱥᱟᱱᱛᱟᱲ ᱟᱵᱚ ᱟᱹᱫᱤᱵᱟᱹᱥᱤ ᱠᱚᱴᱷᱮᱱ ᱪᱟᱞᱟᱜᱼᱟ᱾ ᱟᱨ ᱮᱴᱟᱜ ᱥᱟᱞᱟᱜ ᱫᱚᱵᱚ ᱟᱨᱦᱚᱸ ᱠᱟᱨᱮᱱᱥᱤ ᱠᱚᱱᱵᱷᱟᱨᱴ ᱠᱟᱛᱮ ᱮᱠᱥᱪᱮᱧᱡᱽ ᱠᱟᱛᱮ ᱵᱚ ᱟᱹᱜᱩᱭᱟ᱾ ᱚᱱᱠᱟᱱ ᱯᱩᱭᱥᱟᱹ ᱦᱩᱱᱟᱹᱝ ᱵᱚ ᱛᱮᱭᱟᱨ᱾ ᱵᱟᱝᱟ, ᱤᱱᱟᱹ ᱯᱩᱭᱥᱟᱹ ᱛᱮᱜᱮ ᱡᱚᱛᱚ ᱦᱚᱲ ᱠᱚ ᱪᱟᱞᱟᱜ ᱠᱟᱱᱟ᱾ ᱮᱱᱠᱷᱟᱱ ᱫᱚ ᱟᱨ ᱪᱮᱫ, ᱡᱚᱛᱚᱣᱟᱜ ᱜᱮᱛᱚ ᱟᱵᱚ ᱢᱤᱪᱩᱣᱟᱞ ᱰᱤᱯᱮᱱᱰᱮᱱᱴ ᱜᱮᱭᱟ ᱵᱚ, ᱡᱚᱛᱚᱣᱟᱜ ᱜᱚᱲᱚ ᱜᱚᱯᱚᱲᱚ ᱨᱮ ᱢᱮᱱᱟᱜ ᱵᱚᱱᱟ, ᱵᱚᱭᱦᱟ ᱠᱚ ᱞᱮᱠᱟ, ᱥᱟᱱᱟᱢ ᱠᱚ ᱞᱮᱠᱟ᱾ ᱮᱱᱠᱷᱟᱱ ᱪᱮᱫ ᱯᱷᱟᱭᱫᱟ ᱦᱩᱭᱱᱟ ᱱᱚᱣᱟ ᱠᱚ ᱟᱹᱰᱤ ᱰᱷᱮᱨ ᱩᱭᱦᱟᱹᱨ ᱟᱛᱮ? ᱠᱟᱛᱷᱟ ᱠᱟᱛᱷᱟ ᱵᱟᱨᱛᱟ ᱛᱮ ᱯᱨᱳᱜᱨᱟᱢ, ᱢᱟᱱᱮ ᱱᱚᱣᱟ ᱥᱩᱴᱤᱝ ᱩᱱᱟᱹᱜ ᱚᱱᱠᱟᱭᱮᱱᱟ, ᱢᱟᱱᱮ ᱠᱟᱹᱡ ᱪᱟᱞᱟᱣ ᱧᱚᱜ᱾ ᱟᱨᱮ, ᱱᱚᱣᱟ ᱨᱚᱲ ᱨᱚᱲ ᱠᱚᱛᱮ ᱪᱮ ᱪᱮᱫ ᱠᱚᱛᱮ ᱱᱚᱰᱮ ᱩᱯᱤ ᱠᱚ ᱦᱮᱡ ᱩᱛᱟᱹᱨ ᱮᱱᱟ᱾ ᱱᱤᱛᱚᱜ ᱫᱟᱜ ᱟᱠᱟᱫᱼᱟᱭ, ᱜᱚᱨᱚᱢ ᱠᱟᱱᱟ, ᱩᱯᱤ ᱠᱚ ᱦᱤᱡᱩᱜ ᱠᱟᱱᱟ ᱱᱩᱠᱩ ᱠᱚ᱾ ᱩᱯᱤ ᱢᱟ ᱡᱚᱢ ᱠᱚᱣᱟ ᱠᱚ, ᱤᱧ ᱦᱚᱧ ᱡᱚᱢ ᱞᱮᱫ ᱠᱚᱜᱮᱭᱟ ᱪᱮ, ᱟᱫᱚ ᱱᱚᱝᱠᱟ ᱜᱮ ᱪᱟᱠᱚᱵ ᱪᱟᱠᱚᱵ ᱵᱤᱰᱟᱹᱣ ᱠᱚ ᱪᱮᱫ ᱞᱮᱠᱟ ᱚᱱᱠᱟᱧ ᱵᱷᱟᱹᱵᱤ ᱛᱟᱦᱮᱸᱫ᱾ ᱢᱟᱱᱮ ᱡᱳᱨ ᱡᱟᱨ ᱢᱩᱞᱩᱠ ᱛᱟᱨ, ᱢᱟᱱᱮ ᱡᱟᱦᱟᱸᱭᱟᱜ ᱫᱟᱲᱮ ᱩᱱᱤᱭᱟᱜ᱾ ᱟᱵᱚ ᱫᱚ ᱪᱮᱫ ᱡᱚᱢ ᱠᱚᱣᱟ ᱵᱚ, ᱪᱤᱞᱤ ᱵᱚ ᱡᱚᱢ ᱠᱚᱣᱟ? ᱟᱪᱪᱷᱟ, ᱟᱵᱚ ᱫᱚ ᱵᱟᱝ, ᱤᱧ ᱱᱟ ᱤᱱᱳᱥᱮᱱᱥ, ᱤᱧ ᱠᱷᱚᱱ ᱡᱟᱦᱟᱸᱭ ᱠᱚᱢ ᱯᱟᱣᱟᱨ ᱛᱟᱭ ᱛᱟᱦᱮᱱᱟ, ᱡᱳᱨ ᱡᱟᱨ ᱢᱩᱞᱩᱠ ᱛᱟᱨ, ᱩᱱᱤᱧ ᱡᱚᱢᱮᱭᱟ᱾ ᱪᱮᱫ ᱞᱮᱠᱟ ᱨᱮᱧ ᱡᱚᱢᱮᱭᱟ? ᱤᱧ ᱢᱟᱹᱱᱢᱤ ᱠᱟᱹᱱᱟᱹᱧ, ᱤᱧ ᱪᱤᱞᱤᱧ ᱡᱚᱢ ᱠᱚᱣᱟ? ᱡᱟᱦᱟᱸᱭ ᱤᱧ ᱵᱟᱠᱚ ᱡᱚᱢ ᱫᱟᱲᱮᱭᱟᱹᱧᱟ᱾ ᱤᱧ ᱛᱟᱹᱨᱩᱵ ᱵᱟᱹᱧ ᱡᱚᱢ ᱠᱚᱣᱟ, ᱪᱮᱴᱨᱟ ᱵᱟᱹᱧ ᱡᱚᱢ ᱠᱚᱣᱟ, ᱞᱟᱜᱽᱵᱷᱟᱜᱽ ᱵᱤᱧ ᱦᱚᱸ ᱡᱟᱦᱟᱸᱭ ᱤᱧᱮ ᱜᱮᱨ ᱫᱟᱲᱮᱭᱟᱹᱧᱟ, ᱩᱱᱤ ᱵᱟᱹᱧ ᱡᱚᱢ ᱫᱟᱲᱮᱭᱟᱭᱟ᱾ ᱤᱧ ᱪᱤᱞᱤᱧ ᱡᱚᱢ ᱠᱚᱣᱟ? ᱡᱳᱨ ᱡᱟᱨ ᱢᱩᱞᱩᱠ ᱛᱟᱨ ᱪᱮᱯᱴᱟᱨ ᱦᱤᱥᱟᱹᱵ ᱛᱮ, ᱚᱱᱟ ᱮᱴᱟᱜ ᱪᱮᱯᱴᱟᱨ ᱠᱟᱹᱡ ᱫᱷᱟᱨᱟ ᱵᱚ ᱪᱮᱧᱡᱽ ᱧᱚᱜ ᱜᱮᱭᱟ, ᱱᱚᱣᱟ ᱫᱚ ᱢᱤᱫᱴᱤᱡ ᱟᱞᱟᱜᱽ ᱦᱤᱥᱟᱹᱵ᱾ ᱤᱧ ᱡᱚᱢᱮᱭᱟ, ᱥᱤᱢᱤᱧ ᱡᱚᱢᱮᱭᱟ᱾ ᱪᱤᱠᱟᱹᱛᱮ ᱥᱤᱢ ᱤᱧ ᱵᱟᱭ ᱡᱚᱢ ᱫᱟᱲᱮᱭᱟᱹᱧᱟ? ᱩᱱᱤ ᱤᱱᱳᱥᱮᱱᱥ ᱜᱮᱭᱟᱭ᱾ ᱩᱱᱤ ᱮᱲᱮ ᱮᱲᱮ ᱛᱤᱧ ᱟᱹᱥᱩᱞ ᱠᱟᱭᱟ ᱟᱨᱤᱧ ᱡᱚᱢᱮᱭᱟ᱾ ᱩᱱᱤ ᱵᱟᱭ ᱜᱮᱨ ᱜᱚᱡ ᱫᱟᱲᱮᱭᱟᱹᱧᱟ, ᱚᱱᱟ ᱪᱤᱠᱟᱹᱧ ᱡᱚᱢᱮᱭᱟ᱾ ᱤᱧᱟᱹᱜ ᱦᱤᱭᱩᱢᱮᱱ ᱠᱮᱨᱮᱠᱴᱟᱨ ᱛᱤᱧ, ᱤᱧᱟᱹᱜ ᱱᱩᱠᱩ ᱫᱚᱧ ᱡᱚᱢ ᱵᱤᱰᱟᱹᱣᱤᱧ᱾ ᱚᱱᱟ ᱫᱚ ᱮᱰᱵᱷᱟᱨᱴᱟᱭᱤᱡᱽ ᱠᱟᱱᱟ, ᱵᱟᱹᱧ ᱡᱚᱢᱮᱭᱟ᱾ ᱛᱚ ᱚᱱᱟ ᱯᱚᱨᱮ ᱪᱤᱞᱤᱧ ᱡᱚᱢᱮᱭᱟ? ᱥᱤᱢ ᱯᱚᱨᱮ ᱜᱮᱰᱮ, ᱩᱱᱠᱩ ᱵᱟᱠᱚ ᱜᱮᱜᱮᱨᱟ᱾ ᱢᱮᱨᱚᱢ ᱵᱟᱭ ᱜᱮᱨ ᱟᱠᱟᱫ ᱛᱤᱧᱟᱹ ᱛᱤᱥ ᱦᱚᱸ, ᱩᱱᱤᱧ ᱡᱚᱢᱮᱭᱟ᱾ ᱵᱷᱤᱰᱤ, ᱥᱩᱠᱨᱤ, ᱩᱱᱠᱩ ᱦᱚᱸ ᱚᱱᱠᱟᱱ ᱜᱮ᱾ ᱟᱫᱚ ᱢᱟᱨᱟᱝ ᱫᱷᱟᱨᱟ ᱥᱩᱠᱨᱤ ᱛᱟᱦᱮᱱᱟ ᱪᱮ, ᱮᱱᱠᱷᱟᱱ ᱦᱩᱰᱤᱧ ᱦᱩᱰᱤᱧ ᱜᱤᱫᱽᱨᱟᱹ ᱠᱚᱠᱚ ᱞᱟᱥᱚᱜ ᱠᱚᱣᱟ ᱢᱮᱱᱛᱮ᱾ ᱩᱱᱠᱩ ᱩᱱᱟᱹᱜ ᱨᱮᱭᱟᱨ, ᱮᱱᱦᱚᱸ ᱤᱱᱳᱥᱮᱱᱥ ᱠᱮᱴᱟᱜᱚᱨᱤ ᱨᱮᱜᱮ ᱢᱮᱱᱟᱜ ᱠᱚᱣᱟ᱾ ᱱᱩᱠᱩ ᱛᱟᱵᱚ, ᱱᱩᱠᱩ ᱢᱤᱫᱴᱤᱡ ᱟᱵᱚ ᱥᱚᱢᱟᱡᱽ ᱠᱚ ᱥᱟᱯᱷᱟᱭᱟ, ᱢᱟᱱᱮ ᱰᱨᱮᱱ ᱠᱚᱨᱮᱱᱟᱜ ᱠᱟᱪᱨᱟ ᱠᱚ, ᱦᱮᱸ ᱪᱮ? ᱱᱚᱣᱟ ᱥᱚᱢᱟᱡᱽ ᱨᱮᱱᱟᱜ ᱠᱟᱪᱨᱟ ᱠᱟᱱᱟ, ᱰᱨᱮᱱ ᱠᱟᱱᱟ, ᱚᱱᱟ ᱥᱚᱢᱟᱡᱽ ᱥᱩᱥᱟᱹᱨᱤᱭᱟᱹ ᱞᱮᱠᱟᱜᱮ, ᱥᱚᱢᱟᱡᱽ ᱥᱩᱥᱟᱹᱨᱤᱭᱟᱹ ᱞᱮᱠᱟᱜᱮ ᱱᱩᱠᱩ ᱦᱚᱸᱠᱚ ᱠᱟᱹᱢᱤᱭᱟ, ᱥᱩᱠᱨᱤ ᱠᱚ ᱛᱟᱵᱚ᱾ ᱚᱱᱟ ᱪᱤᱠᱟᱹ ᱥᱩᱠᱨᱤ ᱠᱚᱦᱚᱸᱧ ᱥᱟᱞᱮᱴ ᱟᱠᱚᱣᱟ ᱟᱨ ᱟᱡ ᱦᱚᱸ ᱡᱚᱢᱮ ᱢᱮ ᱥᱩᱠᱨᱤ᱾ ᱛᱟᱯᱚᱨᱮ ᱰᱟᱹᱝᱨᱤ ᱦᱚᱸᱵᱚ ᱡᱚᱢ ᱠᱚᱜᱮᱭᱟ, ᱡᱚᱢᱮᱫ ᱠᱚᱜᱮᱭᱟ ᱠᱚ ᱡᱟᱭᱜᱟ ᱡᱟᱭᱜᱟ ᱨᱮ᱾ ᱜᱤᱫᱽᱨᱟᱹ ᱡᱚᱠᱷᱚᱱ ᱤᱧ ᱡᱚᱢ ᱞᱮᱫ ᱠᱚᱜᱮ ᱪᱚᱝ, ᱡᱟᱦᱟᱸ ᱛᱤᱱᱟᱹᱜ ᱤᱧᱟᱹᱜ ᱛᱤᱧ ᱵᱤᱵᱮᱠ ᱵᱟᱭ ᱛᱟᱦᱮᱸ ᱠᱟᱱᱟ᱾ ᱛᱚ ᱱᱚᱣᱟ ᱫᱚ ᱡᱚᱨ ᱡᱟᱨ ᱢᱩᱞᱩᱠ ᱛᱟᱨ, ᱱᱩᱠᱩ ᱠᱚᱵᱚ ᱡᱚᱢ ᱠᱚᱣᱟ᱾ ᱡᱟᱦᱟᱸᱭ ᱟᱵᱚ ᱵᱟᱠᱚ ᱡᱚᱢ ᱫᱟᱲᱮᱭᱟᱵᱚᱱᱟ, ᱩᱱᱠᱩ ᱵᱚ ᱡᱚᱢ ᱠᱚᱣᱟ᱾ ᱟᱵᱚ ᱡᱟᱦᱟᱸᱭ ᱟᱵᱚ ᱡᱚᱢ ᱫᱟᱲᱮᱭᱟᱵᱚᱱᱟ, ᱩᱱᱤ ᱵᱟᱵᱚ ᱡᱚᱢ ᱫᱟᱲᱮᱭᱟᱭᱟ᱾ ᱟᱵᱚᱣᱟᱜ ᱱᱚᱣᱟ ᱠᱮᱨᱮᱠᱴᱟᱨ ᱠᱟᱱᱟ᱾ ᱟᱨ ᱟᱵᱚ ᱡᱟᱦᱟᱸᱭ ᱟᱵᱚ ᱵᱟᱠᱚ ᱡᱚᱢ ᱫᱟᱲᱮᱭᱟᱵᱚᱱᱟ, ᱩᱱᱠᱩ ᱵᱚ ᱡᱚᱢ ᱠᱚᱣᱟ᱾ ᱡᱟᱦᱟᱸᱭ ᱟᱵᱚ ᱡᱚᱢ ᱫᱟᱲᱮᱭᱟᱵᱚᱱᱟ, ᱩᱱᱤ ᱟᱵᱚ ᱵᱚ ᱡᱚᱢ ᱫᱟᱲᱮᱭᱟᱭᱟ᱾ ᱟᱵᱚ ᱱᱚᱝᱠᱟ ᱜᱮ ᱡᱚᱢ ᱠᱟᱛᱮᱫ ᱵᱚ ᱦᱟᱨᱟᱜ ᱠᱟᱱᱟ, ᱫᱟᱲᱮ ᱛᱟᱵᱚ ᱟᱨᱡᱟᱜ ᱥᱟᱨᱥᱟᱜ ᱤᱭᱟᱹᱜ ᱠᱟᱱᱟ ᱦᱚᱲᱢᱚ ᱨᱮ᱾ ᱡᱚᱯᱚᱢ ᱪᱟᱹᱞᱩ ᱠᱚᱜ ᱜᱮᱭᱟ, ᱢᱟᱨᱟᱝᱤᱡ ᱦᱩᱰᱤᱧᱤᱡ ᱜᱮ ᱡᱚᱢᱮᱭᱟ, ᱵᱟᱲᱟ ᱢᱟᱪᱷᱞᱤ ᱪᱷᱳᱴᱟ ᱢᱟᱪᱷᱞᱤ ᱠᱮ ᱠᱷᱟᱭᱮᱜᱟ᱾ ᱥᱤᱠᱲᱤᱡ ᱦᱮᱞᱤᱠᱚᱯᱴᱟᱨ ᱮᱢ ᱟᱠᱟᱫ ᱠᱚᱣᱟ ᱪᱟᱸᱫᱟ ᱵᱚᱸᱜᱟ, ᱫᱟᱬᱟᱱ ᱠᱟᱱᱟ ᱠᱚ, ᱵᱞᱟᱰ ᱛᱮ ᱛᱟᱠᱚ ᱤᱧᱡᱤᱱ ᱪᱟᱞᱟᱜ ᱠᱟᱱᱟ, ᱵᱞᱟᱰ ᱠᱚ ᱡᱚᱢ ᱜᱮᱭᱟ, ᱤᱧᱡᱤᱱ ᱛᱟᱠᱚ ᱚᱱᱟᱛᱮ ᱪᱟᱞᱟᱜ ᱠᱟᱱᱟ᱾ ᱩᱱᱠᱩ ᱦᱮᱞᱤᱠᱚᱯᱴᱟᱨ ᱮ ᱮᱢ ᱟᱠᱟᱫ ᱠᱚᱣᱟ, ᱠᱤᱱᱛᱩ ᱯᱷᱮᱥᱤᱞᱤᱴᱤ ᱡᱟᱦᱟᱸ ᱛᱤᱱᱟᱹᱜ ᱮᱢ ᱟᱠᱟᱫ ᱠᱚᱣᱟ, ᱯᱷᱨᱤ ᱮᱭᱟᱨ ᱨᱮᱯᱮ ᱫᱟᱬᱟ ᱫᱟᱲᱮᱭᱟᱜᱼᱟ, ᱠᱤᱱᱛᱩ ᱢᱮᱱ ᱟᱠᱟᱫ ᱠᱚᱣᱟ ᱢᱤᱫᱴᱤᱡ ᱚᱥᱩᱵᱤᱫᱷᱟ ᱛᱟᱯᱮ ᱢᱮᱱᱟᱜᱼᱟ, ᱟᱯᱮ ᱡᱮ ᱛᱤᱱ ᱡᱚᱦᱚᱜ ᱟᱯᱮ ᱟᱱᱟᱡᱽ ᱯᱮ ᱡᱚᱢᱟ, ᱠᱷᱟᱫᱽᱭᱚ, ᱩᱱ ᱡᱚᱦᱚᱜ ᱡᱤᱵᱚᱱ ᱨᱮᱠᱚ ᱟᱴᱟᱠ ᱯᱮᱭᱟ᱾ ᱡᱩᱫᱤ ᱯᱮ ᱵᱟᱧᱪᱟᱣ ᱮᱱᱟ, ᱦᱮᱞᱤᱠᱚᱯᱴᱟᱨ ᱦᱚᱸ ᱟᱢᱟᱜ, ᱡᱚᱢ ᱦᱚᱸ ᱡᱚᱢ ᱠᱟᱛᱮᱢ ᱧᱤᱨ ᱮᱱᱟ᱾ ᱡᱩᱫᱤ ᱜᱚᱡ ᱦᱚᱪᱚᱭᱮᱱᱟ, ᱢᱮᱱᱠᱷᱟᱱ ᱤᱱᱟᱹ ᱦᱤᱞᱳᱜ ᱯᱷᱩᱰᱤᱝ ᱡᱚᱦᱚᱜ ᱜᱮ, ᱡᱚᱢ ᱡᱚᱦᱚᱜ ᱜᱮ, ᱛᱷᱩᱛᱱᱟᱹ ᱡᱚᱢ ᱡᱚᱦᱚᱜ, ᱩᱱ ᱡᱚᱦᱚᱜ ᱜᱮᱢ ᱜᱚᱡ ᱮᱱᱟ᱾ ᱟᱹᱰᱤ ᱵᱮᱪᱟᱨᱟ, ᱟᱹᱰᱤ ᱵᱮᱰ ᱞᱚᱠ ᱠᱚ ᱡᱚᱱᱢᱚ ᱟᱠᱟᱱᱟ ᱥᱤᱠᱲᱤᱡ᱾ ᱟᱠᱚᱣᱟᱜ ᱨᱮᱸᱜᱮᱡ ᱛᱮᱠᱚ ᱡᱚᱢᱟ, ᱦᱮᱞᱤᱠᱚᱯᱴᱟᱨ ᱛᱟᱠᱚ ᱮᱢ ᱟᱠᱟᱫ ᱠᱚᱣᱟ ᱪᱟᱸᱫᱚ ᱵᱚᱸᱜᱟ, ᱟᱨ ᱦᱮᱞᱤᱠᱚᱯᱴᱟᱨ ᱨᱮᱱᱟᱜ ᱯᱷᱮᱥᱤᱞᱤᱴᱤ ᱡᱩᱫᱤ ᱠᱚ ᱧᱟᱢ ᱟᱠᱟᱫᱼᱟ, ᱠᱤᱱᱛᱩ ᱱᱚᱰᱮ ᱜᱮᱨ ᱡᱚᱦᱚᱜ, ᱡᱚᱢ ᱡᱚᱦᱚᱜ ᱠᱚ ᱜᱚᱡ ᱠᱚᱣᱟ᱾ ᱵᱟᱧᱪᱟᱣ ᱮᱱ ᱠᱷᱟᱱᱮᱢ ᱦᱤᱨᱳ, ᱱᱟᱭ ᱛᱚ ᱮᱠ ᱡᱟᱭᱜᱟ ᱨᱮ ᱡᱮᱰ ᱞᱟᱜᱟᱜᱼᱟ, ᱡᱤᱨᱳ᱾ ᱤᱧ ᱞᱮᱠᱟ ᱡᱤᱨᱳ ᱠᱚᱜ ᱢᱮ᱾ ᱛᱚ ᱟᱡ ᱪᱷᱚᱲᱚ ᱚᱱᱟ ᱥᱤᱠᱲᱤᱡ ᱠᱟᱛᱷᱟ, ᱟᱞᱮ ᱡᱚᱨ ᱡᱟᱨ ᱢᱩᱞᱩᱠ ᱛᱟᱨ, ᱵᱟᱲᱟ ᱢᱟᱪᱷᱞᱤ ᱪᱷᱳᱴᱟ ᱢᱟᱪᱷᱞᱤ ᱠᱚ ᱱᱟ ᱠᱷᱟᱭᱟ ᱛᱚ ᱠᱭᱟ ᱠᱷᱟᱭᱟ? ᱛᱚ ᱚᱱᱟ ᱟᱞᱟᱜᱽ ᱠᱟᱛᱷᱟ ᱠᱟᱱᱟ᱾ ᱛᱚ ᱵᱟᱲᱟ ᱢᱟᱪᱷᱞᱤ ᱪᱷᱳᱴᱟ ᱢᱟᱪᱷᱞᱤ ᱠᱚ ᱱᱟ ᱠᱷᱟᱭᱟ ᱛᱚ ᱠᱭᱟ ᱠᱷᱟᱭᱟ? ᱟᱵᱚ ᱪᱚᱴᱨᱮ ᱢᱤᱫᱴᱤᱡ, ᱟᱵᱚ ᱡᱟᱦᱟᱸ ᱞᱮᱠᱟ ᱵᱚ ᱡᱚᱢ ᱵᱟᱲᱟ ᱠᱚᱣᱟ ᱪᱮ, ᱥᱤᱢ ᱢᱮᱨᱚᱢ ᱮᱢᱟᱱ ᱛᱮᱢᱟᱱ, ᱤᱱᱳᱥᱮᱱᱴ ᱠᱚ, ᱟᱵᱚ ᱦᱚᱸ ᱠᱤᱪᱷᱤ ᱵᱟᱠᱷᱨᱟ ᱫᱚᱵᱚ ᱤᱱᱳᱥᱮᱱᱥ ᱜᱮᱭᱟ᱾ ᱢᱤᱫᱴᱤᱡ ᱚᱠᱚᱭ ᱪᱚ ᱵᱟᱵᱚ ᱡᱚᱢ ᱫᱟᱲᱮᱭᱟᱭᱟ, ᱩᱱᱤ ᱟᱵᱚᱭ ᱡᱚᱢ ᱵᱚᱱᱟ᱾ ᱱᱚᱣᱟ ᱩᱱ ᱡᱚᱦᱚᱜ ᱠᱨᱤᱴᱤᱠᱟᱞ ᱵᱩᱡᱷᱟᱹᱜᱼᱟ, ᱥᱟᱞᱟ ᱟᱵᱚ ᱵᱚ ᱡᱚᱢᱮᱫ ᱠᱚ ᱡᱚᱦᱚᱜ ᱟᱵᱚ ᱵᱚ ᱨᱟᱹᱥᱠᱟᱹᱜ ᱠᱟᱱᱟ, ᱮᱱᱮᱡ ᱥᱮᱨᱮᱧ ᱟᱵᱚ, ᱡᱚᱛᱚᱣᱟᱜ ᱵᱟᱡᱽ ᱵᱟᱡᱽᱱᱟ ᱦᱩᱭᱩᱜ ᱠᱟᱱᱟ᱾ ᱩᱱᱠᱩ ᱠᱚ ᱨᱟᱜᱮᱫ ᱜᱮ ᱪᱚᱝ, ᱩᱱᱤᱭᱟᱜ ᱡᱚᱛᱚ ᱨᱟᱹᱥᱠᱟᱹ ᱢᱤᱫ ᱫᱤᱱᱮᱢ ᱡᱚᱢ ᱪᱟᱵᱟ ᱠᱟᱱᱟ᱾ ᱛᱚ ᱟᱯᱱᱟᱨᱮᱢ ᱡᱚᱢ ᱦᱚᱪᱚ ᱡᱚᱦᱚᱜ ᱟᱯᱱᱟᱨ ᱢᱤᱫ ᱫᱤᱱ ᱨᱟᱜᱽ ᱢᱮ᱾ ᱩᱱ ᱡᱚᱦᱚᱜ, ᱮ ᱪᱟᱸᱫᱚ ᱵᱚᱸᱜᱟ, ᱢᱟ ᱱᱟᱰᱮᱧ ᱵᱚᱸᱜᱟᱭᱟ, ᱦᱟᱸᱰᱮᱧ ᱵᱚᱸᱜᱟᱭᱟ, ᱪᱤᱠᱟᱹᱭᱟᱹᱧ ᱟᱨ ᱪᱮᱫ? ᱡᱚᱢᱮᱫ ᱢᱮ ᱢᱟᱨᱟᱝ ᱤᱡ, ᱩᱱ ᱡᱚᱦᱚᱜ ᱡᱚᱢ ᱠᱮᱫ ᱢᱮ, ᱪᱮᱫ ᱪᱤᱠᱟᱹ ᱠᱮᱫ ᱢᱮ, ᱪᱟᱵᱟᱭᱮᱱᱟ᱾ ᱪᱷᱚᱲᱚ, ᱚᱱᱟ ᱫᱚ ᱮᱰᱵᱷᱟᱨᱴᱟᱭᱤᱡᱽ ᱠᱟᱱ ᱛᱟᱦᱮᱸᱫ, ᱪᱟᱵᱟᱭᱮᱱᱟ᱾ ᱛᱚ ᱱᱚᱣᱟ ᱰᱤᱥᱠᱟᱥᱚᱱ ᱵᱷᱤᱛᱟᱹᱨ ᱨᱮ ᱢᱟᱱᱮ ᱤᱧᱟᱹᱜ ᱫᱚ ᱢᱟᱨᱟᱝ ᱚᱠᱚᱭ ᱯᱟᱨᱴᱤ ᱯᱷᱤᱞᱤᱝ ᱵᱟᱹᱱᱩᱜ ᱟᱱᱟᱝ, ᱤᱧᱟᱹᱜ ᱫᱚ ᱠᱳᱭ ᱠᱟᱥᱴ ᱯᱷᱤᱞᱤᱝ ᱵᱟᱹᱱᱩᱜ ᱟᱹᱱᱤᱡ᱾ ᱟᱫᱚ ᱚᱱᱟ ᱤᱫᱤ ᱛᱮ ᱡᱮ ᱚᱠᱟ ᱞᱮᱠᱟ ᱪᱚ ᱤᱧ ᱠᱚ ᱵᱷᱟᱹᱵᱤᱧ, ᱚᱱᱟ ᱵᱟᱹᱧ ᱢᱮᱱ ᱫᱟᱲᱮᱭᱟᱜᱼᱟ᱾ ᱟᱨ ᱛᱟᱨᱯᱚᱨᱮ ᱤᱧᱟᱹᱜ ᱟᱭᱰᱮᱱᱴᱤᱴᱤᱧ ᱮᱢ ᱠᱮᱜᱼᱟ᱾ ᱛᱟᱨᱯᱚᱨᱮ ᱟᱵᱚ ᱪᱮᱫᱟᱜ ᱩᱱᱟᱹᱜ ᱵᱚ ᱯᱷᱤᱞᱤᱝ ᱮᱜᱼᱟ ᱢᱟᱹᱱᱢᱤ ᱡᱟᱹᱛᱤ? ᱩᱱᱤ ᱪᱤᱞᱤ ᱠᱟᱱᱟᱭ, ᱟᱹᱫᱤᱵᱟᱹᱥᱤ ᱠᱟᱱᱟᱭ, ᱚᱠᱚᱭ ᱪᱤᱞᱤ ᱠᱟᱱᱟᱭ, ᱚᱠᱚᱭ ᱵᱟᱝ ᱠᱟᱱᱟᱭ᱾ ᱟᱹᱫᱤᱵᱟᱹᱥᱤ ᱢᱟ ᱤᱧ ᱢᱮᱱᱟ ᱜᱨᱮᱴ ᱢᱤᱫᱴᱤᱡ ᱠᱟᱥᱴ ᱠᱟᱱᱟ᱾ ᱟᱹᱫᱤᱵᱟᱹᱥᱤ ᱡᱩᱫᱤ ᱥᱚᱠᱛᱚ ᱵᱚ ᱢᱟᱨᱟᱝ ᱞᱮᱱᱠᱷᱟᱱ ᱪᱮ, ᱡᱚᱛᱚ ᱟᱹᱫᱤᱵᱟᱹᱥᱤ ᱚᱞᱚᱜ ᱥᱟᱱᱟ ᱠᱚᱣᱟ, ᱠᱤᱱᱛᱩ ᱟᱵᱚ ᱢᱟᱨᱟᱝᱚᱜ ᱥᱮᱫ, ᱢᱟᱲᱟᱝᱚᱜ ᱥᱮᱫ, ᱟᱹᱥᱩᱞᱚᱜ ᱥᱮᱫ, ᱩᱥᱩᱞᱚᱜ ᱥᱮᱫ ᱜᱮ ᱟᱵᱚᱣᱟᱜ ᱛᱟᱵᱚ ᱩᱭᱦᱟᱹᱨ ᱜᱮ ᱵᱟᱹᱱᱩᱜᱼᱟ᱾ ᱟᱹᱥᱩᱞᱚᱜ ᱢᱟᱲᱟᱝ ᱵᱚ ᱪᱮᱫᱚᱜᱼᱟ, ᱛᱟᱨᱯᱚᱨᱮ ᱩᱥᱩᱞᱚᱜ ᱵᱚ ᱪᱮᱫᱚᱜ ᱠᱷᱟᱱ ᱚᱠᱚᱭ ᱛᱟᱢ ᱵᱟᱭ ᱧᱮᱞ ᱧᱟᱢᱟ ᱟᱢᱟᱜ ᱵᱤᱞᱰᱤᱝ, ᱥᱮᱨᱢᱟ, ᱴᱟᱣᱟᱨ, ᱤᱭᱟᱹ ᱪᱟᱹᱞᱩ ᱟᱠᱟᱱᱟ ᱢᱩᱠᱮᱥᱟᱜ, ᱜᱚᱴᱟ ᱴᱟᱣᱟᱨ ᱮᱢ ᱧᱮᱞ ᱧᱟᱢᱟ, ᱩᱥᱩᱞ ᱟᱠᱟᱱᱟᱭ᱾ ᱟᱹᱥᱩᱞᱚᱜ ᱥᱟᱶᱛᱮ ᱟᱢ ᱟᱹᱥᱩᱞᱚᱜ ᱠᱷᱟᱱ ᱚᱠᱚᱭ ᱵᱟᱭ ᱧᱮᱞ ᱧᱟᱢᱟ? ᱟᱢᱟᱜ ᱡᱷᱟᱹᱱᱴᱤ ᱚᱠᱚᱭ ᱠᱚ ᱨᱟᱹᱯᱩᱫᱟ? ᱟᱢᱟᱜ ᱵᱚᱸᱜᱟ ᱫᱚᱞᱟᱱ ᱚᱠᱟ ᱨᱮᱠᱚ ᱨᱟᱹᱯᱩᱫ? ᱪᱮᱫ ᱦᱚᱸ ᱵᱟᱝ᱾ ᱩᱥᱩᱞᱚᱜ ᱵᱟᱵᱚ ᱵᱟᱰᱟᱭᱟ, ᱟᱹᱥᱩᱞᱚᱜ ᱦᱚᱸ ᱵᱟᱵᱚ ᱵᱟᱰᱟᱭᱟ᱾ ᱤᱧ ᱵᱟᱹᱧ ᱟᱹᱥᱩᱞ ᱫᱟᱲᱮᱭᱟᱜ ᱠᱟᱱᱟ᱾ ᱟᱵᱚ ᱱᱚᱝᱠᱟ ᱯᱚᱨᱤᱥᱛᱷᱤᱛᱤ ᱟᱠᱟᱱᱟ ᱛᱟᱵᱚ, ᱱᱤᱡᱮᱨᱤᱡ ᱮᱨᱟ ᱡᱩᱫᱤ ᱜᱤᱫᱽᱨᱟᱹᱭ ᱟᱬᱜᱚᱱ ᱠᱟᱱᱟ, ᱮᱴᱟᱜ ᱦᱚᱲ ᱴᱷᱮᱱ ᱤᱫᱤ ᱦᱚᱴᱚ ᱠᱟᱭ ᱠᱟᱱᱟ ᱦᱟᱸᱰᱮ᱾ ᱩᱱᱤ ᱡᱚᱛᱚᱣᱟᱜ ᱚᱪᱚᱜ ᱯᱷᱩᱨᱪᱟᱹ ᱠᱟᱛᱮ ᱜᱤᱫᱽᱨᱟᱹᱭ ᱟᱬᱜᱚᱣᱟᱢᱟ ᱟᱨᱮ ᱮᱢᱟᱢᱟ᱾ ᱟᱪᱪᱷᱟ, ᱚᱱᱟ ᱯᱚᱨᱮ ᱫᱚ ᱠᱮᱴᱮᱡ ᱧᱚᱜ ᱮᱱᱟᱢ, ᱫᱟᱲᱮ ᱧᱚᱜ ᱮᱱᱟᱢ, ᱦᱮᱸ, ᱤᱧ ᱫᱚ ᱟᱹᱰᱤ ᱢᱟᱨᱟᱝ ᱦᱚᱲ ᱠᱟᱹᱱᱟᱹᱧ, ᱱᱚᱝᱠᱟᱱ ᱦᱚᱲ ᱠᱟᱹᱱᱟᱹᱧ, ᱱᱚᱝᱠᱟᱱ᱾ ᱭᱟ, ᱟᱢᱟᱜ ᱪᱮᱫ ᱛᱟᱢ? ᱤᱧᱟᱹᱜ ᱠᱚᱢ ᱥᱮ ᱠᱚᱢ ᱫᱟᱲᱮ ᱵᱟᱹᱱᱩᱜᱼᱟ, ᱤᱧ ᱚᱱᱠᱟᱧ ᱩᱭᱦᱟᱹᱨᱟ᱾ ᱟᱨ ᱛᱟᱨᱯᱚᱨᱮ ᱡᱟᱦᱟᱸ ᱛᱤᱱᱟᱹᱜ ᱡᱟᱦᱟᱸ ᱥᱚᱝᱜᱚᱴᱷᱚᱱ ᱵᱚ ᱜᱚᱴᱷᱚᱱᱮᱜᱼᱟ ᱪᱮ, ᱦᱩᱭ ᱫᱟᱲᱮᱭᱟᱜᱼᱟ ᱟᱹᱰᱤ ᱵᱮᱥ ᱵᱮᱥ ᱜᱚᱴᱷᱚᱱ ᱠᱚᱪᱚᱝ ᱢᱮᱱᱟᱜ ᱛᱟᱵᱚ᱾ ᱟᱫᱚ ᱜᱚᱴᱷᱚᱱ ᱜᱚᱴᱷᱚᱱ ᱢᱚᱫᱽᱫᱷᱮ ᱨᱮ ᱯᱷᱤᱞᱤᱝᱥ, ᱨᱟᱹᱜᱤ, ᱱᱮᱭᱟᱣ ᱱᱮᱯᱮᱭᱟᱣ, ᱱᱚᱣᱟ ᱛᱟᱵᱚ ᱟᱵᱚ ᱥᱟᱱᱛᱟᱲ ᱨᱮᱦᱚᱸ ᱪᱟᱹᱞᱩ ᱠᱚᱜ ᱠᱟᱱᱟ᱾ ᱥᱟᱱᱟᱢ ᱡᱟᱹᱛᱤ ᱨᱮᱢᱟ ᱦᱩᱭᱩᱜ ᱠᱟᱱ ᱜᱮᱭᱟ ᱛᱟᱵᱚ᱾ ᱩᱱᱠᱩ ᱠᱚ ᱢᱮᱱᱟ ᱱᱩᱠᱩ ᱥᱟᱞᱟᱜ ᱠᱚ ᱜᱟᱹᱲᱭᱟᱹ ᱜᱮᱭᱟ, ᱵᱟᱠᱚ ᱠᱟᱹᱢᱤ ᱠᱟᱱᱟ ᱪᱮᱫ ᱦᱚᱸ, ᱦᱟᱱᱟ ᱱᱚᱣᱟ ᱫᱤᱱ ᱜᱮᱠᱚ ᱠᱷᱚᱡᱚᱜᱼᱟ, ᱵᱮᱠᱣᱟᱨᱰ ᱜᱮᱭᱟ ᱠᱚ᱾ ᱟᱨ ᱟᱵᱚ ᱵᱚ ᱢᱮᱱᱮᱜᱼᱟ ᱩᱱᱠᱩ ᱠᱚ ᱠᱷᱟᱨᱟᱯ ᱜᱮᱭᱟ᱾ ᱤᱧ ᱵᱚᱠᱟ ᱜᱤᱭᱟᱹᱧ, ᱚᱞ ᱧᱚᱜ ᱞᱟᱹᱜᱤᱫ ᱠᱤᱪᱷᱩ ᱩᱱ ᱡᱚᱦᱚᱜ ᱠᱚ ᱢᱮᱱᱮᱜᱼᱟ, ᱮᱠᱚ ᱠᱚᱥᱤ ᱮᱢᱤᱵᱟ ᱠᱷᱚᱱ ᱡᱚᱛᱚ ᱵᱚ ᱡᱟᱱᱟᱢ ᱟᱠᱟᱱᱟ᱾ ᱡᱩᱫᱤ ᱮᱠᱚ ᱠᱚᱥᱤ ᱮᱢᱤᱵᱟ ᱠᱷᱚᱱ ᱟᱵᱚ ᱡᱚᱛᱚ ᱵᱚ ᱡᱟᱱᱟᱢ ᱮᱱᱟ, ᱚᱣᱟᱱ ᱥᱮᱞ ᱠᱨᱤᱭᱮᱪᱟᱨ ᱠᱷᱚᱱ, ᱛᱚ ᱚᱠᱚᱭ ᱡᱟᱹᱛᱤ ᱢᱟᱲᱟᱝ ᱵᱚ ᱡᱟᱱᱟᱢ ᱮᱱᱟ? ᱥᱟᱱᱛᱟᱲ ᱪᱮ ᱩᱲᱤᱭᱟ ᱪᱮ ᱜᱚᱬᱚᱠ ᱪᱮ ᱪᱤᱞᱤ ᱪᱮ ᱠᱟᱢᱟᱨ ᱪᱮ ᱢᱩᱥᱞᱤᱢ ᱪᱮ ᱚᱠᱚᱭ ᱵᱚ ᱡᱟᱱᱟᱢ ᱮᱱᱟ? ᱡᱚᱛᱚ ᱜᱮᱛᱚ ᱵᱚ ᱡᱟᱱᱟᱢ ᱟᱠᱟᱱᱟ ᱚᱸᱰᱮ ᱠᱷᱚᱱ᱾ ᱟᱵᱚᱣᱟᱜ ᱱᱤᱡᱮᱨ ᱱᱤᱡᱮᱨ ᱯᱨᱚᱯᱷᱮᱥᱚᱱ ᱤᱫᱤᱭᱟᱛᱮ ᱦᱟᱱᱛᱮ ᱱᱟᱛᱮ ᱮᱱᱟ ᱵᱚ᱾ ᱟᱪᱪᱷᱟ, ᱟᱵᱚ ᱚᱠᱚᱭ ᱫᱚ ᱚᱸᱰᱮ ᱜᱟᱹᱲᱭᱟᱹᱭᱮᱱᱟᱭ, ᱵᱟᱭ ᱡᱟᱹᱯᱤᱫ ᱞᱟᱜᱼᱟ, ᱵᱟᱭ ᱡᱟᱹᱯᱤᱫ ᱞᱟᱜᱼᱟ, ᱵᱟᱭ ᱠᱷᱟᱴᱟᱣ ᱮᱱᱟ᱾ ᱚᱠᱚᱭ ᱫᱚ ᱥᱚᱠᱛᱚᱭ ᱠᱷᱟᱴᱟᱣ ᱮᱱᱟ, ᱚᱠᱚᱭ ᱫᱚ ᱪᱟᱞᱟᱠ ᱮᱱᱟᱭ, ᱚᱠᱚᱭ ᱫᱚ ᱚᱞ ᱯᱟᱲᱦᱟᱣ ᱮᱱᱟ, ᱚᱠᱚᱭ ᱫᱚ ᱥᱮᱬᱟᱭᱮᱱᱟᱭ, ᱩᱥᱩᱞ ᱮᱱᱟᱭ, ᱫᱟᱲᱮᱭᱮᱱᱟᱭ, ᱪᱟᱞᱟᱠ ᱮᱱᱟᱭ, ᱩᱱᱤ ᱫᱚ ᱠᱤᱥᱟᱹᱬ ᱮᱱᱟᱭ᱾ ᱩᱱᱤᱭᱟᱜ ᱫᱚ ᱩᱰᱟᱹᱜ ᱜᱟᱹᱰᱤ ᱛᱟᱭ ᱪᱟᱞᱟᱜ ᱠᱟᱱᱟ, ᱪᱟᱨᱟ ᱵᱟᱱᱫᱩᱠ ᱱᱚᱝᱠᱟ ᱜᱩᱡᱩ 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 ᱱᱚᱝᱠᱟᱭ ᱢᱟᱨᱟᱣ ᱠᱮᱫ ᱠᱷᱟᱱ ᱥᱟᱱᱟᱢ ᱚᱱᱟ ᱤᱨ ᱦᱩᱲᱩ ᱞᱮᱠᱟᱢ ᱵᱷᱤᱸᱫᱟᱹᱲ ᱜᱚᱫᱚᱜᱼᱟ᱾ ᱜᱮᱜᱮᱫ ᱨᱮ ᱞᱮᱠᱟᱭ ᱧᱮᱞ ᱧᱟᱢ ᱢᱮ ᱞᱟᱛᱟᱨ᱾ ᱚᱱᱠᱟᱭ ᱠᱤᱥᱟᱹᱬ ᱮᱱᱟ, ᱚᱱᱠᱟᱭ ᱢᱟᱨᱟᱝ ᱮᱱᱟ᱾ ᱛᱚ ᱟᱵᱚ ᱥᱟᱱᱛᱟᱲ ᱛᱚ ᱪᱮᱫ ᱞᱮᱠᱟᱨᱮ ᱵᱟᱵᱚ ᱢᱟᱨᱟᱝ ᱞᱮᱱᱟ? ᱤᱫᱩ ᱪᱚᱝ ᱢᱤᱫ ᱫᱷᱟᱣ ᱥᱮᱫᱟᱭ ᱨᱮᱜᱮ ᱵᱚ ᱡᱚᱱᱢᱚ ᱟᱠᱟᱱᱟ, ᱢᱤᱫ ᱫᱷᱟᱣ ᱩᱱᱠᱩ ᱥᱟᱞᱟᱜ ᱜᱮ᱾ ᱛᱚ ᱟᱫᱚ ᱟᱵᱚ ᱫᱚ ᱵᱟᱵᱚ ᱠᱤᱥᱟᱹᱬᱚᱜᱼᱟ, ᱵᱟᱵᱚ ᱢᱟᱨᱟᱝᱚᱜᱼᱟ, ᱵᱟᱵᱚ ᱪᱷᱩᱴᱟᱹᱣᱟ ᱵᱚᱞ ᱫᱚ᱾ ᱪᱮᱫ ᱠᱚᱪᱚ ᱵᱚ ᱪᱤᱠᱟᱹᱭᱟ? ᱠᱷᱟᱹᱞᱤ ᱟᱵᱚ ᱫᱚ ᱥᱴᱨᱟᱭᱤᱠ ᱟᱵᱚ, ᱚᱠᱟᱨᱮ ᱫᱷᱟᱨᱱᱟ ᱨᱮᱵᱚ ᱫᱩᱲᱩᱵᱼᱟ, ᱚᱠᱟᱨᱮ ᱨᱮᱲᱦᱟ ᱨᱮᱵᱚ ᱫᱩᱲᱩᱵᱼᱟ᱾ ᱨᱮᱲᱦᱟ, ᱵᱮᱥᱤᱢ ᱨᱮᱲᱦᱟ ᱠᱷᱟᱱ ᱪᱮᱫ, ᱢᱤᱫᱴᱤᱡ ᱜᱤᱫᱽᱨᱟᱹ, ᱢᱤᱫᱴᱤᱡ ᱟᱯᱟᱛ ᱨᱮᱱ ᱢᱚᱬᱮ ᱜᱚᱴᱟᱝ ᱜᱤᱫᱽᱨᱟᱹ, ᱱᱩᱠᱩ ᱜᱤᱫᱽᱨᱟᱹ ᱫᱚᱠᱚ ᱴᱷᱤᱠ ᱜᱮᱠᱚ ᱠᱷᱟᱴᱟᱜᱼᱟ᱾ ᱱᱩᱭ ᱫᱚ, ᱟᱪᱪᱷᱟ, ᱠᱷᱟᱴᱟᱜ ᱟᱠᱚ ᱢᱮᱱᱛᱮ, ᱟᱪᱪᱷᱟ ᱠᱚ ᱢᱮᱱᱟ, ᱩᱱᱠᱩ ᱫᱚᱠᱚ ᱮᱲᱮᱭᱟ, ᱟᱵᱚ ᱫᱚ ᱥᱟᱹᱨᱤ ᱦᱚᱲ ᱠᱟᱱᱟ ᱵᱚ, ᱵᱟᱵᱚ ᱮᱲᱮᱭᱟ᱾ ᱚᱱᱟ ᱪᱤᱠᱟᱹ ᱟᱵᱚ ᱫᱚ ᱠᱚᱢ ᱢᱟᱨᱠ ᱵᱚ ᱫᱚᱦᱚᱭᱟ, ᱠᱚᱢ ᱜᱮᱵᱚ, ᱡᱚᱛᱚᱣᱟᱜ ᱨᱮᱜᱮ ᱛᱟᱭᱱᱚᱢ ᱜᱮᱭᱟ ᱵᱚ᱾ ᱚᱱᱠᱟ ᱢᱟ ᱢᱤᱫᱴᱤᱡ ᱜᱟᱱ ᱢᱟ ᱥᱟᱱᱛᱟᱲ ᱢᱟ ᱵᱩᱫᱽᱫᱷᱤᱢᱟᱱ ᱛᱟᱵᱚ ᱡᱚᱱᱢᱚᱜ ᱠᱟᱱ ᱜᱮᱭᱟ ᱠᱚ, ᱱᱚᱜᱼᱚ ᱱᱚᱝᱠᱟ ᱱᱤᱛᱚᱜ ᱱᱩᱭ ᱫᱨᱚᱯᱚᱫᱤ ᱢᱮᱰᱟᱢ ᱞᱮᱠᱟ᱾ ᱚᱱᱠᱟ ᱦᱚᱸ ᱥᱟᱱᱟᱢ ᱦᱩᱱᱟᱹᱝ ᱚᱱᱠᱟ ᱵᱚ ᱡᱚᱱᱢᱚᱜᱼᱟ, ᱚᱱᱠᱟ ᱵᱚ ᱪᱷᱩᱴᱟᱹᱜ ᱠᱟᱱ ᱢᱟ ᱯᱟᱞᱮ ᱛᱚ ᱡᱚᱛᱚ ᱦᱚᱲ ᱵᱚ ᱫᱟᱲᱮᱭᱟᱜ ᱞᱮᱠᱟ᱾ ᱟᱫᱚ ᱵᱟᱵᱚ ᱪᱷᱩᱴᱟᱹᱜ ᱞᱮᱠᱟᱧ ᱵᱩᱡᱷᱟᱹᱣᱟ᱾ ᱟᱫᱚ ᱪᱮᱫ ᱵᱚ ᱪᱤᱠᱟᱹᱭᱟ? ᱚᱠᱟ ᱫᱷᱟᱨᱱᱟ ᱨᱮᱪᱚᱝ ᱠᱚᱠᱚᱭ ᱞᱮᱠᱟᱢ ᱫᱩᱲᱩᱵ ᱠᱚᱜᱼᱟ, ᱫᱤᱞᱞᱤ ᱨᱮᱢ ᱫᱩᱲᱩᱵ ᱠᱚᱜᱼᱟ, ᱨᱟᱜ ᱵᱟᱲᱟᱭᱟᱢ, "ᱤᱧ ᱫᱚ ᱱᱚᱣᱟ ᱫᱚᱨᱠᱟᱨ, ᱤᱧ ᱫᱚ ᱦᱟᱱᱟ ᱫᱚᱨᱠᱟᱨ, ᱤᱧ ᱫᱚ ᱦᱟᱱᱟ ᱫᱚᱨᱠᱟᱨ, ᱤᱧ ᱫᱚᱠᱚ ᱨᱟᱹᱯᱩᱫ ᱤᱧ ᱠᱟᱱᱟ, ᱤᱧ ᱫᱚᱠᱚ ᱜᱚᱡᱤᱧ ᱠᱟᱱᱟ, ᱤᱧ ᱫᱚ ᱪᱮᱫ ᱠᱚᱪᱚ ᱠᱚ ᱪᱤᱠᱟᱹᱧ ᱠᱟᱱᱟ᱾" ᱟᱹᱰᱤ ᱫᱟᱭᱟ ᱜᱮᱢ ᱵᱩᱡᱷᱟᱹᱣᱟ, ᱤᱱᱥᱟᱞᱴ ᱜᱤᱧ ᱵᱩᱡᱷᱟᱹᱣᱟ ᱢᱤᱫ ᱫᱷᱟᱣ, ᱤᱱᱥᱟᱞᱴ ᱜᱮ᱾ ᱢᱟᱱᱮ ᱪᱮᱫ, ᱟᱵᱚᱣᱟᱜ ᱟᱭᱰᱮᱱᱴᱤᱴᱤ ᱪᱮᱫ ᱵᱚ ᱢᱮᱱᱮᱫᱼᱟ, ᱱᱚᱣᱟ ᱠᱚᱜᱮ ᱵᱟᱠᱚ ᱠᱚᱭ ᱵᱟᱲᱟ ᱠᱟᱱᱟ᱾ ᱫᱷᱟᱨᱱᱟ ᱨᱮᱵᱚ ᱨᱟᱜᱟ, ᱦᱮᱸ, ᱟᱪᱪᱷᱟ, ᱫᱟᱭᱟᱜ ᱵᱚᱱ ᱠᱷᱟᱱ ᱠᱚ ᱮᱢᱟᱫ ᱵᱚᱱᱟ ᱠᱚ, ᱵᱟᱠᱚ ᱫᱟᱭᱟᱜ ᱵᱚᱱ ᱠᱷᱟᱱ ᱵᱟᱠᱚ ᱟᱸᱡᱚᱢ ᱞᱮᱫᱟ᱾ ᱡᱩᱫᱤ ᱠᱚ ᱫᱟᱭᱟᱜ ᱵᱚᱱᱟ ᱟᱨ ᱟᱵᱚᱣᱟᱜ ᱠᱟᱹᱢᱤ ᱦᱩᱭᱱᱟ, ᱮᱱᱠᱷᱟᱱ ᱫᱚ ᱪᱮᱫ ᱮᱢ ᱢᱮᱱᱟ? ᱤᱧ ᱫᱚ ᱡᱤᱛᱠᱟᱹᱨᱤᱭᱟᱹ, ᱤᱧ ᱫᱚ ᱯᱟᱹᱨᱥᱤ ᱡᱤᱛᱠᱟᱹᱨᱤᱭᱟᱹ, ᱤᱧ ᱫᱚ ᱵᱷᱟᱥᱟ ᱡᱤᱛᱠᱟᱹᱨᱤᱭᱟᱹ, ᱤᱧ ᱫᱚ ᱦᱟᱥᱟ ᱡᱤᱛᱠᱟᱹᱨᱤᱭᱟᱹ, ᱤᱧ ᱫᱚ ᱟᱹᱲᱩ ᱴᱟᱢᱟᱠ ᱡᱤᱛᱠᱟᱹᱨᱤᱭᱟᱹ᱾ ᱪᱮᱫ ᱡᱤᱛᱠᱟᱹᱨ ᱚᱠᱟ ᱠᱚ ᱢᱮᱛᱟᱜᱼᱟ? ᱥᱤᱢ ᱛᱩᱯᱩᱫ ᱠᱚᱯᱮ ᱪᱟᱞᱟᱜ ᱠᱷᱟᱱ, ᱧᱮᱞ ᱢᱮ, ᱵᱟᱨᱭᱟ ᱥᱤᱢ ᱠᱤᱱ ᱛᱩᱯᱩᱫᱼᱟ, ᱚᱠᱚᱭ ᱢᱟᱜ ᱦᱚᱪᱚ ᱜᱚᱸᱰᱮᱞᱚᱜᱼᱟᱭ ᱟᱨ ᱢᱤᱫᱴᱤᱡ ᱫᱚ ᱫᱟᱲᱮᱭᱟᱜᱼᱟ, ᱩᱱᱤ ᱠᱚ ᱢᱮᱛᱟᱭᱟ ᱡᱤᱛᱠᱟᱹᱨ᱾ ᱥᱮᱫᱟᱭ ᱫᱚ ᱨᱟᱡᱟ ᱫᱚ ᱪᱮᱫ ᱞᱮᱠᱟᱭ ᱛᱟᱦᱮᱸ ᱠᱟᱱᱟ? ᱨᱟᱡᱟ ᱟᱨ ᱢᱤᱫᱴᱤᱡ ᱨᱟᱡᱟᱭᱤᱡ ᱦᱚᱯᱚᱱ ᱮᱨᱟ ᱥᱟᱞᱟᱜ ᱵᱟᱯᱞᱟᱜ ᱥᱟᱱᱟᱭᱟ, ᱮᱱᱠᱷᱟᱱ ᱩᱱᱤ ᱢᱮᱱᱟ, "ᱤᱧ ᱥᱟᱞᱟᱜ ᱢᱟᱲᱟᱝ ᱛᱟᱯᱟᱢ ᱫᱟᱲᱮ ᱞᱮᱱ ᱢᱮ, ᱛᱤᱱ ᱡᱚᱦᱚᱜ ᱛᱤᱧ ᱛᱩᱞᱟ ᱟᱨ ᱵᱟᱝᱠᱷᱟᱱ ᱤᱧ ᱜᱩᱡᱩᱜᱼᱟ, ᱮᱱᱠᱷᱟᱱ ᱤᱧᱤᱡ ᱦᱚᱯᱚᱱ ᱮᱨᱟ ᱤᱧ ᱛᱮᱜᱮ ᱟᱢᱤᱧ ᱮᱢᱟᱢᱟ, ᱟᱢ 10ᱴᱤ ᱦᱚᱯᱚᱱ ᱮᱨᱟ ᱥᱟᱞᱟᱜ ᱵᱟᱯᱞᱟᱜ ᱢᱮ᱾" ᱨᱟᱡᱟ ᱨᱟᱡᱟ ᱠᱤᱱ ᱛᱟᱯᱟᱢ ᱛᱟᱦᱮᱸᱫ, ᱡᱤᱛᱠᱟᱹᱨᱚᱜᱼᱟᱭ ᱡᱩᱫᱤ ᱠᱚᱲᱟ ᱨᱟᱡᱟ, ᱮᱱᱠᱷᱟᱱ ᱟᱡᱤᱡ ᱦᱚᱯᱚᱱ ᱮᱨᱟ ᱥᱟᱞᱟᱜ ᱵᱟᱯᱞᱟᱜᱼᱟ᱾ ᱚᱱᱠᱟ ᱛᱟᱦᱮᱸ ᱠᱟᱱᱟ᱾ ᱚᱱᱟ ᱠᱚ ᱢᱮᱛᱟᱜᱼᱟ ᱨᱟᱡᱟ ᱨᱟᱡᱟ ᱪᱟᱞᱟᱣ ᱛᱮᱢ ᱛᱟᱯᱟᱢ ᱞᱮᱱᱠᱷᱟᱱ ᱫᱚ ᱚᱱᱟ ᱫᱚ ᱡᱤᱛᱠᱟᱹᱨ ᱠᱚ ᱢᱮᱛᱟᱜᱼᱟ᱾ ᱟᱢ ᱨᱟᱡᱟ ᱢᱟ ᱵᱟᱢ ᱛᱮᱭᱟᱨ ᱫᱟᱲᱮᱭᱟᱜᱼᱟ, ᱚᱸᱰᱮᱢ ᱨᱟᱜ ᱟᱹᱪᱩᱨᱟ, ᱜᱚᱴᱟ ᱦᱚᱢᱚᱨ ᱵᱟᱲᱟᱭᱟᱢ, ᱠᱚᱠᱚᱭ ᱵᱷᱤᱠᱟᱨᱤ ᱞᱮᱠᱟ᱾ ᱛᱟᱭᱱᱚᱢ ᱫᱚ ᱢᱤᱫ ᱡᱩᱲᱩ ᱢᱤᱫ ᱪᱩᱯᱩᱫ ᱠᱚ ᱮᱢᱟᱫ ᱢᱮᱭᱟ, ᱡᱚᱢ ᱡᱚᱢ ᱛᱮᱢ ᱫᱟᱹᱲ ᱛᱮᱢ ᱦᱤᱡᱩᱜᱼᱟ ᱟᱨᱮᱢ ᱨᱟᱹᱥᱠᱟᱹᱜᱼᱟ, ᱡᱤᱛᱠᱟᱹᱨᱤᱭᱟᱹ, ᱡᱤᱛᱠᱟᱹᱨ ᱠᱟᱱᱟᱞᱮ᱾ ᱚᱠᱟᱨᱮ ᱟᱢ ᱡᱤᱛᱠᱟᱹᱨ ᱠᱟᱱᱟ? ᱟᱹᱰᱤ ᱯᱮᱛᱷᱮᱴᱤᱠ ᱥᱤᱱ ᱦᱮᱸ ᱥᱮ, ᱟᱹᱰᱤ ᱵᱟᱭ ᱴᱷᱤᱠ ᱥᱤᱱ᱾ ᱢᱟᱱᱮ ᱟᱹᱰᱤ ᱢᱟᱨᱟᱝ ᱴᱨᱮᱡᱮᱰᱤ, ᱠᱚᱱᱯᱷᱤᱭᱩᱡᱚᱱ ᱪᱮᱫ ᱠᱚᱪᱚᱝ ᱦᱩᱭᱩᱜᱼᱟ ᱦᱮᱸ ᱥᱮ᱾ ᱟᱵᱚ ᱥᱟᱱᱛᱟᱲ ᱵᱚᱭᱦᱟ ᱠᱚ, ᱦᱚᱲ ᱵᱚᱭᱦᱟ ᱠᱚ ᱛᱟᱵᱚ ᱜᱚᱯᱚᱲᱚ ᱢᱤᱢᱤᱫ ᱫᱷᱟᱣ ᱱᱚᱝᱠᱟ ᱠᱚᱢᱡᱳᱨᱚᱜᱼᱟ᱾ ᱢᱟᱱᱮ ᱪᱮᱫ ᱤᱧ ᱢᱮᱱᱟ, ᱱᱤᱛᱚᱜ ᱟᱵᱚ ᱯᱩᱭᱥᱟᱹ ᱴᱟᱠᱟ ᱨᱮ ᱟᱹᱰᱤ ᱫᱚᱨᱤᱫᱨᱚ ᱢᱮᱱᱟᱜ ᱵᱚᱱᱟ, ᱴᱟᱠᱟ ᱯᱩᱭᱥᱟᱹ ᱨᱮ, ᱦᱩᱲᱩ ᱪᱟᱣᱞᱮ ᱨᱮ, ᱡᱚᱛᱚᱣᱟᱜ ᱨᱮ ᱫᱚᱨᱤᱫᱨᱚ ᱢᱮᱱᱟᱜ ᱵᱚᱱᱟ᱾ ᱢᱟᱱᱮ ᱟᱵᱚᱣᱟᱜ ᱯᱷᱟᱥᱴ ᱨᱤᱠᱳᱭᱟᱨᱢᱮᱱᱴ ᱪᱮᱫ ᱠᱟᱱᱟ ᱞᱟᱭᱤᱯᱷ ᱨᱮᱱᱟᱜ? ᱠᱷᱟᱫᱽᱫᱚ, ᱵᱚᱥᱛᱨᱚ, ᱵᱟᱥᱚᱜᱨᱚᱦᱚ, ᱩᱲᱤᱭᱟ ᱛᱮᱠᱚ ᱢᱮᱱᱟ᱾ ᱢᱟᱱᱮ ᱡᱟᱦᱟᱸ ᱠᱚ ᱢᱮᱱᱟ ᱢᱤᱫᱴᱤᱡ ᱯᱷᱤᱞᱢ ᱠᱚ ᱛᱮᱭᱟᱨᱟ, ᱨᱚᱴᱤ ᱠᱟᱯᱲᱟ ᱟᱨ ᱢᱟᱠᱟᱱ᱾ ᱨᱚᱴᱤ ᱛᱟᱢ ᱢᱮᱱᱟᱜ ᱪᱮ ᱵᱟᱝᱟ ᱡᱚᱢ ᱵᱟᱠᱷᱨᱟ, ᱠᱷᱟᱫᱽᱫᱚ, ᱡᱚᱢ ᱫᱟᱠᱟ ᱢᱮᱱᱟᱜ ᱪᱮ ᱵᱟᱝᱟ, ᱩᱨᱩᱱ ᱯᱩᱨᱩᱱ, ᱠᱷᱟᱫᱽᱫᱚ, ᱵᱚᱥᱛᱨᱚ, ᱵᱚᱥᱛᱨᱚ ᱢᱟᱱᱮ ᱡᱟᱦᱟᱸᱧ ᱢᱮᱱ ᱠᱮᱫ, ᱞᱩᱜᱽᱲᱤᱢ ᱛᱮᱭᱟᱨ ᱫᱟᱲᱮᱭᱟᱜ ᱠᱟᱱᱟ ᱪᱮ ᱵᱟᱝᱟ, ᱵᱟᱝᱠᱷᱟᱱ ᱢᱮᱱᱟᱜ ᱪᱮ ᱛᱟᱢ ᱵᱟᱝᱟ, ᱟᱨ ᱵᱟᱥᱚᱜᱨᱚᱦᱚ, ᱚᱲᱟᱜ ᱫᱩᱣᱟᱨ ᱠᱚ ᱛᱟᱢ ᱢᱮᱱᱟᱜ, ᱢᱮᱱ ᱠᱚ ᱢᱮᱱᱟᱜ, ᱱᱚᱣᱟ ᱪᱤᱡᱽ ᱠᱚ ᱢᱮᱱᱟᱜ ᱛᱩᱞᱩᱡ ᱛᱮ ᱟᱹᱰᱤ ᱥᱴᱨᱚᱝ ᱫᱮᱠᱷᱟᱣ ᱫᱟᱲᱮ ᱠᱷᱟᱱ ᱟᱢᱟᱜ ᱩᱥᱩᱞᱚᱜᱼᱟ ᱛᱟᱢ ᱚᱲᱟᱜ᱾ ᱡᱚᱛᱚ ᱠᱚ ᱧᱮᱞ ᱧᱟᱢᱟ᱾ ᱡᱤᱭᱳ ᱠᱳᱢᱯᱟᱱᱤᱭᱟᱜ ᱡᱟᱦᱟᱸ ᱞᱮᱠᱟ ᱜᱚᱴᱟ ᱚᱞ ᱠᱚᱜ ᱠᱟᱱᱟ ᱠᱟᱸᱛ ᱨᱮ, ᱜᱚᱴᱟ ᱡᱤᱭᱳ ᱠᱳᱢᱯᱟᱱᱤ, ᱪᱟᱞᱳ ᱡᱤᱭᱳ ᱠᱳᱢᱯᱟᱱᱤ, ᱮᱭᱟᱨᱴᱮᱞ ᱠᱳᱢᱯᱟᱱᱤ, ᱮᱢᱟᱱ ᱛᱮᱢᱟᱱ᱾ ᱟᱵᱚᱣᱟᱜ ᱥᱟᱱᱛᱟᱲ ᱨᱮᱱᱟᱜ ᱪᱮᱫ ᱦᱚᱸ ᱛᱟᱵᱚᱱ ᱠᱟᱱᱟ ᱵᱟᱹᱱᱩᱜᱼᱟ, ᱵᱟᱠᱚ ᱴᱷᱤᱠᱟᱹ ᱫᱟᱲᱮᱭᱟᱵᱚᱱ ᱠᱟᱱᱟ᱾ ᱟᱨᱦᱚᱸ ᱡᱤᱭᱳ ᱠᱚ ᱟᱵᱚ ᱜᱮᱵᱚ ᱵᱮᱯᱟᱨᱮᱜᱼᱟ, ᱟᱵᱚ ᱜᱮᱵᱚ ᱪᱟᱹᱞᱩᱭᱮᱜᱼᱟ᱾ ᱵᱟᱹᱨᱭᱟᱹᱲ ᱵᱟᱹᱵᱩ ᱡᱤᱭᱳ ᱨᱮᱱᱟᱜ ᱮ ᱟᱹᱠᱷᱨᱤᱧᱟ, ᱥᱩᱱᱩᱢ ᱠᱚ ᱟᱹᱠᱷᱨᱤᱧᱟ, ᱯᱮᱴᱨᱳᱞ ᱠᱚ, ᱰᱤᱡᱮᱞ ᱠᱚ, ᱚᱠᱚᱭ ᱠᱚ ᱚᱠᱟ ᱠᱳᱢᱯᱟᱱᱤ ᱠᱚᱨᱮᱱᱟᱜ ᱡᱤᱭᱳ ᱠᱚ, ᱟᱨ ᱱᱚᱣᱟ ᱤᱞᱮᱠᱴᱨᱚᱱᱤᱠᱥ ᱥᱟᱢᱟᱱ ᱠᱚ ᱟᱹᱠᱷᱨᱤᱧᱟ, ᱨᱤᱪᱟᱨᱡᱽ ᱠᱚ, ᱤᱭᱟᱹ ᱠᱚ, ᱢᱳᱵᱟᱭᱤᱞ ᱪᱟᱨᱡᱟᱨ ᱠᱚ, ᱚᱱᱟ ᱪᱟᱭᱱᱟ ᱠᱚᱨᱮᱱᱟᱜ ᱪᱮ ᱪᱮᱫ ᱠᱚᱨᱮᱱᱟᱜ ᱟᱹᱜᱩ ᱠᱟᱜᱼᱟ ᱟᱨᱮ ᱟᱹᱠᱷᱨᱤᱧᱟ ᱚᱱᱟ ᱠᱚᱫᱚ ᱵᱟᱹᱨᱭᱟᱹᱲ ᱵᱟᱹᱵᱩ᱾ ᱱᱩᱭ ᱛᱟᱵᱚ ᱥᱟᱨᱱᱟ ᱢᱤᱰᱤᱭᱟ ᱠᱚᱲᱟ, ᱵᱮᱥ ᱠᱚᱲᱟ ᱠᱟᱱᱟᱭ, ᱟᱫᱚ ᱢᱟᱭᱤᱱᱰ ᱛᱟᱭ ᱢᱤᱫ ᱫᱷᱟᱣ ᱰᱷᱤᱞᱟᱹ ᱞᱮ ᱯᱟᱲᱟᱜᱼᱟ, ᱚᱠᱟ ᱥᱮᱫ ᱪᱚᱝ ᱫᱟᱹᱲᱟ, ᱞᱤᱰᱟᱨᱥᱤᱯᱚᱜᱼᱟᱭ᱾ ᱢᱤᱫ ᱫᱷᱟᱣ ᱱᱚᱝᱠᱟ ᱢᱟᱱᱮ ᱤᱭᱟᱹ ᱵᱟᱲᱟᱭᱟ, ᱚᱱᱟ ᱪᱮᱫ ᱤᱧ ᱢᱮᱛᱟᱢᱟ, ᱚᱠᱟ ᱠᱚᱨᱮ ᱥᱴᱨᱟᱭᱤᱠ ᱠᱚᱨᱮ, ᱪᱮᱫ ᱠᱚᱨᱮ, ᱱᱚᱣᱟ ᱠᱚᱨᱮ ᱟᱡᱟᱜ ᱚᱱᱟ ᱥᱟᱨᱱᱟ ᱢᱤᱰᱤᱭᱟ ᱴᱤᱢ ᱮ ᱤᱫᱤ ᱠᱟᱜ ᱛᱟᱭ, ᱟᱨ ᱵᱟᱝᱠᱷᱟᱱ ᱱᱩᱭ ᱛᱟᱵᱚ ᱥᱟᱞᱠᱷᱟᱱ ᱜᱚᱢᱠᱮ ᱥᱟᱞᱟᱜ ᱠᱤᱱ ᱱᱚᱝᱠᱟ ᱵᱟᱲᱟᱜᱼᱟ᱾ ᱛᱚ ᱤᱧ ᱢᱤᱢᱤᱫ ᱫᱷᱟᱣ ᱤᱧ ᱵᱷᱟᱹᱵᱤᱭᱟ, ᱱᱚᱣᱟ ᱡᱚᱛᱚ ᱠᱷᱚᱱ ᱢᱟᱨᱟᱝ ᱡᱤᱱᱤᱥ ᱢᱤᱫ ᱫᱷᱟᱣ ᱢᱟᱱᱮ ᱠᱚᱞᱯᱚᱱᱟ ᱥᱟᱱᱟᱧᱟ, ᱟᱵᱚ ᱥᱟᱱᱛᱟᱲ ᱦᱚᱲᱟᱜ ᱛᱟᱵᱚ ᱡᱚᱛᱚ ᱡᱚᱢ ᱧᱩ ᱟᱨ ᱯᱩᱭᱥᱟᱹ ᱴᱟᱠᱟ ᱛᱟᱵᱚ ᱚᱵᱷᱟᱵᱽ ᱜᱮᱭᱟ᱾ ᱛᱚ ᱱᱤᱛᱚᱜ ᱮᱢ ᱫᱟᱬᱟᱱᱟ ᱪᱮ ᱱᱚᱝᱠᱟ ᱛᱮ ᱜᱚᱴᱟ ᱚᱲᱟᱜ ᱚᱲᱟᱜ ᱵᱮᱢᱟᱨ ᱦᱚᱲᱮᱢ ᱧᱮᱞ ᱠᱚᱣᱟ᱾ ᱚᱠᱚᱭ ᱛᱟᱭ ᱠᱤᱰᱱᱤ ᱠᱷᱟᱨᱟᱯᱚᱜ ᱠᱟᱱᱟ, ᱩᱱᱤ ᱨᱟᱱᱚᱜ ᱵᱟᱠᱷᱨᱟ ᱯᱩᱭᱥᱟᱹ ᱵᱟᱹᱱᱩᱜᱼᱟ᱾ ᱚᱠᱚᱭ ᱛᱟᱭ ᱪᱮᱫ ᱪᱚᱝ ᱴᱤᱵᱤ ᱧᱟᱢ ᱠᱟᱠᱚᱣᱟ ᱛᱤᱱᱟᱹᱜ ᱜᱟᱱ ᱦᱚᱲ, ᱛᱤᱱᱟᱹᱜ ᱜᱟᱱ ᱪᱮᱫ ᱠᱚᱪᱚᱝ, ᱢᱟᱱᱮ ᱫᱩᱱᱤᱭᱟᱹ ᱥᱚᱢᱚᱥᱥᱟ᱾ ᱟᱨ ᱡᱟᱦᱟᱸᱭ ᱵᱮᱥᱟᱠᱚ ᱦᱟᱺᱰᱤ ᱯᱟᱹᱨᱣᱟᱹ ᱧᱩ ᱠᱟᱛᱮ ᱫᱟᱹᱲ ᱵᱟᱲᱟ ᱠᱚᱜᱼᱟ ᱠᱚ ᱥᱮ᱾ ᱛᱚ ᱚᱱᱠᱟ ᱦᱩᱭᱩᱜᱼᱟ᱾ ᱛᱟᱨᱯᱚᱨᱮ ᱯᱩᱭᱥᱟᱹ ᱴᱟᱠᱟ ᱵᱟᱭ ᱛᱟᱦᱮᱱᱟ, ᱟᱨ ᱪᱮᱫ ᱮᱢ ᱪᱤᱠᱟᱹᱭᱟ? ᱮᱱᱠᱷᱟᱱ ᱦᱚᱲᱢᱚ ᱵᱟᱠᱚ ᱨᱟᱱ ᱫᱟᱲᱮᱭᱟᱜᱼᱟ᱾ ᱟᱨ ᱯᱚᱞᱟ ᱨᱟᱱ ᱠᱚᱠᱚ ᱡᱚᱢ ᱵᱟᱲᱟᱭᱟᱠᱚ, ᱦᱚᱥᱯᱤᱴᱟᱞ ᱠᱚ ᱪᱟᱞᱟᱣ ᱠᱟᱛᱮ ᱚᱸᱰᱮ ᱪᱮᱫ ᱯᱚᱞᱟ ᱨᱟᱱ ᱠᱚ ᱡᱚᱢ ᱵᱟᱲᱟᱭᱟ, ᱚᱱᱟ ᱯᱚᱞᱟᱛᱮ ᱡᱩᱫᱤ ᱵᱮᱥ ᱮᱱᱟᱭ ᱴᱷᱤᱠ ᱜᱮᱭᱟ᱾ ᱟᱨ ᱯᱩᱭᱥᱟᱹ ᱛᱟᱦᱮᱱ ᱠᱷᱟᱱ ᱥᱚᱠᱛᱚ ᱢᱟᱨᱟᱝ ᱢᱟᱨᱟᱝ ᱚᱨᱜᱟᱱᱟᱭᱤᱡᱽ ᱟᱠᱚ, ᱦᱟᱱᱮ ᱡᱤᱞ ᱡᱚᱢ, ᱮᱱᱮᱡ ᱟᱠᱚ, ᱨᱟᱹᱥᱠᱟᱹᱜ ᱟᱠᱚ, 70-80 ᱦᱟᱡᱟᱨ ᱴᱟᱠᱟ ᱠᱚ ᱠᱷᱚᱨᱪᱚᱭᱟ, ᱵᱮᱨᱵᱟᱫ ᱪᱟᱵᱟᱭᱟᱠᱚ ᱯᱩᱭᱥᱟᱹ ᱛᱟᱦᱮᱱ ᱡᱚᱦᱚᱜ ᱫᱚ᱾ ᱯᱩᱭᱥᱟᱹ ᱵᱟᱭ ᱛᱟᱦᱮᱱ ᱡᱚᱦᱚᱜ ᱵᱮᱢᱟᱨ ᱠᱚᱜᱼᱟᱭ, ᱨᱩᱣᱟᱹᱜᱼᱟᱭ, ᱩᱱᱤ ᱫᱚ ᱢᱟᱱᱮ ᱟᱹᱰᱤ ᱰᱷᱮᱨ ᱨᱟᱱ ᱡᱚᱢ ᱯᱟᱲᱟᱜ ᱠᱟᱱᱟ, ᱮᱱᱠᱷᱟᱱ ᱯᱚᱞᱟ ᱨᱟᱱ ᱡᱚᱡᱚᱢ ᱠᱚ ᱪᱟᱞᱟᱜᱼᱟ᱾ ᱯᱚᱞᱟᱛᱮ ᱡᱟᱦᱟᱱᱟᱜ ᱤᱧ ᱧᱟᱢᱟ ᱮᱱᱠᱷᱟᱱ ᱴᱷᱤᱠ ᱜᱮᱭᱟ, ᱯᱚᱞᱟᱛᱮ ᱵᱟᱹᱧ ᱧᱟᱢ ᱞᱮᱠᱷᱟᱱ ᱤᱧ ᱫᱩᱧ ᱨᱟᱹᱜᱤᱜᱼᱟ, ᱟᱹᱲᱤᱥᱚᱜ ᱟᱹᱧ ᱩᱥᱟᱹᱨᱟᱹᱧ᱾ ᱱᱚᱝᱠᱟ ᱢᱟᱱᱮ ᱤᱭᱟᱹ ᱛᱟᱵᱚ ᱵᱟᱹᱱᱩᱜ ᱟᱱᱟ, ᱪᱮᱫ ᱠᱚ ᱢᱮᱛᱟᱜᱼᱟ, ᱢᱟᱱᱮ ᱮᱠᱛᱟ, ᱤᱭᱩᱱᱤᱴᱤ᱾ ᱨᱳᱰ ᱠᱚᱨᱮ ᱛᱟᱵᱚ ᱥᱟᱱᱛᱟᱲ ᱵᱚᱭᱦᱟ ᱠᱚᱠᱚ, ᱵᱩᱦᱤᱱ ᱠᱚᱠᱚ ᱠᱚ ᱴᱷᱚᱠᱚᱨ ᱜᱩᱡᱩᱜᱼᱟ᱾ ᱫᱤᱠᱩ ᱵᱚᱭᱦᱟ ᱠᱚ ᱦᱤᱡᱩᱜ ᱟᱠᱚ ᱚᱸᱰᱮ ᱜᱟᱹᱰᱤ ᱨᱚᱠᱟᱣ ᱵᱟᱠᱷᱨᱟ, ᱵᱟᱝᱠᱷᱟᱱ ᱫᱚ ᱚᱸᱰᱮ ᱫᱷᱟᱨᱱᱟ ᱵᱟᱠᱷᱨᱟ, ᱡᱮ ᱱᱩᱭ ᱨᱮᱸᱜᱮᱡ ᱦᱚᱲ ᱠᱚᱲᱟ ᱠᱟᱱᱟᱭ ᱪᱮ ᱦᱟᱲᱟᱢ ᱦᱚᱲ ᱠᱟᱱᱟᱭ, ᱥᱟᱛᱴᱤ ᱦᱚᱯᱚᱱ ᱮᱨᱟ ᱛᱟᱭ ᱢᱮᱱᱟᱜ ᱠᱚᱣᱟ, ᱛᱮᱦᱮᱧ ᱜᱚᱡ ᱵᱟᱹᱜᱤᱭᱟᱫ ᱛᱤᱧᱟᱹ, ᱪᱮᱫ ᱛᱮ ᱟᱹᱥᱩᱞ ᱠᱚᱣᱟ ᱜᱤᱫᱽᱨᱟᱹ? ᱪᱮ ᱱᱩᱭ ᱠᱩᱲᱤ ᱟᱡ ᱜᱚᱲᱚᱢ ᱵᱩᱲᱦᱤ ᱮᱠᱞᱟ ᱢᱮᱱᱟᱭᱟ, ᱩᱱᱤ ᱢᱮᱫ ᱛᱟᱭ ᱠᱟᱹᱬᱤ ᱜᱮᱭᱟ, ᱚᱠᱚᱭ ᱧᱮᱞᱮ ᱱᱤᱛᱚᱜ ᱱᱩᱭ ᱜᱚᱡ ᱮᱱᱟ? ᱛᱚ ᱱᱚᱣᱟ ᱫᱷᱟᱨᱱᱟ ᱠᱚᱨᱮ ᱵᱟᱠᱚ ᱦᱤᱡᱩᱜᱼᱟ, ᱚᱱᱟ ᱜᱚᱲᱚ ᱪᱮ ᱪᱮᱫ ᱯᱩᱭᱥᱟᱹ ᱴᱟᱠᱟ ᱚᱠᱚᱭ ᱜᱚᱲᱚ ᱪᱮ ᱩᱱᱤᱭᱟᱜ ᱵᱷᱟᱹᱞᱟᱹᱭ ᱵᱟᱠᱷᱨᱟ ᱵᱟᱠᱚ ᱦᱤᱡᱩᱜᱼᱟ ᱱᱩᱠᱩ᱾ ᱱᱩᱠᱩ ᱪᱮᱫ ᱠᱚ ᱪᱤᱠᱟᱹᱭᱟ ᱱᱩᱠᱩ, ᱚᱱᱟ ᱠᱚ ᱵᱟᱠᱚ ᱦᱤᱡᱩᱜᱼᱟ᱾ ᱪᱮ ᱫᱮᱞᱟ ᱫᱤᱥᱚᱢ ᱫᱤᱥᱚᱢ ᱵᱚᱱ ᱫᱟᱬᱟᱱᱟ ᱜᱚᱴᱟ, ᱚᱠᱟᱨᱮ ᱪᱤᱞᱤ ᱛᱤᱱᱟᱹᱜ ᱠᱚ ᱵᱮᱢᱟᱨᱚᱜ ᱠᱟᱱᱟ ᱚᱱᱟ ᱵᱟᱝ᱾ ᱱᱩᱠᱩ ᱮᱢᱯᱞᱚᱭᱢᱮᱱᱴ ᱡᱮᱱᱟᱨᱮᱴ ᱵᱟᱭ ᱥᱟᱱᱟ ᱠᱚᱣᱟ᱾ ᱛᱮᱦᱮᱧ ᱵᱟᱝᱠᱷᱟᱱ ᱟᱵᱚ ᱥᱟᱞᱠᱷᱟᱱ ᱜᱚᱢᱠᱮ ᱛᱟᱹᱠᱤᱱ ᱦᱚᱸ ᱮᱢᱯᱤ ᱠᱤᱱ ᱛᱟᱦᱮᱸ ᱠᱟᱱᱟ, ᱯᱮᱱᱥᱚᱱ ᱠᱚᱠᱤᱱ ᱧᱟᱢᱮᱫ ᱜᱮᱭᱟ ᱪᱮ᱾ ᱱᱩᱠᱤᱱ ᱡᱩᱫᱤ ᱠᱤᱱ ᱪᱟᱦᱟᱣᱟ ᱠᱤᱪᱷᱩ ᱤᱱᱰᱟᱥᱴᱨᱤ ᱠᱤᱱ ᱮᱥᱴᱟᱵᱞᱤᱥ ᱫᱟᱲᱮᱭᱟᱜᱼᱟ ᱟᱹᱠᱤᱱᱟᱜ ᱱᱤᱡᱮᱨᱟᱜ ᱯᱚᱭᱥᱟ ᱛᱮ ᱨᱮᱦᱚᱸ, ᱥᱚᱨᱠᱟᱨᱮ ᱜᱚᱲᱚ ᱠᱮᱫ ᱵᱟᱭ ᱜᱚᱲᱚ ᱠᱮᱫ, ᱟᱡ ᱛᱮ ᱠᱚᱨᱟᱣ ᱫᱟᱲᱮᱭᱟᱜᱼᱟ᱾ ᱟᱨ ᱵᱟᱝ ᱪᱷᱳᱴᱟ ᱢᱳᱴᱟ ᱡᱟᱦᱟᱱᱟᱜ ᱜᱮ ᱛᱚ ᱢᱤᱫᱴᱤᱡ ᱯᱞᱟᱱ ᱠᱤᱱ ᱛᱮᱭᱟᱨᱟ ᱡᱮ ᱟᱵᱚ ᱥᱟᱱᱛᱟᱲ ᱦᱚᱲ ᱤᱱᱠᱚᱢ ᱠᱤᱱ ᱮᱢ ᱫᱟᱲᱮᱭᱟᱠᱚᱣᱟ᱾ ᱟᱹᱠᱤᱱ ᱫᱚ ᱮᱢᱯᱤ ᱠᱤᱱ ᱛᱟᱦᱮᱸ ᱠᱟᱱᱟ ᱟᱨ ᱯᱮᱱᱥᱚᱱ ᱠᱚ ᱪᱮᱫ ᱠᱚᱵᱤᱱ ᱧᱟᱢᱮᱫ ᱜᱮᱭᱟ ᱵᱚᱞᱮ᱾ ᱟᱹᱞᱤᱧ ᱥᱟᱫᱷᱟᱨᱚᱱ ᱦᱚᱲ ᱠᱟᱱᱟᱞᱤᱧ, ᱟᱹᱞᱤᱧ ᱱᱤᱛᱚᱜ ᱞᱤᱧ ᱱᱚᱣᱟ ᱞᱤᱧ ᱪᱮᱞᱮᱧᱡᱟ, ᱟᱹᱞᱤᱧᱟᱜ ᱠᱟᱛᱷᱟ ᱛᱤᱱᱟᱹᱜ ᱜᱟᱱ ᱡᱩᱫᱤ ᱟᱵᱚᱨᱮᱱ ᱥᱟᱱᱛᱟᱲ ᱦᱚᱲ ᱠᱚᱢ ᱥᱚᱢ ᱨᱮᱦᱚᱸ ᱠᱚ ᱟᱸᱡᱚᱢ ᱢᱟ, ᱤᱧ ᱩᱱᱠᱩ ᱟᱠᱚ ᱤᱱᱠᱚᱢ ᱤᱧ ᱡᱮᱱᱟᱨᱮᱴ ᱟᱠᱚᱣᱟ᱾ ᱢᱟᱱᱮ ᱪᱮᱫ ᱞᱮᱠᱟᱨᱮ ᱯᱩᱭᱥᱟᱹ ᱠᱚ ᱠᱟᱢᱟᱣᱟ, ᱪᱮᱫ ᱞᱮᱠᱟ ᱠᱚ ᱟᱹᱥᱩᱞᱚᱜᱼᱟ, ᱵᱟᱨ ᱯᱩᱭᱥᱟᱹ ᱨᱳᱡᱽᱜᱟᱨ ᱟᱠᱚ ᱟᱨ ᱠᱟᱹᱢᱤ ᱨᱮᱠᱚ ᱪᱷᱩᱴᱟᱹᱜᱼᱟ, ᱚᱱᱟᱧ ᱞᱟᱹᱭ ᱫᱟᱲᱮᱭᱟᱠᱚᱣᱟ᱾ ᱚᱱᱟ ᱵᱚᱛᱚᱨ ᱛᱮ ᱤᱧ ᱴᱷᱮᱱ ᱵᱟᱠᱚ ᱦᱤᱡᱩᱜᱼᱟ᱾ ᱱᱩᱠᱩ ᱥᱴᱨᱟᱭᱤᱠ ᱵᱟᱲᱟᱭᱟᱠᱚ, ᱪᱤᱠᱟᱹ ᱵᱟᱲᱟᱭᱟᱠᱚ, ᱦᱟᱱᱛᱮ ᱱᱟᱛᱮ ᱫᱟᱬᱟ ᱵᱟᱲᱟᱭᱟᱠᱚ, ᱵᱷᱟᱸᱰ ᱱᱤᱛᱤ ᱠᱚ ᱛᱟᱠᱚ ᱱᱚᱣᱟ ᱠᱚ, ᱦᱮᱸ ᱪᱮ? ᱱᱚᱣᱟ ᱠᱚ ᱢᱟᱱᱮ ᱪᱮᱫ ᱞᱮᱠᱟᱨᱮ ᱟᱵᱚ ᱥᱟᱱᱛᱟᱲ ᱡᱩᱢᱤᱫ ᱪᱮ ᱡᱩᱢᱤᱫ ᱛᱟᱵᱚ, ᱥᱟᱱᱛᱟᱲ ᱮᱠᱞᱟ ᱠᱟᱛᱷᱟ ᱫᱚ ᱵᱟᱝᱟ, ᱫᱤᱠᱩ ᱠᱚ ᱥᱟᱞᱟᱜ ᱦᱚᱸ ᱡᱟᱦᱟᱸᱭ ᱠᱚ ᱥᱟᱞᱟᱜ ᱥᱟᱹᱜᱟᱹᱭ ᱨᱟᱹᱯᱩᱫᱚᱜᱼᱟ, ᱚᱱᱟ ᱠᱚ ᱠᱟᱨᱵᱟᱨ ᱵᱟᱲᱟᱭᱟ᱾ ᱟᱨ ᱦᱟᱱᱟᱭᱟᱠᱚ, ᱱᱟᱝᱠᱟᱭᱟᱠᱚ, ᱪᱮᱫ ᱠᱚ ᱚᱠᱚᱭ ᱠᱚᱰ ᱱᱤᱛᱚᱜ ᱤᱧ ᱢᱮᱛᱟ ᱠᱚ ᱠᱟᱱᱟ, ᱟᱨᱮ ᱠᱚᱢ ᱥᱮ ᱠᱚᱢ ᱱᱚᱣᱟ ᱫᱚᱵᱚ ᱯᱨᱮᱥᱤᱰᱮᱱᱴ ᱤᱞᱮᱠᱥᱚᱱ ᱪᱟᱵᱟ ᱦᱚᱪᱚᱣᱟᱜ ᱯᱮ, ᱛᱟᱨᱯᱚᱨᱮ ᱠᱚᱞᱚᱢ ᱠᱚᱰ ᱵᱚ ᱚᱠᱚᱭᱟ, ᱪᱮᱫ ᱦᱚᱸ ᱵᱟᱝ ᱠᱟᱱᱟ, ᱤᱧ ᱜᱚᱲᱚ ᱟᱯᱮᱭᱟ᱾ ᱛᱚ ᱵᱟᱝᱟ, ᱚᱱᱟ ᱠᱚ ᱢᱮᱱᱟ ᱱᱤᱛᱚᱜ ᱜᱮ᱾ ᱱᱩᱠᱩ ᱫᱚ ᱥᱮᱨᱟ ᱯᱟᱜᱚᱞᱚᱜ ᱠᱟᱱᱟ ᱪᱮ ᱠᱚ ᱪᱤᱠᱟᱹᱜ ᱠᱟᱱᱟ ᱠᱚ, ᱵᱟᱹᱧ ᱴᱷᱤᱠᱟᱹ ᱫᱟᱲᱮᱭᱟᱠᱚ ᱠᱟᱱᱟ᱾ ᱟᱨ ᱥᱟᱞᱠᱷᱟᱱ ᱜᱚᱢᱠᱮ ᱢᱟ ᱢᱟᱲᱟᱝ ᱵᱤᱡᱮᱯᱤ ᱨᱮ ᱛᱟᱦᱮᱸ ᱠᱟᱱᱟᱭ, ᱟᱨ ᱚᱸᱰᱮ ᱠᱷᱚᱱ ᱢᱤᱫ ᱫᱷᱟᱣ ᱚᱰᱚᱠ ᱟᱠᱟᱱᱟ ᱫᱚ ᱡᱮᱰᱤᱯᱤ ᱩᱛᱟᱹᱨ ᱮᱱᱟᱭ᱾ ᱟᱨ ᱪᱮᱫ ᱮᱢ ᱢᱮᱱᱟ, ᱱᱩᱭ ᱪᱮ ᱚᱸᱰᱮ ᱟᱨᱦᱚᱸ ᱢᱮᱥᱟᱜ ᱥᱟᱱᱟᱭᱮ ᱠᱟᱱᱟ ᱵᱤᱡᱮᱯᱤ ᱨᱮ, ᱢᱟᱱᱮ ᱨᱟᱜ ᱵᱟᱲᱟᱭᱟᱭ, "ᱢᱟ ᱧᱮᱞ ᱠᱚᱯᱮ ᱛᱤᱧ ᱜᱤᱫᱽᱨᱟᱹᱧ ᱟᱹᱜᱩ ᱟᱠᱟᱫ ᱠᱚᱣᱟ, ᱱᱩᱱᱟᱹᱜ ᱰᱷᱮᱨ ᱢᱟ ᱨᱮᱸᱜᱮᱡ ᱛᱮ ᱢᱮᱱᱟᱜ ᱠᱚᱣᱟ᱾" ᱜᱟᱹᱲᱤ ᱟᱥᱮᱱ ᱡᱟᱦᱟᱸ ᱞᱮᱠᱟ ᱚᱱᱠᱟ ᱫᱤᱞᱞᱤ ᱤᱫᱤ ᱠᱟᱛᱮ ᱪᱟᱞᱟᱣ ᱠᱟᱱᱟ ᱱᱤᱭᱟᱹ ᱵᱟᱨᱥᱤᱧ ᱫᱷᱟᱨᱱᱟ ᱨᱮ᱾ ᱜᱟᱹᱲᱤ ᱟᱥᱮᱱ ᱡᱟᱦᱟᱸ ᱞᱮᱠᱟ, ᱢᱟᱱᱮ ᱢᱚᱠᱚᱨ ᱥᱚᱝᱠᱨᱟᱱᱛᱤ ᱡᱟᱦᱟᱸ ᱠᱚ ᱢᱮᱛᱟᱜᱼᱟ, ᱥᱟᱠᱨᱟᱛ ᱨᱮ ᱵᱟᱵᱚ ᱪᱟᱞᱟᱜᱼᱟ, ᱚᱱᱠᱟ ᱜᱟᱹᱲᱤ ᱟᱥᱮᱱᱮ ᱤᱫᱤ ᱟᱠᱟᱫ ᱠᱚᱣᱟ ᱫᱤᱞᱞᱤ᱾ ᱚᱸᱰᱮ ᱜᱤᱫᱽᱨᱟᱹ ᱠᱚ ᱤᱫᱤ ᱟᱠᱟᱫ ᱠᱚᱣᱟ, ᱢᱟ ᱱᱤᱱᱟᱹᱜ ᱜᱤᱫᱽᱨᱟᱹ ᱛᱮ ᱨᱮᱸᱜᱮᱡ ᱛᱮ ᱢᱮᱱᱟᱜ ᱠᱚᱣᱟ, ᱱᱚᱝᱠᱟ ᱢᱮᱱᱟᱜ ᱠᱚᱣᱟ, ᱤᱧ ᱠᱚᱞᱚᱢ ᱠᱳᱰ ᱤᱢᱟᱹᱧ ᱯᱮ᱾ ᱠᱚᱞᱚᱢ ᱠᱳᱰ ᱫᱚ ᱫᱚᱨᱠᱟᱨ ᱜᱮᱭᱟ, ᱠᱤᱱᱛᱩ ᱪᱮᱫ ᱟᱢ ᱥᱟᱨᱱᱟᱢ ᱚᱞ ᱜᱚᱫᱚᱜᱼᱟ ᱮᱱᱟᱝ ᱜᱟᱱᱚᱜᱼᱟ? ᱮᱱᱟᱝ ᱥᱟᱨᱱᱟᱢ ᱚᱞ ᱞᱮᱱᱠᱷᱟᱱ ᱫᱚ ᱱᱟᱜ ᱢᱟᱱᱮ ᱠᱣᱟᱞᱤᱴᱤ ᱦᱚᱲᱮᱢ ᱛᱮᱭᱟᱨᱚᱜᱼᱟ? ᱥᱟᱨᱱᱟᱢ ᱚᱞ ᱞᱮᱱᱠᱷᱟᱱ ᱟᱹᱥᱩᱞᱚᱜ ᱮᱢ ᱛᱮᱭᱟᱨ ᱫᱟᱲᱮᱭᱟᱜᱼᱟ, ᱠᱤᱥᱟᱹᱬ ᱫᱟᱲᱮᱭᱟᱜᱼᱟ? ᱚᱱᱠᱟ ᱠᱚ ᱢᱮᱱᱟ᱾ ᱥᱟᱨᱱᱟ ᱚᱞᱚᱜ ᱢᱮ, ᱥᱟᱨᱱᱟ ᱨᱮᱱᱟᱜ ᱤᱡᱽᱡᱚᱛ ᱟᱞᱚᱢ ᱰᱩᱵᱟᱹᱣᱟ᱾ ᱟᱢᱟᱜ ᱟᱹᱥᱩᱞᱚᱜ ᱜᱮ ᱵᱟᱭ ᱥᱟᱱᱟᱭᱮᱫ ᱢᱮ, ᱪᱮᱫ ᱥᱟᱨᱱᱟᱢ ᱚᱞᱚᱜ? ᱟᱹᱥᱩᱞᱚᱜ ᱢᱮ, ᱟᱹᱥᱩᱞᱚᱜ ᱪᱮᱫᱚᱜ ᱢᱮ, ᱠᱤᱥᱟᱹᱬᱚᱜ ᱢᱮ᱾ ᱥᱟᱨᱱᱟ ᱚᱞ ᱦᱚᱪᱚ ᱨᱮᱱᱟᱜ ᱠᱳᱭ ᱵᱟᱭ ᱫᱚᱨᱠᱟᱨᱚᱜᱼᱟ᱾ ᱛᱮᱦᱮᱧ ᱚᱢᱤᱛᱟᱵᱷ ᱵᱚᱪᱪᱚᱱ ᱞᱮᱠᱟᱱ ᱥᱴᱟᱨ ᱢᱮᱱᱟᱜ ᱠᱚᱣᱟ, ᱩᱱᱠᱩ ᱩᱱᱟᱹᱜ ᱠᱚ ᱠᱷᱟᱴᱟᱣ ᱟᱠᱟᱱᱟ, ᱢᱟᱨᱟᱝ ᱥᱴᱟᱨ ᱠᱚ ᱛᱮᱭᱟᱨ ᱟᱠᱟᱱᱟ᱾ ᱩᱱᱤ ᱵᱟᱭ ᱢᱮᱱᱮᱫᱼᱟ ᱡᱮ ᱤᱧ ᱫᱚ ᱢᱟ ᱚᱢᱤᱛᱟᱵᱷ ᱢᱤᱛᱟᱹᱧ ᱯᱮ ᱚᱠᱟᱨᱮᱧ ᱥᱴᱨᱟᱭᱤᱠᱟ, ᱵᱟᱝᱠᱷᱟᱱ ᱚᱢᱤᱛᱟᱵᱷ ᱵᱟᱯᱮ ᱫᱳᱥᱤᱧ ᱠᱟᱱᱟ, ᱚᱢᱤᱛᱟᱵᱷ ᱠᱟᱱ ᱜᱤᱭᱟᱹᱧ᱾ ᱫᱚᱨᱠᱟᱨ ᱵᱟᱹᱱᱩᱜᱼᱟ, ᱯᱚᱨᱤᱪᱚᱭ ᱨᱮᱱᱟᱜ ᱫᱚᱨᱠᱟᱨ ᱵᱟᱹᱱᱩᱜᱼᱟ᱾ ᱨᱟᱢᱫᱮᱵ ᱵᱟᱵᱟ ᱵᱟᱭ ᱢᱮᱱᱟ ᱤᱧ ᱫᱚ ᱨᱟᱢᱫᱮᱵ ᱵᱟᱵᱟ ᱠᱟᱱ ᱜᱤᱭᱟᱹᱧ᱾ ᱟᱨᱮ, ᱠᱣᱟᱞᱤᱴᱤ ᱦᱚᱲ ᱠᱟᱱᱟ ᱠᱚ ᱩᱱᱠᱩ᱾ ᱡᱤᱭᱳ ᱫᱚ ᱵᱟᱭ ᱢᱮᱱᱟ ᱤᱧ ᱡᱤᱭᱳ, ᱢᱟᱱᱮ ᱵᱟᱯᱮ ᱚᱞ ᱦᱚᱪᱚᱧ ᱠᱟᱱᱟ ᱚᱠᱚᱭᱟᱜ ᱠᱟᱸᱛ ᱨᱮ, ᱚᱠᱟ ᱯᱮᱯᱟᱨ ᱨᱮ ᱵᱟᱹᱧ ᱚᱞ ᱫᱟᱲᱮᱭᱟᱜ ᱠᱟᱱᱟ, ᱡᱤᱭᱳ ᱵᱟᱯᱮ ᱧᱩᱛᱩᱢᱮᱜᱼᱟ, ᱥᱴᱨᱟᱭᱤᱠ ᱟᱭ ᱚᱠᱟᱨᱮ? ᱟᱨᱮ, ᱟᱡᱟᱜ ᱠᱣᱟᱞᱤᱴᱤ ᱢᱮᱱᱟᱜᱼᱟ, ᱯᱚᱭᱥᱟ ᱤᱱᱠᱟᱢ ᱫᱟᱲᱮᱭᱟᱜᱼᱟ, ᱮᱱᱤ ᱣᱮ ᱡᱟᱦᱟᱸ ᱞᱮᱠᱟ ᱛᱮᱫᱚ ᱟᱡᱟᱜ ᱫᱤᱢᱟᱜᱽ ᱛᱟᱭ ᱢᱮᱱᱟᱜᱼᱟ, ᱠᱟᱹᱢᱤ ᱫᱟᱲᱮᱭᱟᱜ ᱠᱟᱱᱟᱭ, ᱜᱚᱴᱟ ᱡᱤᱭᱳ ᱡᱤᱭᱳᱜ ᱠᱟᱱᱟ ᱠᱚ᱾ ᱨᱟᱢᱫᱮᱵ ᱵᱟᱵᱟ, ᱨᱟᱢᱫᱮᱵ ᱵᱟᱵᱟᱜ ᱠᱟᱱᱟ ᱠᱚ, ᱢᱳᱫᱤ ᱢᱳᱫᱤᱜ ᱠᱟᱱᱟ ᱠᱚ᱾ ᱟᱵᱚ ᱫᱚ ᱵᱟᱝᱟ, ᱪᱮᱫ ᱦᱚᱸ ᱵᱟᱝᱟ, ᱨᱟᱜᱽ ᱢᱮ ᱚᱸᱰᱮ ᱟᱨ ᱡᱤᱛᱠᱟᱹᱨᱚᱜ ᱢᱮ᱾ ᱟᱹᱰᱤ ᱢᱟᱨᱟᱝ ᱡᱤᱛᱠᱟᱹᱨ ᱫᱚ᱾ ᱢᱟᱱᱮ ᱦᱩᱰᱤᱧ ᱦᱩᱰᱤᱧ ᱜᱤᱫᱽᱨᱟᱹ ᱦᱚᱸ ᱢᱤᱫ ᱰᱚᱸᱰᱮᱠ ᱵᱷᱟᱹᱵᱤ ᱞᱮᱠᱷᱟᱱ ᱯᱟᱞᱮ ᱫᱚ ᱞᱟᱡᱟᱣ ᱫᱚ ᱵᱩᱡᱷᱟᱹᱜ ᱜᱮᱭᱟ᱾ ᱚᱠᱟᱨᱮ ᱦᱚᱨ ᱨᱮ ᱛᱟᱵᱚ ᱚᱠᱚᱭ ᱠᱚ ᱴᱷᱮᱞᱟᱣ ᱤᱭᱟᱹ ᱴᱷᱚᱠᱚᱨ ᱜᱚᱡ ᱠᱚ ᱦᱮᱡ ᱠᱟᱱᱟ, ᱚᱸᱰᱮ ᱢᱟᱱᱮ ᱵᱟᱨ ᱯᱩᱭᱥᱟᱹᱭᱟ ᱠᱚᱭ ᱧᱚᱜ ᱟᱭ ᱯᱮ, ᱚᱱᱟ ᱵᱟᱝᱟ᱾ ᱟᱹᱛᱩ ᱫᱤᱥᱚᱢ ᱠᱚᱨᱮ ᱜᱚᱴᱟ ᱠᱚ ᱨᱩᱣᱟᱹᱜ ᱠᱟᱱᱟ, ᱩᱱᱠᱩ ᱵᱚᱱ ᱧᱮᱞ ᱠᱚᱣᱟ᱾ ᱵᱟᱠᱷᱟᱱ ᱩᱱᱠᱩ ᱪᱮᱫ ᱯᱩᱭᱥᱟᱹ ᱪᱮᱫ ᱞᱮᱠᱟ ᱛᱮᱠᱚ ᱨᱟᱱᱚᱜᱼᱟ, ᱯᱩᱭᱥᱟᱹ ᱤᱱᱠᱚᱢ ᱡᱮᱱᱟᱨᱮᱴ ᱟᱵᱚ᱾ ᱤᱱᱠᱚᱢ ᱟᱹᱥᱩᱞᱚᱜ ᱦᱚᱨ ᱫᱚ ᱚᱠᱚᱭ ᱦᱚᱸ ᱵᱟᱠᱚ ᱞᱟᱹᱞᱟᱹᱭ ᱠᱟᱱᱟ᱾ ᱪᱮᱫ ᱠᱚ ᱵᱟᱲᱟᱭᱟ? ᱴᱮᱠᱱᱤᱠᱮᱞᱤ ᱪᱮᱫ ᱠᱚ ᱵᱟᱲᱟᱭᱟ? ᱱᱩᱠᱩ ᱤᱧᱡᱤᱱᱤᱭᱟᱨᱤᱝ ᱦᱚᱸ ᱵᱟᱠᱚ ᱵᱟᱲᱟᱭᱟ, ᱢᱮᱰᱤᱠᱮᱞ ᱥᱤᱥᱴᱮᱢ ᱪᱮᱫ ᱦᱚᱸ ᱵᱟᱠᱚ ᱵᱟᱲᱟᱭᱟ᱾ ᱱᱩᱠᱩ ᱱᱚᱝᱠᱟᱭᱮᱫᱼᱟ ᱠᱚ, ᱟᱵᱚ ᱫᱚ ᱵᱮᱥ ᱠᱟᱛᱷᱟ ᱠᱟᱱᱟ᱾ Linguist who knows more than one language, he is called linguist. ᱟᱨᱮ, ᱢᱤᱫᱴᱤᱡ ᱠᱷᱚᱱ ᱟᱹᱰᱤ ᱵᱟᱹᱲᱛᱤ ᱵᱷᱟᱥᱟᱢ ᱵᱟᱰᱟᱭᱟ, ᱚᱱᱟ ᱫᱚ ᱟᱹᱰᱤ ᱪᱮᱫ ᱱᱟᱯᱟᱭ ᱠᱟᱱᱟ᱾ ᱜᱚᱴᱟ ᱫᱤᱥᱚᱢ ᱟᱢ ᱫᱚᱢ ᱯᱷᱮᱥ ᱫᱟᱲᱮᱭᱟᱜᱼᱟᱢ, ᱵᱤᱡᱽᱱᱮᱥ ᱫᱟᱲᱮᱭᱟᱜᱼᱟᱢ ᱡᱚᱛᱚ᱾ ᱟᱫᱚ ᱱᱩᱠᱩ ᱱᱚᱝᱠᱟ ᱦᱚᱸᱠᱚ ᱵᱷᱟᱹᱵᱤ ᱠᱮᱜᱼᱟ, ᱟᱵᱚ ᱫᱚ ᱡᱟᱱᱟᱢ ᱟᱲᱟᱝ ᱜᱮᱵᱚ ᱵᱟᱲᱟᱭ ᱠᱟᱜ ᱢᱟ, ᱟᱨ ᱪᱮᱫ ᱦᱚᱸ ᱵᱟᱝ᱾ ᱡᱟᱱᱟᱢ ᱟᱲᱟᱝ ᱛᱮᱵᱚ ᱚᱞᱟ, ᱡᱟᱱᱟᱢ ᱟᱲᱟᱝ ᱛᱮᱜᱮ ᱡᱚᱛᱚᱣᱟᱜ ᱡᱟᱱᱟᱢ ᱟᱲᱟᱝ ᱛᱮ᱾ ᱮᱵᱟᱨ ᱡᱟᱱᱟᱢ ᱟᱲᱟᱝ ᱫᱚ ᱛᱟᱵᱚ ᱯᱷᱟᱥᱴ ᱞᱮᱝᱜᱩᱭᱮᱡᱽ ᱠᱟᱱᱟ᱾ ᱤᱝᱞᱤᱥ ᱵᱟᱢ ᱪᱮᱫ ᱞᱮᱠᱷᱟᱱ ᱢᱮᱰᱤᱠᱮᱞᱮᱢ ᱵᱩᱡᱷᱟᱹᱣᱟ ᱪᱮ ᱤᱧᱡᱤᱱᱤᱭᱟᱨᱤᱝ ᱮᱢ ᱵᱩᱡᱷᱟᱹᱣᱟ? ᱢᱟ, ᱱᱤᱛᱚᱜ ᱟᱰᱮᱱᱰᱚᱢ ᱰᱤᱰᱮᱱᱰᱚᱢ ᱢᱤᱫᱴᱤᱡ ᱣᱟᱨᱰ ᱤᱧ ᱢᱮᱱᱟ, ᱪᱮᱫ ᱠᱟᱱᱟ? ᱢᱮᱠᱟᱱᱤᱠᱮᱞ ᱤᱧᱡᱤᱱᱤᱭᱟᱨᱤᱝ ᱵᱟᱢ ᱯᱟᱲᱦᱟᱣᱟ, ᱮᱱᱠᱷᱟᱱ ᱫᱚ ᱟᱰᱮᱱᱰᱚᱢ ᱰᱤᱰᱮᱱᱰᱚᱢ ᱪᱮ ᱪᱮᱫ ᱮᱢ ᱵᱩᱡᱷᱟᱹᱣ ᱫᱟᱲᱮᱭᱟᱜᱼᱟ? ᱟᱢ ᱡᱩᱫᱤ ᱯᱷᱟᱨᱟᱰᱮᱡᱽ ᱞᱚ ᱵᱟᱢ ᱵᱟᱲᱟᱭ ᱠᱟᱜᱼᱟ, ᱪᱮᱫ ᱚᱠᱟ ᱫᱚ ᱢᱤᱪᱩᱣᱟᱞ ᱤᱱᱰᱟᱠᱥᱚᱱ ᱢᱮᱛᱷᱚᱰ ᱪᱮᱫ ᱠᱚ ᱪᱮᱫ ᱦᱚᱸ ᱵᱟᱢ ᱵᱟᱲᱟᱭᱟ, ᱥᱮ ᱚᱠᱟ ᱫᱚ ᱤᱞᱮᱠᱴᱨᱳᱞᱤᱥᱤᱥ ᱵᱟᱢ ᱵᱟᱲᱟᱭ ᱠᱟᱜᱼᱟ, ᱤᱧᱡᱤᱱᱤᱭᱟᱨᱤᱝ ᱟᱢ ᱵᱟᱢ ᱵᱟᱲᱟᱭᱟ᱾ ᱟᱢ ᱵᱟᱢ ᱵᱟᱲᱟᱭᱟ ᱛᱮᱦᱮᱧ DC differential count ᱫᱚ ᱪᱮᱫ ᱠᱟᱱᱟ, ᱢᱤᱫᱴᱤᱡ ᱦᱮᱢᱟᱴᱳᱢᱟ ᱣᱟᱨᱰ ᱢᱤᱫᱴᱤᱡ ᱪᱮᱫ ᱠᱟᱱᱟ, ᱦᱮᱢᱟᱪᱩᱨᱤᱭᱟ ᱪᱮᱫ ᱠᱟᱱᱟ, ᱦᱮᱢᱨᱮᱡᱽ ᱪᱮᱫ ᱠᱟᱱᱟ, ᱟᱨ ᱵᱟᱠᱷᱟᱱ ᱢᱤᱫᱴᱤᱡ ᱥᱟᱫᱷᱟᱨᱚᱱ ᱟᱢ ᱱᱚᱨᱢᱟᱞ, ᱥᱟᱫᱷᱟᱨᱚᱱ ᱱᱚᱨᱢᱟᱞ ᱵᱞᱟᱰ ᱥᱩᱜᱟᱨ ᱞᱮᱵᱮᱞ ᱪᱮ ᱠᱨᱤᱴᱤᱱᱟᱭᱤᱱ ᱞᱮᱵᱮᱞ ᱪᱮ ᱪᱮᱫ ᱠᱤᱰᱱᱤ ᱨᱮᱱᱟᱜ ᱯᱨᱚᱵᱞᱮᱢ ᱪᱮᱛᱟᱱ ᱦᱚᱸ ᱵᱟᱢ ᱵᱟᱲᱟᱭ ᱠᱟᱜᱼᱟ᱾ ᱦᱮᱸ ᱪᱮ? ᱪᱮᱠᱟᱛᱮ ᱟᱢᱟᱜ ᱢᱤᱫᱴᱤᱡ ᱵᱷᱟᱥᱟ ᱜᱮᱢ ᱡᱤᱫᱮᱢ ᱥᱟᱵ ᱠᱟᱜ ᱠᱟᱱᱟ, ᱱᱚᱣᱟ ᱡᱟᱱᱟᱢ ᱟᱲᱟᱝ ᱤᱧ ᱪᱮᱫ ᱟᱠᱟᱫᱼᱟ ᱟᱨ ᱮᱴᱟᱜᱟᱜ ᱠᱚᱫᱚ ᱵᱟᱹᱧ ᱪᱮᱫᱚᱜᱼᱟ᱾ ᱟᱨ ᱚᱱᱠᱟᱱ ᱠᱚ ᱥᱴᱨᱟᱭᱤᱠ ᱨᱮᱢ ᱤᱫᱤ ᱠᱟᱠᱚ ᱠᱟᱱᱟ, ᱩᱱᱠᱩ ᱦᱚᱸ ᱤᱱᱟᱹ ᱜᱮᱢ ᱞᱟᱹᱭ ᱪᱮᱫ ᱟᱠᱚ ᱠᱟᱱᱟ᱾ ᱜᱟᱹᱲᱤᱭᱟ ᱥᱮᱱ, ᱮ ᱵᱟᱵᱟ ᱨᱮ, ᱱᱚᱝᱠᱟ ᱛᱮᱫᱚ ᱵᱟᱭ ᱜᱟᱱᱚᱜᱼᱟ᱾ ᱟᱹᱥᱩᱞᱚᱜ ᱦᱚᱸᱵᱚ ᱪᱮᱫᱚᱜᱼᱟ ᱟᱨ ᱩᱥᱩᱞᱚᱜ ᱦᱚᱸᱵᱚ ᱪᱮᱫᱚᱜᱼᱟ, ᱮᱢᱯᱞᱚᱭᱢᱮᱱᱴ ᱡᱮᱱᱟᱨᱮᱴ ᱟᱵᱚ, ᱨᱩᱣᱟᱹ ᱦᱟᱹᱥᱩ ᱠᱚ ᱡᱚᱛᱚ ᱵᱚ ᱨᱟᱱ ᱯᱷᱟᱨᱪᱟ ᱠᱚᱣᱟ, ᱟᱵᱚᱣᱟᱜ ᱯᱚᱭᱥᱟ ᱛᱮᱵᱚ ᱨᱟᱱ ᱠᱚᱣᱟ, ᱵᱟᱝᱠᱷᱟᱱ ᱵᱮᱥ ᱪᱤᱡᱽ ᱵᱚ ᱪᱮᱫ ᱟᱠᱚᱣᱟ, ᱱᱚᱣᱟ ᱱᱚᱣᱟ ᱴᱮᱥᱴᱚᱜ ᱯᱮ, ᱱᱚᱣᱟ ᱠᱚᱛᱮ, ᱱᱚᱣᱟ ᱱᱚᱣᱟ ᱦᱚᱥᱯᱤᱴᱟᱞ ᱠᱚᱨᱮ ᱨᱟᱱᱚᱜ ᱯᱮ, ᱵᱟᱝᱠᱷᱟᱱ ᱯᱚᱭᱥᱟ ᱴᱟᱠᱟ ᱠᱚ ᱵᱟᱭ ᱦᱩᱭᱩᱜ ᱠᱟᱱ ᱠᱷᱟᱱ ᱚᱱᱟ ᱢᱤᱫᱴᱤᱡ ᱯᱷᱟᱱᱰ ᱵᱚ ᱛᱮᱭᱟᱨᱟ, ᱚᱱᱟ ᱯᱷᱟᱱᱰ ᱨᱮ ᱯᱚᱭᱥᱟ ᱵᱚ ᱡᱟᱣᱨᱟᱭᱟ ᱟᱨ ᱵᱚ ᱨᱟᱱ ᱠᱚᱣᱟ᱾ ᱚᱱᱟ ᱫᱚ ᱵᱟᱝᱟ, ᱯᱚᱭᱥᱟ ᱟᱢ ᱢᱤᱫᱴᱤᱡ ᱯᱮᱱᱥᱚᱱᱮᱢ ᱧᱟᱢᱮᱜᱼᱟ, MP ᱠᱟᱱᱟᱢ, ᱟᱢ ᱫᱚ ᱪᱮᱫ ᱮᱢ ᱪᱤᱠᱟᱹᱭᱟ? ᱦᱚᱲ ᱪᱟᱸᱫᱟᱭᱮᱫ ᱠᱚᱣᱟᱢ ᱯᱩᱭᱥᱟᱹ ᱟᱨ ᱦᱟᱸᱰᱮ ᱜᱟᱹᱲᱭᱟᱹ ᱥᱮᱱᱮᱢ ᱤᱫᱤᱭᱮᱫ ᱠᱚᱣᱟ᱾ ᱪᱮᱫ ᱠᱚ ᱧᱟᱢᱟ? ᱱᱤᱛᱚᱜ ᱡᱟᱦᱟᱸ ᱞᱮᱠᱟ ᱩᱦᱩᱵᱮᱜᱼᱟᱭ, ᱫᱟᱜᱮᱜᱼᱟᱭ, ᱡᱟᱹᱯᱩᱫᱮᱜᱼᱟᱭ, ᱚᱠᱚᱭ ᱠᱚ ᱰᱟᱭᱨᱤᱭᱟ ᱠᱚ ᱪᱤᱰᱤᱨᱚᱜ ᱠᱟᱱ ᱛᱮ ᱧᱟᱢ ᱠᱚᱣᱟ, ᱪᱤᱰᱤᱨ ᱛᱮᱠᱚ ᱰᱷᱟᱱ ᱰᱷᱟᱱ ᱩᱛᱟᱹᱨᱚᱜᱼᱟ᱾ ᱚᱸᱰᱮ ᱵᱚᱦᱚᱜ ᱵᱟᱭ ᱠᱟᱹᱢᱤᱭᱟ, ᱪᱮᱫ ᱞᱮᱠᱟᱨᱮ ᱪᱮᱫ ᱨᱟᱱ ᱡᱚᱢ ᱦᱩᱭᱩᱜᱼᱟ? ᱢᱤᱫ ᱦᱚᱲ ᱪᱤᱰᱤᱨᱚᱜ ᱠᱟᱱᱟᱭ, ᱚᱠᱟ ᱞᱮᱵᱮᱞ, ᱚᱠᱟ ᱠᱚᱞᱚᱱ ᱨᱮ, ᱪᱮ ᱤᱱᱴᱮᱥᱴᱟᱭᱤᱱ ᱨᱮ, ᱚᱠᱟ ᱨᱮ ᱛᱟᱭ ᱤᱱᱯᱷᱮᱠᱥᱚᱱ ᱦᱩᱭᱩᱜ ᱠᱟᱱᱟ, ᱚᱠᱟ ᱞᱟᱨᱡᱽ ᱤᱱᱴᱮᱥᱴᱟᱭᱤᱱ ᱨᱮ ᱪᱮ ᱥᱢᱚᱞ ᱤᱱᱴᱮᱥᱴᱟᱭᱤᱱ ᱨᱮ, ᱪᱮᱫ ᱟᱱᱴᱤᱵᱟᱭᱳᱴᱤᱠ ᱮ ᱡᱚᱢᱟ, ᱪᱮ ᱪᱤᱠᱟᱹᱭᱟᱭ? ᱛᱟᱭᱱᱚᱢ ᱫᱚ ᱩᱱ ᱡᱚᱦᱚᱜ ᱫᱚ ᱦᱟᱹᱱᱤ ᱰᱟᱠᱛᱚᱨ ᱴᱷᱮᱱ ᱜᱤᱛᱤᱡ ᱟᱠᱟᱱᱟ᱾ ᱩᱱ ᱡᱚᱦᱚᱜ ᱵᱟᱢ ᱢᱮᱱᱟ, ᱱᱩᱭ ᱫᱚ ᱪᱷᱟᱹᱛᱤᱠ ᱰᱟᱠᱛᱚᱨ ᱠᱟᱱᱟᱭ, ᱱᱩᱭ ᱫᱚ ᱯᱟᱴᱷᱟᱱ ᱠᱟᱱᱟᱭ, ᱪᱮ ᱱᱩᱭ ᱤᱭᱟᱹ ᱠᱟᱱᱟᱭ᱾ ᱦᱮᱸ, ᱨᱩᱣᱟᱹᱭᱮᱱ ᱠᱷᱟᱱ ᱢᱟ ᱦᱟᱸᱰᱮ ᱮᱠᱫᱚᱢ᱾ ᱛᱟᱭᱱᱚᱢ ᱚᱸᱰᱮ ᱫᱚ ᱪᱮᱫ ᱪᱤᱠᱟᱹᱭ ᱢᱟ ᱠᱚ? ᱢᱟ ᱱᱚᱛᱮ ᱞᱩᱜᱽᱲᱤ ᱤᱭᱟᱹᱭ ᱢᱮ, ᱢᱟᱱᱮ ᱤᱭᱟᱹ ᱢᱮ, ᱟᱨ ᱢᱚᱴᱟ ᱫᱷᱟᱨᱟ ᱠᱚ ᱜᱮᱸᱡᱟᱣ ᱟᱢᱟ, ᱡᱟ ᱥᱟᱨᱟ ᱟᱹᱰᱤ ᱪᱤᱰᱤᱨᱚᱜ ᱠᱟᱱᱟ ᱚᱸᱰᱮ᱾ ᱢᱚᱴᱟ ᱫᱷᱟᱨᱟ ᱱᱚᱝᱠᱟ ᱠᱚ ᱠᱷᱟᱵ ᱟᱢᱟ ᱟᱨ ᱱᱤᱱᱟᱹᱜ ᱢᱟᱨᱟᱝ ᱢᱟᱨᱟᱝ ᱰᱩᱸᱵᱩᱜ ᱠᱚ ᱡᱚᱢ ᱦᱚᱪᱚ ᱢᱮ᱾ ᱫᱚ ᱟᱹᱰᱤ ᱛᱟᱢ, ᱢᱟᱱᱮ ᱟᱢᱲᱟ ᱴᱚᱴᱮ ᱞᱮᱠᱟᱱᱟᱜ ᱢᱤᱫᱴᱤᱡ ᱩᱫ ᱟᱛᱮ ᱰᱷᱟᱝ ᱞᱮᱱᱠᱷᱟᱱ ᱪᱤᱰᱤᱨᱚᱜ ᱛᱟᱢ ᱵᱚᱱᱫᱚᱜᱼᱟ᱾ ᱰᱟᱭᱨᱤᱭᱟ ᱠᱚ ᱧᱟᱧᱟᱢᱟ᱾ ᱚᱱᱟ ᱵᱟᱹᱨᱭᱟᱹᱲ ᱵᱟᱹᱵᱩᱧ ᱢᱮᱛᱟᱭ ᱠᱟᱱᱟ, ᱚᱲᱟᱜ ᱨᱮ ᱛᱟᱭ ᱜᱤᱫᱽᱨᱟᱹ, ᱮᱨᱟ, ᱟᱡ ᱟᱭᱳ, ᱟᱡ ᱵᱟᱵᱟ ᱟᱹᱰᱤ ᱯᱨᱚᱠᱟᱨ ᱢᱮᱱᱟᱜ ᱠᱚᱣᱟ᱾ ᱟᱹᱰᱤ ᱵᱮᱥ ᱠᱟᱹᱢᱤ ᱵᱟᱲᱟᱭᱮᱫ ᱛᱟᱦᱮᱸᱫ, ᱟᱹᱰᱤ ᱯᱚᱭᱥᱟᱭ ᱠᱟᱢᱟᱣ ᱵᱟᱲᱟᱭᱮᱫ ᱛᱟᱦᱮᱸᱫ, ᱡᱟᱦᱟᱱᱟᱜ ᱠᱚᱛᱮ ᱜᱮ ᱪᱟᱞᱟᱣ, ᱡᱤᱭᱳ ᱨᱮᱱᱟᱜ ᱮ ᱠᱟᱨᱵᱟᱨ ᱠᱮᱫ, ᱥᱮ ᱥᱩᱱᱩᱢ ᱨᱮᱱᱟᱜ ᱮ ᱠᱟᱨᱵᱟᱨ ᱠᱮᱫ᱾ ᱩᱱᱤ ᱛᱤᱱᱟᱹᱜ ᱫᱤᱱ ᱯᱚᱭᱥᱟᱭ ᱠᱟᱨᱵᱟᱨ ᱞᱮᱠᱷᱟᱱ ᱪᱮ ᱠᱟᱢᱟᱣ ᱵᱟᱲᱟ ᱞᱮᱠᱷᱟᱱ ᱵᱨᱮᱱ ᱨᱮ ᱛᱟᱭ ᱪᱤᱠᱟᱹᱜᱼᱟ ᱪᱚᱝ, ᱦᱮᱝᱚᱜᱼᱟ ᱛᱟᱭ᱾ ᱛᱟᱭᱱᱚᱢ ᱫᱚ ᱞᱤᱰᱟᱨᱥᱤᱯ ᱠᱳᱣᱟᱞᱤᱴᱤ ᱛᱮᱭᱟᱨᱚᱜᱼᱟ᱾ ᱛᱟᱭᱱᱚᱢ ᱱᱩᱠᱩ ᱮᱴᱟᱜ ᱡᱟᱹᱛᱤ ᱠᱟᱱᱟ ᱠᱚ, ᱦᱟᱱᱠᱩ ᱮᱴᱟᱜ ᱡᱟᱹᱛᱤ ᱠᱟᱱᱟ ᱠᱚ, ᱱᱟᱹᱭ ᱱᱟᱝᱠᱟᱱᱤᱡ ᱠᱟᱱᱟᱭ, ᱦᱟᱱᱠᱟᱱᱤᱡ᱾ ᱮᱭᱟ ᱵᱟᱹᱵᱩ, ᱟᱢ ᱛᱚ ᱡᱤᱭᱳ ᱠᱳᱢᱯᱟᱱᱤᱢ ᱟᱹᱠᱷᱨᱤᱧᱮᱜᱼᱟ, ᱟᱢ ᱛᱚ ᱪᱟᱭᱱᱟ ᱠᱚᱨᱮᱱᱟᱜ ᱪᱮᱫ ᱪᱟᱨᱡᱟᱨ ᱠᱚᱢ ᱟᱹᱠᱷᱨᱤᱧᱮᱜᱼᱟ, ᱟᱢ ᱛᱚ ᱥᱩᱱᱩᱢ ᱚᱠᱚᱭ ᱠᱳᱢᱯᱟᱱᱤᱭᱟᱜ ᱪᱚᱢ ᱟᱹᱠᱷᱨᱤᱧᱮᱜᱼᱟ, ᱪᱮᱫ ᱮᱢ ᱟᱹᱠᱷᱨᱤᱧᱮᱜᱼᱟ, ᱱᱤᱡᱮᱢ ᱛᱮᱭᱟᱨᱮᱜᱼᱟ ᱡᱟᱦᱟᱸ? ᱦᱟᱱᱟ ᱱᱟᱣᱟᱢ ᱜᱚᱜ ᱟᱹᱪᱩᱨᱮᱜᱼᱟ᱾ ᱵᱩᱡᱷᱟᱹᱣ ᱵᱟᱲᱟᱭ ᱠᱟᱹᱱᱟᱹᱧ, ᱜᱤᱫᱽᱨᱟᱹ ᱦᱚᱲ ᱠᱟᱱᱟᱢ, ᱟᱞᱚᱢ ᱫᱟᱬᱟᱱᱟ ᱚᱠᱟ ᱠᱚᱨᱮ, ᱵᱷᱤᱸᱫᱟᱹᱲᱚᱜ ᱟᱢ ᱚᱱᱟ ᱠᱚᱨᱮ, ᱚᱠᱚᱭ ᱟᱹᱜᱩ ᱢᱮᱭᱟ ᱟᱢ ᱫᱚ? ᱵᱟᱭ ᱟᱸᱡᱚᱢᱟ ᱵᱷᱟᱹᱭ, ᱥᱮᱬᱟᱭᱮᱱᱟ ᱱᱮᱛᱟᱨ᱾ ᱪᱮᱫ ᱮᱢ ᱢᱮᱛᱟᱭᱟ? ᱵᱷᱟᱵᱽᱱᱟᱧ ᱵᱩᱡᱷᱟᱹᱣᱮᱫᱼᱟ, ᱱᱩᱭ ᱪᱮᱫ ᱠᱚ ᱚᱠᱟ ᱠᱚᱨᱮ ᱠᱟᱹᱢᱤᱭᱟ, ᱚᱠᱟ ᱠᱚᱨᱮ ᱪᱮᱫ ᱠᱚ᱾ ᱟᱪᱪᱷᱟ, ᱱᱚᱣᱟ ᱵᱮᱥᱟᱜ ᱢᱟ ᱵᱟᱝ ᱠᱟᱱᱟ᱾ ᱱᱚᱣᱟ ᱢᱟ ᱟᱵᱚ ᱪᱷᱟᱹᱛᱤᱠ ᱥᱟᱞᱟᱜ ᱦᱚᱸᱵᱚ ᱵᱟᱹᱭᱨᱤᱜ ᱠᱟᱱᱟ, ᱟᱵᱚ ᱥᱟᱱᱛᱟᱲ ᱥᱟᱱᱛᱟᱲ ᱦᱚᱸᱵᱚ ᱵᱟᱹᱭᱨᱤᱜ ᱠᱟᱱᱟ᱾ ᱯᱟᱹᱴᱤ ᱪᱟᱵᱟᱭᱮᱱᱟ ᱠᱚ, ᱚᱠᱚᱭ ᱟᱥᱮᱠᱟ, ᱚᱠᱚᱭ ᱥᱮᱸᱜᱮᱞ ᱚᱵᱷᱤᱡᱟᱱ ᱟᱥᱟ, ᱚᱠᱚᱭ ᱢᱟᱥᱟ, ᱚᱠᱚᱭ ᱴᱚᱥᱮ, ᱚᱠᱚᱭ ᱠᱟᱬᱟ᱾ ᱟᱹᱰᱤ ᱯᱨᱚᱠᱟᱨ ᱰᱷᱤᱢᱠᱟ ᱴᱷᱩᱥᱠᱟᱹ ᱠᱟᱛᱮ ᱮᱠᱫᱚᱢ ᱵᱚᱞᱮ ᱯᱟᱹᱴᱤ ᱪᱟᱵᱟᱭᱮᱱᱟ ᱠᱚ᱾ ᱵᱟᱵᱟ ᱨᱮ, ᱟᱞᱚ ᱵᱚ ᱚᱱᱠᱟᱜ ᱢᱟ᱾ ᱟᱵᱚ ᱫᱚᱵᱚ ᱵᱚᱭᱦᱟ ᱠᱟᱱᱟ, ᱥᱟᱱᱟᱢ ᱠᱚ ᱢᱤᱫ ᱴᱷᱮᱱ ᱜᱮᱵᱚ ᱛᱟᱦᱮᱱᱟ᱾ ᱟᱨ ᱱᱩᱠᱩ ᱪᱮᱫ ᱪᱤᱠᱟᱹᱭᱟᱠᱚ ᱪᱮ, ᱢᱟᱱᱮ ᱱᱚᱝᱠᱟ ᱛᱟᱠᱚ ᱟᱵᱚ ᱥᱟᱱᱛᱟᱲ ᱠᱚᱣᱟᱜ ᱛᱟᱨᱟ ᱦᱚᱲᱟᱜ ᱢᱟᱭᱟᱝ ᱱᱚᱝᱠᱟ ᱪᱟᱵᱟ ᱟᱠᱟᱱᱟ, ᱜᱚᱨᱚᱢ ᱟᱠᱟᱱᱟ ᱪᱮ ᱪᱤᱠᱟᱹ ᱟᱠᱟᱱᱟ, ᱩᱜᱽᱨᱚ ᱵᱤᱨᱡᱩ ᱪᱮ ᱪᱮᱫ, ᱢᱟᱱᱮ ᱪᱚᱨᱚᱢ ᱯᱚᱱᱛᱷᱤ ᱟᱠᱟᱱᱟ ᱠᱚ᱾ ᱡᱟᱦᱟᱱᱟᱜ ᱜᱮ, ᱡᱟᱦᱟᱸ ᱨᱮᱜᱮ ᱛᱟᱯᱟᱢ ᱢᱮ, ᱵᱟᱢ ᱵᱩᱡᱷᱟᱹᱜᱼᱟ, ᱵᱚᱠᱟ ᱠᱚ ᱞᱮᱠᱟ ᱟᱹᱲᱤᱥ ᱜᱮ᱾ ᱱᱚᱝᱠᱟ ᱟᱠᱟᱱᱟ᱾ ᱟᱨ ᱪᱮᱫ ᱠᱚ ᱪᱤᱠᱟᱹᱭᱟ? ᱦᱚᱲ ᱵᱟᱠᱚ ᱧᱟᱢᱮᱭᱟ, ᱦᱚᱲ ᱢᱟ ᱵᱟᱠᱚ ᱪᱤᱠᱟᱹᱭᱟ, ᱵᱟᱠᱚ ᱧᱟᱢᱮ ᱠᱷᱟᱱ, ᱵᱟᱠᱷᱟᱱ ᱠᱚ ᱜᱚᱡᱮᱭᱟ᱾ ᱢᱟᱨᱟᱝ ᱦᱚᱲ ᱫᱚ ᱵᱟᱠᱚ ᱜᱚᱡ ᱫᱟᱲᱮᱭᱟᱠᱚᱣᱟ᱾ ᱦᱩᱰᱤᱧ ᱦᱩᱰᱤᱧ ᱟᱯᱱᱟᱨ ᱞᱮᱠᱟᱱ ᱦᱚᱲ ᱫᱚᱠᱚ ᱜᱚᱡ ᱢᱮᱭᱟ ᱦᱚᱨ ᱨᱮ, ᱱᱚᱝᱠᱟᱱᱟ ᱠᱚ᱾ ᱟᱪᱪᱷᱟ, ᱪᱷᱚᱲᱚ, ᱢᱟᱨᱟᱝ ᱦᱚᱲ ᱫᱚ ᱪᱮᱫ ᱠᱚ ᱪᱤᱠᱟᱹᱭᱟ? ᱢᱟᱨᱟᱝ ᱦᱚᱲ ᱢᱟ, ᱦᱚᱲ ᱢᱟ ᱵᱟᱠᱚ ᱧᱟᱢᱮᱭᱟ, ᱥᱟᱞᱟ ᱤᱡ ᱦᱚᱸ ᱛᱟᱭ ᱵᱟᱠᱚ ᱧᱟᱢᱟ, ᱤᱡ ᱦᱚᱸ ᱵᱟᱠᱚ ᱨᱟᱯᱟᱜ ᱫᱟᱲᱮᱭᱟᱜᱼᱟ᱾ ᱭᱟ, ᱦᱚᱲ ᱵᱟᱢ ᱧᱟᱢ ᱠᱮᱫᱮᱭᱟ, ᱚᱱᱟ ᱤᱡ ᱦᱚᱸ ᱛᱟᱭ ᱨᱟᱯᱟᱜ ᱢᱮ ᱚᱠᱟᱨᱮ? ᱤᱡ ᱦᱚᱸ ᱵᱟᱠᱚ ᱨᱟᱯᱟᱜ ᱫᱟᱲᱮᱭᱟᱜᱼᱟ᱾ ᱪᱮᱫ ᱠᱚ ᱪᱤᱠᱟᱹᱭᱟ? ᱩᱱᱤ ᱧᱩᱛᱩᱢ ᱛᱮ ᱵᱩᱥᱩᱵ ᱠᱚ ᱛᱮᱭᱟᱨᱟ ᱟᱨ ᱠᱚ ᱨᱟᱯᱟᱜᱟ᱾ ᱪᱷᱤ, ᱪᱷᱤ, ᱪᱷᱤ᱾ ᱵᱩᱥᱩᱵ ᱠᱚᱢ ᱨᱟᱯᱟᱜ ᱪᱟᱵᱟᱭᱟ, ᱡᱚᱛᱚᱢ ᱟᱛᱟᱨ ᱪᱟᱵᱟᱭᱟ ᱟᱨ ᱞᱟᱢᱴᱟ ᱛᱮ ᱫᱩᱲᱩᱵ ᱠᱚᱜ ᱢᱮ᱾ ᱨᱟᱵᱟᱝ ᱫᱤᱱ ᱠᱚ ᱪᱮᱫ ᱞᱮᱠᱟᱢ ᱡᱩᱨᱩᱜᱼᱟ ᱪᱮᱫ ᱠᱚᱛᱮ? ᱛᱟᱢ ᱟᱨᱦᱚᱸᱢ ᱢᱮᱱᱟ ᱦᱟᱱᱟ ᱡᱷᱩᱨᱤ ᱡᱷᱟᱹᱱᱴᱤ ᱯᱟᱱᱛᱮ ᱪᱟᱞᱟᱜ᱾ ᱤᱱᱟᱹ ᱠᱚᱛᱮ ᱨᱮᱦᱚᱸ ᱦᱩᱲᱩ ᱠᱚᱢ ᱦᱮᱰᱮᱡ ᱵᱟᱲᱟᱭᱟ, ᱚᱱᱟ ᱫᱚᱦᱚ ᱠᱟᱜ ᱢᱮ᱾ ᱚᱱᱟ ᱫᱚ ᱵᱟᱝᱟ, ᱟᱢ ᱪᱮᱫ ᱮᱢ ᱪᱤᱠᱟᱹᱭᱟ? ᱱᱚᱣᱟ ᱜᱚᱰᱟ ᱠᱟᱹᱴᱤ ᱨᱤᱱᱤᱡ ᱵᱩᱥᱩᱵ ᱨᱤᱧ ᱮᱢ ᱛᱮ ᱟᱛᱟᱨ ᱜᱚᱫ ᱠᱮᱫᱮᱭᱟᱹᱧ, ᱱᱩᱭ ᱫᱚᱧ ᱟᱛᱟᱨ ᱠᱮᱫᱮᱭᱟ, ᱦᱟᱹᱱᱤ ᱤᱭᱟᱹ, ᱪᱤᱞᱤ ᱪᱚᱝ, ᱟᱪᱪᱷᱟ, ᱦᱮᱢᱚᱱᱛᱚᱧ ᱟᱛᱟᱨ ᱠᱮᱫᱮᱭᱟ, ᱦᱟᱹᱱᱤ ᱫᱨᱚᱯᱚᱫᱤᱧ ᱟᱛᱟᱨ ᱠᱮᱫᱮᱭᱟ, ᱦᱟᱱᱮ ᱢᱳᱫᱤᱧ ᱟᱛᱟᱨ ᱠᱮᱫᱮᱭᱟ᱾ ᱪᱮᱫ ᱮᱢ ᱢᱮᱱᱟ? ᱤᱧᱟᱹᱜ ᱦᱚᱸᱠᱚ ᱟᱛᱟᱨ ᱪᱚᱝ, ᱥᱮ ᱤᱧ ᱜᱮᱠᱚ ᱟᱛᱟᱨᱤᱧᱟ? ᱤᱧ ᱠᱚ ᱟᱛᱟᱨᱤᱧ ᱠᱷᱟᱱ ᱤᱡ ᱦᱚᱸᱠᱚ ᱟᱛᱟᱨ ᱛᱚᱨᱟᱭᱟ᱾ ᱤᱡ ᱟᱛᱟᱨ ᱨᱮᱱᱟᱜ ᱚᱠᱟᱛ ᱵᱟᱢ ᱫᱚᱦᱚᱭᱟ, ᱢᱤᱫ ᱦᱚᱲᱟᱜ ᱤᱡ ᱢᱟᱲᱟᱝ ᱟᱛᱟᱨ ᱫᱟᱲᱮᱭᱟᱜ ᱢᱮ, ᱮᱱᱠᱷᱟᱱ ᱠᱤᱪᱷᱩ ᱠᱳᱣᱟᱞᱤᱴᱤ ᱢᱮᱱᱟᱜᱼᱟ᱾ ᱟᱨᱮ, ᱵᱚᱰᱤ ᱨᱮᱱᱟᱜ ᱚᱵᱷᱤᱱᱱᱚ ᱪᱤᱡᱽ, ᱟᱞᱟᱜᱽ ᱡᱤᱱᱤᱥ, ᱮᱴᱟᱜ ᱥᱮᱫᱟᱜ ᱡᱤᱱᱤᱥ ᱠᱟᱱᱟ ᱵᱩᱥᱩᱵ᱾ ᱚᱱᱟ ᱫᱚ ᱱᱚᱣᱟ ᱦᱚᱲᱢᱚ ᱨᱮᱱᱟᱜ ᱪᱮᱫ ᱯᱟᱨᱴ ᱠᱟᱱᱟ? ᱱᱚᱣᱟ ᱫᱚ ᱵᱷᱟᱲᱠᱟᱣ, ᱢᱤᱫᱴᱤᱡ ᱟᱢᱟᱜ ᱨᱟᱹᱜᱤᱢ ᱫᱮᱠᱷᱟᱣᱮᱜᱼᱟ, ᱩᱱᱤ ᱧᱩᱛᱩᱢ ᱛᱮ ᱯᱩᱛᱞᱟᱹᱢ ᱟᱛᱟᱨᱮ ᱠᱟᱱᱟ᱾ ᱟᱨᱮ, ᱩᱱᱤᱭᱟᱜ ᱤᱡ ᱢᱤᱫᱴᱤᱡ ᱟᱛᱟᱨ ᱢᱮ, ᱤᱡ᱾ ᱵᱟᱹᱨᱭᱟᱹᱲ ᱛᱮᱠᱚ ᱱᱩᱠᱩ ᱠᱚ ᱯᱟᱞ ᱫᱚ ᱤᱧ ᱠᱚ ᱟᱛᱟᱨᱤᱧᱟ ᱪᱮ ᱪᱤᱠᱟᱹᱭᱤᱧᱟ ᱠᱚ? ᱴᱷᱤᱠ ᱜᱮᱭᱟ, ᱟᱛᱟᱨ ᱦᱚᱪᱚᱣᱟᱱ ᱠᱚ, ᱱᱚᱣᱟ ᱨᱮᱦᱚᱸ ᱜᱩᱡᱩᱜ ᱟᱹᱧ, ᱪᱮᱫ ᱦᱚᱸ ᱵᱟᱝ ᱠᱟᱱᱟ᱾ ᱟᱨ ᱤᱧ ᱛᱤᱱᱟᱹᱜ ᱪᱤᱠᱟ ᱵᱟᱠᱚ ᱫᱟᱹᱲ ᱵᱟᱲᱟᱭᱤᱧᱟ ᱠᱚ, ᱴᱷᱤᱠ ᱜᱮᱭᱟ, ᱪᱮᱫ ᱦᱚᱸ, ᱠᱚᱢᱡᱳᱨ ᱦᱚᱲ ᱠᱟᱹᱱᱟᱹᱧ, ᱢᱤᱫ ᱫᱤᱱ ᱢᱟ ᱪᱟᱞᱟᱜ ᱨᱮᱭᱟᱜ ᱢᱮᱱᱟᱜᱼᱟ, ᱪᱮᱫ ᱦᱚᱸ ᱚᱱᱟ ᱠᱚᱨᱮᱱᱟᱜ ᱵᱚᱨ ᱵᱚᱛᱚᱨ ᱠᱚ ᱵᱟᱹᱱᱩᱜᱼᱟ᱾ ᱟᱨ ᱢᱤᱫᱴᱤᱡ ᱪᱤᱡᱽ ᱤᱧ ᱧᱮᱞ ᱟᱠᱟᱫᱼᱟ, ᱟᱵᱚ ᱥᱟᱱᱛᱟᱲ ᱨᱮ ᱪᱷᱟᱹᱰᱩᱭᱚᱜ ᱢᱤᱫᱴᱤᱡ ᱠᱚ ᱢᱮᱱᱟ, ᱚᱲᱟᱜ ᱠᱷᱚᱱ ᱵᱟᱦᱨᱮ ᱛᱤᱱᱟᱹᱜ ᱫᱤᱱ ᱚᱠᱟ ᱠᱚᱨᱮᱢ ᱛᱟᱦᱮᱸ ᱞᱮᱱᱠᱷᱟᱱ ᱡᱟᱸᱜᱟ ᱪᱷᱟᱹᱰᱩᱭ ᱵᱟᱝᱠᱷᱟᱱ ᱢᱚᱞᱚᱝ ᱪᱷᱟᱹᱰᱩᱭ ᱠᱚ ᱧᱮᱞ ᱢᱮ᱾ ᱴᱷᱤᱠ ᱠᱟᱱᱟ, ᱚᱱᱟ ᱦᱚᱸ ᱠᱳᱭ ᱵᱟᱹᱲᱤᱡ ᱫᱚ ᱵᱟᱝ ᱠᱟᱱᱟ᱾ ᱛᱟᱯᱚᱨᱮ ᱚᱱᱟ ᱮᱠᱞᱟ ᱫᱚ ᱢᱮᱴᱟᱨ ᱫᱚ ᱵᱟᱝ ᱠᱟᱱᱟ, ᱵᱩᱡᱷᱟᱹᱣ ᱜᱮ᱾ ᱱᱚᱣᱟ ᱫᱚ, ᱱᱚᱣᱟ ᱤᱫᱤ ᱠᱚᱛᱮ ᱦᱚᱸ ᱟᱹᱰᱤᱴᱟ ᱞᱮᱠᱟ ᱪᱮᱠᱟ ᱠᱟᱱᱟ ᱡᱮ, ᱢᱟᱱᱮ, ᱟᱵᱚᱨᱮᱱ ᱛᱮᱦᱮᱧ ᱚᱠᱚᱭ ᱠᱚᱪᱚᱝ ᱚᱠᱟ ᱥᱮᱫ ᱮᱢ ᱪᱟᱞᱟᱣ ᱠᱚᱜ ᱠᱟᱱᱟ, ᱠᱩᱲᱤ ᱦᱚᱯᱚᱱ ᱠᱚ ᱚᱠᱟ ᱠᱚᱨᱮ 5 ᱫᱤᱱ 10 ᱫᱤᱱ ᱚᱠᱟ ᱠᱚᱨᱮᱢ ᱛᱟᱦᱮᱱᱟ, ᱚᱱᱟ ᱨᱮᱱᱟᱜ ᱦᱤᱥᱟᱹᱵ ᱠᱤᱛᱟᱹᱵ ᱵᱟᱹᱱᱩᱜᱼᱟ᱾ ᱡᱟᱸᱜᱟ ᱟᱨ ᱢᱚᱞᱚᱝ ᱛᱟᱢ ᱱᱟᱦᱟᱜ ᱵᱟᱠᱚ ᱪᱷᱟᱹᱰᱩ ᱟᱠᱟᱫ, ᱵᱟᱠᱚ ᱟᱹᱨᱩᱵ ᱟᱠᱟᱫ ᱢᱮᱭᱟ ᱡᱩᱫᱤ, ᱮᱱᱠᱷᱟᱱ ᱵᱟᱢ ᱪᱷᱟᱹᱰᱩᱭᱟ᱾ ᱩᱭᱦᱟᱹᱨ ᱯᱮ, ᱠᱚᱲᱟ ᱠᱩᱲᱤ ᱦᱚᱯᱚᱱ ᱚᱲᱟᱜ ᱵᱟᱹᱜᱤᱭᱟᱛᱮ ᱠᱚ ᱪᱟᱞᱟᱣ ᱠᱟᱱᱟ ᱫᱤᱞᱞᱤ, ᱦᱟᱱᱮ 5 ᱫᱤᱱ ᱦᱩᱭᱩᱜ ᱠᱟᱱᱟ᱾ ᱚᱠᱟ ᱨᱮᱠᱚ ᱡᱚᱢᱮᱜᱼᱟ, ᱚᱠᱟ ᱨᱮᱠᱚ ᱵᱟᱥᱟᱜ ᱠᱟᱱᱟ, ᱚᱠᱟ ᱨᱮᱠᱚ ᱜᱤᱛᱤᱡ ᱠᱟᱱᱟ, ᱚᱠᱚᱭ ᱨᱮᱱ ᱟᱭᱳ ᱵᱟᱵᱟ ᱱᱤᱛᱚᱜ ᱫᱷᱟᱹᱵᱤᱡ ᱠᱚ ᱩᱭᱦᱟᱹᱨᱮᱜᱼᱟ? ᱵᱟᱠᱚ ᱩᱭᱦᱟᱹᱨᱮᱜᱼᱟ᱾ ᱟᱯᱱᱟᱨ ᱨᱮᱱᱟᱜ ᱚᱠᱚᱭ ᱚᱠᱟ ᱠᱟᱹᱢᱤ ᱨᱮ ᱟᱹᱪᱩᱭᱮ ᱢᱮ, ᱫᱮᱞᱟ ᱱᱤᱱᱟᱹᱜ ᱯᱟᱜᱟᱨᱤᱧ ᱮᱢᱟᱢᱟ, ᱦᱮᱸ, ᱟᱞᱮᱭᱤᱡ ᱦᱚᱯᱚᱱ ᱮᱨᱟ ᱵᱟᱹᱲᱤᱡᱚᱜᱼᱟᱭ᱾ ᱤᱧ ᱢᱮᱛᱟ ᱠᱚ ᱠᱟᱱᱟ, ᱟᱯᱮ ᱯᱮ ᱚᱞ ᱯᱟᱲᱦᱟᱣ ᱟᱠᱟᱱᱟ, ᱡᱟᱦᱟᱱᱟᱜ ᱠᱚ ᱠᱟᱹᱢᱤ ᱪᱷᱩᱴᱟᱹᱜ ᱯᱮ, ᱵᱟᱝᱠᱷᱟᱱ ᱤᱧ ᱜᱚᱲᱚᱣᱟᱹᱧ ᱯᱮ, ᱤᱧ ᱠᱟᱹᱢᱤ ᱯᱮ, 200, 300, 300, 400, ᱡᱟᱦᱟᱸ ᱜᱮ ᱯᱟᱜᱟᱨᱤᱧ ᱮᱢᱟ ᱯᱮᱭᱟ, 500 ᱫᱷᱟᱹᱵᱤᱡ ᱤᱧ ᱮᱢᱟ ᱯᱮᱭᱟ, ᱟᱯᱮ ᱠᱟᱹᱢᱤ ᱪᱮᱫᱚᱜ ᱯᱮ, ᱤᱞᱮᱠᱴᱨᱚᱱᱤᱠᱥ ᱠᱟᱹᱢᱤ ᱪᱮᱫᱚᱜ ᱯᱮ, ᱢᱮᱰᱤᱠᱮᱞ ᱠᱟᱹᱢᱤ ᱪᱮᱫᱚᱜ ᱯᱮ, ᱟᱨ ᱵᱟᱝᱠᱷᱟᱱ ᱫᱚ ᱮᱝᱠᱚᱨ ᱛᱮᱭᱟᱨᱚᱜ ᱯᱮ, ᱟᱨ ᱵᱟᱝᱠᱷᱟᱱ ᱫᱚ ᱡᱟᱦᱟᱱᱟᱜ ᱯᱷᱤᱞᱢ ᱥᱩᱴᱤᱝ ᱯᱮ, ᱠᱮᱢᱮᱨᱟ ᱯᱷᱮᱢᱮᱨᱟ ᱡᱚᱛᱚᱣᱟᱜ ᱢᱮᱱᱟᱜᱼᱟ ᱤᱧ ᱴᱷᱮᱱ, ᱮᱰᱤᱴᱤᱝ ᱥᱮᱴᱟᱯ ᱢᱮᱱᱟᱜᱼᱟ, ᱟᱨ ᱡᱚᱛᱚ ᱯᱨᱚᱠᱟᱨ ᱟᱵᱚ ᱚᱨᱤᱡᱤᱱᱟᱞ ᱯᱷᱤᱞᱢ ᱛᱮᱭᱟᱨ ᱨᱮᱱᱟᱜ ᱢᱮᱱᱟᱜᱼᱟ ᱥᱟᱢᱟᱱ᱾ ᱤᱞᱮᱠᱴᱨᱚᱱᱤᱠᱥ ᱪᱮᱫ ᱫᱟᱲᱮᱭᱟᱜᱼᱟ ᱯᱮ, ᱨᱟᱱ ᱛᱮᱭᱟᱨ ᱯᱮ ᱪᱮᱫ ᱫᱟᱲᱮᱭᱟᱜᱼᱟ, ᱨᱟᱱ ᱫᱟᱲᱮᱭᱟᱜᱼᱟ ᱠᱚ, ᱟᱹᱰᱤ ᱰᱷᱮᱨ ᱪᱤᱡᱽ ᱪᱮᱫᱚᱜ ᱨᱮᱱᱟᱜ ᱡᱤᱱᱤᱥ ᱢᱮᱱᱟᱜᱼᱟ᱾ ᱢᱟᱱᱮ ᱟᱹᱰᱤ ᱰᱷᱮᱨ ᱪᱤᱡᱽ, ᱤᱞᱮᱠᱴᱨᱚᱱᱤᱠᱥ, ᱢᱳᱵᱟᱭᱤᱞ ᱠᱷᱚᱱ ᱮᱦᱚᱵ ᱠᱟᱛᱮ ᱴᱤᱵᱷᱤ ᱡᱩᱛᱨᱟᱹᱣ ᱠᱷᱚᱱ ᱤᱧ ᱴᱤᱵᱷᱤ ᱦᱚᱸᱧ ᱡᱩᱛᱨᱟᱹᱣ ᱫᱟᱲᱮᱭᱟᱜᱼᱟ, ᱢᱳᱵᱟᱭᱤᱞ ᱦᱚᱸᱧ ᱡᱩᱛᱨᱟᱹᱣ ᱫᱟᱲᱮᱭᱟᱜᱼᱟ᱾ ᱱᱤᱛᱚᱜ ᱠᱟᱹᱡ ᱢᱟᱱᱮ 45 ᱮᱡᱽ ᱦᱩᱭᱱᱟ, ᱛᱚ 40 ᱯᱚᱨᱮ ᱠᱟᱹᱡ ᱢᱮᱫ ᱠᱟᱹᱡ ᱫᱷᱩᱸᱫᱽᱞᱟᱹ ᱧᱚᱜᱚᱜᱼᱟ᱾ ᱡᱚᱛᱚᱣᱟᱜ ᱤᱧ ᱠᱟᱹᱢᱤ ᱫᱟᱲᱮᱭᱟᱜᱼᱟ, ᱨᱟᱱ ᱦᱚᱸᱧ ᱨᱟᱱ ᱫᱟᱲᱮᱭᱟᱜᱼᱟ, ᱢᱤᱫᱴᱤᱡ ᱠᱚᱵᱤᱨᱟᱡᱽ ᱨᱟᱱ, ᱟᱨ ᱢᱳᱵᱟᱭᱤᱞ ᱦᱚᱸᱧ ᱡᱩᱛᱨᱟᱹᱣ ᱫᱟᱲᱮᱭᱟᱜᱼᱟ, ᱴᱤᱵᱷᱤ ᱦᱚᱸᱧ ᱡᱩᱛᱨᱟᱹᱣ ᱫᱟᱲᱮᱭᱟᱜᱼᱟ, ᱰᱮᱱᱥ ᱦᱚᱸᱧ ᱫᱟᱲᱮᱭᱟᱜᱼᱟ, ᱠᱳᱨᱤᱭᱳᱜᱨᱟᱯᱷᱤ ᱦᱚᱸᱧ ᱫᱟᱲᱮᱭᱟᱜᱼᱟ᱾ ᱱᱚᱣᱟ ᱠᱚᱛᱮᱧ ᱱᱚᱣᱟ ᱠᱚ ᱦᱤᱞᱳᱜ ᱜᱮᱭᱟ, ᱳᱰᱤᱥᱤ ᱯᱚᱨᱤᱛᱤ, ᱵᱷᱟᱨᱚᱛᱱᱟᱴᱭᱚᱢ, ᱡᱚᱛᱚ ᱤᱧ ᱱᱚᱣᱟ ᱠᱚᱧ, ᱤᱧ ᱢᱟᱱᱮ ᱱᱚᱣᱟ ᱠᱚᱨᱮᱱᱟᱜ ᱤᱱᱴᱟᱨᱮᱥᱴ ᱦᱚᱸ ᱢᱮᱱᱟᱜᱼᱟ, ᱥᱟᱱᱛᱟᱲ ᱮᱱᱮᱡ ᱨᱮᱱᱟᱜ ᱡᱚᱛᱚᱣᱟᱜ ᱨᱮᱱᱟᱜ ᱜᱮ᱾ ᱱᱤᱛᱚᱜ ᱦᱚᱸ ᱱᱚᱣᱟ ᱠᱟᱪᱟᱧ ᱦᱚᱨᱚᱜ ᱟᱠᱟᱫ ᱱᱚᱰᱮ ᱥᱟᱱᱛᱟᱲ ᱟᱵᱚ᱾ ᱛᱚ ᱚᱠᱟ ᱡᱤᱱᱤᱥ ᱦᱚᱸ ᱠᱩᱲᱤ ᱵᱟᱝ ᱟᱛᱟᱠᱚᱣᱟ, ᱠᱚᱲᱟ ᱦᱚᱸ ᱵᱟᱝ ᱟᱛᱟᱠᱚᱣᱟ᱾ ᱡᱟᱦᱟᱸᱭᱮᱢ ᱟᱹᱭᱩᱨ ᱠᱚᱣᱟ, ᱨᱟᱹᱯᱩᱫ ᱠᱚᱣᱟ ᱠᱚ, ᱢᱮᱛᱟ ᱠᱚᱣᱟ ᱠᱚ ᱚᱸᱰᱮ ᱵᱟᱹᱲᱤᱡᱚᱜᱼᱟᱭ, ᱪᱤᱠᱟᱹᱜᱼᱟᱭ, ᱦᱟᱱᱠᱟᱜᱼᱟᱭ᱾ ᱭᱟ, ᱱᱤᱛᱚᱜ ᱫᱤᱞᱞᱤ ᱯᱮ ᱪᱟᱞᱟᱣ ᱠᱟᱱᱟ, ᱚᱠᱚᱭ ᱠᱩᱲᱤ ᱜᱤᱫᱽᱨᱟᱹ ᱚᱠᱟᱨᱮ ᱜᱤᱛᱤᱡ ᱠᱟᱱᱟᱭ, ᱚᱠᱚᱭ ᱠᱚᱲᱟ ᱜᱤᱫᱽᱨᱟᱹ ᱚᱠᱟᱨᱮ ᱜᱤᱛᱤᱡ ᱠᱟᱱᱟᱭ, ᱰᱨᱮᱱ ᱨᱮ ᱜᱤᱛᱤᱡ ᱠᱟᱱᱟᱭ, ᱪᱮ ᱫᱟᱜ ᱨᱮ ᱜᱤᱛᱤᱡ ᱠᱟᱱᱟᱭ, ᱪᱮ ᱚᱲᱟᱜ ᱨᱮ ᱜᱤᱛᱤᱡ ᱠᱟᱱᱟᱭ, ᱵᱷᱤᱠ ᱢᱟᱸᱜᱟ ᱞᱮᱠᱟ ᱴᱨᱮᱱ ᱨᱮ ᱫᱟᱠᱟᱭ ᱡᱚᱢᱮᱜᱼᱟ, ᱪᱷᱟᱹᱛᱤᱠ ᱚᱠᱚᱭ ᱪᱚᱠᱚ ᱛᱮᱭᱟᱨᱮᱜᱼᱟ ᱡᱮ᱾ ᱚᱱᱟ ᱠᱚ ᱯᱮ ᱩᱭᱦᱟᱹᱨ ᱟᱠᱟᱫᱼᱟ? ᱟᱵᱚᱨᱮᱱ, ᱟᱵᱚ ᱢᱟ ᱡᱟᱸᱜᱟ ᱟᱨ ᱢᱚᱞᱚᱝ ᱴᱷᱤᱠ ᱜᱮ ᱠᱷᱟᱱ ᱴᱷᱤᱠ ᱜᱮᱭᱟ, ᱵᱟᱭ ᱪᱟᱹᱰᱩᱭᱚᱜ ᱠᱟᱱᱟ᱾ ᱱᱚᱣᱟ ᱟᱹᱰᱤ ᱢᱟᱨᱟᱝ ᱟᱡᱤᱵ, ᱢᱟᱱᱮ, ᱢᱮᱴᱟᱨ ᱠᱟᱱᱟ ᱥᱮ᱾ ᱟᱵᱚ ᱫᱚ ᱚᱱᱟ ᱤᱫᱤ ᱛᱮᱜᱮ ᱛᱮᱦᱮᱧ ᱱᱚᱝᱠᱟ ᱠᱚᱢᱡᱳᱨ ᱪᱟᱵᱟ, ᱢᱟᱱᱮ, ᱰᱮᱢᱮᱡᱽ ᱪᱟᱵᱟᱭᱮᱱᱟ ᱵᱚ᱾ ᱤᱧᱟᱹᱜ ᱢᱮᱱ ᱫᱚ ᱟᱵᱚ ᱥᱟᱱᱛᱟᱲ ᱦᱚᱲ ᱠᱚᱢ ᱥᱮ ᱠᱚᱢ ᱨᱮᱸᱜᱮᱡ ᱜᱮᱭᱟ ᱵᱚ, ᱢᱤᱫ ᱦᱚᱲ ᱫᱚ ᱟᱵᱚ ᱮᱢᱯᱞᱚᱭᱢᱮᱱᱴ ᱡᱮᱱᱟᱨᱮᱴ ᱫᱟᱲᱮᱭᱟᱜ ᱢᱟ, ᱵᱟᱝᱠᱷᱟᱱ ᱟᱭᱰᱤᱭᱟᱭ ᱮᱢ ᱫᱟᱲᱮᱭᱟᱠᱚ ᱢᱟ ᱪᱮᱫ ᱞᱮᱠᱟᱛᱮ ᱵᱚ ᱟᱹᱥᱩᱞᱚᱜᱼᱟ, ᱪᱮᱫ ᱞᱮᱠᱟᱛᱮ ᱢᱚᱱᱤ ᱵᱚ, ᱯᱟᱣᱟᱨ ᱵᱚ ᱜᱨᱳᱭᱟ, ᱠᱤᱥᱟᱹᱬᱚᱜᱼᱟ ᱵᱚ, ᱜᱚᱯᱚᱲᱚᱜᱼᱟ ᱵᱚ ᱪᱮᱫ ᱞᱮᱠᱟᱨᱮ, ᱚᱱᱟ ᱪᱤᱡᱽ ᱠᱚᱫᱚ ᱵᱟᱝᱟ᱾ ᱟᱵᱚ ᱫᱚ ᱠᱟᱹᱡ, ᱢᱟᱱᱮ, ᱮᱱᱮᱡ ᱥᱮᱨᱮᱧ ᱨᱮ ᱵᱮᱥᱤ ᱵᱚ ᱞᱟᱵᱟᱫᱤᱭᱟᱜᱼᱟ, ᱡᱚᱢ ᱧᱩ ᱨᱮ 5 ᱫᱤᱱ ᱵᱚᱨᱚᱝ ᱟᱞᱚᱢ ᱩᱢ ᱠᱚᱜᱼᱟ, ᱡᱚᱢ ᱟᱛᱮ ᱮᱱᱮᱡ ᱢᱮ ᱰᱟᱯᱟᱝ ᱰᱟᱯᱟᱝ 5 ᱫᱤᱱ᱾ ᱚᱱᱟ ᱠᱚᱨᱮ, ᱟᱨ ᱱᱚᱣᱟ ᱠᱚᱨᱮ ᱫᱚ ᱛᱟᱵᱚ ᱨᱩᱣᱟᱹ ᱦᱟᱹᱥᱩ ᱨᱮᱢᱟ ᱜᱚᱡ ᱦᱚᱪᱚᱣᱟᱱᱟ, ᱦᱚᱞᱟ ᱡᱟᱱ ᱨᱟᱱᱮ ᱡᱚᱢ ᱠᱷᱟᱱ ᱴᱷᱤᱠ ᱜᱮᱭᱟ, ᱵᱟᱝᱠᱷᱟᱱ ᱵᱟᱝ᱾ ᱟᱨ ᱵᱟᱝᱠᱷᱟᱱ ᱪᱤᱠᱟᱹᱭᱟᱵᱚ, ᱜᱚᱲᱚ ᱜᱚᱯᱚᱲᱚ ᱠᱟᱹᱢᱤ ᱠᱚᱨᱮ ᱫᱚ ᱵᱟᱹᱱᱩᱜ ᱟᱱᱟ ᱛᱟᱵᱚ, ᱵᱟᱝᱠᱷᱟᱱ ᱥᱴᱨᱟᱭᱤᱠ ᱰᱟᱭᱨᱮᱠᱴ, ᱚᱠᱟ ᱨᱮᱪᱚ ᱵᱚ ᱥᱴᱨᱟᱭᱤᱠᱟ᱾ ᱱᱚᱣᱟ ᱠᱚ ᱛᱟᱵᱚ ᱫᱷᱟᱱᱫᱟ᱾ ᱟᱨ ᱪᱮᱫ ᱵᱚ ᱪᱤᱠᱟᱹᱭᱟ, ᱪᱮᱫ ᱞᱮᱠᱟ ᱛᱮᱵᱚ ᱟᱹᱥᱩᱞᱚᱜᱼᱟ, ᱵᱟᱵᱚ ᱵᱩᱡᱷᱟᱹᱣᱟ᱾ ᱛᱤᱱᱟᱹᱜ ᱜᱮ ᱫᱤᱱ ᱦᱩᱭᱱᱟ, ᱢᱟᱱᱮ, ᱟᱹᱰᱤ ᱯᱨᱚᱠᱟᱨ ᱰᱤᱥᱯᱤᱭᱩᱴ ᱪᱟᱹᱞᱩᱜ ᱠᱟᱱ ᱛᱟᱦᱮᱸᱫ ᱟᱵᱚ ᱥᱟᱱᱛᱟᱲ ᱢᱚᱫᱽᱫᱷᱮ ᱨᱮ᱾ ᱚᱠᱚᱭ ᱢᱮᱱᱟ ᱦᱟᱺᱰᱤ ᱫᱚ ᱵᱟᱵᱚ ᱵᱚᱸᱜᱟᱭᱟ, ᱚᱠᱚᱭ ᱢᱮᱱᱟ ᱫᱟᱜ ᱵᱚᱸᱜᱟᱭ ᱢᱮ, ᱚᱠᱚᱭ ᱢᱮᱱᱟ ᱪᱮᱫ ᱵᱚᱸᱜᱟᱭ ᱢᱮ᱾ ᱭᱟ, ᱪᱤᱠᱟᱹᱜ ᱠᱟᱱᱟ ᱯᱮ? ᱢᱤᱫ ᱦᱚᱲᱮ ᱢᱮᱱᱟ ᱦᱟᱺᱰᱤ ᱫᱚ ᱵᱟᱝ᱾ ᱟᱪᱪᱷᱟ, ᱴᱷᱤᱠ ᱜᱮᱭᱟ, ᱮᱴᱟᱜ ᱫᱷᱚᱨᱚᱢ ᱠᱚᱨᱮ ᱦᱚᱸ ᱵᱚ ᱧᱮᱞᱮᱫ ᱜᱮᱭᱟ, ᱜᱚᱸᱡᱮᱭ ᱦᱚᱸᱠᱚ ᱯᱩᱡᱟᱹᱭ ᱜᱮᱭᱟ, ᱜᱚᱸᱡᱮᱭ᱾ ᱵᱷᱟᱝᱜᱚ ᱦᱚᱸᱠᱚ ᱯᱩᱡᱟᱹᱭ ᱜᱮᱭᱟ, ᱜᱚᱸᱡᱮᱭ ᱦᱚᱸᱠᱚ ᱯᱩᱡᱟᱹᱭ ᱜᱮᱭᱟ, ᱯᱚᱧᱪᱟᱢᱨᱩᱛ ᱦᱚᱸᱠᱚ ᱤᱭᱟᱹᱭ ᱜᱮᱭᱟ, ᱟᱹᱰᱤ ᱯᱨᱚᱠᱟᱨ ᱱᱤᱥᱟᱹ ᱫᱨᱚᱵᱽᱭᱚ ᱦᱚᱸ ᱯᱩᱡᱟᱹᱜ ᱜᱮᱭᱟ᱾ ᱢᱮᱱᱟ ᱠᱚ, ᱟᱵᱚ ᱢᱟᱨᱟᱝ ᱵᱩᱨᱩ ᱪᱮ ᱢᱚᱦᱟᱫᱮᱵ, ᱩᱱᱤ ᱥᱟᱞᱟᱜ ᱪᱮᱫ ᱵᱚ ᱠᱚᱢᱯᱮᱭᱟᱨᱮᱫ ᱜᱮᱭᱟ ᱪᱮ ᱵᱟᱝᱟ, ᱵᱟᱝᱠᱷᱟᱱ ᱚᱱᱟ ᱦᱚᱸ ᱟᱹᱯᱟᱹᱲᱤᱥ ᱦᱩᱭᱩᱜᱼᱟ᱾ ᱛᱚ ᱥᱤᱵᱚ ᱠᱚ ᱢᱮᱱᱟ, ᱥᱤᱵᱚ ᱵᱷᱚᱜᱚᱵᱟᱱ ᱫᱚ ᱱᱤᱥᱟᱹᱜ ᱛᱟᱦᱮᱱᱟ, ᱩᱱᱤ ᱚᱱᱟ ᱦᱚᱸᱠᱚ ᱯᱩᱡᱟᱹᱭ ᱜᱮᱭᱟ᱾ ᱛᱚ ᱟᱢ ᱩᱱᱤ ᱯᱩᱡᱟᱹᱭᱟᱢ, ᱢᱟᱱᱮ ᱥᱚᱠᱛᱚ ᱟᱢ ᱫᱚᱢ ᱱᱤᱥᱟᱹᱜ ᱟᱢ, ᱵᱩᱞᱩᱜ ᱟᱢ, ᱚᱱᱟ ᱪᱮᱫ ᱠᱟᱛᱷᱟ ᱠᱟᱱᱟ? ᱦᱟᱺᱰᱤ ᱵᱚ ᱯᱩᱡᱟᱹᱭ ᱠᱷᱟᱱ ᱫᱚ ᱚᱲᱟᱜ ᱵᱷᱤᱛᱟᱹᱨ ᱨᱮᱵᱚ ᱵᱚᱸᱜᱟᱭᱟ, ᱢᱟᱱᱮ ᱟᱢ ᱫᱚ ᱵᱚᱸᱜᱟ ᱞᱮᱠᱟᱢ ᱪᱚᱰᱚᱨᱟ, ᱵᱷᱳᱜᱽ ᱞᱮᱠᱟᱢ ᱵᱮᱵᱚᱦᱟᱨᱟ᱾ ᱟᱫᱚ ᱥᱚᱠᱛᱚᱢ ᱧᱩ ᱠᱟᱛᱮᱢ ᱫᱩᱲᱥᱟᱝ ᱪᱟᱵᱟᱜ ᱠᱷᱟᱱ ᱫᱚ, ᱮᱱᱠᱷᱟᱱ ᱫᱚ ᱚᱱᱟ ᱫᱚ ᱪᱮᱫ? ᱚᱱᱟ ᱫᱚ ᱵᱟᱝ ᱠᱟᱱᱟ᱾ ᱵᱚᱸᱜᱟ ᱵᱩᱨᱩ ᱫᱚ ᱦᱩᱭᱩᱜᱼᱟ, ᱦᱟᱺᱰᱤ ᱦᱩᱭᱩᱜ ᱜᱮᱭᱟ, ᱵᱷᱟᱝ ᱦᱩᱭᱩᱜ ᱜᱮᱭᱟ, ᱜᱚᱸᱡᱮ ᱦᱚᱸ ᱦᱩᱭᱩᱜ ᱜᱮᱭᱟ, ᱡᱟᱦᱟᱸ ᱜᱮ ᱵᱚᱸᱜᱟ ᱵᱩᱨᱩ ᱛᱟᱵᱚ ᱥᱮᱫᱟᱭ ᱠᱷᱚᱱ ᱢᱮᱱᱟᱜᱼᱟ᱾ ᱟᱨᱮ ᱥᱮᱫᱟᱭ ᱟᱵᱚ ᱵᱚ ᱢᱮᱱᱟ, ᱥᱟᱹᱨᱤ ᱠᱷᱟᱹᱞᱤ ᱡᱟᱦᱟᱸ ᱜᱮ, ᱯᱤᱞᱪᱩ ᱦᱟᱲᱟᱢ ᱯᱤᱞᱪᱩ ᱵᱩᱲᱦᱤ ᱫᱚ ᱥᱟᱜᱟᱜ ᱨᱮᱱᱟᱜ ᱦᱟᱺᱰᱤ ᱛᱮᱭᱟᱨ ᱠᱟᱛᱮ ᱠᱤᱱ ᱧᱩ ᱵᱩᱞ ᱮᱱᱛᱮ ᱟᱵᱚ ᱠᱤᱱ ᱥᱤᱨᱡᱚᱱ ᱡᱟᱱᱟᱢ ᱞᱮᱫ ᱵᱚᱱᱟ᱾ ᱟᱫᱚ ᱚᱠᱚᱭ ᱢᱮᱱᱟ ᱫᱟᱜ ᱯᱩᱡᱟᱹᱭ ᱢᱮ, ᱚᱠᱚᱭ ᱢᱮᱱᱟ ᱪᱮᱫ ᱯᱩᱡᱟᱹᱭ ᱢᱮ, ᱚᱱᱟ ᱵᱟᱠᱷᱨᱟ ᱠᱚ ᱛᱟᱯᱟᱢ ᱠᱟᱱᱟ, ᱵᱚᱸᱜᱟ ᱵᱩᱨᱩ ᱵᱟᱠᱷᱨᱟ ᱦᱚᱸ᱾ ᱵᱷᱮᱜᱟᱨ ᱵᱷᱮᱜᱟᱨ ᱪᱟᱵᱟᱭᱮᱱᱟ ᱵᱚ᱾ ᱳᱦᱳ᱾ ᱮᱭᱟ, ᱡᱚᱛᱚ ᱡᱟᱭᱜᱟ ᱨᱮᱜᱮ ᱦᱟᱺᱰᱤ ᱯᱟᱹᱣᱨᱟᱹ ᱧᱩᱜ ᱠᱟᱱ ᱜᱮᱭᱟ᱾ ᱧᱩᱢ ᱜᱟᱱ ᱞᱮᱠᱷᱟᱱ ᱡᱚᱛᱚᱣᱟᱜ ᱜᱮ ᱴᱷᱤᱠ ᱜᱮᱭᱟ᱾ ᱱᱚᱣᱟ ᱭᱟ ᱪᱮᱫᱟᱜ ᱢᱮᱱ ᱯᱟᱲᱟᱣᱟᱹᱧ ᱠᱟᱱᱟ? ᱱᱚᱣᱟ ᱰᱤᱵᱮᱴ ᱨᱮ ᱵᱟᱭ ᱥᱚᱵᱷᱟᱜ ᱠᱟᱱᱟ, ᱤᱧᱤᱧ ᱵᱟᱲᱟᱭᱟ, ᱚᱱᱟ ᱵᱟᱠᱷᱨᱟ ᱤᱠᱟᱹᱧ ᱠᱷᱚᱡᱚᱜ ᱠᱟᱱᱟ᱾ ᱠᱤᱱᱛᱩ ᱢᱤᱫᱴᱤᱡ ᱱᱚᱝᱠᱟᱱ ᱡᱤᱱᱤᱥ ᱠᱟᱱᱟ ᱪᱮ, ᱟᱢ ᱡᱚᱢ ᱧᱩᱢ ᱜᱟᱱ ᱠᱷᱟᱱ ᱫᱚ ᱡᱚᱛᱚᱣᱟᱜ ᱜᱮ ᱴᱷᱤᱠ ᱜᱮᱭᱟ, ᱵᱟᱢ ᱜᱟᱱ ᱠᱷᱟᱱ ᱫᱚ ᱟᱢ ᱵᱟᱠᱷᱨᱟ ᱫᱚ ᱡᱚᱛᱚᱣᱟᱜ ᱜᱮ ᱠᱷᱟᱨᱟᱯᱟ᱾ ᱚᱠᱟ ᱫᱤᱠᱩ ᱠᱚ ᱦᱚᱸ ᱯᱟᱹᱨᱣᱟᱹ ᱠᱚ ᱦᱟᱺᱰᱤ ᱠᱚᱠᱚ ᱟᱹᱠᱷᱨᱤᱧᱮᱫ ᱜᱮᱭᱟ᱾ ᱦᱮᱸ, ᱤᱭᱟᱹ ᱠᱚᱨᱮ ᱤᱝᱞᱤᱥ ᱯᱟᱹᱨᱣᱟᱹ ᱟᱹᱠᱷᱨᱤᱧᱚᱜ ᱠᱟᱱᱟ᱾ ᱚᱠᱟᱨᱮ ᱪᱮᱫ ᱯᱨᱚᱵᱞᱮᱢ? ᱪᱮᱫ ᱦᱚᱸ ᱵᱟᱝ᱾ ᱥᱚᱨᱠᱟᱨᱟᱜ ᱞᱟᱭᱥᱮᱱᱥ ᱠᱚ ᱠᱚᱨᱟᱣ᱾ ᱟᱨ ᱦᱟᱺᱰᱤ ᱟᱹᱠᱷᱨᱤᱧ ᱢᱟ ᱥᱚᱨᱠᱟᱨ ᱵᱟᱭ ᱥᱟᱥᱟᱵ ᱠᱟᱱᱟ ᱱᱤᱛᱚᱝ ᱫᱚ᱾ ᱜᱚᱴᱟᱧ ᱧᱮᱞᱮᱫ ᱠᱚᱣᱟ, ᱵᱟᱭ ᱥᱟᱥᱟᱵ ᱠᱟᱱᱟ᱾ ᱦᱟᱺᱰᱤ ᱢᱟ ᱱᱚᱝᱠᱟᱱ ᱡᱤᱱᱤᱥ ᱠᱟᱱᱟ ᱡᱮ ᱱᱤᱛᱚᱜ ᱥᱟᱱᱛᱟᱲ ᱢᱟᱵᱚᱱ ᱧᱩᱭᱟᱵᱚᱱ, ᱧᱩᱭᱟᱵᱚᱱ᱾ ᱨᱤᱠᱥᱟ ᱵᱟᱞᱟᱭ ᱞᱟᱸᱜᱟᱭᱮᱱᱟ, ᱦᱟᱺᱰᱤ ᱧᱩᱭᱟ᱾ ᱚᱴᱳ ᱵᱟᱞᱟᱭ ᱞᱟᱸᱜᱟᱭᱮᱱᱟ, ᱦᱟᱺᱰᱤ ᱧᱩᱭᱟ᱾ ᱠᱟᱹᱢᱤ ᱠᱩᱞᱤ ᱢᱚᱡᱽᱫᱩᱨᱤ ᱴᱟᱭᱤᱢ ᱛᱟᱭ ᱵᱟᱭ ᱦᱩᱭᱱᱟ, ᱞᱟᱸᱜᱟ ᱠᱷᱚᱱᱮ ᱦᱮᱡ ᱜᱚᱫ ᱮᱱᱟ ᱥᱤᱛᱩᱝ ᱫᱤᱱ, ᱦᱟᱺᱰᱤ ᱧᱩ ᱜᱚᱫ ᱠᱮᱜᱼᱟᱭ᱾ ᱢᱟᱱᱮ, ᱚᱱᱟ ᱢᱟᱱᱮ ᱱᱚᱝᱠᱟᱢ ᱵᱩᱡᱷᱟᱹᱣᱟ, ᱤᱱᱰᱤᱭᱟ ᱨᱮ ᱦᱟᱺᱰᱤᱭᱟ ᱜᱚᱴᱟ ᱧᱟᱢᱚᱜᱼᱟ᱾ ᱦᱮᱸ ᱪᱮ? ᱦᱟᱺᱰᱤ ᱛᱮᱜᱮ ᱛᱟᱨᱟ ᱦᱚᱲ ᱫᱚᱠᱚ ᱢᱤᱫ ᱵᱮᱲᱟ ᱠᱚ ᱱᱟᱥᱛᱟᱜ ᱠᱟᱱᱟ ᱛᱟᱵᱚ ᱥᱟᱱᱛᱟᱲ᱾ ᱟᱨ ᱦᱟᱺᱰᱤ ᱫᱚ ᱪᱮᱫ ᱞᱮᱠᱟᱨᱮᱢ ᱵᱟᱹᱜᱤᱭᱟ? ᱧᱩ ᱫᱚ ᱯᱟᱲᱟᱣ ᱜᱮᱭᱟ, ᱦᱤᱥᱟᱹᱵ ᱠᱤᱛᱟᱹᱵ ᱢᱮᱱᱟᱜᱼᱟ, ᱡᱚᱛᱚᱣᱟᱜ ᱨᱮᱱᱟᱜ ᱜᱮ ᱦᱤᱥᱟᱹᱵ ᱠᱤᱛᱟᱹᱵ᱾ ᱫᱟᱜ ᱵᱚ ᱢᱮᱱᱟ, ᱫᱟᱜ ᱡᱩᱫᱤ ᱱᱤᱱᱟᱹᱜ ᱛᱤᱱᱟᱹᱜ ᱮᱢ ᱧᱩᱭᱟ, ᱱᱚᱣᱟ ᱠᱷᱚᱱ ᱡᱩᱫᱤ ᱵᱟᱹᱲᱛᱤᱢ ᱧᱩᱭᱟ ᱫᱟᱜ, ᱫᱟᱜ ᱜᱮ ᱧᱩ ᱟᱠᱟᱱ ᱛᱟᱦᱮᱱᱟ, ᱚᱱᱟ ᱛᱮᱦᱚᱸ ᱜᱚᱜᱚᱡ ᱜᱮᱭᱟ, ᱫᱟᱜ ᱛᱮᱦᱚᱸ ᱜᱚᱡᱼᱟ, ᱫᱟᱜ ᱛᱮᱦᱚᱸ ᱵᱟᱧᱪᱟᱣ, ᱚᱱᱟᱜᱮ ᱯᱨᱟᱬᱚ, ᱫᱤᱛᱤᱭᱚ ᱯᱨᱟᱬᱚ, ᱡᱤᱵᱚᱱᱚ᱾ ᱚᱱᱟ ᱛᱮᱦᱚᱸ ᱜᱚᱜᱚᱡ ᱜᱮᱭᱟ, ᱫᱟᱜ ᱨᱮᱢ ᱟᱹᱛᱩᱜ ᱛᱮᱦᱚᱸ ᱜᱚᱜᱚᱡᱼᱟ, ᱫᱟᱜ ᱮᱢ ᱵᱷᱚᱨᱟᱣ ᱡᱚᱢ ᱨᱮᱦᱚᱸ ᱜᱚᱜᱚᱡᱼᱟ, ᱥᱚᱠᱛᱚᱢ ᱡᱚᱢᱟ ᱫᱟᱜ ᱛᱮᱦᱚᱸ ᱜᱚᱜᱚᱡ ᱜᱮᱭᱟ᱾ ᱟᱨᱮ, ᱱᱚᱣᱟ ᱦᱟᱺᱰᱤ ᱯᱟᱹᱨᱣᱟᱹ ᱠᱟᱛᱷᱟ ᱪᱮᱫ ᱵᱟᱭ ᱜᱚᱜᱚᱡᱼᱟ? ᱜᱚᱜᱚᱡᱼᱟ ᱵᱚ ᱢᱮᱱᱟ ᱨᱟᱱ, ᱡᱟᱦᱟᱸᱛᱮ ᱟᱵᱚ ᱵᱟᱧᱪᱟᱣ ᱨᱮᱭᱟᱜ ᱠᱟᱛᱷᱟ᱾ ᱟᱢ ᱢᱤᱫ ᱵᱳᱛᱚᱞ ᱯᱟᱹᱨᱣᱟᱹ ᱧᱩᱭ ᱢᱮ, ᱵᱷᱤᱸᱫᱟᱹᱲᱚᱜ ᱟᱢ, ᱠᱮᱨᱮᱠᱴᱟᱨ ᱛᱟᱢ ᱪᱮᱧᱡᱚᱜᱼᱟ, ᱟᱨ ᱟᱹᱰᱤ ᱯᱨᱚᱠᱟᱨᱟᱢ ᱦᱟᱨᱠᱟᱛᱟᱢ, ᱩᱞᱟᱹᱭᱟᱢ, ᱤᱡᱟᱢ, ᱪᱤᱠᱟᱹᱭᱟᱢ᱾ ᱫᱚᱥᱟᱨ ᱦᱤᱞᱳᱜ ᱠᱚ ᱠᱚᱢᱡᱳᱨ ᱫᱷᱟᱨᱟᱢ ᱛᱟᱦᱮᱱ ᱠᱷᱟᱱ ᱫᱚᱢ ᱜᱚᱡ ᱥᱮᱱᱰᱟᱝᱚᱜᱼᱟ᱾ ᱟᱨ ᱡᱩᱫᱤ ᱤᱱᱟᱹᱜ ᱛᱟᱢ, ᱢᱟᱱᱮ, ᱦᱚᱲᱢᱚ ᱨᱮᱱᱟᱜ ᱠᱚᱱᱰᱤᱥᱚᱱ ᱴᱷᱤᱠ ᱜᱮ ᱛᱟᱦᱮᱱᱟ, ᱫᱚᱥᱟᱨ ᱦᱤᱞᱳᱜ ᱥᱮᱛᱟᱜ ᱟᱢ ᱱᱤᱱᱟᱹᱜ ᱜᱟᱱ ᱯᱟᱹᱨᱣᱟᱹᱢ ᱧᱩ ᱞᱮᱠᱷᱟᱱ᱾ ᱱᱤᱱᱟᱹᱜ ᱜᱟᱱ ᱢᱮᱰᱤᱥᱤᱱ ᱥᱤᱨᱟᱯ ᱮᱢ ᱧᱩᱭ ᱠᱷᱟᱱ ᱪᱮᱫ ᱪᱤᱠᱟᱹᱜᱼᱟ? ᱜᱚᱡ ᱩᱛᱟᱹᱨᱚᱜ ᱟᱢ, ᱢᱮᱠᱥᱤᱢᱟᱢ ᱜᱩᱡᱩᱜ ᱟᱢ᱾ ᱨᱟᱱ ᱦᱚᱸ ᱚᱛᱤᱨᱤᱠᱛᱚᱢ ᱵᱮᱵᱚᱦᱟᱨᱟ, excess indulgence in everything, in every activity, excess indulgence may put you in death. Put to you to death. ᱛᱚ ᱡᱟᱦᱟᱱᱟᱜ ᱜᱮ ᱚᱛᱤᱨᱤᱠᱛᱚᱢ ᱵᱮᱵᱚᱦᱟᱨ ᱠᱷᱟᱱ ᱫᱚ ᱠᱷᱟᱨᱟᱯᱟ᱾ ᱫᱟᱜ ᱦᱚᱸ ᱚᱛᱤᱨᱤᱠᱛᱚᱢ ᱧᱩᱭ ᱠᱷᱟᱱ ᱫᱚ ᱠᱷᱟᱨᱟᱯ, ᱚᱛᱤᱨᱤᱠᱛᱚ ᱦᱤᱡᱩᱜᱼᱟ ᱫᱟᱜ ᱟᱢ ᱴᱷᱮᱱ, ᱚᱱᱟ ᱦᱚᱸ ᱠᱷᱟᱨᱟᱯ᱾ ᱦᱮᱸ ᱪᱮ? ᱦᱟᱺᱰᱤ ᱯᱟᱹᱨᱣᱟᱹ ᱦᱚᱸ ᱚᱛᱤᱨᱤᱠᱛᱚ ᱠᱷᱟᱱ ᱠᱷᱟᱨᱟᱯᱟ᱾ ᱨᱟᱱ ᱢᱟ ᱱᱤᱱᱟᱹᱜ ᱯᱟᱹᱨᱣᱟᱹ ᱧᱩ ᱛᱮ ᱦᱩᱭ ᱫᱟᱲᱮᱭᱟᱜᱼᱟ ᱵᱟᱢ ᱜᱩᱡᱩᱜᱼᱟ, ᱱᱤᱱᱟᱹᱜ ᱦᱟᱺᱰᱤ ᱧᱩ ᱛᱮ ᱵᱟᱢ ᱜᱩᱡᱩᱜᱼᱟ᱾ ᱨᱟᱱ ᱱᱤᱱᱟᱹᱜ ᱮᱢ ᱧᱩ ᱟᱠᱟᱫ, ᱢᱤᱫ ᱵᱳᱛᱚᱞ ᱜᱚᱡ ᱩᱛᱟᱹᱨᱚᱜ᱾ ᱛᱚ ᱮᱠᱥᱮᱥ ᱪᱤᱡᱽ ᱫᱚ ᱠᱷᱟᱨᱟᱯ ᱜᱮᱭᱟ ᱡᱚᱛᱚᱣᱟᱜ ᱡᱤᱱᱤᱥ ᱨᱮᱜᱮ, ᱫᱟᱠᱟ ᱦᱚᱸ, ᱩᱛᱩ ᱦᱚᱸ, ᱡᱚᱛᱚᱣᱟᱜ ᱜᱮ ᱮᱠᱥᱮᱥ᱾ ᱵᱟᱢ ᱟᱸᱡᱚᱢᱟ ᱠᱟᱛᱷᱟ, ᱚᱱᱟ ᱦᱚᱸ ᱵᱟᱭ ᱵᱮᱥᱟ᱾ ᱛᱚ ᱚᱱᱟ ᱫᱚ ᱰᱤᱥᱯᱤᱭᱩᱴ ᱫᱚ ᱵᱟᱝ ᱠᱟᱱᱟ, ᱚᱱᱟ ᱫᱚ ᱟᱢ ᱦᱟᱺᱰᱤ ᱯᱟᱹᱣᱨᱟᱹᱢ ᱵᱚᱸᱜᱟᱭᱟ, ᱚᱠᱚᱭ ᱵᱷᱟᱝ ᱮ ᱵᱚᱸᱜᱟᱭᱟ, ᱚᱠᱚᱭ ᱜᱚᱡᱮ ᱵᱚᱸᱜᱟᱭᱟ, ᱚᱠᱚᱭ ᱪᱮᱫ ᱮ ᱵᱚᱸᱜᱟᱭᱟ, ᱵᱚᱸᱜᱟᱭᱤᱡ ᱮ ᱵᱚᱸᱜᱟᱭᱟ, ᱟᱡ ᱮ ᱚᱱᱠᱟᱭ ᱪᱟᱹᱞᱩ ᱠᱟᱜᱼᱟ᱾ ᱟᱢ ᱵᱟᱭ ᱵᱚᱸᱜᱟ ᱥᱟᱱᱟᱭᱮᱫ ᱢᱮᱭᱟ, ᱵᱟᱢ ᱵᱚᱸᱜᱟᱭᱟ, ᱵᱚᱸᱜᱟ ᱥᱟᱱᱟᱭᱮᱫ ᱢᱮᱭᱟ, ᱵᱚᱸᱜᱟᱭᱟ᱾ ᱦᱚᱸ, ᱧᱩ ᱟᱹᱛᱷᱟᱹᱲᱤ ᱟᱞᱚᱢ ᱧᱩᱭᱟ, ᱵᱷᱳᱜᱽ ᱞᱮᱠᱟᱢ ᱧᱩ ᱞᱮᱠᱷᱟᱱ ᱫᱟᱣᱟ ᱫᱟᱨᱩ ᱠᱟᱨᱮ᱾ ᱢᱤᱫᱴᱤᱡ ᱯᱮᱥᱮᱱᱴ ᱡᱩᱫᱤ ᱵᱟᱭ ᱵᱮᱥᱚᱜ ᱠᱟᱱᱟ, ᱮᱱᱠᱷᱟᱱ ᱥᱮᱫᱟᱭ ᱫᱚᱠᱚ ᱢᱮᱱ ᱛᱟᱦᱮᱸᱫ, "ᱡᱟᱭᱮ ᱤᱥᱠᱟ ᱫᱟᱣᱟ ᱫᱟᱨᱩ ᱠᱟᱨᱟᱭᱮ᱾" ᱫᱟᱣᱟ ᱟᱨ ᱫᱟᱨᱩ ᱢᱚᱫᱽᱫᱷᱮ ᱨᱮ ᱵᱤᱥᱮᱥ ᱰᱤᱯᱷᱟᱨᱮᱱᱥ ᱫᱚ ᱵᱟᱹᱱᱩᱜ ᱟᱱᱟ᱾ ᱫᱟᱣᱟ ᱨᱮᱱᱟᱜ ᱯᱨᱟᱭᱢᱟᱨᱤ ᱯᱟᱨᱴ ᱫᱚ ᱚᱱᱟ ᱫᱚ ᱫᱟᱨᱩ ᱠᱟᱱᱟ᱾ ᱫᱟᱨᱩ ᱫᱚ ᱱᱤᱱᱟᱹᱜ ᱮᱢ ᱧᱩᱭᱟ, ᱮᱱᱠᱷᱟᱱ ᱫᱚ ᱵᱤᱥᱚᱜᱼᱟ, ᱞᱤᱵᱟᱨ ᱠᱚ ᱮᱢᱟᱱ ᱠᱚ ᱮᱠᱴᱤᱵᱷᱤᱴᱤ ᱪᱮᱧᱡᱟ᱾ ᱱᱤᱱᱟᱹᱜ ᱮᱢ ᱧᱩᱭᱟ, ᱮᱱᱠᱷᱟᱱ ᱫᱚ ᱨᱟᱱ ᱠᱟᱱᱟ ᱫᱟᱨᱩ᱾ ᱫᱟᱨᱩ ᱫᱚ, ᱢᱟᱱᱮ ᱯᱟᱹᱨᱣᱟᱹ ᱫᱚ ᱱᱤᱱᱟᱹᱜ ᱮᱢ ᱧᱩᱭᱟ, ᱢᱤᱫᱴᱤᱡ ᱱᱤᱱᱟᱹᱜ ᱧᱩ ᱨᱮ ᱡᱟᱦᱟᱸ ᱛᱤᱱᱟᱹᱜ ᱠᱤᱞᱳ ᱠᱮᱞᱳᱨᱤ ᱢᱮᱱᱟᱜᱼᱟ, ᱚᱱᱟ ᱰᱟᱭᱡᱮᱥᱴ ᱫᱚᱨᱠᱟᱨ, ᱦᱮᱸ ᱪᱮ? ᱠᱚᱢᱮᱢ ᱧᱩᱭ ᱠᱷᱟᱱ ᱫᱚ ᱚᱱᱟ ᱫᱚ ᱨᱟᱱ ᱠᱟᱱᱟ, ᱫᱟᱲᱮ ᱠᱟᱱᱟ᱾ ᱵᱮᱥᱤ ᱟᱹᱛᱷᱟᱹᱲᱤᱢ ᱧᱩᱭᱟ, ᱚᱱᱟ ᱫᱚ ᱵᱤᱥ ᱠᱟᱱᱟ᱾ ᱱᱚᱣᱟ ᱨᱮ ᱢᱤᱫᱴᱤᱡ ᱥᱮᱠᱮᱱᱰᱟᱨᱤ ᱠᱷᱟᱨᱟᱯ ᱠᱮᱨᱮᱠᱴᱟᱨ ᱢᱮᱱᱟᱜᱼᱟ᱾ ᱚᱱᱟ ᱧᱩ ᱞᱮᱠᱷᱟᱱ ᱪᱮᱫ ᱪᱤᱠᱟᱹᱜᱼᱟ ᱪᱮ, ᱟᱵᱚᱣᱟᱜ ᱠᱮᱨᱮᱠᱴᱟᱨ ᱛᱟᱵᱚ ᱪᱮᱧᱡᱚᱜᱼᱟ, ᱞᱮᱡᱽᱨᱟᱜ ᱟᱵᱚ, ᱯᱷᱩᱴᱟᱹᱱᱤᱭᱟ ᱟᱵᱚ, ᱢᱟᱱᱮ ᱟᱵᱚᱣᱟᱜ ᱮᱠᱴᱤᱵᱷᱤᱴᱤ ᱛᱟᱵᱚ ᱪᱮᱧᱡᱚᱜᱼᱟ᱾ ᱚᱠᱚᱭ ᱫᱚ ᱥᱮᱨᱮᱧᱟᱭ ᱥᱚᱠᱛᱚ, ᱚᱠᱚᱭ ᱫᱚ ᱚᱠᱟ ᱦᱤᱞᱳᱜ ᱨᱟᱹᱜᱤ ᱛᱮ ᱵᱟᱭ ᱨᱚᱲ ᱫᱟᱲᱮᱭᱟᱜ ᱠᱟᱱᱟ, ᱛᱮᱦᱮᱧ ᱨᱟᱹᱜᱤ ᱛᱮ ᱱᱮᱭᱟᱣᱟ᱾ ᱤᱱᱟᱹ ᱦᱤᱞᱳᱜ ᱢᱟ ᱵᱟᱭ ᱫᱟᱲᱮᱭᱟᱜ ᱠᱟᱱᱟ, ᱵᱚᱛᱚᱨ ᱥᱟᱦᱚᱥ ᱛᱟᱭ, ᱢᱟᱱᱮ ᱫᱟᱲᱮ ᱛᱟᱭ ᱵᱟᱭ ᱛᱟᱦᱮᱸ ᱠᱟᱱᱟ, ᱥᱟᱦᱚᱥ ᱜᱮ ᱛᱟᱭ ᱵᱟᱭ ᱛᱟᱦᱮᱸ ᱠᱟᱱᱟ᱾ ᱛᱮᱦᱮᱧ ᱫᱚ ᱯᱟᱹᱨᱣᱟᱹ ᱯᱟᱣᱟᱨ ᱤᱫᱤ ᱧᱚᱜ ᱠᱟᱜ ᱠᱟᱱᱟ, ᱛᱟᱯᱟᱢ ᱩᱛᱟᱹᱨᱚᱜᱼᱟ᱾ ᱚᱠᱚᱭ ᱫᱚ ᱤᱱᱟᱹ ᱦᱤᱞᱳᱜ ᱪᱮᱫ ᱪᱚᱝ ᱵᱟᱭ ᱢᱮᱱ ᱫᱟᱲᱮᱭᱟᱜᱼᱟ, ᱛᱮᱦᱮᱧᱮ ᱢᱮᱱ ᱫᱟᱲᱮᱭᱟᱜᱼᱟ, ᱯᱟᱹᱨᱣᱟᱹ ᱧᱩ ᱛᱮ ᱠᱮᱨᱮᱠᱴᱟᱨ ᱮ ᱪᱮᱧᱡᱟ᱾ ᱤᱱᱟᱹ ᱦᱤᱞᱳᱜ ᱚᱠᱚᱭ ᱪᱚᱝ ᱵᱟᱭ ᱥᱮᱨᱮᱧᱟ, ᱛᱮᱦᱮᱧᱮ ᱥᱮᱨᱮᱧᱟ, ᱥᱚᱠᱛᱚᱭ ᱮᱱᱮᱡᱼᱟ᱾ ᱠᱟᱞᱠᱟᱞᱟᱜ ᱠᱟᱱᱟ, ᱦᱚᱲᱮ ᱜᱚᱡ ᱟᱠᱟᱱᱟ, ᱥᱩᱨ ᱨᱮᱠᱚ ᱢᱮᱛᱟᱭ ᱠᱟᱱᱟ, "ᱟᱞᱚᱢ ᱥᱮᱨᱮᱧᱟ", ᱮᱱᱦᱚᱸ ᱥᱮᱨᱮᱧ ᱠᱟᱱ ᱜᱮᱭᱟ᱾ ᱠᱮᱨᱮᱠᱴᱟᱨ ᱛᱟᱵᱚ ᱟᱡᱟᱜ ᱢᱟᱱᱮ ᱥᱴᱤᱢᱩᱞᱮᱴ ᱜᱚᱫ ᱠᱟᱜᱼᱟ, ᱥᱴᱤᱢᱩᱞᱮᱴ ᱢᱟᱱᱮ ᱮᱢᱯᱞᱤᱯᱷᱟᱭ ᱜᱚᱫ ᱠᱟᱜᱼᱟ, ᱚᱵᱷᱟᱨ ᱚᱱᱠᱚᱱᱴᱨᱳᱞ ᱜᱚᱫ ᱠᱟᱜᱼᱟ᱾ ᱚᱱᱟ ᱠᱮᱨᱮᱠᱴᱟᱨ, ᱠᱷᱟᱨᱟᱯ ᱠᱮᱨᱮᱠᱴᱟᱨ ᱯᱟᱹᱨᱣᱟᱹ ᱦᱟᱺᱰᱤ ᱨᱮ ᱢᱮᱱᱟᱜᱼᱟ᱾ ᱟᱨ ᱞᱤᱢᱤᱴ ᱨᱮᱢ ᱧᱩᱭ ᱠᱷᱟᱱ ᱫᱚ ᱵᱟᱭ ᱪᱤᱠᱟᱹᱜᱼᱟ, ᱚᱱᱟ ᱫᱚ ᱚᱢᱨᱤᱛ ᱞᱮᱠᱟᱭ ᱠᱟᱹᱢᱤᱭᱟ ᱡᱚᱛᱚ ᱢᱮᱰᱤᱥᱤᱱ ᱨᱮᱦᱚᱸ᱾ ᱟᱨ ᱰᱟᱵᱚᱨ ᱵᱚᱭᱫᱚᱱᱟᱛᱷ ᱠᱚᱨᱮ ᱧᱮᱞ, ᱥᱮᱞᱯᱷ ᱡᱮᱱᱟᱨᱮᱴᱮᱰ ᱟᱞᱠᱳᱦᱚᱞ ᱢᱮᱱᱟᱜᱼᱟ, ᱚᱱᱟ ᱢᱮᱥᱟ ᱞᱮᱱᱠᱷᱟᱱ ᱚᱸᱰᱮᱱᱟᱜ ᱢᱟᱱᱮ ᱮᱠᱴᱤᱵᱷ ᱤᱱᱜᱨᱤᱰᱤᱭᱮᱱᱴ ᱡᱟᱦᱟᱸ ᱛᱟᱦᱮᱱᱟ, ᱠᱚᱢᱯᱳᱡᱤᱥᱚᱱ ᱥᱯᱤᱰ ᱫᱷᱟᱨᱟᱭ ᱠᱟᱹᱢᱤᱭᱟ᱾ ᱡᱚᱛᱚ ᱥᱮᱞᱯᱷ ᱡᱮᱱᱟᱨᱮᱴᱮᱰ ᱟᱞᱠᱳᱦᱚᱞ ᱢᱮᱥᱟᱜ ᱠᱟᱱᱟ᱾ ᱞᱤᱢᱤᱴ ᱨᱮᱱᱟᱜ ᱫᱚ ᱚᱢᱨᱤᱛ ᱠᱟᱱᱟ, ᱵᱮᱥᱤᱢ ᱧᱩᱭᱟ ᱮᱱᱠᱷᱟᱱ ᱫᱚ ᱯᱟᱹᱨᱣᱟᱹ ᱡᱟᱦᱮᱨ ᱠᱟᱱᱟ᱾ ᱟᱨ ᱨᱟᱱ ᱱᱤᱱᱟᱹᱜ ᱮᱢ ᱧᱩᱭ ᱠᱷᱟᱱ ᱫᱚᱢ ᱜᱚᱡ ᱩᱛᱟᱹᱨᱚᱜᱼᱟ, ᱯᱩᱨᱟᱹ ᱡᱟᱦᱮᱨ ᱠᱟᱱᱟ ᱨᱟᱱ᱾ ᱟᱨ ᱱᱤᱱᱟᱹᱜ ᱨᱟᱱᱮᱢ ᱡᱚᱢ ᱠᱷᱟᱱ ᱫᱚᱢ ᱜᱚᱡ ᱩᱛᱟᱹᱨᱚᱜᱼᱟ᱾ ᱵᱟᱝᱠᱷᱟᱱ ᱯᱟᱹᱨᱣᱟᱹ ᱨᱮᱱᱟᱜ ᱱᱤᱱᱟᱹᱜ, ᱦᱟᱺᱰᱤ ᱯᱟᱹᱨᱣᱟᱹ ᱨᱮᱱᱟᱜ ᱱᱚᱝᱠᱟ, ᱤᱧ ᱫᱚ ᱵᱟᱹᱧ ᱢᱮᱱᱮᱫᱼᱟ ᱡᱮ ᱤᱧᱟᱹᱜ ᱠᱟᱛᱷᱟ ᱛᱮ ᱦᱟᱺᱰᱤ ᱯᱟᱹᱨᱣᱟᱹ ᱧᱩᱭ ᱮᱦᱚᱵ ᱯᱮ, ᱚᱱᱟ ᱫᱚ ᱵᱟᱝ᱾ ᱚᱱᱟ ᱨᱮᱱᱟᱜ ᱢᱤᱫᱴᱤᱡ ᱟᱞᱟᱜᱽ ᱠᱟᱛᱷᱟ ᱢᱮᱱᱟᱜᱼᱟ, ᱚᱠᱚᱭᱟᱜ ᱦᱚᱲᱢᱚ ᱨᱮ ᱚᱠᱚᱭ ᱪᱮᱫ ᱞᱮᱠᱟᱭ ᱠᱟᱹᱢᱤᱭᱟ, ᱚᱱᱟ ᱟᱢ ᱦᱚᱲᱢᱚ ᱪᱮᱠ ᱦᱚᱪᱚᱜ ᱢᱮ ᱢᱤᱫᱴᱤᱡ ᱵᱮᱥ ᱡᱟᱦᱟᱸᱭ ᱦᱚᱲᱢᱚ ᱪᱮᱠ ᱮ ᱵᱟᱲᱟᱭᱟ, ᱵᱮᱥ ᱟᱭᱩᱨᱵᱮᱫᱟᱪᱟᱨᱡᱚ ᱵᱟᱝᱠᱷᱟᱱ ᱡᱟᱦᱟᱱᱤᱡ ᱜᱮ, ᱟᱢᱟᱜ ᱵᱚᱰᱤ ᱨᱮ ᱛᱤᱱᱟᱹᱜ ᱟᱞᱠᱳᱦᱚᱞ ᱵᱮᱥ ᱥᱩᱴ ᱢᱮᱭᱟ, ᱚᱱᱟ ᱦᱤᱥᱟᱹᱵ ᱛᱮᱫᱚ ᱴᱷᱤᱠ ᱜᱮᱭᱟ᱾ ᱟᱢᱟᱜ ᱮᱠᱥᱮᱥ ᱮᱢ ᱧᱩᱭ ᱠᱷᱟᱱ ᱫᱚ ᱨᱟᱱ ᱦᱚᱸᱛᱚ ᱱᱤᱱᱟᱹᱜ ᱵᱳᱛᱚᱞ ᱧᱩᱭ ᱢᱮ, ᱪᱟᱵᱟᱜᱼᱟ, ᱜᱩᱡᱩᱜ᱾ ᱛᱚ ᱱᱚᱣᱟ ᱫᱟᱜ ᱦᱟᱺᱰᱤ ᱨᱮᱱᱟᱜ ᱠᱟᱛᱷᱟ ᱫᱚ ᱵᱮᱠᱟᱨ ᱠᱟᱛᱷᱟ ᱠᱟᱱᱟ᱾ ᱱᱚᱣᱟ ᱫᱚ ᱢᱤᱫᱴᱤᱡ ᱟᱨᱜᱩᱢᱮᱱᱴ ᱠᱟᱱᱟ, ᱱᱚᱣᱟ ᱫᱚ ᱢᱤᱫᱴᱤᱡ ᱫᱟᱝᱜᱟ ᱠᱟᱱᱟ, ᱢᱤᱫᱴᱤᱡ ᱯᱟᱨᱴᱤᱥᱚᱱ ᱨᱮᱱᱟᱜ ᱱᱚᱣᱟ ᱫᱚ ᱯᱞᱟᱱ ᱠᱟᱱᱟ᱾ ᱟᱵᱚ ᱥᱟᱱᱛᱟᱲ ᱥᱟᱱᱛᱟᱲ ᱟᱵᱚ ᱟᱵᱚ ᱵᱚ ᱯᱟᱨᱴᱤᱥᱚᱱᱚᱜᱼᱟ, ᱟᱞᱟᱜᱚᱜᱼᱟ ᱟᱵᱚ, ᱛᱟᱯᱟᱢ ᱟᱵᱚ, ᱱᱚᱣᱟ ᱠᱚᱨᱮᱱᱟᱜ ᱢᱩᱫᱽᱫᱟ ᱠᱟᱱᱟ᱾ ᱯᱟᱨᱴᱤ ᱦᱟᱸᱰᱮᱢ ᱵᱚᱞᱚᱭᱮᱱᱟ, ᱱᱟᱣᱟ ᱯᱟᱨᱴᱤ ᱨᱮ ᱢᱮᱱᱟᱜᱼᱟ, ᱱᱟᱣᱟ ᱯᱟᱨᱴᱤ ᱨᱮ ᱪᱮᱫ ᱯᱟᱨᱴᱤ ᱯᱷᱟᱴᱤ ᱪᱮᱫ ᱦᱚᱸ ᱵᱟᱝ, ᱡᱚᱛᱚ ᱜᱮ ᱵᱮᱥ ᱯᱟᱨᱴᱤ ᱠᱟᱱᱟ ᱠᱚ, ᱡᱚᱛᱚ ᱵᱚᱸᱜᱟ ᱵᱩᱨᱩ ᱜᱮᱠᱚ ᱵᱮᱥ ᱜᱮᱭᱟ᱾ ᱟᱵᱚᱣᱟᱜ ᱱᱤᱡᱚᱥᱥᱚ ᱪᱮᱫ ᱦᱚᱸ ᱵᱟᱵᱚ ᱪᱤᱠᱟᱹ ᱫᱟᱲᱮᱭᱟᱜ ᱠᱟᱱᱟ, ᱱᱤᱡᱮᱨᱟᱜ ᱠᱳᱥᱤᱥ ᱛᱟᱵᱚ ᱵᱟᱹᱱᱩᱜᱼᱟ᱾ ᱟᱵᱚ ᱵᱷᱟᱸᱰ ᱠᱚ ᱦᱟᱸᱰᱮ ᱱᱟᱰᱮ ᱵᱚ ᱢᱮᱥᱟ ᱵᱟᱲᱟᱜ ᱠᱟᱱᱟ ᱜᱟᱹᱲᱤ ᱟᱥᱮᱱ ᱨᱮ, ᱦᱮᱸ ᱪᱮ? ᱜᱟᱹᱲᱤ ᱟᱥᱮᱱ ᱫᱚ ᱟᱹᱛᱩ ᱠᱚᱨᱮ ᱥᱮᱨᱢᱟ ᱨᱮ ᱢᱤᱫ ᱫᱷᱟᱣ ᱠᱚ ᱜᱟᱹᱲᱤᱭᱟ, ᱟᱹᱛᱩ ᱜᱟᱹᱲᱤ ᱟᱨ ᱴᱚᱞᱟ ᱜᱟᱹᱲᱤ, ᱱᱚᱣᱟ ᱠᱚ, ᱟᱨ ᱚᱱᱟ ᱜᱟᱹᱲᱤ ᱪᱟᱣᱞᱮ ᱠᱚᱛᱮ ᱦᱟᱺᱰᱤ ᱠᱚᱵᱚ ᱧᱩ ᱧᱚᱜᱟ, ᱪᱮᱯᱮᱡ ᱵᱷᱳᱜᱽ ᱞᱮᱠᱟ᱾ ᱟᱫᱚ ᱟᱢ ᱫᱚ ᱚᱱᱠᱟ ᱜᱮᱢ ᱫᱟᱬᱟᱱᱟ ᱦᱟᱱᱟ ᱱᱟᱣᱟ ᱵᱷᱟᱸᱰ ᱤᱭᱟᱹ ᱨᱮ, ᱚᱱᱟ ᱫᱚ ᱵᱟᱭ ᱴᱷᱤᱠᱚᱜᱼᱟ᱾ ᱛᱚ ᱴᱷᱤᱠ ᱜᱮᱭᱟ, ᱛᱮᱦᱮᱧᱟᱜ ᱪᱮᱯᱴᱟᱨ ᱱᱤᱝᱠᱟᱹ ᱫᱷᱟᱨᱟ ᱜᱮᱵᱚ ᱠᱟᱛᱷᱟᱜᱼᱟ᱾ ᱱᱚᱣᱟ ᱠᱟᱛᱷᱟ ᱠᱚ ᱟᱸᱡᱚᱢ ᱠᱟᱛᱮ ᱯᱟᱞᱮᱫ ᱢᱚᱱᱨᱮ ᱟᱹᱰᱤ ᱡᱳᱨ ᱫᱩᱠ ᱵᱚ ᱵᱩᱡᱷᱟᱹᱣ ᱠᱟᱜᱼᱟ᱾ ᱚᱠᱚᱭ ᱠᱚ ᱤᱧᱟᱹᱜ ᱪᱮᱱᱮᱞ ᱠᱚᱨᱮᱱᱟᱜ ᱪᱮᱫ ᱨᱤᱯᱳᱨᱴ ᱟᱯᱮ ᱵᱚᱱᱫ ᱦᱚᱪᱚᱭᱟᱯᱮ, ᱪᱤᱠᱟᱹᱭᱟᱯᱮ, ᱚᱱᱟ ᱨᱮᱱᱟᱜ ᱯᱟᱭᱛᱟᱨ ᱴᱮᱠᱱᱤᱠᱮᱞ ᱱᱚᱞᱮᱡᱽ ᱦᱚᱧ ᱫᱚᱦᱚ ᱟᱠᱟᱫᱼᱟ, ᱮᱴᱟᱜ ᱱᱚᱞᱮᱡᱽ ᱠᱚᱧ ᱫᱚᱦᱚ ᱟᱠᱟᱫᱼᱟ, ᱚᱱᱟ ᱟᱞᱟᱜᱽ ᱠᱟᱛᱮ᱾ ᱦᱚᱸ, ᱵᱟᱫ ᱵᱟᱹᱠᱤ ᱤᱧ ᱯᱮ ᱨᱟᱹᱜᱤᱭᱟᱹᱧᱟ, ᱫᱟᱞ ᱥᱟᱱᱟ ᱯᱮ, ᱪᱤᱠᱟᱹ ᱥᱟᱱᱟ ᱯᱮ, ᱟᱯᱮᱭᱟᱜ ᱫᱷᱚᱨᱢᱚ᱾ ᱦᱮᱸ ᱥᱮ, ᱱᱚᱣᱟ ᱠᱚᱨᱮᱱᱟᱜ ᱯᱷᱳᱱ ᱠᱚᱛᱮ ᱦᱚᱸ ᱟᱹᱰᱤ ᱡᱳᱨᱤᱧ ᱵᱩᱡᱷᱟᱹᱣ ᱵᱟᱲᱟ ᱞᱮᱫ ᱠᱚᱣᱟ, ᱮ ᱵᱟᱹᱵᱩ, ᱱᱚᱣᱟ ᱨᱟᱥᱴᱨᱚᱯᱚᱛᱤ ᱤᱞᱮᱠᱥᱚᱱ ᱪᱟᱵᱟ ᱦᱚᱪᱚᱣᱟᱜ ᱯᱮ, ᱛᱟᱨᱯᱚᱨᱮ ᱚᱱᱟ ᱟᱞᱟᱜᱽ ᱠᱟᱛᱷᱟ᱾ ᱵᱟᱠᱚ ᱵᱩᱡᱷᱟᱹᱣᱟ ᱩᱱᱠᱩ ᱠᱚ ᱢᱮᱱᱟ, ᱴᱷᱤᱠ ᱜᱮᱭᱟ, ᱡᱟᱦᱟᱱᱟᱜ ᱪᱮᱠᱟ ᱥᱟᱱᱟᱭᱮᱫ ᱯᱮ, ᱪᱮᱠᱟᱭ ᱯᱮ᱾ ᱟᱯᱮ ᱫᱚ ᱱᱚᱣᱟ ᱜᱮᱯᱮ ᱠᱟᱹᱢᱤᱭᱟ, ᱟᱯᱮ ᱵᱟᱯᱮ, ᱚᱸᱰᱮ ᱪᱤᱠᱟᱹᱛᱮ ᱩᱱᱤ ᱡᱟᱦᱟᱸᱭ ᱟᱹᱭᱩᱨᱮᱫ ᱯᱮᱭᱟ, ᱩᱱᱤ ᱟᱹᱥᱩᱞᱚᱜ ᱜᱮ ᱵᱟᱭ ᱞᱟᱹᱭ ᱟᱯᱮ ᱠᱟᱱᱟ ᱥᱮ? ᱩᱱᱤ ᱢᱟ ᱠᱚᱭᱮᱫ ᱯᱮᱭᱟ ᱯᱩᱭᱥᱟᱹ ᱩᱞᱴᱟᱹ, ᱟᱨᱮ ᱟᱥᱮᱱᱮᱫ ᱯᱮᱭᱟᱭ᱾ ᱪᱮᱫ ᱛᱟᱯᱮ ᱰᱮᱵᱷᱞᱚᱯᱢᱮᱱᱴ ᱦᱩᱭᱩᱜᱼᱟ? ᱪᱮᱫ ᱦᱚᱸ ᱵᱟᱭ ᱦᱩᱭᱩᱜᱼᱟ᱾ ᱟᱡ ᱦᱚᱸ ᱚᱸᱰᱮ ᱠᱷᱚᱱ ᱠᱚ ᱚᱰᱚᱠ ᱜᱤᱰᱤ ᱠᱟᱫᱮᱭᱟ, ᱟᱨ ᱦᱚᱸ ᱱᱤᱛᱚᱜ ᱵᱟᱠᱚ ᱢᱮᱥᱟᱭ ᱠᱟᱱᱟ᱾ ᱟᱹᱰᱤ ᱢᱩᱥᱠᱤᱞ ᱩᱱᱤᱭᱟᱜ ᱯᱮ᱾ ᱴᱷᱤᱠ ᱜᱮᱭᱟ, ᱛᱚᱵᱮ ᱥᱟᱱᱟᱢ ᱠᱚᱜᱮ ᱡᱚᱦᱟᱨ᱾